ᱱᱮᱛᱟ ᱢᱟᱱᱮ ᱪᱮᱫ ᱵᱤᱱ ᱵᱩᱡᱷᱟᱹᱣ ᱠᱟᱱᱟ? ᱵᱤᱫᱮᱥᱤ ᱦᱚᱲ᱾ ᱟᱵᱚ ᱛᱮᱦᱮᱧ ᱱᱩᱭ ᱡᱟᱦᱟᱸ ᱢᱳᱦᱚᱱ ᱢᱟᱹᱡᱷᱤ ᱱᱚᱰᱮ ᱫᱩᱲᱩᱵ ᱟᱠᱟᱱᱟᱭ, ᱟᱨ ᱵᱟᱝᱠᱷᱟᱱ ᱫᱚ ᱫᱤᱞᱞᱤ ᱨᱮ ᱡᱟᱦᱟᱸᱭ ᱱᱟᱜ ᱨᱟᱥᱴᱨᱚᱯᱚᱛᱤ ᱢᱮᱱᱛᱮ ᱱᱟᱦᱟᱜ ᱵᱚᱱ ᱥᱚᱠᱛᱚ ᱵᱚᱱ ᱨᱟᱹᱥᱠᱟᱹᱜ ᱠᱟᱱᱟ, ᱮᱱᱮᱡ ᱠᱮᱜᱼᱟ ᱵᱚᱱ, ᱥᱮᱨᱮᱧ ᱠᱮᱜᱼᱟ ᱵᱚᱱ, ᱱᱩᱠᱩ ᱢᱟ ᱮᱠ ᱮᱠ ᱱᱚᱢᱵᱚᱨ ᱠᱚ ᱯᱨᱚᱢᱟᱬ ᱟᱠᱟᱜᱼᱟ ᱡᱮ ᱱᱩᱠᱩ ᱫᱚᱠᱚ ᱵᱟᱦᱨᱮ ᱦᱚᱲ ᱠᱟᱱᱟ᱾ ᱟᱨ ᱫᱨᱚᱯᱚᱫᱤ ᱢᱩᱨᱢᱩ ᱫᱚ ᱵᱷᱟᱨᱚᱛ ᱨᱤᱱᱤᱡ ᱮᱠ ᱱᱚᱢᱵᱚᱨ ᱵᱤᱫᱮᱥᱤ᱾ ᱟᱨ ᱢᱳᱦᱚᱱ ᱢᱟᱹᱡᱷᱤ ᱦᱚᱸ ᱛᱷᱟᱞᱟ ᱵᱤᱫᱮᱥᱤ᱾ ᱟᱨᱦᱚᱸ ᱱᱩᱭ ᱡᱟᱦᱟᱸᱭ ᱦᱮᱢᱚᱱᱛ ᱥᱚᱨᱮᱱ, ᱩᱱᱤ ᱦᱚᱸ ᱵᱤᱫᱮᱥᱤ᱾ ᱦᱮᱢᱚᱱᱛ ᱥᱚᱨᱮᱱ ᱪᱮᱫ ᱮ ᱢᱮᱱᱮᱜᱼᱟ? ᱟᱹᱫᱤᱵᱟᱹᱥᱤ ᱠᱚ ᱡᱩᱢᱤᱫᱚᱜ ᱢᱟ, ᱟᱹᱫᱤᱵᱟᱹᱥᱤ ᱠᱚ ᱡᱩᱢᱤᱫᱚᱜ ᱢᱟ ᱢᱮᱱᱮᱜᱼᱟ ᱪᱮ? ᱠᱟᱱ ᱦᱮᱢᱚᱱᱛ ᱥᱚᱨᱮᱱ ᱟᱹᱫᱤᱵᱟᱹᱥᱤ ᱠᱟᱱᱟ ᱪᱮ ᱵᱟᱝ ᱠᱟᱱᱟ, ᱟᱵᱚ ᱯᱨᱚᱢᱟᱬ ᱞᱮᱜᱮ᱾ ᱥᱟᱹᱨᱤᱜᱮ ᱦᱮᱢᱚᱱᱛ ᱥᱚᱨᱮᱱ ᱟᱹᱫᱤᱵᱟᱹᱥᱤ ᱠᱟᱱᱟ ᱪᱮ ᱵᱟᱝ ᱠᱟᱱᱟ? ᱮᱱᱠᱷᱟᱱ ᱡᱩᱫᱤ ᱵᱮᱵᱚᱥᱛᱷᱟᱭ ᱢᱮᱱᱮᱜᱼᱟ, IPC, CrPC ᱟᱡ ᱪᱮᱛᱟᱱ ᱨᱮ ᱵᱟᱭ ᱞᱟᱜᱟᱣᱟ, ᱮᱱᱠᱷᱟᱱ ᱦᱮᱢᱚᱱᱛ ᱥᱚᱨᱮᱱ ᱠᱚ ᱡᱤᱦᱚᱞ ᱞᱮᱫᱮᱭᱟ ᱪᱮ ᱵᱟᱝ? ᱡᱤᱦᱚᱞ ᱞᱮᱫᱮᱭᱟ ᱠᱚ᱾ ᱮᱱᱠᱷᱟᱱ ᱩᱱᱤ ᱟᱹᱫᱤᱵᱟᱹᱥᱤ ᱠᱟᱱᱟᱭ? ᱦᱮᱸ, ᱪᱤᱞᱤ ᱠᱟᱱᱟᱭ ᱵᱷᱟᱹᱭ? ᱮᱱᱠᱷᱟᱱ ᱩᱱᱤ ᱦᱚᱲ ᱫᱚ ᱟᱹᱫᱤᱵᱟᱹᱥᱤ ᱧᱩᱛᱩᱢ ᱛᱮ ᱦᱚᱲᱮ ᱮᱲᱮᱭᱮᱫ ᱠᱚᱣᱟ, ᱠᱤᱱᱛᱩ ᱟᱹᱫᱤᱵᱟᱹᱥᱤ ᱫᱚᱭ ᱵᱟᱝ ᱠᱟᱱᱟ᱾ ᱟᱫᱚ ᱛᱮᱦᱮᱧ ᱱᱟᱦᱟᱜ ᱱᱚᱣᱟ ᱥᱚᱝᱵᱤᱫᱷᱟᱱ ᱠᱟᱛᱷᱟ ᱡᱟᱦᱟᱸ ᱵᱚᱱ ᱪᱟᱨᱪᱟᱭᱟ, ᱟᱫᱚ ᱪᱟᱨᱪᱟᱭ ᱢᱟᱲᱟᱝ ᱨᱮ ᱠᱤᱪᱷᱤ ᱜᱟᱱ ᱱᱟᱦᱟᱜ ᱤᱛᱤᱦᱟᱥ ᱵᱚᱱ ᱪᱟᱨᱪᱟᱭᱟ᱾ ᱤᱛᱤᱦᱟᱥ ᱠᱷᱚᱱᱟᱜ ᱟᱵᱚ ᱵᱚᱱ ᱦᱤᱡᱩᱜᱼᱟ ᱥᱚᱝᱵᱤᱫᱷᱟᱱ ᱛᱮ᱾ ᱥᱟᱶᱛᱟ ᱨᱮᱱᱟᱜ ᱠᱟᱛᱷᱟ ᱱᱚᱜᱼᱚᱭ ᱵᱚᱱ ᱪᱟᱨᱪᱟ ᱠᱮᱜᱼᱟ, ᱥᱟᱶᱛᱟ ᱠᱷᱚᱱᱟᱜ ᱥᱚᱝᱵᱤᱫᱷᱟᱱ ᱨᱮᱱᱟᱜ ᱠᱟᱛᱷᱟ ᱱᱤᱛᱚᱜ ᱵᱚᱱ ᱪᱟᱨᱪᱟᱭᱟ᱾ ᱚᱱᱟ ᱠᱚ ᱵᱚᱨᱟᱛ ᱟᱠᱟᱫ ᱞᱤᱧᱟ, ᱡᱟᱦᱟᱱᱟᱜ ᱢᱤᱫ ᱵᱟᱨ ᱢᱚᱪᱟ ᱞᱤᱧ ᱨᱚᱲᱟ᱾ ᱵᱮᱭᱟᱲ ᱛᱮ ᱟᱸᱡᱚᱢ ᱯᱮ, ᱛᱮᱦᱮᱧᱟᱜ ᱚᱠᱛᱚ ᱨᱮ ᱥᱚᱝᱵᱤᱫᱷᱟᱱ, ᱥᱟᱶᱛᱟ ᱡᱟᱦᱟᱸ ᱛᱤᱱᱟᱹᱜ ᱞᱟᱹᱠᱛᱤ ᱟᱠᱟᱱᱟ, ᱥᱚᱝᱵᱤᱫᱷᱟᱱ ᱦᱚᱸ ᱩᱱᱟᱹᱜ ᱜᱮ ᱞᱟᱹᱠᱛᱤ ᱟᱠᱟᱱᱟ᱾ ᱚᱠᱟ ᱠᱚᱨᱮ ᱪᱚ ᱱᱟᱦᱟᱜ ᱤᱧ ᱨᱚᱲ ᱵᱟᱹᱥᱛᱤ ᱜᱮᱭᱟ, ᱚᱱᱟ ᱠᱚᱫᱚ ᱱᱟᱦᱟᱜ ᱥᱚᱡᱷᱮ ᱯᱮ, ᱟᱨ ᱚᱠᱟ ᱠᱚᱨᱮ ᱱᱟᱦᱟᱜ ᱵᱟᱹᱧ ᱨᱚᱲ ᱥᱮᱴᱮᱨᱟ, ᱱᱚᱣᱟ ᱵᱩᱦᱤ ᱛᱮ ᱟᱯᱮ ᱥᱚᱡᱷᱮ ᱡᱚᱝ ᱯᱮ ᱱᱟᱦᱟᱜ᱾ ᱟᱨ ᱪᱤᱠᱟᱹᱛᱮ, ᱚᱱᱮ ᱠᱚ ᱢᱮᱱᱟ, ᱱᱤᱛᱚᱜ ᱢᱟ ᱡᱚᱛᱚ ᱦᱚᱲ ᱜᱮᱠᱚ ᱢᱮᱱᱮᱜᱼᱟ, ᱵᱟᱹᱭ ᱵᱟᱹᱭ ᱛᱮ ᱞᱟᱡ ᱦᱚᱸᱭ ᱦᱚᱦᱚ ᱠᱟᱱ ᱜᱮᱭᱟ, ᱢᱚᱱᱮ ᱦᱚᱸ ᱱᱟᱦᱟᱜ ᱦᱟᱸᱰᱮ ᱱᱟᱰᱮᱜ ᱠᱟᱱ ᱜᱮᱭᱟ ᱛᱟᱵᱚᱱ᱾ ᱟᱫᱚ ᱡᱟ ᱵᱤ ᱦᱳ, ᱟᱹᱞᱤᱧ ᱤᱛᱤᱦᱟᱥ ᱠᱟᱛᱷᱟ ᱠᱤᱪᱷᱤ ᱜᱟᱱ ᱞᱤᱧ ᱞᱟᱹᱭ ᱢᱟᱲᱟᱝᱟ᱾ ᱡᱚᱛᱚ ᱦᱚᱲ ᱜᱮ ᱯᱟᱞᱮ ᱵᱚᱱ ᱵᱟᱲᱟᱭ ᱟᱠᱟᱫ ᱜᱮᱭᱟ, ᱱᱚᱣᱟ ᱵᱷᱟᱨᱚᱛ ᱫᱤᱥᱚᱢ ᱨᱮ ᱟᱨᱡᱚ ᱠᱚ, ᱫᱨᱟᱵᱤᱲ ᱠᱚ, ᱠᱷᱨᱤᱥᱴᱤᱭᱟᱱ ᱠᱚ, ᱢᱩᱥᱚᱞᱢᱟᱱ ᱠᱚ, ᱟᱨ ᱵᱟᱫ ᱵᱟᱹᱠᱤ ᱡᱟᱦᱟᱸ ᱜᱮ ᱱᱟᱦᱟᱜ ᱦᱚᱲ ᱢᱮᱱᱟᱜ ᱠᱚ, ᱩᱱᱠᱩ ᱚᱠᱛᱚ ᱡᱟᱹᱱᱤ ᱵᱷᱟᱨᱚᱛ ᱛᱮᱠᱚ ᱦᱮᱡ ᱞᱮᱱᱟ ᱪᱮ ᱵᱟᱝᱟ? ᱤᱧ ᱫᱚ ᱱᱟᱦᱟᱜ ᱛᱮᱦᱮᱧ ᱟᱯᱮ ᱥᱟᱞᱟᱜ ᱫᱚ ᱱᱟᱦᱟᱜ ᱱᱮᱛᱟ ᱞᱮᱠᱟ ᱵᱷᱟᱥᱚᱱ ᱵᱟᱞᱟ ᱫᱚᱧ ᱵᱟᱝ ᱠᱟᱱᱟ᱾ ᱤᱧ ᱫᱚ ᱱᱟᱦᱟᱜ ᱠᱤᱪᱷᱤ ᱜᱟᱱ ᱠᱟᱛᱷᱟᱧ ᱠᱩᱞᱤ ᱯᱮᱭᱟ, ᱛᱮᱞᱟ ᱦᱚᱸᱯᱮ ᱤᱢᱟᱹᱧᱟ, ᱟᱨ ᱚᱱᱟ ᱛᱮᱞᱟ ᱠᱟᱛᱮ ᱟᱯᱮ ᱥᱟᱞᱟᱜ ᱤᱧ ᱜᱟᱯᱟᱞ ᱢᱟᱨᱟᱜᱼᱟ ᱱᱟᱦᱟᱜ, ᱥᱚᱢᱵᱟᱫ ᱟᱵᱚᱱ ᱱᱟᱦᱟᱜ ᱱᱚᱣᱟ ᱫᱚ᱾ ᱮᱱᱠᱷᱟᱱ ᱦᱮᱡ ᱞᱮᱱᱟ ᱪᱮ ᱠᱚ ᱵᱟᱝᱟ? ᱦᱮᱡ ᱞᱮᱱᱟ ᱠᱚ? ᱟᱪᱪᱷᱟ, ᱟᱨ ᱢᱤᱫᱴᱟᱝ ᱠᱟᱛᱷᱟ ᱱᱟᱦᱟᱜ ᱱᱚᱰᱮᱧ ᱠᱩᱯᱩᱞᱤᱭᱟ ᱵᱚᱱᱟ᱾ 1855 ᱨᱮ ᱡᱟᱦᱟᱸ ᱞᱟᱹᱲᱦᱟᱹᱭ ᱦᱩᱭ ᱞᱮᱱᱟ, ᱥᱤᱫᱚ ᱠᱟᱹᱱᱦᱩ ᱥᱟᱱᱛᱟᱲ ᱦᱩᱞ ᱢᱮᱱᱛᱮ ᱛᱮᱦᱮᱧ ᱡᱟᱦᱟᱸᱭ ᱦᱚᱲ ᱵᱚᱱ ᱵᱟᱯᱟᱰᱟᱭ ᱟᱠᱟᱱᱟ, ᱱᱚᱣᱟ ᱦᱩᱞ ᱪᱮᱫᱟᱜ ᱦᱩᱭ ᱞᱮᱱᱟ? ᱚᱠᱚᱭ ᱯᱮ ᱞᱟᱹᱭ ᱫᱟᱲᱮᱭᱟᱜᱼᱟ? ᱦᱚᱸ, ᱟᱵᱚ ᱡᱟᱦᱟᱸ ᱤᱝᱨᱮᱡᱽ ᱠᱚ ᱥᱟᱶ 1855 ᱨᱮ ᱱᱤᱱᱟᱹᱜ ᱠᱷᱟᱹᱛᱤᱨ ᱞᱟᱹᱲᱦᱟᱹᱭ ᱦᱩᱭ ᱞᱮᱱ ᱛᱟᱦᱮᱸ ᱠᱟᱱᱟ, ᱟᱵᱚ ᱪᱮᱛᱟᱱ ᱨᱮ ᱱᱟᱦᱟᱪᱟᱨ ᱦᱩᱭ ᱞᱮᱱᱟ, ᱟᱵᱚᱣᱟᱜ ᱵᱮᱵᱚᱥᱛᱷᱟ ᱪᱮᱛᱟᱱ ᱨᱮ ᱱᱟᱦᱟᱪᱟᱨ ᱦᱩᱭ ᱞᱮᱱᱟ, ᱟᱨ ᱟᱵᱚ ᱪᱮᱛᱟᱱ ᱨᱮ ᱡᱚᱵᱨᱚᱱ ᱠᱷᱟᱡᱽᱱᱟ ᱠᱚ ᱤᱫᱤᱭᱮᱫ ᱛᱟᱦᱮᱸ ᱠᱟᱱᱟ᱾ ᱱᱤᱭᱟᱹ ᱠᱷᱟᱹᱛᱤᱨ ᱜᱮᱛᱚ, ᱟᱨ ᱢᱟ ᱮᱴᱟᱜᱟᱜ ᱢᱟ ᱵᱟᱹᱱᱩᱜ ᱟᱹᱱᱤᱡ᱾ ᱟᱪᱪᱷᱟ, ᱴᱷᱤᱠ ᱜᱮᱭᱟ᱾ ᱛᱚᱵᱮ ᱛᱮᱦᱮᱧ ᱱᱟᱜ ᱡᱟᱦᱟᱸ ᱯᱷᱩᱨᱜᱟᱹᱞ ᱮᱱᱟ ᱵᱷᱟᱨᱚᱛ, ᱥᱣᱟᱫᱷᱤᱱ ᱨᱮᱭᱟᱜ ᱢᱟᱱᱮ ᱪᱮᱫ ᱢᱟᱥᱮ? ᱤᱧᱟᱜ ᱞᱮᱠᱟ ᱤᱧᱤᱧ ᱛᱟᱦᱮᱱᱟ, ᱚᱱᱟ ᱜᱮᱛᱚ? ᱤᱱᱟᱹᱜᱮ? ᱟᱪᱪᱷᱟ, ᱴᱷᱤᱠ ᱜᱮᱭᱟ᱾ ᱟᱫᱚ ᱱᱟᱦᱟᱜ ᱱᱤᱛᱚᱜ ᱫᱚ ᱟᱵᱚᱣᱟᱜ ᱵᱮᱵᱚᱥᱛᱷᱟ ᱱᱟᱜ ᱡᱟᱦᱟᱸ ᱢᱮᱱᱟᱜᱼᱟ, ᱚᱱᱟ ᱫᱚ ᱵᱟᱨᱭᱟ ᱵᱮᱵᱚᱥᱛᱷᱟ ᱛᱮ ᱟᱵᱚᱣᱟᱜ ᱫᱤᱥᱚᱢ ᱫᱚ ᱪᱟᱹᱞᱩᱜ ᱠᱟᱱᱟ᱾ ᱪᱮᱫ ᱪᱮᱫ ᱵᱮᱵᱚᱥᱛᱷᱟ ᱛᱮ ᱪᱟᱹᱞᱩᱜ ᱠᱟᱱᱟ? ᱢᱤᱫᱴᱟᱝ ᱦᱩᱭᱩᱜ ᱠᱟᱱᱟ ᱥᱟᱶᱛᱟ, ᱟᱨ ᱢᱤᱫᱴᱟᱝ ᱫᱚ ᱦᱩᱭᱩᱜ ᱠᱟᱱᱟ ᱥᱚᱝᱵᱤᱫᱷᱟᱱ᱾ ᱱᱚᱣᱟ ᱛᱚ ᱥᱚᱝᱵᱤᱫᱷᱟᱱ ᱵᱳᱭ᱾ ᱛᱚ ᱱᱚᱣᱟ ᱡᱟᱦᱟᱸ ᱥᱟᱶᱛᱟ ᱠᱷᱚᱱ ᱡᱩᱫᱤ ᱱᱟᱥᱮᱱᱟᱜ ᱮᱢ ᱵᱮᱵᱟᱹᱲᱤᱡᱟ, ᱮᱱᱠᱷᱟᱱ ᱫᱚ ᱥᱟᱶᱛᱟ ᱠᱷᱚᱱ ᱠᱚ ᱥᱟᱦᱟ ᱫᱟᱲᱮᱭᱟᱢᱟ ᱪᱮ ᱵᱟᱝᱟ? ᱛᱮᱦᱮᱧ ᱡᱟᱦᱟᱸ ᱞᱮᱠᱟ ᱥᱟᱦᱟ ᱠᱚᱭ ᱥᱟᱢᱴᱟᱣᱮᱫ ᱠᱚᱣᱟ ᱠᱚᱭ ᱥᱮᱸᱜᱮᱞ, ᱥᱮᱸᱜᱮᱞ ᱱᱤᱛᱚᱜ ᱱᱟᱣᱟ ᱥᱚᱢᱟᱡᱽ ᱮ ᱵᱮᱱᱟᱣᱮᱫᱼᱟ, ᱚᱱᱠᱟ ᱪᱮ ᱵᱟᱝᱟ? ᱟᱫᱚ ᱡᱟᱦᱟᱸ ᱛᱤᱱ ᱡᱚᱦᱚᱜ ᱥᱟᱶᱛᱟ ᱠᱷᱚᱱᱮᱢ ᱥᱟᱦᱟᱜᱼᱟ, ᱢᱟᱱᱮᱢ ᱵᱟᱹᱲᱤᱡᱟ, ᱚᱱᱟ ᱠᱷᱟᱹᱛᱤᱨᱮᱢ ᱥᱟᱦᱟᱜᱼᱟ ᱛᱚ᱾ ᱛᱮᱦᱮᱧ ᱥᱟᱶᱛᱟ ᱨᱮ ᱫᱷᱚᱨᱚᱢ ᱨᱮᱠᱚ ᱫᱩᱯᱲᱩᱵᱼᱟ, ᱫᱷᱚᱨᱚᱢ ᱟᱠᱷᱲᱟ ᱨᱮᱠᱚ ᱫᱩᱯᱲᱩᱵᱼᱟ, ᱫᱩᱯᱲᱩᱵ ᱠᱟᱛᱮ ᱪᱮᱫ ᱪᱚ ᱱᱟᱦᱟᱜ ᱫᱚᱥ ᱵᱟᱝᱠᱷᱟᱱ ᱱᱟᱦᱟᱜ ᱠᱚ ᱥᱟᱞᱟ ᱧᱟᱢ ᱠᱮᱫ, ᱚᱱᱟ ᱚᱠᱛᱚ ᱨᱮᱫᱚ ᱪᱮᱫ ᱪᱤᱠᱟᱹᱜ ᱠᱟᱱᱟ ᱪᱮ, ᱥᱟᱶᱛᱟ ᱨᱤᱱ ᱦᱚᱲ ᱢᱤᱫ ᱪᱟᱨᱮᱡ ᱠᱚ ᱥᱟᱦᱟᱭᱮᱭᱟ, ᱟᱨ ᱵᱟᱝᱠᱷᱟᱱ ᱠᱚ ᱡᱩᱨᱤᱢᱟᱱᱟ ᱠᱟᱛᱮ ᱚᱱᱟ ᱠᱚ ᱛᱟᱞᱟᱭᱮᱭᱟ ᱠᱚ, ᱥᱟᱶᱛᱟ ᱛᱟᱞᱟᱭᱮᱭᱟ ᱠᱚ᱾ ᱱᱚᱝᱠᱟ ᱜᱮᱛᱚ ᱵᱮᱵᱚᱥᱛᱷᱟ ᱢᱟ᱾ ᱡᱩᱫᱤ ᱟᱹᱛᱩ ᱨᱮ ᱛᱟᱦᱮᱱ ᱵᱷᱤᱛᱨᱤ ᱨᱮᱜᱮ ᱱᱟᱦᱟᱜ, ᱟᱹᱛᱩ ᱢᱟ ᱫᱤᱥᱚᱢ ᱵᱷᱤᱛᱨᱤ ᱨᱮ ᱢᱮᱱᱟᱜᱼᱟ, ᱫᱤᱥᱚᱢ ᱨᱮ ᱡᱟᱦᱟᱸ ᱛᱤᱱᱟᱹᱜ ᱜᱮ ᱵᱮᱵᱚᱥᱛᱷᱟ ᱢᱮᱱᱟᱜᱼᱟ, ᱚᱱᱟ ᱵᱮᱵᱚᱥᱛᱷᱟ ᱫᱚ ᱚᱠᱟᱨᱮ ᱢᱮᱱᱟᱜᱼᱟ? ᱱᱚᱣᱟ ᱵᱩᱦᱤ ᱨᱮ᱾ ᱱᱚᱣᱟ ᱵᱮᱵᱚᱥᱛᱷᱟ, ᱱᱚᱣᱟ ᱵᱩᱦᱤ ᱠᱷᱚᱱᱟᱜ ᱡᱩᱫᱤ ᱱᱟᱥᱮᱱᱟᱜ ᱵᱤᱱ ᱦᱟᱱᱛᱮ ᱱᱟᱛᱮᱜᱼᱟ, ᱮᱱᱠᱷᱟᱱ ᱚᱸᱰᱮ ᱦᱚᱸ ᱵᱮᱵᱚᱥᱛᱷᱟ ᱢᱮᱱᱟᱜᱼᱟ ᱪᱮ ᱵᱟᱝᱟ ᱛᱟᱠᱚ ᱟᱠᱚᱣᱟᱜ? ᱚᱠᱟᱨᱮ ᱢᱮᱱᱟᱜᱼᱟ ᱛᱟᱠᱚ? ᱚᱱᱟ ᱵᱮᱵᱚᱥᱛᱷᱟ ᱱᱚᱣᱟ ᱵᱩᱦᱤ ᱠᱷᱚᱱᱟᱜ, ᱵᱟᱠᱷᱟᱱ ᱥᱚᱝᱵᱤᱫᱷᱟᱱ ᱠᱷᱚᱱ ᱡᱩᱫᱤ ᱟᱹᱵᱤᱱ ᱵᱤᱱ ᱵᱟᱹᱲᱤᱡᱚᱜᱼᱟ, ᱵᱟᱠᱷᱟᱱ ᱵᱤᱱ ᱵᱟᱹᱲᱤᱡᱟ, ᱮᱱᱠᱷᱟᱱ ᱚᱠᱟᱨᱮ ᱛᱟᱹᱵᱤᱱ ᱚᱱᱟ ᱨᱮᱭᱟᱜ ᱴᱷᱟᱶ ᱢᱮᱱᱟᱜᱼᱟ? ᱚᱸᱰᱮ ᱦᱚᱸ ᱟᱠᱚ ᱥᱟᱦᱟ ᱨᱮᱭᱟᱜ ᱵᱮᱵᱚᱥᱛᱷᱟ ᱢᱮᱱᱟᱜᱼᱟ᱾ ᱚᱱᱟ ᱫᱚ ᱚᱠᱟ ᱨᱮᱠᱚ ᱥᱟᱦᱟ ᱵᱤᱱᱟ? ᱟᱹᱵᱤᱱ ᱫᱚ ᱡᱤᱦᱚᱞ ᱠᱷᱟᱱᱟ ᱛᱮᱠᱚ ᱥᱟᱦᱟ ᱜᱤᱰᱤ ᱠᱟᱢᱟ᱾ ᱚᱱᱠᱟ ᱦᱩᱭᱩᱜ ᱠᱟᱱᱟ ᱪᱮ ᱵᱟᱝ? ᱮᱱᱠᱷᱟᱱ ᱟᱹᱵᱤᱱ ᱱᱚᱣᱟ ᱵᱩᱦᱤ ᱠᱷᱚᱱ ᱵᱤᱱ ᱯᱟᱨᱚᱢ ᱫᱟᱲᱮᱭᱟᱜᱼᱟ? ᱟᱨ ᱟᱹᱵᱤᱱᱟᱜ ᱥᱟᱶᱛᱟ ᱠᱷᱚᱱ ᱵᱤᱱ ᱯᱟᱨᱚᱢ ᱫᱟᱲᱮᱭᱟᱜᱼᱟ? ᱵᱟᱝᱟ᱾ ᱮᱱᱠᱷᱟᱱ ᱟᱵᱚ ᱪᱮᱫ ᱛᱮᱵᱚ ᱛᱚᱯᱚᱞ ᱟᱠᱟᱱᱟ? ᱥᱟᱶᱛᱟ ᱛᱮ ᱟᱨ ᱥᱚᱝᱵᱤᱫᱷᱟᱱ ᱛᱮ᱾ ᱛᱚᱵᱮ ᱱᱟᱦᱟᱜ ᱛᱮᱦᱮᱧ ᱟᱞᱮ ᱱᱩᱱᱟᱹᱜ ᱥᱟᱺᱜᱤᱧ ᱠᱷᱚᱱ ᱞᱮ ᱦᱮᱡ ᱟᱠᱟᱱᱟ, ᱚᱱᱟ ᱥᱚᱝᱵᱤᱫᱷᱟᱱ ᱵᱩᱦᱤ ᱱᱟᱦᱟᱜ ᱞᱤᱧ ᱯᱟᱲᱦᱟᱣ ᱟᱯᱮᱭᱟ, ᱟᱨ ᱟᱯᱮ ᱜᱮ ᱱᱟᱦᱟᱜ ᱯᱮ ᱞᱟᱹᱭ ᱚᱰᱚᱠᱟ ᱟᱯᱮ ᱯᱮ ᱚᱠᱚᱭ ᱠᱟᱱᱟ ᱢᱮᱱᱛᱮ᱾ ᱟᱹᱞᱤᱧ ᱫᱚ ᱱᱟᱦᱟᱜ ᱵᱟᱹᱞᱤᱧ ᱞᱟᱹᱭᱟ, ᱟᱯᱮ ᱜᱮᱯᱮ ᱞᱟᱹᱭ ᱚᱰᱚᱠᱟ, ᱟᱯᱮ ᱜᱮᱞᱤᱧ ᱠᱩᱞᱤ ᱯᱮᱭᱟ᱾ ᱟᱨ ᱛᱮᱦᱮᱧ ᱥᱚᱝᱵᱤᱫᱷᱟᱱ ᱵᱩᱦᱤ ᱱᱟᱦᱟᱜ ᱵᱚᱱ ᱪᱟᱨᱪᱟᱭᱮᱫᱼᱟ ᱱᱟᱦᱟᱜ, ᱥᱚᱝᱵᱤᱫᱷᱟᱱ ᱵᱩᱦᱤ ᱵᱚᱱ ᱯᱟᱲᱦᱟᱣᱟ, ᱚᱱᱟ ᱡᱚᱛᱚ ᱦᱚᱲ ᱵᱷᱮᱭᱟᱬ ᱠᱟᱛᱮ ᱯᱮ ᱟᱸᱡᱚᱢᱟ᱾ ᱟᱹᱞᱤᱧᱟᱜ ᱢᱚᱱᱮ ᱦᱩᱭᱩᱜ ᱠᱟᱱᱟ, ᱱᱚᱣᱟ ᱡᱟᱦᱟᱸ ᱦᱤᱞᱳᱜ ᱯᱮ ᱪᱮᱫᱟ, ᱤᱱᱟᱹ ᱦᱤᱞᱳᱜ ᱟᱹᱞᱤᱧ ᱡᱟᱦᱟᱸ ᱞᱮᱠᱟᱞᱤᱧ ᱢᱮᱱ ᱫᱟᱲᱮᱭᱟᱜ ᱠᱟᱱᱟ ᱡᱮ ᱤᱧ ᱵᱷᱟᱨᱚᱛ ᱥᱚᱨᱠᱟᱨ ᱚᱱᱠᱟᱱ ᱢᱤᱫᱴᱟᱝ ᱠᱟᱹᱱᱩᱱ ᱵᱟᱭ ᱛᱚᱞ ᱟᱠᱟᱱᱟ, ᱡᱟᱦᱟᱸ ᱪᱮ ᱤᱧ ᱥᱟᱡᱟᱭ ᱮᱢ ᱫᱟᱲᱮᱭᱟᱹᱧᱟ᱾ ᱵᱷᱟᱨᱚᱛ ᱥᱚᱨᱠᱟᱨ ᱴᱷᱮᱱ ᱚᱱᱠᱟᱱ ᱠᱟᱹᱱᱩᱱ ᱵᱟᱹᱱᱩᱜᱼᱟ᱾ ᱚᱱᱟ ᱠᱷᱟᱹᱛᱤᱨ ᱤᱧ ᱫᱩᱧ ᱱᱤᱯᱷᱤᱠᱤᱨ ᱜᱮᱭᱟ᱾ ᱦᱩᱭ ᱫᱟᱲᱮᱭᱟᱜᱼᱟ ᱢᱤᱫ ᱦᱚᱲᱮ ᱴᱩᱴᱤ ᱜᱚᱡ ᱫᱟᱲᱮᱭᱟᱹᱧᱟ, ᱚᱱᱟ ᱫᱚ ᱟᱞᱟᱜᱽ ᱠᱟᱛᱷᱟ ᱠᱟᱱᱟ᱾ ᱫᱟᱞ ᱜᱚᱡ ᱫᱟᱲᱮᱭᱟᱹᱧᱟ ᱦᱚᱨ ᱨᱮ, ᱪᱮᱫ ᱡᱟᱹᱛᱤ ᱫᱩᱥᱢᱚᱱᱤ ᱛᱮ, ᱟᱞᱟᱜᱽ ᱠᱟᱛᱷᱟ ᱠᱟᱱᱟ᱾ ᱠᱤᱱᱛᱩ ᱵᱷᱟᱨᱚᱛ ᱥᱚᱨᱠᱟᱨ ᱚᱱᱠᱟᱱ ᱠᱟᱹᱱᱩᱱ ᱵᱟᱹᱱᱩᱜ ᱟᱹᱱᱤᱡ ᱡᱟᱦᱟᱸ ᱪᱮ ᱤᱧ ᱥᱟᱡᱟᱭ ᱮᱢ ᱫᱟᱲᱮᱭᱟᱹᱧᱟ᱾ ᱚᱱᱟ ᱠᱟᱛᱷᱟ ᱱᱟᱜ ᱟᱯᱮ ᱴᱷᱮᱱᱤᱧ ᱞᱟᱹᱭᱟ, ᱚᱱᱟ ᱠᱷᱟᱹᱛᱤᱨ ᱛᱟᱵᱚᱱ ᱵᱷᱮᱭᱟᱬ ᱛᱮ ᱟᱸᱡᱚᱢ ᱯᱮ᱾ ᱟᱨ ᱛᱮᱦᱮᱧ ᱱᱟᱜ ᱚᱱᱟ ᱠᱟᱛᱷᱟ ᱪᱟᱨᱪᱟ ᱜᱮ ᱱᱩᱱᱟᱹᱜ ᱥᱟᱺᱜᱤᱧ ᱠᱷᱚᱱ ᱞᱮ ᱦᱮᱡ ᱟᱠᱟᱱᱟ, ᱟᱨ ᱚᱱᱟ ᱠᱟᱛᱷᱟ ᱜᱮ ᱱᱟᱜ ᱛᱮᱦᱮᱧ ᱟᱵᱚ ᱵᱚ ᱪᱟᱨᱪᱟᱭᱟ᱾ ᱥᱚᱝᱵᱤᱫᱷᱟᱱ ᱯᱮ ᱧᱮᱞᱮᱜᱼᱟ, ᱥᱚᱝᱵᱤᱫᱷᱟᱱ ᱵᱩᱦᱤ ᱱᱟᱜ ᱛᱮᱦᱮᱧ ᱵᱚᱱ ᱯᱟᱲᱦᱟᱣᱟ᱾ ᱱᱚᱰᱮ ᱥᱚᱝᱵᱤᱫᱷᱟᱱ ᱨᱮᱱᱟᱜ ᱠᱚᱞᱡᱟ ᱛᱮᱫ ᱫᱚ ᱦᱩᱭᱩᱜ ᱠᱟᱱᱟ ᱯᱨᱤᱭᱟᱢᱵᱩᱞ᱾ ᱟᱪᱪᱷᱟ, ᱱᱚᱰᱮ ᱛᱟᱵᱚᱱ ᱛᱤᱱᱟᱹᱜ ᱚᱞᱚᱜ ᱠᱚᱲᱟ ᱢᱮᱱᱟᱜ ᱵᱚᱱᱟ ᱢᱟᱥᱮ? ᱤᱧ ᱫᱚ ᱜᱚᱴᱟ ᱜᱤᱧ ᱠᱩᱞᱤᱭᱟ, ᱱᱚᱝᱠᱟ ᱚᱞᱚᱜ ᱠᱚᱲᱟ ᱟᱞᱚᱯᱮ ᱟᱹᱲᱤᱥᱚᱜᱼᱟ᱾ ᱛᱤᱱᱟᱹᱜ +2 ᱪᱮᱛᱟᱱ ᱠᱚ ᱢᱮᱱᱟᱜ ᱯᱮᱭᱟ? +2 ᱪᱮᱛᱟᱱ ᱠᱚ ᱛᱤᱱᱟᱹᱜ ᱢᱮᱱᱟᱜ ᱯᱮᱭᱟ? ᱡᱚᱛᱚ ᱜᱮ ᱢᱮᱱᱟᱜ ᱯᱮᱭᱟ, ᱟᱹᱰᱤ ᱜᱟᱱ ᱟᱯᱮ, ᱡᱟ ᱦᱚ᱾ ᱴᱷᱤᱠ ᱜᱮᱭᱟ ᱱᱟᱦᱟᱜ, ᱚᱱᱟ ᱚᱞᱚᱜ ᱦᱚᱸ ᱱᱟᱦᱟᱜ ᱵᱚᱱ ᱜᱟᱯᱟᱞ ᱢᱟᱨᱟᱜᱼᱟ᱾ ᱚᱞᱚᱜ ᱪᱮᱫ ᱠᱷᱟᱹᱛᱤᱨ ᱫᱚᱨᱠᱟᱨᱟ ᱪᱮ ᱵᱟᱭ ᱫᱚᱨᱠᱟᱨᱟ, ᱚᱱᱟ ᱠᱟᱛᱷᱟ ᱦᱚᱸ ᱱᱟᱦᱟᱜ ᱵᱚᱱ ᱜᱟᱯᱟᱞ ᱢᱟᱨᱟᱣᱟ᱾ ᱠᱤᱱᱛᱩ ᱡᱟᱦᱟᱸ ᱛᱮ ᱱᱟᱜ ᱛᱮᱦᱮᱧᱟᱜ ᱵᱮᱵᱚᱥᱛᱷᱟ ᱨᱮ ᱢᱮᱱᱟᱜ ᱵᱚᱱᱟ, ᱚᱱᱟᱛᱮ ᱱᱟᱜ ᱚᱞᱚᱜ ᱠᱟᱛᱷᱟᱧ ᱠᱩᱞᱤ ᱠᱮᱫ ᱵᱚᱱᱟ, ᱪᱤᱠᱟᱹᱛᱮ ᱚᱞ ᱦᱚᱲ ᱜᱮ ᱱᱟᱜ ᱱᱚᱣᱟᱭ ᱚᱞ ᱫᱟᱲᱮᱭᱟᱜᱼᱟ, ᱢᱩᱨᱩᱠᱷ ᱦᱚᱲ ᱫᱚ ᱡᱚᱛᱚᱣᱟᱜ ᱮᱢ ᱮᱲᱮᱭᱟ᱾ ᱱᱚᱣᱟ ᱵᱩᱦᱤ ᱨᱮ ᱚᱞ ᱮᱱᱟ, ଆମ୍ଭେ ଭାରତର ଜନଗଣ ଭାରତକୁ ଏକ ସାର୍ବଭୌମ, ସମାଜବାଦୀ, ଧର୍ମନିରପେକ୍ଷ, ଗଣତାନ୍ତ୍ରିକ ଜନରାଜ୍ୟ ଭାବେ ଗଠନ କରିବା ଏବଂ ଏହାର ସବୁ ନାଗରିକଙ୍କ ନିମନ୍ତେ ନିମ୍ନୋକ୍ତ ବିଷୟ ସୁନିଶ୍ଚିତ କରିବା ପାଇଁ ବିଧିବତ ସଂକଳ୍ପବଦ୍ଧ ଅଟୁ। ᱯᱟᱲᱦᱟᱣ ᱠᱮᱜᱼᱟᱹᱧ, ᱟᱸᱡᱚᱢ ᱠᱮᱜᱼᱟ ᱯᱮ? ᱪᱮᱫ ᱪᱮᱫ ᱥᱚᱝᱠᱚᱞᱯᱚ ᱠᱚ ᱤᱫᱤ ᱠᱮᱜᱼᱟ? ᱱᱮᱭᱟᱭ ᱨᱮᱭᱟᱜ ᱵᱮᱵᱚᱥᱛᱷᱟ, ᱱᱮᱭᱟᱭ ᱵᱷᱤᱛᱤᱨ ᱨᱮ ᱪᱮᱫ ᱮᱢᱟᱫ ᱠᱚᱣᱟ? ᱥᱟᱢᱟᱡᱤᱠ, ᱚᱨᱛᱷᱚᱱᱳᱭᱛᱤᱠ ᱟᱨ ᱨᱟᱡᱽᱱᱳᱭᱛᱤᱠ ᱱᱮᱭᱟᱭ᱾ ᱥᱚᱛᱚᱱᱛᱨᱚᱛᱟ ᱵᱷᱤᱛᱤᱨ ᱨᱮ ᱪᱮᱫ ᱮᱢᱟᱫ ᱠᱚᱣᱟ? ᱪᱤᱱᱛᱟ ᱫᱷᱟᱨᱟ, ᱵᱚᱠᱛᱚᱵᱵᱚ, ᱫᱷᱟᱨᱚᱱᱟ, ᱵᱤᱥᱣᱟᱥ ᱟᱨ ᱩᱯᱟᱥᱚᱱᱟ᱾ ᱵᱚᱸᱜᱟ ᱵᱩᱨᱩ ᱠᱟᱛᱷᱟ, ᱫᱷᱚᱨᱢᱚ ᱠᱟᱛᱷᱟ ᱦᱮᱡ ᱮᱱᱟ ᱚᱸᱰᱮ᱾ ᱥᱚᱢᱟᱱᱚᱛᱟ ᱵᱷᱤᱛᱤᱨ ᱨᱮ ᱪᱮᱫ? ᱢᱚᱨᱡᱟᱫᱟ, ᱥᱩᱵᱤᱫᱷᱟ, ᱡᱚᱛᱚ ᱦᱚᱲ ᱚᱱᱟᱨᱮ ᱥᱚᱢᱟᱱ ᱮᱢᱟᱫ ᱠᱚᱣᱟ᱾ ᱟᱨ ᱚᱱᱟ ᱪᱮᱛᱟᱱ ᱨᱮ ᱛᱟᱭᱚᱢ ᱫᱚ ᱵᱷᱟᱛᱨᱩᱛᱛᱚ ᱠᱚ ᱮᱢᱟᱱ ᱛᱮᱢᱟᱱ ᱪᱮᱫ ᱠᱚᱪᱚᱭ ᱚᱞ ᱠᱮᱜᱼᱟ᱾ ᱟᱫᱚ ᱱᱚᱜᱼᱚ ᱱᱚᱰᱮᱱᱟᱜ ᱠᱟᱛᱷᱟ ᱱᱟᱜ ᱫᱚᱦᱲᱟ ᱞᱤᱧ ᱯᱟᱲᱦᱟᱣ ᱫᱚᱦᱲᱟᱭᱮᱜᱼᱟ᱾ ଆମ୍ଭେ ଭାରତର ଜନଗଣ ଭାରତକୁ ଏକ ସାର୍ବଭୌମ, ସମାଜବାଦୀ, ଧର୍ମନିରପେକ୍ଷ, ଗଣତାନ୍ତ୍ରିକ ଜନରାଜ୍ୟ ଭାବେ ଗଠନ କରିବା ଏବଂ ଏହାର ସବୁ ନାଗରିକଙ୍କ ନିମନ୍ତେ ନିମ୍ନୋକ୍ତ ବିଷୟ ସୁନିଶ୍ଚିତ କରିବା ପାଇଁ ବିଧିବତ ସଂକଳ୍ପବଦ୍ଧ ଅଟୁ। ᱪᱮᱫ ᱯᱮ ᱵᱩᱡᱷᱟᱹᱣ ᱮᱱᱟ? ᱵᱟᱯᱮ ᱵᱩᱡᱷᱟᱹᱣ ᱧᱟᱢ ᱞᱮᱫᱟ? ᱟᱞᱮ ᱵᱷᱟᱨᱚᱛ ᱨᱤᱱ ᱦᱚᱲ, ᱟᱞᱮ ᱵᱷᱟᱨᱚᱛ ᱨᱤᱱ ᱦᱚᱲ ᱠᱟᱛᱷᱟᱭ ᱢᱮᱱ ᱠᱮᱜᱼᱟ ᱪᱮ? ᱵᱷᱟᱨᱚᱛ ᱫᱚ ᱱᱟᱦᱟᱜ ᱚᱠᱟ ᱞᱮᱠᱟ ᱠᱚ ᱵᱮᱱᱟᱣᱟ, ᱱᱚᱰᱮ ᱚᱞ ᱠᱟᱫᱟᱭ, ᱥᱚᱢᱟᱡᱽ ᱛᱮᱠᱚ ᱥᱟᱥᱚᱱᱚᱜᱼᱟ ᱟᱨ ᱫᱷᱚᱨᱢᱚ ᱨᱮᱱᱟᱜ ᱯᱚᱠᱠᱷᱚᱛᱟ ᱵᱟᱠᱚ ᱤᱫᱤᱭᱟ, ᱱᱚᱣᱟ ᱠᱟᱛᱷᱟᱭ ᱚᱞ ᱠᱮᱜᱼᱟ ᱪᱮ? ᱟᱨ ᱱᱚᱰᱮ ᱡᱟᱦᱟᱸ ᱜᱮ ᱢᱮᱱᱟᱜ ᱟᱠᱟᱫ ᱠᱚ ᱱᱟᱜᱚᱨᱤᱠ, ᱱᱚᱰᱮ ᱡᱟᱦᱟᱸ ᱜᱮ ᱢᱮᱱᱟᱜ ᱟᱠᱟᱫ ᱠᱚ ᱱᱟᱜᱚᱨᱤᱠ, ᱩᱱᱠᱩ ᱞᱟᱹᱜᱤᱫ ᱛᱮ ᱞᱟᱛᱟᱨ ᱨᱮᱭᱟᱜ ᱛᱤᱱᱟᱹᱜ ᱜᱟᱱ ᱠᱟᱛᱷᱟ ᱪᱚ ᱟᱞᱮ ᱥᱩᱵᱤᱫᱷᱟ ᱞᱮ ᱮᱢᱟ ᱠᱚᱣᱟ᱾ ᱮᱱᱠᱷᱟᱱ ᱱᱚᱰᱮ ᱠᱚ ᱛᱤᱱᱟᱹᱜ ᱦᱚᱲᱟ, ᱢᱟ ᱞᱟᱹᱭ ᱯᱮ? ᱛᱤᱱᱟᱹᱜ ᱦᱚᱲᱟᱜ ᱵᱮᱵᱚᱥᱛᱷᱟ ᱚᱞ ᱮᱱᱟ ᱱᱚᱰᱮ? ᱱᱚᱰᱮ ᱵᱟᱨᱭᱟ ᱦᱚᱲᱟᱜ ᱵᱮᱵᱚᱥᱛᱷᱟ ᱚᱞ ᱮᱱᱟ᱾ ᱚᱱᱟ ᱦᱩᱭᱩᱜ ᱠᱟᱱᱟ ᱠᱚ ᱱᱚᱰᱮᱱ ᱠᱚ ᱦᱚᱲ, ᱡᱟᱦᱟᱸ ᱪᱮ ଆମ୍ଭେ ଭାରତର ଜନଗଣ, ᱟᱨ ᱱᱚᱰᱮ ᱚᱞ ᱮᱱᱟ ଏବଂ ଏହାର ସବୁ ନାଗରିକ᱾ ᱱᱩᱠᱩ ᱠᱚ ᱥᱚᱢᱟᱱᱟ ᱠᱤ? ᱵᱤᱞᱠᱩᱞ ᱠᱞᱤᱭᱟᱨᱚᱜ ᱯᱮ᱾ ᱥᱚᱢᱟᱱᱟ ᱪᱮ ᱠᱚ ᱵᱟᱝᱟ? ᱥᱚᱢᱟᱱ ᱜᱮᱭᱟ ᱠᱚ᱾ ᱮᱱᱠᱷᱟᱱ ᱱᱚᱰᱮ ᱢᱮᱱᱮᱜᱼᱟᱭ, ᱟᱢᱵᱷᱮ ᱵᱷᱟᱨᱚᱛᱚᱨ ᱡᱚᱱᱚᱜᱚᱬ, ᱟᱞᱮ ᱵᱷᱟᱨᱚᱛ ᱨᱤᱱ ᱦᱚᱲ, ᱟᱨ ᱱᱚᱰᱮ ᱛᱟᱦᱮᱱ ᱥᱟᱱᱟᱢ ᱱᱟᱜᱚᱨᱤᱠ᱾ ᱢᱤᱫᱴᱟᱝ ᱪᱮ ᱵᱟᱨᱭᱟ? ᱟᱢᱵᱷᱮ ᱵᱷᱟᱨᱚᱛᱚᱨ ᱡᱚᱱᱚᱜᱚᱬ, ᱤᱝᱞᱤᱥ ᱛᱮ ᱱᱟᱜ ᱤᱧ ᱠᱞᱤᱭᱟᱨ ᱟᱵᱚᱱᱟ, we the people of India᱾ ᱫᱟ ᱚᱠᱟᱨᱮ ᱞᱟᱜᱟᱜᱼᱟ? ᱯᱟᱨᱴᱤᱠᱩᱞᱟᱨ ᱡᱤᱱᱤᱥ ᱨᱮ ᱫᱟ ᱞᱟᱜᱟᱜᱼᱟ ᱪᱮ? ᱮᱱᱠᱷᱟᱱ ᱱᱚᱰᱮ ᱪᱮᱫ ᱮ ᱢᱮᱱ ᱠᱮᱜᱼᱟ? We the people of India, ᱟᱞᱮ ᱯᱟᱨᱴᱤᱠᱩᱞᱟᱨ ᱵᱷᱟᱨᱚᱛ ᱨᱤᱱ ᱦᱚᱲ, ᱚᱱᱟ ᱛᱚ᱾ ᱟᱨ ᱚᱱᱟ ᱛᱟᱭᱚᱢ ᱪᱮᱫ ᱮ ᱢᱮᱱ ᱠᱮᱜᱼᱟ? ᱮᱵᱚᱝ ᱮᱦᱟᱨᱚ ᱥᱚᱵᱩ ᱱᱟᱜᱚᱨᱤᱠᱚ, ᱱᱟᱜᱚᱨᱤᱠᱚ᱾ ᱮᱱᱠᱷᱟᱱ ᱱᱩᱠᱩ ᱠᱚ ᱥᱚᱢᱟᱱᱟ ᱪᱮ ᱠᱚ ᱵᱷᱮᱜᱟᱨ ᱵᱷᱮᱜᱟᱨ ᱟᱠᱚ? ᱵᱷᱮᱜᱟᱨ ᱵᱷᱮᱜᱟᱨ ᱛᱚ ᱠᱚ᱾ ᱮᱠᱫᱚᱢ ᱯᱮ ᱠᱞᱤᱭᱟᱨ ᱮᱱᱟ? ᱵᱷᱟᱨᱚᱛ ᱨᱤᱱ ᱡᱚᱱᱚᱜᱚᱬ ᱟᱨ ᱵᱷᱟᱨᱚᱛᱚᱨ ᱱᱟᱜᱚᱨᱤᱠᱚ ᱫᱚ ᱥᱚᱢᱟᱱ ᱦᱚᱲ ᱠᱚ ᱵᱟᱝ ᱠᱟᱱᱟ ᱛᱚ? ᱟᱹᱞᱤᱧ ᱫᱚ ᱱᱟᱦᱟᱜ ᱚᱱᱟ ᱫᱚ ᱵᱟᱹᱞᱤᱧ ᱢᱮᱱᱮᱜᱼᱟ, ᱟᱹᱞᱤᱧ ᱱᱚᱰᱮ ᱞᱤᱧ ᱢᱮᱱᱮᱜᱼᱟ, ᱟᱢᱮ ᱵᱷᱟᱨᱚᱛᱚᱨ ᱡᱚᱱᱚᱜᱚᱬ ᱮᱵᱚᱝ ᱮᱦᱟᱨᱚ ᱥᱚᱵᱩ ᱱᱟᱜᱚᱨᱤᱠᱚ᱾ ᱱᱮᱰᱮᱱᱟᱜ ᱠᱟᱛᱷᱟ ᱜᱮ ᱱᱟᱦᱟᱜ ᱵᱚᱱ ᱢᱮᱱᱮᱜᱼᱟ, ᱟᱹᱰᱤ ᱫᱚ ᱟᱞᱚᱵᱤᱱ ᱟᱹᱪᱩᱨᱟ᱾ ᱟᱢᱵᱷᱮ ᱵᱷᱟᱨᱚᱛᱚᱨ ᱡᱚᱱᱚᱜᱚᱬ ᱮᱵᱚᱝ ᱮᱦᱟᱨᱚ ᱱᱟᱜᱚᱨᱤᱠᱚ, ᱱᱩᱠᱩ ᱠᱚ ᱥᱚᱢᱟᱱᱟ ᱪᱮ ᱵᱟᱝ? ᱱᱟᱜᱚᱨᱤᱠᱚ, ᱵᱷᱟᱨᱚᱛ ᱨᱤᱱ ᱱᱟᱜᱚᱨᱤᱠᱚ ᱡᱟᱦᱟᱸᱭ ᱡᱚᱱᱚᱜᱚᱬ ᱨᱮ ᱩᱱᱤ ᱪᱟᱞᱟᱜ ᱠᱟᱱᱟᱭ ᱥᱮ ᱵᱟᱝ? ᱱᱟᱜᱚᱨᱤᱠᱚ᱾ ᱟᱪᱪᱷᱟ, ᱚᱠᱟ ᱠᱞᱟᱥ ᱫᱷᱟᱹᱨᱤᱡ ᱵᱤᱱ ᱚᱞ ᱟᱠᱟᱫᱼᱟ? ᱚᱠᱟ ᱠᱞᱟᱥ ᱫᱷᱟᱹᱨᱤᱡ ᱵᱤᱱ ᱚᱞ ᱟᱠᱟᱫᱼᱟ? ᱦᱳᱭ᱾ ᱟᱹᱞᱤᱧ ᱥᱚᱯᱛᱚᱢ ᱫᱷᱟᱹᱨᱤᱡ᱾ ᱥᱚᱯᱛᱚᱢ, ᱚᱱᱟᱛᱮ ᱱᱟᱦᱟᱜ ᱟᱹᱵᱤᱱ, ᱟᱪᱪᱷᱟ ᱜᱚᱢᱠᱮ, ᱟᱹᱵᱤᱱ ᱢᱟᱵᱤᱱ +2 ᱪᱮᱛᱟᱱ ᱦᱚᱲ ᱠᱟᱱᱟ, ᱢᱟ ᱟᱹᱵᱤᱱ ᱞᱟᱹᱭ ᱵᱤᱱ, ᱥᱚᱢᱟᱱᱟ ᱪᱮ ᱠᱚ ᱵᱟᱝᱟ? ᱦᱳᱭ᱾ ᱥᱚᱢᱟᱱ ᱜᱮᱭᱟ ᱠᱚ᱾ ᱥᱚᱢᱟᱱ ᱜᱮᱭᱟ ᱠᱚ᱾ ᱵᱷᱟᱨᱚᱛ ᱨᱮ ᱡᱚᱱᱚᱜᱚᱬ ᱟᱨ ᱵᱷᱟᱨᱚᱛᱤᱭᱚ ᱱᱟᱜᱚᱨᱤᱠ ᱫᱚᱠᱚ ᱥᱚᱢᱟᱱ ᱜᱮᱭᱟ? ᱥᱚᱢᱟᱱ ᱜᱮᱭᱟ ᱠᱚ᱾ ᱮᱠᱫᱚᱢ ᱯᱮ ᱠᱞᱤᱭᱟᱨ ᱮᱱᱟ? ᱢᱟ ᱚᱠᱚᱭ ᱠᱚ ᱞᱟᱹᱭ ᱯᱮ, ᱟᱹᱰᱤ ᱜᱟᱱ ᱯᱮ ᱞᱟᱹᱭᱮᱫ ᱫᱚ᱾ ᱵᱟᱝ, ᱦᱚᱠ ᱫᱚ ᱟᱹᱣᱨᱤ ᱵᱚ ᱨᱮᱯᱮᱡᱟ᱾ ᱟᱵᱚ ᱫᱚ ᱱᱤᱱᱟᱹᱜ ᱢᱟᱨᱟᱝ ᱡᱟᱦᱟᱸ ᱚᱞ ᱟᱠᱟᱱᱟ, ᱟᱯᱮ ᱦᱚᱠ ᱪᱮᱫᱟᱜ ᱯᱮ ᱯᱟᱱᱛᱮᱭᱮᱜᱼᱟ? ᱟᱵᱚ ᱫᱚ ᱱᱤᱱᱟᱹᱜ ᱢᱟᱨᱟᱝ ᱵᱷᱤᱛᱤᱨ ᱨᱮ ᱡᱟᱦᱟᱸ ᱛᱤᱱᱟᱹᱜ ᱚᱞ ᱟᱠᱟᱱᱟ, ᱱᱚᱣᱟ ᱵᱷᱤᱛᱨᱤ ᱨᱮ ᱢᱮᱱ ᱠᱮᱜᱼᱟᱭ, ᱟᱢᱮ ᱵᱷᱟᱨᱚᱛᱨᱚ ᱡᱚᱱᱚᱜᱚᱬ ᱮᱵᱚᱝ ᱮᱦᱟᱨᱚ ᱥᱚᱵᱩ ᱱᱟᱜᱚᱨᱤᱠᱚ, ᱱᱚᱣᱟ ᱥᱚᱢᱟᱱᱟ ᱪᱮ ᱵᱟᱝ? ᱤᱧ ᱫᱚ ᱤᱱᱟᱹᱧ ᱠᱩᱞᱤ ᱟᱠᱟᱫ ᱯᱮᱭᱟ᱾ ᱵᱟᱠᱚ ᱥᱚᱢᱟᱱᱟ? ᱵᱟᱠᱚ ᱥᱚᱢᱟᱱᱟ? ᱮᱠᱫᱚᱢ ᱵᱤᱱ ᱠᱞᱤᱭᱟᱨᱟ? ᱵᱟᱠᱚ ᱥᱚᱢᱟᱱᱟ ᱛᱚ? ᱟᱪᱪᱷᱟ, ᱴᱷᱤᱠ ᱜᱮᱭᱟ᱾ ᱥᱟᱹᱨᱤ ᱜᱮ ᱵᱟᱠᱚ ᱥᱚᱢᱟᱱᱟ᱾ ᱪᱮᱫ ᱠᱷᱟᱹᱛᱤᱨ? ᱱᱚᱰᱮ ᱫᱚᱭ ᱚᱞ ᱠᱮᱭᱟ, "We the people of India", ᱦᱮᱞᱟ, ᱟᱞᱮ ᱵᱷᱟᱨᱚᱛ ᱨᱤᱱ ᱦᱚᱲ, ᱟᱨ ᱱᱚᱰᱮ ᱛᱟᱦᱮᱱ ᱡᱟᱦᱟᱸ ᱜᱮ ᱱᱟᱜᱚᱨᱤᱠ, ᱩᱱᱠᱩ ᱥᱩᱵᱤᱫᱷᱟ ᱞᱮ ᱮᱢᱟ ᱠᱚᱣᱟ᱾ ᱵᱟᱥ, ᱯᱚᱭᱮᱱᱴ ᱵᱤᱱ ᱧᱟᱢ ᱠᱮᱜᱼᱟ ᱛᱚ? ᱪᱤᱠᱟᱹᱛᱮ? ᱱᱚᱰᱮᱱᱟᱜ ᱵᱮᱵᱚᱥᱛᱷᱟᱭ ᱢᱮᱱᱮᱜᱼᱟ ᱱᱚᱣᱟ, ᱡᱮ ᱱᱚᱣᱟ ᱫᱤᱥᱚᱢ ᱨᱮ, ᱮᱱᱟᱝ ᱨᱮ ᱤᱛᱤᱦᱟᱥ ᱞᱤᱧ ᱞᱟᱹᱭ ᱧᱚᱜ ᱠᱮᱜᱼᱟ ᱪᱮ, ᱟᱨᱡᱚ ᱠᱚ, ᱫᱨᱟᱵᱤᱲ ᱠᱚ, ᱟᱨ ᱠᱷᱨᱤᱥᱴᱤᱭᱟᱱ ᱠᱚ, ᱢᱩᱥᱚᱞᱢᱟᱱ ᱠᱚ ᱚᱠᱛᱚ ᱡᱟᱹᱱᱤ ᱠᱚ ᱦᱮᱡ ᱮᱱᱟ, ᱦᱮᱞᱟ? ᱟᱨ ᱚᱱᱟ ᱢᱟᱲᱟᱝ ᱨᱮ ᱪᱮᱫ ᱤᱛᱤᱦᱟᱥ ᱮ ᱢᱮᱱ ᱠᱮᱜᱼᱟ? ᱩᱱᱠᱩ ᱦᱤᱡᱩᱜ ᱢᱟᱲᱟᱝ ᱨᱮᱫᱚ ᱚᱠᱚᱭ ᱠᱚ ᱛᱟᱦᱮᱸ ᱠᱟᱱᱟ? ᱟᱹᱫᱤᱢ ᱠᱚᱠᱚ ᱛᱟᱦᱮᱸ ᱠᱟᱱᱟ ᱪᱮ ᱵᱟᱝ? ᱟᱹᱫᱤᱢ ᱠᱚᱠᱚ ᱛᱟᱦᱮᱸ ᱠᱟᱱᱟ᱾ ᱱᱚᱣᱟ ᱵᱳᱭ ᱨᱮ ᱱᱟᱜ ᱚᱞ ᱟᱠᱟᱱᱟ, ᱚᱱᱟ ᱦᱚᱸᱧ ᱯᱟᱱᱛᱮ ᱧᱟᱢ ᱟᱯᱮᱭᱟ ᱱᱟᱜ᱾ ᱦᱟᱯᱮ, ᱟᱞᱚᱵᱤᱱ, ᱟᱸᱡᱚᱢ ᱵᱤᱱ ᱱᱟᱜ, ᱪᱮᱫᱟᱵᱤᱱ᱾ ᱮᱱᱠᱷᱟᱱ ᱱᱚᱣᱟ ᱫᱤᱥᱚᱢ ᱨᱮ ᱦᱤᱡᱩᱜ ᱩᱱᱠᱩ ᱱᱟᱜ ᱟᱨᱡᱚ ᱫᱨᱟᱵᱤᱲ ᱠᱚ, ᱠᱷᱨᱤᱥᱴᱤᱭᱟᱱ ᱠᱚ, ᱢᱩᱥᱚᱞᱢᱟᱱ ᱠᱚ ᱡᱟᱦᱟᱸ ᱜᱮ ᱦᱤᱡᱩᱜ ᱢᱟᱲᱟᱝ ᱨᱮ ᱱᱚᱣᱟ ᱫᱤᱥᱚᱢ ᱨᱮᱫᱚ ᱟᱹᱫᱤᱢ ᱠᱚᱠᱚ ᱛᱟᱦᱮᱸ ᱠᱟᱱᱟ ᱢᱮᱱᱛᱮ ᱟᱯᱮ ᱯᱮ ᱯᱟᱲᱦᱟᱣ ᱧᱟᱢ ᱟᱠᱟᱫᱼᱟ ᱪᱮ ᱵᱟᱝ? ᱯᱟᱲᱦᱟᱣ ᱧᱟᱢ ᱟᱠᱟᱫ ᱯᱮ? ᱟᱹᱫᱤᱢ ᱟᱹᱫᱤᱵᱟᱹᱥᱤ ᱠᱚᱠᱚ ᱛᱟᱦᱮᱸ ᱠᱟᱱᱟ, ᱟᱹᱫᱤᱢ ᱠᱚᱠᱚ ᱛᱟᱦᱮᱸ ᱠᱟᱱᱟ ᱛᱮᱯᱮ ᱯᱟᱲᱦᱟᱣ ᱟᱠᱟᱫ, ᱵᱤᱞᱠᱩᱞ ᱯᱮ ᱠᱞᱤᱭᱟᱨ ᱮᱱᱟ᱾ ᱮᱱᱠᱷᱟᱱ ᱱᱩᱠᱩ ᱡᱟᱦᱟᱸᱭ ᱠᱚ ᱦᱤᱡᱩᱜ ᱢᱟᱲᱟᱝ ᱨᱮ ᱱᱚᱣᱟ ᱫᱤᱥᱚᱢ ᱨᱮᱫᱚ ᱟᱹᱫᱤᱢ ᱠᱚᱠᱚ ᱛᱟᱦᱮᱸ ᱠᱟᱱᱟ ᱢᱮᱱᱛᱮ ᱠᱞᱤᱭᱟᱨ ᱮᱱᱟ᱾ ᱮᱱᱠᱷᱟᱱ ᱱᱚᱰᱮ ᱢᱮᱱᱮᱜᱼᱟᱭ, ᱩᱱᱠᱩ ᱚᱠᱟ ᱞᱮᱠᱟ ᱠᱚ ᱛᱟᱦᱮᱱ ᱛᱟᱦᱮᱸᱫ, ᱱᱚᱰᱮ ᱱᱟᱦᱟᱜ ᱮ ᱢᱮᱱᱮᱜᱼᱟ, ᱚᱠᱟ ᱞᱮᱠᱟ ᱠᱚ ᱛᱟᱦᱮᱱᱟ, ᱱᱚᱣᱟ ᱥᱚᱝᱵᱤᱫᱷᱟᱱ ᱪᱮᱫ ᱮ ᱢᱮᱱᱮᱜᱼᱟ? ᱩᱱᱠᱩ ᱫᱚᱠᱚ ᱛᱟᱦᱮᱱᱟ ᱪᱮᱫ ᱨᱮ ᱢᱟᱥᱮ? ᱥᱚᱢᱟᱡᱽ ᱨᱮ᱾ ᱥᱚᱢᱟᱡᱽᱵᱟᱫ ᱵᱮᱵᱚᱥᱛᱷᱟ ᱛᱟᱠᱚ ᱢᱮᱱᱟᱜᱼᱟ᱾ ᱟᱨ ᱪᱮᱫ ᱨᱮᱭᱟᱜ ᱢᱮᱱᱟᱜ ᱛᱟᱠᱚ? ᱫᱷᱚᱨᱢᱚ ᱨᱮᱱᱟᱜ ᱠᱳᱱᱳ ᱯᱚᱠᱠᱷᱚᱛᱟ ᱛᱟᱠᱚ ᱫᱚ ᱵᱟᱹᱱᱩᱜ ᱟᱹᱱᱤᱡ ᱱᱩᱠᱩ ᱦᱚᱲᱟᱜ ᱫᱚ᱾ ᱱᱚᱰᱮ ᱱᱟᱜ ᱡᱟᱦᱟᱸᱭ ᱥᱚᱝᱵᱤᱫᱷᱟᱱ ᱡᱟᱦᱟᱸᱭ ᱢᱮᱱᱮᱜᱼᱟ, ᱟᱨ ᱱᱚᱰᱮᱱ ᱠᱚ ᱡᱟᱦᱟᱸ ᱱᱟᱜᱚᱨᱤᱠ ᱢᱮᱱᱟᱜ ᱠᱚᱣᱟ, ᱯᱨᱚᱛᱷᱚᱢ ᱟᱵᱚ ᱵᱚ ᱧᱮᱞᱟ ᱱᱟᱜᱚᱨᱤᱠ ᱚᱠᱚᱭ ᱠᱚ ᱢᱮᱛᱟ ᱠᱚᱣᱟ, ᱚᱸᱰᱮ ᱱᱟᱜ ᱵᱟᱯᱮ ᱪᱮᱫ ᱞᱮᱠᱷᱟᱱ ᱱᱟᱜ ᱟᱯᱮ ᱱᱟᱜ ᱩᱱᱟᱹᱜ ᱟᱨ ᱠᱟᱹᱴᱤᱡ ᱱᱟᱜ ᱵᱟᱯᱮ ᱜᱟᱹᱦᱤᱨ ᱵᱚᱞᱚ ᱫᱟᱲᱮᱭᱟᱜᱼᱟ᱾ ᱟᱪᱪᱷᱟ ᱵᱚᱭᱦᱟ, ᱱᱟᱜᱚᱨᱤᱠ ᱫᱚ ᱚᱠᱚᱭ ᱠᱚ ᱢᱮᱛᱟ ᱠᱚᱣᱟ ᱵᱤᱱ ᱵᱟᱲᱟᱭᱟ? ᱠᱞᱤᱭᱟᱨ ᱫᱷᱟᱨᱟ᱾ ᱱᱟᱜᱚᱨᱤᱠ ᱫᱚ ᱩᱱᱠᱩ ᱠᱚ ᱢᱮᱛᱟ ᱠᱚᱣᱟ, ᱱᱚᱣᱟ ᱵᱷᱟᱨᱚᱛ ᱠᱷᱚᱱᱟᱜ ᱡᱟᱦᱟᱸᱭ ᱡᱩᱫᱤ ᱟᱢᱮᱨᱤᱠᱟ ᱨᱮ ᱪᱟᱞᱟᱜ ᱟᱭ, ᱮᱱᱠᱷᱟᱱ ᱵᱷᱤᱥᱟ ᱯᱟᱥᱯᱳᱨᱴ ᱥᱟᱵ ᱠᱟᱛᱮ ᱡᱟᱦᱟᱸᱭ ᱦᱚᱲᱮ ᱪᱟᱞᱟᱜᱼᱟ, ᱩᱱᱤ ᱫᱚ ᱟᱢᱮᱨᱤᱠᱟ ᱨᱮᱱᱟᱜ ᱱᱟᱜᱚᱨᱤᱠᱚᱛᱟᱭ ᱤᱫᱤ ᱫᱟᱲᱮᱭᱟᱜᱼᱟ᱾ ᱚᱱᱠᱟ ᱜᱮᱛᱚ? ᱟᱹᱞᱤᱧ ᱴᱷᱤᱠ ᱞᱤᱧ ᱢᱮᱱᱮᱫᱼᱟ ᱪᱮ ᱵᱟᱝ? ᱟᱨ ᱱᱚᱣᱟ ᱫᱤᱥᱚᱢ ᱡᱟᱦᱟᱸ ᱞᱮᱠᱟᱭ ᱢᱤᱫ ᱦᱚᱲᱮ ᱦᱤᱡᱩᱜᱼᱟ, ᱮᱱᱠᱷᱟᱱ ᱱᱚᱣᱟ ᱫᱤᱥᱚᱢ ᱨᱮ ᱱᱟᱜᱚᱨᱤᱠᱚᱛᱟ ᱡᱩᱫᱤ ᱤᱫᱤ ᱨᱮᱱᱟᱜ ᱢᱮᱱᱟᱜᱼᱟ, ᱮᱱᱠᱷᱟᱱ ᱮᱴᱟᱜ ᱫᱤᱥᱚᱢ ᱠᱷᱚᱱᱮ ᱦᱤᱡᱩᱜᱼᱟ, ᱛᱚᱵᱮᱱᱟ ᱱᱚᱰᱮ ᱨᱮᱱᱟᱜ ᱱᱟᱜᱚᱨᱤᱠᱚᱛᱟ ᱤᱫᱤ ᱫᱟᱲᱮᱭᱟᱜᱼᱟ᱾ ᱚᱱᱠᱟ ᱜᱮᱛᱚ? ᱪᱮ ᱚᱠᱚᱭ ᱠᱚᱯᱮ ᱰᱟᱣᱩᱴᱚᱜ ᱠᱟᱱᱟ? ᱱᱟᱜᱚᱨᱤᱠᱚᱛᱟ ᱫᱚ ᱯᱨᱚᱢᱟᱬ ᱮᱱᱟ ᱡᱮ ᱩᱱᱤ ᱫᱚᱠᱚ ᱵᱟᱦᱨᱮ ᱦᱚᱲ ᱠᱟᱱᱟ᱾ ᱠᱞᱤᱭᱟᱨ ᱮᱱᱟ ᱯᱮ? ᱡᱟᱦᱟᱸᱭ ᱵᱟᱦᱨᱮ ᱠᱷᱚᱱ ᱱᱚᱰᱮ ᱟᱢᱮᱢ ᱪᱟᱞᱟᱜ ᱦᱟᱱᱟ ᱫᱤᱥᱚᱢ, ᱩᱱᱤ ᱚᱸᱰᱮ ᱱᱟᱜᱚᱨᱤᱠᱚᱜᱼᱟᱭ, ᱟᱨ ᱵᱟᱦᱨᱮ ᱫᱤᱥᱚᱢ ᱠᱷᱚᱱ ᱡᱟᱦᱟᱸᱭ ᱱᱚᱰᱮ ᱦᱤᱡᱩᱜ ᱟᱭ, ᱩᱱᱤ ᱱᱚᱣᱟ ᱫᱤᱥᱚᱢ ᱨᱮ ᱱᱟᱜᱚᱨᱤᱠᱚᱜᱼᱟᱭ᱾ ᱦᱳᱭ ᱪᱮ ᱵᱟᱝ? ᱟᱨ ᱠᱟᱹᱴᱤᱡ ᱵᱚᱱ ᱠᱞᱤᱭᱟᱨᱚᱜᱼᱟ᱾ 2015 ᱨᱮ ᱢᱤᱫᱴᱟᱝ ᱡᱟᱡᱽᱢᱮᱱᱴ ᱦᱮᱡ ᱮᱱᱟ᱾ 2015 ᱨᱮ ᱢᱤᱫᱴᱟᱝ ᱡᱟᱡᱽᱢᱮᱱᱴ ᱦᱮᱡ ᱮᱱᱟ᱾ ᱟᱨ ᱦᱟᱯᱮ, ᱮᱴᱟᱜ ᱜᱚᱫ ᱱᱟᱞᱤᱧ᱾ ᱦᱟᱯᱮ, 2015 ᱨᱮ ᱢᱤᱫᱴᱟᱝ ᱜᱮᱡᱮᱴ ᱦᱮᱡ ᱮᱱᱟ᱾ ᱪᱮᱫ ᱜᱮᱡᱮᱴ ᱨᱮ ᱛᱟᱦᱮᱸ ᱠᱟᱱᱟ? ᱚᱱᱟ ᱜᱮᱡᱮᱴ ᱨᱮ ᱟᱯᱮ ᱧᱮᱞ ᱯᱮ, ᱜᱩᱜᱩᱞ ᱨᱮ ᱱᱤᱛᱚᱜ ᱡᱟᱦᱟᱸᱭ ᱜᱮᱯᱮ ᱥᱟᱨᱪ ᱫᱟᱲᱮᱭᱟᱜᱼᱟ᱾ 2015 ᱨᱮ ᱢᱤᱫᱴᱟᱝ ᱜᱮᱡᱮᱴ ᱦᱮᱡ ᱮᱱᱟ᱾ ᱚᱱᱟ ᱜᱮᱡᱮᱴ ᱨᱮ ᱱᱚᱣᱟ ᱠᱟᱛᱷᱟᱭ ᱚᱞ ᱠᱮᱜᱼᱟ, ᱡᱟᱦᱟᱸᱭ ᱦᱚᱲ ᱠᱟᱨᱰ ᱫᱷᱟᱨᱤ ᱠᱟᱱᱟ ᱠᱚ, ᱩᱱᱠᱩ ᱫᱚᱠᱚ ᱦᱩᱭᱩᱜ ᱠᱟᱱᱟ ᱵᱷᱟᱨᱚᱛᱤᱭᱚ ᱵᱤᱫᱮᱥᱤ ᱱᱟᱜᱚᱨᱤᱠ᱾ ᱟᱯᱮ ᱧᱮᱞ ᱯᱮ ᱱᱟᱜ, ᱟᱯᱮ ᱡᱟᱦᱟᱱᱟᱜ ᱵᱷᱟᱨᱚᱛ ᱨᱟᱡᱽᱯᱚᱛᱨᱚ ᱱᱟᱜ ᱡᱟᱦᱟᱸ ᱢᱮᱱᱟᱜᱼᱟ, ᱚᱱᱟ ᱵᱷᱟᱨᱚᱛ ᱨᱟᱡᱽᱯᱚᱛᱨᱚ ᱨᱮᱱᱟᱜ ᱟᱯᱮ 2015 ᱨᱮ ᱡᱟᱦᱟᱱᱟᱜ ᱢᱮᱱᱟᱜᱼᱟ, ᱚᱱᱟ ᱟᱯᱮ ᱯᱟᱲᱦᱟᱣ ᱯᱮ, ᱤᱱᱟᱹ ᱨᱮ ᱟᱨᱚ ᱠᱞᱤᱭᱟᱨ ᱮ ᱚᱞ ᱠᱟᱫᱟ᱾ ᱮᱱᱠᱷᱟᱱ ᱱᱚᱰᱮ ᱵᱟᱨᱭᱟ ᱨᱮᱱᱟᱜ ᱮᱵᱷᱤᱰᱮᱱᱴ ᱟᱵᱚ ᱴᱷᱮᱱ ᱢᱮᱱᱟᱜᱼᱟ᱾ ᱢᱤᱫᱴᱟᱝ ᱦᱩᱭᱩᱜ ᱠᱟᱱᱟ 2015 ᱨᱮᱭᱟᱜ, ᱟᱨ ᱢᱤᱫᱴᱟᱝ ᱦᱩᱭᱩᱜ ᱠᱟᱱᱟ ᱱᱟᱜᱚᱨᱤᱠᱚᱛᱟ᱾ ᱱᱚᱰᱮ ᱯᱮ ᱯᱟᱲᱦᱟᱣ ᱞᱮᱠᱷᱟᱱ ᱱᱟᱜᱚᱨᱤᱠᱚᱛᱟ ᱨᱮᱭᱟᱜ ᱯᱮ ᱧᱟᱢᱟ᱾ ᱟᱨ ᱢᱤᱫᱴᱟᱝ ᱱᱚᱜᱼᱚ ᱱᱚᱰᱮ ᱡᱟᱦᱟᱱᱟᱜ ᱵᱚᱱ ᱚᱞ ᱵᱚᱱ ᱯᱟᱲᱦᱟᱣ ᱠᱮᱜᱼᱟ, ᱚᱠᱟᱨᱮ ᱢᱟᱥᱮ? ᱥᱚᱝᱵᱤᱫᱷᱟᱱ ᱡᱟᱦᱟᱸ ᱨᱮᱵᱚᱱ ᱯᱟᱲᱦᱟᱣ ᱠᱮᱜᱼᱟ, ᱱᱚᱰᱮ ᱫᱚᱭ ᱢᱮᱱ ᱠᱮᱜᱼᱟ, ᱮᱵᱚᱝ ᱠᱟᱛᱮ ᱚᱞ ᱠᱮᱜᱼᱟᱭ, ᱱᱚᱰᱮ ᱡᱟᱦᱟᱸ ᱜᱮ ᱱᱟᱜᱚᱨᱤᱠ ᱢᱮᱱᱟᱜ ᱠᱚᱣᱟ, ᱩᱱᱠᱩᱣᱟᱜ ᱢᱤᱫᱴᱟᱝ ᱥᱩᱵᱤᱫᱷᱟ ᱵᱮᱵᱚᱥᱛᱷᱟ ᱞᱮ ᱮᱢᱟ ᱠᱚᱣᱟ᱾ ᱮᱱᱠᱷᱟᱱ ᱱᱚᱣᱟ ᱠᱟᱛᱷᱟ ᱚᱠᱚᱭᱮ ᱢᱮᱱ ᱠᱮᱜᱼᱟ? ᱱᱚᱰᱮᱱ ᱠᱚ ᱦᱚᱲ ᱠᱚ ᱢᱮᱱ ᱠᱮᱜᱼᱟ, ᱵᱷᱟᱨᱚᱛ ᱨᱮᱱ ᱡᱚᱱᱚᱜᱚᱬ ᱠᱚ ᱢᱮᱱᱮᱫ ᱫᱚ, ᱵᱷᱟᱨᱚᱛ ᱨᱤᱱ ᱡᱚᱱᱚᱜᱚᱬ ᱱᱚᱣᱟ ᱠᱟᱛᱷᱟ ᱠᱚ ᱢᱮᱱᱮᱜᱼᱟ, ᱟᱯᱮ ᱡᱩᱫᱤ ᱱᱚᱰᱮ ᱯᱮ ᱛᱟᱦᱮᱱᱟ, ᱮᱱᱠᱷᱟᱱ ᱫᱚ ᱱᱚᱣᱟ ᱱᱚᱣᱟ ᱥᱩᱵᱤᱫᱷᱟ ᱦᱤᱥᱟᱹᱵ ᱛᱮ, ᱠᱚᱱᱰᱤᱥᱚᱱ ᱛᱮ ᱟᱯᱮ ᱱᱚᱰᱮ ᱯᱮ ᱛᱟᱦᱮᱸ ᱫᱟᱲᱮᱭᱟᱜᱼᱟ᱾ ᱪᱮᱫ ᱪᱮᱫ ᱠᱚ ᱮᱢᱟᱫ ᱠᱚᱣᱟ? ᱮᱱᱠᱷᱟᱱ ᱫᱚ ᱱᱚᱰᱮ ᱨᱟᱡᱽᱱᱳᱭᱛᱤᱠ ᱨᱮᱱᱟᱜ ᱦᱚᱠ ᱠᱚ ᱮᱢᱟᱫ ᱠᱚᱣᱟ ᱟᱨ ᱫᱷᱚᱨᱢᱚ ᱯᱟᱥᱱᱟᱣ ᱨᱮᱭᱟᱜ ᱦᱚᱠ ᱠᱚ ᱮᱢᱟᱫ ᱠᱚᱣᱟ᱾ ᱚᱱᱟ ᱜᱮ ᱚᱞ ᱟᱠᱟᱱᱟ ᱛᱚ ᱱᱚᱰᱮ ᱢᱟ, ᱟᱨ ᱚᱱᱟ ᱵᱟᱫ ᱢᱟ ᱵᱟᱭ ᱚᱞ ᱟᱠᱟᱱᱟ᱾ ᱮᱱᱠᱷᱟᱱ ᱱᱚᱰᱮ ᱟᱯᱮ ᱡᱩᱫᱤ ᱪᱤᱱᱛᱟᱹᱭ ᱯᱮ, ᱱᱤᱛᱚᱜ ᱟᱯᱮ ᱯᱟᱹᱨᱤ ᱟᱯᱮ ᱠᱷᱟᱹᱲᱤᱡ ᱯᱮ, ᱟᱯᱮ ᱯᱮ ᱱᱟᱜᱚᱨᱤᱠ ᱠᱟᱱᱟ ᱪᱮ ᱯᱮ ᱵᱷᱟᱨᱚᱛ ᱨᱤᱱ ᱦᱚᱲ ᱠᱟᱱᱟ, ᱢᱩᱲ ᱦᱚᱲ ᱠᱟᱱᱟ ᱯᱮ? ᱟᱯᱮ ᱯᱮ ᱵᱷᱟᱨᱚᱛ ᱨᱤᱱ ᱱᱟᱜᱚᱨᱤᱠ ᱠᱟᱱᱟ ᱪᱮ ᱯᱮ ᱢᱩᱲ ᱦᱚᱲ ᱠᱟᱱᱟ? ᱟᱪᱪᱷᱟ᱾ ᱟᱯᱮ ᱫᱚ ᱱᱟᱜᱚᱨᱤᱠ ᱠᱟᱱᱟ ᱯᱮ ᱪᱮ ᱯᱮ ᱢᱩᱲ ᱦᱚᱲ ᱠᱟᱱᱟ? ᱢᱩᱲ ᱦᱚᱲ ᱠᱟᱱᱟ ᱯᱮ᱾ ᱥᱟᱹᱨᱤ ᱜᱮᱯᱮ ᱢᱮᱱᱮᱜᱼᱟ? ᱟᱯᱮ ᱵᱷᱟᱨᱚᱛ ᱨᱤᱱ ᱢᱩᱲ ᱦᱚᱲ ᱠᱟᱱᱟ ᱯᱮ? ᱥᱟᱹᱨᱤ ᱜᱮᱯᱮ ᱢᱮᱱᱮᱜᱼᱟ ᱛᱚ? ᱟᱹᱞᱤᱧ ᱞᱤᱧ ᱵᱟᱲᱟᱭᱟ ᱟᱯᱮ ᱱᱚᱰᱮ ᱢᱤᱫᱴᱟᱝ ᱦᱚᱸ ᱵᱷᱟᱨᱚᱛ ᱨᱤᱱ ᱢᱩᱲ ᱦᱚᱲ ᱵᱟᱹᱱᱩᱜ ᱯᱮᱭᱟ᱾ ᱠᱮᱵᱚᱞ ᱢᱚᱪᱟ ᱛᱮ ᱟᱹᱞᱤᱧ ᱴᱷᱮᱱ ᱠᱷᱚᱱ ᱯᱮ ᱪᱮᱫ ᱠᱮᱜᱼᱟ ᱟᱨ ᱯᱮ ᱢᱮᱱᱮᱜᱼᱟ ᱟᱞᱮ ᱫᱚᱞᱮ ᱢᱩᱲ ᱦᱚᱲ ᱠᱟᱱᱟ ᱢᱮᱱᱛᱮ᱾ ᱟᱠᱚ ᱜᱮ ᱚᱱᱟ ᱤᱭᱟᱹ ᱨᱮ ᱢᱟᱭ ᱮᱢᱟᱫ ᱠᱚᱫᱚ, ᱟᱵᱚ ᱢᱟ ᱵᱟᱭ ᱮᱢᱟᱫ ᱵᱚᱱᱟ᱾ ᱮᱱᱠᱷᱟᱱ ᱫᱚ ᱨᱟᱡᱽᱱᱤᱛᱤ ᱦᱚᱸ ᱟᱡ ᱟᱠᱚᱭ ᱮᱢᱟᱫ ᱠᱚᱣᱟ᱾ ᱮᱱᱠᱷᱟᱱ ᱫᱚ ᱱᱚᱰᱮ ᱡᱟᱦᱟᱸ ᱦᱚᱲ ᱟᱯᱮ ᱯᱮ ᱞᱟᱹᱭᱩᱜ ᱠᱟᱱᱟ ᱟᱞᱮ ᱞᱮ ᱵᱷᱟᱨᱚᱛ ᱨᱮᱱ ᱦᱚᱲ ᱠᱟᱱᱟ, ᱠᱤᱱᱛᱩ ᱤᱧ ᱴᱷᱮᱱ ᱯᱨᱚᱢᱟᱬ ᱢᱮᱱᱟᱜᱼᱟ ᱟᱯᱮ ᱵᱷᱟᱨᱚᱛ ᱨᱮᱱ ᱦᱚᱲ ᱯᱮ ᱵᱟᱝ ᱠᱟᱱᱟ᱾ ᱪᱮᱫ ᱞᱮᱠᱟᱛᱮ? ᱟᱯᱮ ᱯᱮ ᱱᱟᱜᱚᱨᱤᱠ ᱠᱟᱱᱟ ᱪᱮ ᱯᱮ ᱵᱟᱝ ᱠᱟᱱᱟ ᱯᱮ? ᱵᱟᱝ ᱠᱟᱱᱟ ᱯᱮ? ᱚᱠᱚᱭ ᱠᱚᱯᱮ ᱵᱟᱝ ᱠᱟᱱᱟ ᱢᱟᱥᱮ ᱞᱟᱹᱭ ᱯᱮ? ᱦᱮᱸ? ᱡᱚᱛᱚ ᱦᱚᱲ ᱜᱮ ᱵᱷᱟᱹᱭ ᱵᱷᱳᱴ ᱯᱮ ᱮᱢᱮᱜᱼᱟ ᱪᱮ ᱵᱟᱝᱟ? ᱵᱷᱳᱴ ᱠᱟᱨᱰ ᱨᱮᱭᱟᱜ ᱢᱟᱱᱮ ᱫᱚ ᱦᱩᱭᱩᱜ ᱠᱟᱱᱟ ᱪᱮᱫ? 2015 ᱨᱮᱱᱟᱜ ᱜᱮᱡᱮᱴ ᱨᱮ ᱦᱮᱡ ᱮᱱᱟ, ᱵᱷᱟᱨᱚᱛᱤᱭᱚ ᱵᱤᱫᱮᱥᱤ ᱱᱟᱜᱚᱨᱤᱠ᱾ ᱟᱨ ᱥᱚᱝᱵᱤᱫᱷᱟᱱᱮ ᱢᱮᱱᱮᱜᱼᱟ, ᱱᱩᱠᱩ ᱫᱚᱠᱚ ᱱᱟᱜᱚᱨᱤᱠ ᱠᱟᱱᱟ᱾ ᱱᱟᱜᱚᱨᱤᱠ ᱫᱚ ᱚᱠᱚᱭ ᱠᱚ ᱢᱮᱛᱟ ᱠᱚ ᱠᱟᱱᱟ? ᱡᱟᱦᱟᱸᱭ ᱠᱚ ᱵᱟᱦᱨᱮ ᱠᱷᱚᱱ ᱠᱚ ᱦᱮᱡ ᱟᱠᱟᱱᱟ᱾ ᱮᱱᱠᱷᱟᱱ ᱟᱯᱮ ᱵᱟᱦᱨᱮ ᱠᱷᱚᱱ ᱦᱮᱡ ᱦᱚᱲ ᱠᱟᱱᱟ ᱪᱮ ᱯᱮ ᱱᱚᱰᱮᱱ ᱠᱚ ᱠᱟᱱᱟ ᱯᱮ? ᱱᱚᱰᱮᱱ ᱠᱚᱜᱮ᱾ ᱮᱱᱠᱷᱟᱱ ᱫᱚ ᱱᱤᱛᱚᱜ ᱫᱚ ᱟᱯᱮ ᱱᱚᱰᱮᱱ ᱠᱚ ᱦᱚᱲ ᱯᱮ ᱢᱮᱱᱚᱜ ᱠᱟᱱ ᱨᱮᱦᱚᱸ ᱜᱮ, ᱢᱮᱱᱠᱷᱟᱱ ᱥᱟᱹᱨᱤ ᱛᱮᱫᱚ ᱟᱯᱮ ᱫᱚᱯᱮ ᱵᱟᱝ ᱠᱟᱱᱟ᱾ ᱪᱮᱫ ᱠᱷᱟᱹᱛᱤᱨ? ᱟᱯᱮ ᱯᱨᱚᱢᱟᱬ ᱛᱟᱯᱮ ᱢᱮᱱᱟᱜᱼᱟ᱾ ᱯᱨᱚᱢᱟᱬ ᱟᱠᱟᱱᱟ ᱪᱮ ᱯᱮ ᱵᱟᱝᱟ? ᱡᱚᱛᱚ ᱦᱚᱲ ᱴᱷᱮᱱ ᱵᱷᱳᱴ ᱠᱟᱨᱰ ᱢᱮᱱᱟᱜᱼᱟ ᱪᱮ ᱵᱟᱝ? ᱮᱱᱠᱷᱟᱱ ᱵᱷᱳᱴ ᱠᱟᱨᱰ ᱨᱮᱭᱟᱜ ᱢᱟᱱᱮ ᱫᱚ ᱪᱮᱫ ᱦᱩᱭᱩᱜ ᱠᱟᱱᱟ? ᱟᱯᱮ ᱵᱟᱦᱨᱮ ᱫᱤᱥᱚᱢ ᱠᱷᱚᱱ ᱯᱮ ᱦᱮᱡ ᱟᱠᱟᱱᱟ ᱢᱮᱱᱛᱮ ᱟᱯᱮ ᱴᱷᱮᱱ ᱯᱨᱚᱢᱟᱬ ᱢᱮᱱᱟᱜᱼᱟ᱾ ᱮᱱᱠᱷᱟᱱ ᱟᱨ ᱯᱮ ᱢᱮᱱᱟ ᱟᱞᱮ ᱱᱚᱰᱮᱱ ᱠᱚ ᱦᱚᱲ ᱠᱟᱱᱟᱞᱮ᱾ ᱚᱠᱚᱭ ᱵᱷᱟᱹᱭ ᱱᱚᱰᱮᱱᱤᱡ ᱦᱚᱲ ᱠᱟᱱᱟ? ᱦᱟᱯᱮ, ᱚᱸᱰᱮ ᱱᱟᱜ ᱵᱚᱱ ᱥᱮᱴᱮᱨᱚᱜᱼᱟ᱾ ᱮᱱᱠᱷᱟᱱ ᱫᱚ ᱟᱯᱮ ᱦᱚᱲ ᱫᱚ ᱡᱟᱦᱟᱸ ᱜᱮ ᱱᱚᱰᱮ ᱯᱮ ᱫᱩᱲᱩᱵ ᱟᱠᱟᱱ, ᱡᱚᱛᱚ ᱦᱚᱲ ᱯᱮ ᱵᱟᱦᱨᱮ ᱫᱤᱥᱚᱢ ᱦᱚᱲ ᱠᱟᱱᱟ, ᱦᱳᱭ ᱪᱮ ᱵᱟᱝ? ᱥᱚᱨᱠᱟᱨᱟᱜ ᱡᱟᱦᱟᱸᱭ ᱢᱮᱱᱮᱜᱼᱟ ᱵᱷᱟᱹᱭ, ᱤᱧ ᱫᱚ ᱵᱟᱹᱧ ᱢᱮᱱᱮᱜᱼᱟ, ᱵᱩᱦᱤ ᱢᱮᱱᱮᱜᱼᱟᱭ᱾ ᱮᱱᱠᱷᱟᱱ ᱡᱩᱫᱤ ᱟᱯᱮ ᱱᱚᱣᱟ ᱵᱷᱟᱨᱚᱛ ᱨᱮᱱᱟᱜ ᱵᱮᱵᱚᱥᱛᱷᱟ ᱵᱷᱤᱛᱨᱤ ᱨᱮ ᱟᱯᱮ ᱡᱩᱫᱤ ᱵᱟᱦᱨᱮ ᱦᱚᱲ ᱠᱟᱱᱟ ᱯᱮ, ᱮᱱᱠᱷᱟᱱ ᱱᱚᱰᱮᱱ ᱠᱚ ᱦᱚᱲᱮ ᱢᱮᱱᱮᱜᱼᱟ, ᱟᱨᱴᱤᱠᱟᱞ 275 ᱨᱮ ᱢᱮᱱᱮᱜᱼᱟ, ᱱᱚᱣᱟ ᱫᱚ ᱦᱩᱭᱩᱜ ᱠᱟᱱᱟ ᱟᱹᱫᱤᱵᱟᱹᱥᱤ ᱡᱟᱭᱜᱟ ᱠᱟᱱᱟ᱾ ᱮᱱᱠᱷᱟᱱ ᱟᱯᱮ ᱯᱮ ᱟᱹᱫᱤᱵᱟᱹᱥᱤ ᱠᱟᱱᱟ ᱪᱮ ᱯᱮ ᱵᱟᱝ ᱠᱟᱱᱟ, ᱢᱟᱥᱮ ᱞᱟᱹᱭ ᱯᱮ᱾ ᱟᱹᱫᱤᱵᱟᱹᱥᱤ ᱠᱟᱱᱟ ᱪᱮ ᱯᱮ ᱵᱟᱝ ᱠᱟᱱᱟ ᱯᱮ? ᱡᱚᱛᱚ ᱯᱮ ᱟᱹᱫᱤᱵᱟᱹᱥᱤ ᱠᱟᱱᱟ? ᱥᱟᱹᱨᱤ ᱜᱮᱯᱮ ᱢᱮᱱᱮᱜᱼᱟ? ᱵᱟᱝ ᱜᱮ᱾ ᱤᱧᱤᱧ ᱵᱟᱲᱟᱭᱟ, ᱠᱤᱱᱛᱩ ᱚᱠᱚᱭ ᱢᱤᱫᱴᱟᱝ ᱟᱹᱫᱤᱵᱟᱹᱥᱤ ᱵᱟᱹᱱᱩᱜ ᱯᱮᱭᱟ᱾ ᱮᱠᱫᱚᱢ ᱯᱩᱨᱟᱹ ᱜᱮᱨᱮᱱᱴᱤᱧ ᱚᱞ ᱟᱯᱮᱭᱟ᱾ ᱪᱤᱠᱟᱹᱛᱮ ST ᱠᱟᱱᱟ ᱪᱮ ᱯᱮ ᱵᱟᱝ ᱠᱟᱱᱟ ᱯᱮ? ᱦᱮᱸ? ST card ᱚᱠᱚᱭ ᱯᱮ ᱥᱟᱵ ᱟᱠᱟᱫᱼᱟ ᱪᱮ ᱵᱟᱝᱟ? ST card ᱯᱮ ᱥᱟᱵ ᱟᱠᱟᱫᱼᱟ ᱪᱮ ᱵᱟᱝᱟ? ᱞᱟᱹᱭ ᱯᱮ, ᱦᱳᱭ ᱪᱮ ᱵᱟᱝᱠᱷᱟᱱ ᱵᱟᱝᱟ ᱞᱟᱹᱭ ᱯᱮ᱾ ST card ᱮ ᱢᱮᱱᱮᱜᱼᱟ, ᱫᱤᱞᱞᱤ ᱦᱟᱭ ᱠᱳᱨᱴ ᱮ ᱢᱮᱱᱮᱜᱼᱟ, ᱡᱟᱥᱴᱤᱥ ᱥᱚᱦᱟᱭ ᱮ ᱢᱮᱱᱮᱜᱼᱟ, ᱡᱟᱦᱟᱸᱭ ᱦᱚᱲ ᱠᱚ ST ᱠᱟᱱᱟ, ᱩᱱᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ᱾ 2015 ᱨᱮ ᱡᱟᱡᱽᱢᱮᱱᱴ ᱦᱮᱡ ᱮᱱᱟ, ᱯᱨᱮᱢ ᱢᱟᱨᱰᱤ ᱟᱵᱚᱭᱤᱡ ᱮ ᱠᱮᱥ ᱠᱮᱜᱼᱟ᱾ ᱚᱱᱟ ᱠᱮᱥ ᱨᱮ ᱡᱟᱡᱽᱢᱮᱱᱴ ᱱᱚᱣᱟ ᱦᱮᱡ ᱮᱱᱟ, ᱡᱟᱦᱟᱸᱭ ᱦᱚᱲ ᱠᱚ ST ᱠᱟᱱᱟ, ᱩᱱᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ᱾ ᱮᱱᱠᱷᱟᱱ ᱟᱯᱮ ᱯᱮ ᱢᱮᱱᱟ ᱟᱹᱫᱤᱵᱟᱹᱥᱤ ᱠᱟᱱᱟ᱾ ᱟᱹᱫᱤᱵᱟᱹᱥᱤ ᱫᱚ ᱡᱮᱱᱟᱨᱟᱞ ᱤᱭᱟᱹ ᱠᱚ, OBC, ᱟᱨ ᱫᱷᱳᱨᱡᱚ, ᱫᱷᱳᱨᱡᱚ ᱟᱞᱚᱵᱤᱱ ᱦᱟᱨᱟᱣᱟ᱾ ᱮᱱᱠᱷᱟᱱ ᱫᱚ ᱟᱯᱮ ᱵᱟᱦᱨᱮ ᱦᱚᱲ ᱠᱟᱱᱟ ᱯᱮ, ᱯᱟᱹᱛᱭᱟᱹᱣ ᱮᱱᱟ ᱪᱮ ᱯᱮ ᱵᱟᱝᱟ? ᱟᱨ ᱟᱹᱫᱤᱵᱟᱹᱥᱤ ᱯᱮ ᱵᱟᱝ ᱠᱟᱱᱟ ᱯᱮ, ᱯᱟᱹᱛᱭᱟᱹᱜ ᱠᱟᱱᱟ ᱪᱮ ᱵᱟᱝ? ᱯᱟᱹᱛᱭᱟᱹᱣ ᱮᱱᱟ ᱯᱮ? ᱟᱨ ᱯᱮ ᱢᱮᱱᱟ, "ᱱᱚᱰᱮᱱ ᱠᱚ ᱦᱚᱲ ᱠᱟᱱᱟᱞᱮ, ᱟᱹᱫᱤᱵᱟᱹᱥᱤ ᱦᱚᱲ ᱠᱟᱱᱟᱞᱮ᱾" ᱢᱤᱫᱴᱟᱝ ᱜᱟᱱ ᱯᱮ ᱟᱹᱫᱤᱵᱟᱹᱥᱤ ᱠᱟᱱᱟ? ᱵᱟᱝ ᱠᱟᱱᱟ ᱯᱮ᱾ ᱟᱪᱪᱷᱟ, ᱴᱷᱤᱠ ᱜᱮᱭᱟ᱾ ᱚᱱᱟ ᱮᱸᱰᱮ ᱫᱚ ᱮᱸᱰᱮ ᱜᱮᱵᱚ ᱜᱟᱹᱞᱥᱤ ᱠᱟᱛᱮ ᱵᱚ ᱫᱚᱦᱚ ᱦᱚᱴᱚ ᱠᱟᱜᱼᱟ᱾ ᱟᱨ ᱱᱤᱛᱚᱜ ᱫᱚ ᱮᱴᱟᱜ ᱥᱮᱫ ᱵᱚᱱ ᱪᱟᱞᱟᱜᱼᱟ᱾ ᱟᱞᱮ ᱵᱷᱟᱨᱚᱛ ᱨᱤᱱ ᱦᱚᱲ, ᱱᱚᱰᱮ ᱚᱞ ᱠᱟᱫᱟ ᱪᱮ? ᱟᱞᱮ ᱵᱷᱟᱨᱚᱛ ᱨᱤᱱ ᱦᱚᱲ, ᱢᱟᱱᱮ ᱟᱞᱮᱭᱟᱜ ᱠᱟᱱᱟ, ᱚᱱᱟᱭ ᱚᱞ ᱟᱠᱟᱫ ᱪᱮ? ᱱᱚᱰᱮ ᱥᱚᱝᱵᱤᱫᱷᱟᱱ ᱨᱮᱱᱟᱜ ᱮ ᱚᱞ ᱠᱮᱜᱼᱟ, ᱟᱞᱮ ᱵᱷᱟᱨᱚᱛ ᱨᱤᱱ ᱦᱚᱲ᱾ ᱮᱱᱠᱷᱟᱱ ᱫᱚ ᱟᱞᱮ ᱵᱷᱟᱨᱚᱛ ᱨᱤᱱ ᱦᱚᱲ ᱢᱟᱱᱮ ᱫᱤᱥᱚᱢ ᱫᱚ ᱟᱞᱮᱭᱟᱜ ᱠᱟᱱᱟ ᱪᱮ ᱵᱟᱝ? ᱮᱱᱠᱷᱟᱱ ᱡᱮᱛᱮ ᱵᱮᱲᱮ ᱟᱞᱮᱭᱟᱜ ᱠᱟᱱᱟ ᱫᱤᱥᱚᱢ, ᱮᱱᱠᱷᱟᱱ ᱫᱚ ᱱᱩᱠᱩ ᱡᱟᱦᱟᱸᱭ ᱱᱟᱜᱚᱨᱤᱠ ᱠᱚ ᱦᱮᱡ ᱮᱱᱟ, ᱮᱱᱠᱷᱟᱱ ᱱᱟᱜᱚᱨᱤᱠ ᱡᱟᱦᱟᱸ ᱠᱚ ᱦᱮᱡ ᱮᱱᱟ ᱵᱟᱦᱨᱮ ᱫᱤᱥᱚᱢ ᱦᱚᱲ ᱠᱷᱚᱱ, ᱮᱱᱠᱷᱟᱱ ᱩᱱᱠᱩ ᱦᱚᱲ ᱵᱚᱱ ᱠᱩᱞᱤ ᱠᱚᱣᱟ, ᱦᱚᱲ ᱢᱟᱯᱮ ᱦᱮᱡ ᱮᱱ ᱫᱚ, ᱮᱱᱠᱷᱟᱱ ᱦᱟᱥᱟ ᱠᱚᱯᱮ ᱟᱹᱜᱩ ᱟᱠᱟᱫᱼᱟ? ᱟᱯᱮ ᱯᱮ ᱟᱹᱜᱩ ᱛᱚᱨᱟ ᱞᱟᱜᱼᱟ? ᱮᱱᱠᱷᱟᱱ ᱱᱚᱣᱟ ᱫᱤᱥᱚᱢ ᱨᱮ ᱚᱠᱚᱭ ᱠᱚᱠᱚ ᱦᱮᱡ ᱟᱠᱟᱱᱟ? ᱟᱨᱡᱚ, ᱫᱨᱟᱵᱤᱲ, ᱢᱩᱥᱚᱞᱢᱟᱱ, ᱟᱨ ᱵᱟᱫ ᱵᱟᱹᱠᱤ ᱡᱟᱦᱟᱸ ᱜᱮ ᱱᱟᱦᱟᱜ ᱪᱤᱞᱤ ᱪᱤᱞᱤ ᱠᱚ ᱢᱮᱱᱟᱜ ᱠᱚᱣᱟ, ᱠᱷᱨᱤᱥᱴᱟᱱ ᱠᱚ, ᱵᱩᱱᱫᱩ ᱠᱚ, ᱦᱤᱱᱫᱩ, ᱡᱚᱭᱱ, ᱪᱤᱞᱤ ᱠᱚ ᱢᱮᱱᱟᱜ ᱠᱚᱣᱟ, ᱩᱱᱠᱩ ᱡᱚᱛᱚ ᱠᱚ ᱦᱮᱡ ᱮᱱᱟ ᱪᱮ? ᱦᱮᱡ ᱮᱱ ᱠᱷᱟᱱ ᱠᱚ ᱦᱟᱥᱟ ᱢᱟ ᱵᱟᱠᱚ ᱟᱹᱜᱩ ᱞᱟᱜᱼᱟ ᱪᱮ? ᱦᱟᱥᱟ ᱜᱚᱜ ᱠᱟᱛᱮ ᱵᱟᱠᱚ ᱦᱮᱡ ᱟᱠᱟᱱᱟ᱾ ᱮᱱᱠᱷᱟᱱ ᱡᱩᱫᱤ ᱜᱚᱜ ᱠᱟᱛᱮ ᱦᱟᱥᱟ ᱵᱟᱠᱚ ᱟᱹᱜᱩ ᱟᱠᱟᱱᱟ, ᱮᱱᱠᱷᱟᱱ ᱚᱠᱚᱭ ᱦᱟᱥᱟ ᱨᱮ ᱢᱮᱱᱟᱜ ᱠᱚᱣᱟ? ᱵᱷᱟᱨᱚᱛ ᱨᱮᱱ ᱟᱹᱫᱤᱢ ᱠᱚ ᱦᱟᱥᱟ ᱨᱮ ᱢᱮᱱᱟᱜ ᱠᱚᱣᱟ᱾ ᱮᱱᱠᱷᱟᱱ ᱟᱯᱮ ᱦᱚᱸ ᱦᱟᱥᱟ ᱫᱚ ᱵᱟᱯᱮ ᱟᱹᱜᱩ ᱟᱠᱟᱜᱼᱟ᱾ ᱪᱮᱫ ᱠᱷᱟᱹᱛᱤᱨ ᱵᱟᱯᱮ ᱟᱹᱜᱩ ᱟᱠᱟᱫ ᱤᱧ ᱢᱮᱱᱟ? ᱠᱷᱟᱡᱽᱱᱟ ᱯᱮ ᱮᱢᱮᱜᱼᱟ ᱪᱮ ᱵᱷᱟᱹᱭ ᱵᱟᱝ? ᱠᱷᱟᱡᱽᱱᱟ ᱫᱚ ᱪᱮᱫ ᱠᱟᱱᱟ? ᱠᱷᱟᱡᱽᱱᱟ ᱫᱚ ᱵᱷᱟᱲᱟ ᱠᱟᱱᱟ᱾ ᱦᱮᱞᱟ? ᱮᱱᱠᱷᱟᱱ ᱱᱚᱰᱮᱱᱟᱜ ᱪᱤᱠᱟᱹᱛᱮ ᱱᱟᱜ ᱚᱠᱛᱚ ᱱᱟᱜ ᱛᱟᱵᱚᱱ ᱠᱚᱢ ᱜᱮᱭᱟ, ᱚᱱᱟ ᱠᱷᱟᱹᱛᱤᱨ ᱱᱟᱜ ᱫᱚᱱ ᱫᱚᱱ ᱠᱟᱛᱮ ᱱᱟᱜ ᱤᱧ ᱞᱟᱹᱭᱮᱜᱼᱟ᱾ ᱟᱫᱚ ᱱᱚᱰᱮ ᱮᱱᱟᱝ ᱨᱮᱜᱮ ᱢᱤᱫᱴᱟᱝ ᱤᱛᱤᱦᱟᱥ ᱵᱚᱱ ᱞᱟᱹᱭ ᱞᱟᱜᱼᱟ᱾ ᱥᱤᱫᱚ ᱠᱟᱹᱱᱦᱩ ᱛᱤᱠᱤᱱ ᱫᱚ ᱪᱮᱫ ᱠᱷᱟᱹᱛᱤᱨ ᱠᱤᱱ ᱞᱟᱹᱲᱦᱟᱹᱭ ᱞᱟᱜᱼᱟ? ᱠᱷᱟᱡᱽᱱᱟ ᱠᱷᱟᱹᱛᱤᱨ᱾ ᱠᱷᱟᱡᱽᱱᱟ ᱠᱷᱟᱹᱛᱤᱨ ᱜᱮᱛᱚ᱾ ᱟᱨ ᱡᱟᱦᱟᱸ ᱦᱤᱞᱳᱜ 1947 ᱨᱮ ᱵᱷᱟᱨᱚᱛ ᱥᱣᱟᱫᱷᱤᱱ ᱮᱱᱟ, ᱡᱚᱛᱚ ᱦᱚᱲ ᱵᱚᱱ ᱢᱮᱱᱮᱜᱼᱟ, "ᱵᱷᱟᱨᱚᱛ ᱢᱟᱛᱟ ᱠᱤ ᱡᱚᱭ", ᱚᱱᱟ ᱠᱚ ᱪᱮᱫᱟᱜ ᱵᱚᱱᱟ? ᱦᱳᱭ ᱪᱮ ᱵᱟᱝ? ᱵᱷᱟᱨᱚᱛ ᱫᱚ ᱛᱮᱦᱮᱧ ᱫᱚ ᱥᱣᱟᱫᱷᱤᱱ ᱮᱱᱟ, ᱚᱱᱟ ᱠᱚ ᱢᱮᱱ ᱠᱮᱜᱼᱟ᱾ ᱮᱱᱠᱷᱟᱱ ᱟᱯᱮ ᱯᱮ ᱥᱣᱟᱫᱷᱤᱱ ᱞᱮᱱᱟ ᱪᱮ ᱵᱟᱝ? ᱪᱤᱠᱟᱹᱛᱮ ᱥᱤᱫᱚ ᱠᱟᱹᱱᱦᱩ ᱛᱤᱠᱤᱱ ᱢᱟ ᱞᱟᱹᱲᱦᱟᱹᱭ ᱞᱮᱱᱟ ᱠᱤᱱ ᱪᱮᱫ ᱠᱷᱟᱹᱛᱤᱨ? ᱦᱟᱥᱟ ᱠᱷᱟᱹᱛᱤᱨ᱾ ᱟᱞᱮᱭᱟᱜ ᱠᱷᱟᱡᱽᱱᱟ ᱠᱷᱚᱱᱟᱜ ᱯᱩᱪᱩᱡᱚᱜ ᱠᱷᱟᱹᱛᱤᱨ ᱠᱚ ᱞᱟᱹᱲᱦᱟᱹᱭ ᱠᱟᱱᱟ ᱪᱮ ᱵᱟᱝ? ᱚᱱᱟ ᱜᱮᱛᱚ᱾ ᱮᱱᱠᱷᱟᱱ ᱟᱞᱮᱭᱟᱜ ᱚᱛ ᱠᱟᱱᱟ, ᱟᱞᱮᱭᱟᱜ ᱦᱟᱥᱟ ᱠᱟᱱᱟ, ᱟᱞᱮᱭᱟᱜ ᱦᱟᱥᱟ ᱨᱮ ᱟᱞᱮ ᱞᱮ ᱢᱟᱹᱞᱤᱠ ᱠᱟᱱᱟ, ᱚᱱᱟ ᱠᱷᱟᱹᱛᱤᱨ ᱜᱮᱛᱚ᱾ ᱮᱱᱠᱷᱟᱱ ᱟᱯᱮ ᱯᱮ ᱥᱣᱟᱫᱷᱤᱱ ᱟᱠᱟᱱᱟ ᱪᱮ ᱵᱟᱝᱟ ᱛᱚᱵᱮ? ᱪᱤᱠᱟᱹᱛᱮ ᱡᱟᱦᱟᱸᱭ ᱦᱚᱲ ᱦᱟᱥᱟ ᱵᱟᱝ ᱟᱹᱜᱩ ᱠᱟᱛᱮ ᱱᱚᱰᱮ ᱠᱚ ᱛᱟᱦᱮᱸ ᱞᱮᱱᱟ, ᱩᱱᱠᱩ ᱴᱷᱮᱱ ᱠᱷᱚᱱᱟᱜ ᱱᱩᱠᱩ ᱫᱚ ᱠᱷᱟᱡᱽᱱᱟ ᱵᱮᱵᱚᱥᱛᱷᱟ ᱛᱟᱠᱚ ᱠᱚ ᱤᱫᱤ ᱠᱮᱜᱼᱟ, ᱵᱟᱠᱷᱟᱱ ᱫᱚ ᱵᱷᱟᱲᱟ ᱵᱮᱵᱚᱥᱛᱷᱟ ᱠᱚ ᱤᱫᱤ ᱠᱮᱜᱼᱟ᱾ ᱪᱤᱠᱟᱹᱛᱮ ᱱᱟᱦᱟᱜ ᱟᱹᱰᱤ ᱜᱟᱱ ᱠᱟᱛᱷᱟ ᱵᱟᱹᱞᱤᱧ ᱨᱟᱹᱯᱩᱫᱮᱜᱼᱟ᱾ ᱮᱱᱠᱷᱟᱱ ᱫᱚ ᱩᱱᱠᱩ ᱡᱟᱦᱟᱸ ᱞᱮᱠᱟ ᱦᱟᱥᱟ ᱵᱟᱝ ᱟᱹᱜᱩ ᱠᱟᱛᱮ ᱠᱚ ᱦᱮᱡ ᱟᱠᱟᱱᱟ, ᱮᱱᱠᱷᱟᱱ ᱟᱯᱮ ᱦᱚᱸ ᱵᱟᱝ ᱟᱹᱜᱩ ᱠᱟᱛᱮ ᱯᱮ ᱦᱮᱡ ᱟᱠᱟᱱᱟ᱾ ᱵᱟᱝ ᱟᱹᱜᱩ ᱠᱟᱛᱮ ᱯᱮ ᱦᱮᱡ ᱟᱠᱟᱱ ᱠᱷᱟᱹᱛᱤᱨ ᱛᱮ ᱛᱮᱦᱮᱧ ᱟᱯᱮ ᱠᱷᱟᱡᱽᱱᱟ ᱯᱮ ᱮᱢᱮᱜᱼᱟ ᱪᱮ? ᱮᱱᱠᱷᱟᱱ ᱢᱟ ᱞᱟᱹᱭ ᱯᱮ, ᱥᱣᱟᱫᱷᱤᱱ ᱟᱠᱟᱱᱟ ᱯᱮ? ᱵᱟᱝ ᱪᱮ? ᱮᱱᱠᱷᱟᱱ ᱱᱚᱰᱮ ᱟᱫᱚ ᱵᱚ ᱜᱟᱯᱟᱞ ᱢᱟᱨᱟᱣᱟ ᱱᱤᱛᱚᱜ, ᱵᱷᱟᱨᱚᱛ ᱥᱚᱨᱠᱟᱨᱟᱜ ᱠᱟᱛᱷᱟ ᱱᱟᱦᱟᱜ ᱵᱚᱱ ᱜᱟᱯᱟᱞ ᱢᱟᱨᱟᱣᱟ᱾ ᱟᱨᱦᱚᱸ ᱢᱤᱫᱴᱟᱝ ᱠᱟᱛᱷᱟ ᱱᱚᱰᱮ ᱫᱟᱹᱭᱠᱟᱹ ᱞᱤᱧ ᱞᱟᱹᱭ ᱟᱯᱮᱭᱟ᱾ 1997 ᱨᱮ ᱢᱤᱫᱴᱟᱝ ᱡᱟᱡᱽᱢᱮᱱᱴ ᱦᱮᱡ ᱮᱱᱟ, ᱚᱱᱟ ᱦᱩᱭᱩᱜ ᱠᱟᱱᱟ ᱥᱚᱢᱛᱟ ᱡᱟᱡᱽᱢᱮᱱᱴ᱾ ᱥᱚᱢᱛᱟ ᱡᱟᱡᱽᱢᱮᱱᱴ ᱱᱚᱣᱟ ᱠᱟᱛᱷᱟᱭ ᱢᱮᱱᱮᱜᱼᱟ ᱡᱮ ᱠᱮᱱᱫᱨᱚᱣᱟᱜ ᱵᱟᱝᱠᱷᱟᱱ ᱨᱟᱡᱽᱡᱚᱣᱟᱜ ᱱᱚᱰᱮ ᱫᱚ 1 ᱤᱧᱪ ᱦᱚᱸ ᱡᱟᱭᱜᱟ ᱵᱟᱹᱱᱩᱜ ᱟᱹᱱᱤᱡ᱾ ᱩᱱᱤ ᱫᱚ ᱴᱷᱟᱹᱣᱠᱟᱹ ᱜᱮ ᱢᱮᱱᱮᱜᱼᱟ᱾ ᱪᱤᱠᱟᱹᱛᱮ? ᱱᱩᱠᱩ ᱡᱟᱦᱟᱸ ᱠᱚ ᱥᱚᱨᱠᱟᱨ ᱠᱟᱱᱟ, ᱩᱱᱠᱩ ᱠᱚ ᱚᱠᱚᱭ ᱠᱟᱱᱟ, ᱚᱱᱟ ᱯᱚᱨᱮ ᱵᱚᱱ ᱧᱮᱞ ᱞᱮᱜᱮ᱾ ᱱᱩᱠᱩ ᱠᱚ ᱚᱠᱚᱭ ᱠᱟᱱᱟ? ᱱᱩᱠᱩ ᱡᱟᱦᱟᱱᱟᱜ ᱫᱤᱞᱞᱤ ᱨᱮᱠᱚ ᱫᱩᱲᱩᱵ ᱟᱠᱟᱱᱟ, ᱡᱟᱦᱟᱸᱭ ᱱᱚᱨᱮᱱᱫᱨᱚ ᱢᱳᱫᱤ, ᱟᱨ ᱵᱟᱝᱠᱷᱟᱱ ᱛᱮᱦᱮᱧ ᱫᱚ ᱱᱚᱰᱮ ᱢᱳᱦᱚᱱ ᱢᱟᱹᱡᱷᱤ, ᱡᱟᱦᱟᱸᱭ ᱜᱮ ᱫᱩᱲᱩᱵ ᱟᱠᱟᱱ ᱱᱮ, ᱩᱱᱠᱩ ᱠᱚ ᱚᱠᱚᱭ ᱠᱟᱱᱟ, ᱚᱱᱟ ᱵᱚᱱ ᱧᱮᱞᱟ᱾ ᱮᱱᱠᱷᱟᱱ ᱡᱚᱛᱚ ᱦᱚᱲ ᱜᱮ ᱱᱟᱦᱟᱜ ᱟᱵᱚ ᱵᱚᱱ ᱧᱮᱞᱟ ᱱᱚᱰᱮ, ᱡᱟᱦᱟᱸᱭ ᱦᱚᱲ ᱵᱷᱳᱴ, ᱚᱠᱚᱭ ᱠᱚ ᱣᱟᱨᱰ ᱢᱮᱢᱵᱟᱨ ᱯᱮ ᱛᱤᱸᱜᱩ ᱟᱠᱟᱱᱟ, ᱵᱤᱰᱟᱹᱣ ᱟᱠᱟᱱᱟ ᱯᱮ? ᱢᱤᱫᱴᱟᱝ ᱜᱟᱱ ᱢᱮᱱᱟᱜ ᱯᱮᱭᱟ? ᱢᱮᱱᱟᱜ ᱵᱚᱱᱟ᱾ ᱮᱱᱠᱷᱟᱱ ᱡᱟᱦᱟᱸᱭ ᱦᱚᱲ ᱠᱚ ᱣᱟᱨᱰ ᱢᱮᱢᱵᱟᱨ ᱵᱟᱝᱠᱷᱟᱱ ᱫᱚ ᱥᱚᱨᱯᱚᱧᱪ, ᱟᱨ ᱵᱟᱝᱠᱷᱟᱱ ᱫᱚ ᱮᱢᱮᱞᱮ, ᱵᱟᱝᱠᱷᱟᱱ ᱮᱢᱯᱤ ᱡᱟᱦᱟᱸᱭ ᱵᱚᱱ ᱛᱤᱸᱜᱩ ᱟᱠᱟᱱᱟ, ᱟᱨ ᱡᱟᱦᱟᱸ ᱯᱷᱚᱨᱢ ᱨᱮᱵᱚᱱ ᱯᱷᱤᱞᱟᱯ ᱞᱮᱜᱼᱟ, ᱚᱱᱟᱨᱮ ᱪᱮᱫ ᱚᱞ ᱟᱠᱟᱱᱟ? ᱡᱟᱦᱟᱸᱭ ᱵᱷᱟᱨᱚᱛ ᱨᱤᱱᱤᱡ ᱱᱟᱜᱚᱨᱤᱠ ᱠᱟᱱᱟᱭ, ᱩᱱᱤᱜᱮ ᱵᱷᱳᱴ ᱨᱮᱫᱚᱭ ᱛᱤᱸᱜᱩ ᱫᱟᱲᱮᱭᱟᱜᱼᱟ, ᱦᱳᱭ ᱪᱮ ᱵᱟᱝ? ᱵᱷᱟᱨᱚᱛᱨᱚ ᱱᱟᱜᱚᱨᱤᱠ ᱦᱮᱭᱛᱷᱤᱵᱟ ᱫᱚᱨᱠᱟᱨ ᱢᱮᱱᱮᱜᱼᱟ ᱪᱮ ᱵᱟᱝ? ᱵᱷᱟᱨᱚᱛᱤᱭᱚ ᱦᱮᱭᱛᱷᱤᱵᱟ ᱫᱚᱨᱠᱟᱨ ᱢᱮᱱᱟᱜ ᱟᱠᱟᱫ ᱛᱮ, ᱵᱷᱟᱨᱚᱛᱨᱚ ᱱᱟᱜᱚᱨᱤᱠ ᱦᱮᱭᱛᱷᱤᱵᱟ ᱫᱚᱨᱠᱟᱨ᱾ ᱟᱨ ᱡᱟᱦᱟᱸᱭ ᱦᱚᱲ ᱵᱷᱳᱴ ᱮ ᱮᱢᱟ, ᱮᱱᱠᱷᱟᱱ ᱩᱱᱤ ᱪᱤᱞᱤ ᱦᱩᱭ ᱠᱚᱜ ᱫᱚᱨᱠᱟᱨ? ᱱᱟᱜᱚᱨᱤᱠ ᱜᱮ᱾ ᱮᱱᱠᱷᱟᱱ ᱡᱟᱦᱟᱸᱭ ᱱᱟᱦᱟᱜ ᱵᱮᱵᱚᱥᱛᱷᱟᱭ ᱢᱮᱱᱮᱜᱼᱟ, ᱠᱮᱱᱫᱨᱚ ᱨᱮ ᱟᱨ ᱵᱟᱝᱠᱷᱟᱱ ᱫᱚ ᱨᱟᱡᱽᱡᱚ ᱨᱮ ᱡᱟᱦᱟᱸᱭ ᱜᱮ ᱫᱩᱲᱩᱵ ᱟᱠᱟᱱ, ᱩᱱᱠᱤᱱᱟᱜ ᱵᱮᱵᱚᱥᱛᱷᱟ ᱨᱮ ᱱᱚᱣᱟᱭ ᱢᱮᱱᱮᱜᱼᱟ ᱡᱮ ᱱᱩᱠᱩ ᱡᱟᱦᱟᱸ ᱦᱮᱡ ᱪᱟᱞ ᱦᱚᱲ ᱜᱮ ᱱᱟᱦᱟᱜ ᱱᱚᱰᱮ ᱫᱚᱠᱚ ᱫᱩᱲᱩᱵ ᱫᱟᱲᱮᱭᱟᱜᱼᱟ᱾ ᱤᱧ ᱫᱚ ᱵᱟᱹᱧ ᱢᱮᱱᱮᱜᱼᱟ, ᱱᱚᱣᱟ ᱵᱩᱦᱤ ᱢᱮᱱᱮᱜᱼᱟᱭ᱾ ᱮᱱᱠᱷᱟᱱ ᱱᱚᱰᱮ ᱡᱟᱦᱟᱸ ᱠᱮᱱᱫᱨᱚᱣᱟᱜ ᱟᱨ ᱨᱟᱡᱽᱡᱚᱣᱟᱜ ᱡᱟᱦᱟᱸ ᱦᱟᱥᱟ ᱟᱡ ᱮ ᱫᱟᱹᱵᱤᱭᱮᱜᱼᱟ, ᱥᱩᱯᱨᱤᱢ ᱠᱳᱨᱴ ᱮ ᱢᱮᱱᱮᱜᱼᱟ, ᱦᱮᱸ, ᱵᱟᱝᱟ, ᱵᱟᱝᱟ, ᱚᱱᱠᱟ ᱵᱟᱭ ᱦᱩᱭ ᱫᱟᱲᱮᱭᱟᱜᱼᱟ᱾ ᱪᱮᱠᱟᱛᱮ? ᱩᱱᱤ ᱫᱚᱭ ᱵᱟᱰᱟᱭᱟ ᱱᱚᱣᱟ ᱫᱚ ᱟᱹᱫᱤᱢ ᱠᱚᱣᱟᱜ ᱦᱟᱥᱟ ᱠᱟᱱᱟ᱾ ᱚᱱᱟ ᱠᱷᱟᱹᱛᱤᱨ ᱛᱮ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱱᱚᱣᱟ ᱥᱟᱞᱦᱟᱭ ᱮᱢᱟᱫ ᱠᱤᱱᱟ ᱡᱮ ᱵᱟᱝ, ᱱᱚᱣᱟ ᱫᱤᱥᱚᱢ ᱨᱮᱫᱚ ᱟᱹᱵᱤᱱᱟᱜ ᱫᱚ ᱚᱛ ᱦᱟᱥᱟ ᱫᱚ ᱢᱤᱫᱴᱟᱝ ᱦᱚᱸ ᱵᱟᱹᱱᱩᱜ ᱟᱹᱱᱤᱡ᱾ ᱚᱱᱟ ᱠᱷᱟᱹᱛᱤᱨ ᱥᱩᱯᱨᱤᱢ ᱠᱳᱨᱴ ᱨᱮᱱᱟᱜ ᱡᱚᱡᱽᱢᱮᱱᱴ 97 ᱨᱮ ᱦᱮᱡ ᱮᱱᱟ, ᱚᱱᱟ ᱡᱚᱡᱽᱢᱮᱱᱴ ᱨᱮ ᱢᱮᱱ ᱠᱟᱫᱟ ᱱᱚᱰᱮ ᱫᱚ 1 ᱤᱧᱪ ᱦᱚᱸ ᱡᱟᱭᱜᱟ ᱵᱟᱹᱱᱩᱜ ᱟᱹᱱᱤᱡ᱾ ᱵᱩᱡᱷᱟᱹᱣ ᱮᱱᱟ ᱯᱮ? ᱮᱱᱠᱷᱟᱱ ᱡᱩᱫᱤ 1 ᱤᱧᱪ ᱦᱚᱸ ᱡᱟᱭᱜᱟ ᱵᱟᱹᱱᱩᱜ ᱟᱹᱱᱤᱡ, ᱮᱱᱠᱷᱟᱱ ᱠᱷᱟᱡᱽᱱᱟ ᱡᱟᱦᱟᱸᱭ ᱤᱫᱤ ᱠᱮᱜᱼᱟ, ᱵᱷᱟᱹᱭ, ᱡᱟᱭᱜᱟ ᱛᱟᱢ ᱵᱟᱹᱱᱩᱜᱼᱟ, ᱵᱷᱟᱲᱟ ᱪᱮᱫ ᱠᱷᱟᱹᱛᱤᱨᱮᱢ ᱤᱫᱤᱭᱮᱜᱼᱟ? ᱤᱧ ᱫᱚ ᱵᱟᱹᱧ ᱢᱮᱱᱮᱜᱼᱟ ᱱᱟᱦᱟᱜ᱾ ᱵᱩᱦᱤ ᱡᱟᱦᱟᱸᱭ ᱢᱮᱱᱮᱜᱼᱟ, ᱤᱧ ᱫᱚ ᱚᱱᱟᱧ ᱢᱮᱱᱮᱜᱼᱟ᱾ ᱤᱧ ᱫᱚ ᱱᱚᱣᱟ ᱪᱮᱫ ᱦᱚᱸ ᱵᱟᱝ, ᱤᱧ ᱫᱚ ᱚᱠᱚᱭ ᱥᱟᱞᱟᱜ ᱱᱮᱭᱟᱣ, ᱪᱮᱫ ᱢᱚᱦᱚᱨ ᱥᱟᱞᱟᱜ ᱱᱮᱭᱟᱣ ᱦᱚᱸ ᱵᱟᱹᱧ ᱱᱮᱭᱟᱣ ᱠᱟᱱᱟ᱾ ᱵᱩᱦᱤ ᱡᱟᱦᱟᱸᱭ ᱢᱮᱱᱮᱜᱼᱟ ᱟᱨ ᱥᱩᱯᱨᱤᱢ ᱠᱳᱨᱴ ᱟᱜ ᱡᱚᱡᱽᱢᱮᱱᱴ ᱮ ᱢᱮᱱᱟᱜᱼᱟ, ᱡᱩᱫᱤ ᱟᱢᱟᱜ 1 ᱴᱟᱠᱟ, 1 ᱤᱧᱪ ᱛᱟᱢ ᱦᱟᱥᱟ ᱵᱟᱹᱱᱩᱜ ᱟᱹᱱᱤᱡ ᱱᱚᱰᱮ, ᱮᱱᱠᱷᱟᱱ ᱫᱚ ᱠᱷᱟᱡᱽᱱᱟ ᱡᱟᱦᱟᱸᱢ ᱤᱫᱤ ᱟᱠᱟᱜᱼᱟ, ᱮᱱᱠᱷᱟᱱ ᱫᱚ ᱱᱚᱣᱟ ᱡᱚᱵᱚᱨᱡᱚᱥᱛᱤ ᱟᱢᱮᱢ ᱫᱷᱳᱠᱮᱵᱟᱡᱽ ᱠᱟᱛᱮᱢ ᱤᱫᱤ ᱟᱠᱟᱫ ᱪᱮ ᱵᱟᱝ? ᱴᱷᱤᱠ ᱠᱟᱛᱷᱟ ᱪᱮ ᱵᱟᱹᱲᱤᱡ ᱤᱧ ᱢᱮᱱᱮᱜᱼᱟ? ᱮᱱᱠᱷᱟᱱ ᱫᱚ ᱟᱫᱚ ᱟᱵᱚ ᱢᱟ ᱡᱟᱦᱟᱸ ᱜᱮᱵᱚᱱ ᱢᱮᱱᱟ ᱱᱟᱜ, ᱱᱮᱰᱮ ᱟᱨ ᱠᱟᱹᱴᱤᱡ ᱠᱟᱹᱴᱤᱡ ᱱᱟᱜ ᱠᱷᱟᱴᱚ ᱫᱷᱟᱨᱟ ᱜᱮᱞᱤᱧ ᱞᱟᱹᱭᱮᱜᱼᱟ᱾ ᱮᱱᱠᱷᱟᱱ ᱟᱯᱮ ᱡᱟᱦᱟᱸ ᱦᱚᱲ ᱛᱟᱵᱚᱱ ᱱᱚᱰᱮ ᱯᱮ ᱫᱩᱲᱩᱵ ᱟᱠᱟᱱᱟ, ᱡᱚᱛᱚ ᱯᱮ ᱮᱥᱴᱤ ᱠᱟᱱᱟ ᱪᱮ ᱵᱟᱝ? ᱠᱷᱩᱨᱥᱤ ᱵᱟᱹᱵᱩ ᱵᱤᱱ ᱮᱥᱴᱤ ᱠᱟᱱᱟ ᱪᱮ ᱵᱤᱱ ᱵᱟᱝ ᱠᱟᱱᱟ? ᱮᱥᱴᱤ ᱠᱟᱱᱟ ᱵᱤᱱ᱾ ᱮᱱᱠᱷᱟᱱ ᱱᱚᱰᱮ ᱡᱟᱦᱟᱸ ᱥᱚᱝᱵᱤᱫᱷᱟᱱᱮ ᱢᱮᱱᱮᱜᱼᱟ, ᱤᱧ ᱫᱚ ᱵᱟᱝᱟ, ᱥᱚᱝᱵᱤᱫᱷᱟᱱᱮ ᱢᱮᱱᱮᱜᱼᱟ, 275, ᱟᱨᱴᱤᱠᱟᱞ 275 ᱱᱚᱣᱟᱭ ᱢᱮᱱᱮᱜᱼᱟ, ᱱᱚᱣᱟ ᱫᱤᱥᱚᱢ ᱫᱚ ᱦᱩᱭᱩᱜ ᱠᱟᱱᱟ ᱚᱠᱚᱭ ᱠᱚᱣᱟᱜ? ᱟᱹᱫᱤᱵᱟᱹᱥᱤᱭᱟᱜ ᱠᱷᱮᱛᱨᱚ ᱠᱟᱱᱟ ᱢᱮᱱᱛᱮ 275 ᱥᱚᱝᱵᱤᱫᱷᱟᱱ ᱵᱳᱭ ᱨᱮᱱᱟᱜ ᱧᱮᱞ ᱯᱮ, 275 ᱟᱨᱴᱤᱠᱟᱞ ᱨᱮ ᱧᱮᱞ ᱯᱮ, ᱱᱚᱰᱮ ᱚᱞ ᱠᱟᱫᱟᱭ, ᱱᱚᱣᱟ ᱫᱤᱥᱚᱢ ᱫᱚ, ᱥᱚᱝᱵᱤᱫᱷᱟᱱ ᱫᱚ, ᱳᱭ ᱱᱚᱣᱟ ᱠᱷᱮᱛᱨᱚ ᱫᱚ ᱟᱹᱫᱤᱵᱟᱹᱥᱤ ᱠᱚᱣᱟᱜ ᱠᱟᱱᱟ᱾ ᱟᱪᱪᱷᱟ, ᱟᱹᱫᱤᱵᱟᱹᱥᱤ ᱠᱚᱣᱟᱜ ᱡᱩᱫᱤ ᱠᱷᱮᱛᱨᱚ ᱠᱟᱱᱟ, ᱮᱱᱠᱷᱟᱱ ᱟᱯᱮ ᱯᱮ ᱚᱠᱚᱭ ᱠᱟᱱᱟ? ᱟᱯᱮ ᱫᱚᱯᱮ ᱱᱟᱜᱚᱨᱤᱠ ᱠᱟᱱᱟ ᱟᱨ ᱯᱮ ᱮᱥᱴᱤ ᱠᱟᱱᱟ᱾ ᱮᱱᱠᱷᱟᱱ ᱢᱟᱥᱮ ᱞᱟᱹᱭ ᱯᱮ, ᱞᱟᱜᱟ ᱯᱮᱭᱟ ᱪᱮ? ᱪᱮᱠᱟᱛᱮ ᱵᱟᱨᱭᱟ ᱠᱟᱨᱰᱮᱢ ᱥᱟᱵ ᱟᱠᱟᱫ? ᱮᱠ ᱛᱚ ᱟᱹᱫᱤᱵᱟᱹᱥᱤᱢ ᱵᱟᱝ ᱠᱟᱱᱟ ᱨᱮᱭᱟᱜ ᱠᱟᱨᱰᱮᱢ ᱥᱟᱵ ᱟᱠᱟᱫ, ᱟᱨ ᱞᱮᱸᱜᱟ ᱛᱤ ᱨᱮ ᱪᱮᱫ ᱮᱢ ᱥᱟᱵ ᱟᱠᱟᱫ? ᱵᱟᱦᱨᱮ ᱫᱤᱥᱚᱢ ᱠᱷᱚᱱᱤᱧ ᱦᱮᱡ ᱟᱠᱟᱱᱟ, ᱚᱱᱟ ᱠᱟᱨᱰᱮᱢ ᱥᱟᱵ ᱟᱠᱟᱫ᱾ ᱦᱳᱭ ᱪᱮ ᱵᱟᱝ? ᱮᱱᱠᱷᱟᱱ ᱵᱟᱨᱭᱟ ᱠᱟᱨᱰ ᱡᱩᱫᱤ ᱟᱢᱮᱢ ᱥᱟᱵ ᱟᱠᱟᱫ, ᱟᱫᱚᱢ ᱢᱮᱱᱮᱜᱼᱟ, "ᱵᱟᱝᱟ, ᱟᱞᱮ ᱵᱟᱧᱪᱟᱣ ᱞᱮᱯᱮ᱾" ᱚᱠᱚᱭ ᱵᱷᱟᱹᱭ ᱵᱟᱧᱪᱟᱣ ᱢᱮᱭᱟ? ᱟᱢ ᱢᱟ ᱯᱨᱚᱢᱟᱬᱮᱢ ᱥᱟᱵ ᱟᱠᱟᱫ, ᱵᱟᱦᱨᱮ ᱠᱷᱚᱱᱮᱢ ᱦᱮᱡ ᱟᱠᱟᱱᱟ᱾ ᱟᱨ ᱤᱧᱮᱢ ᱢᱤᱛᱟᱹᱧ ᱠᱟᱱᱟ ᱵᱟᱧᱪᱟᱣ ᱫᱟᱲᱮᱭᱟᱢᱟᱹᱧ? ᱵᱟᱝ᱾ ᱚᱱᱟ ᱠᱷᱟᱹᱛᱤᱨ ᱛᱮ ᱟᱵᱚ ᱛᱮᱦᱮᱧ ᱵᱮᱝᱜᱚᱞ ᱨᱮ ᱦᱩᱭᱮᱱ, ᱩᱲᱤᱥᱥᱟ ᱨᱮ ᱦᱩᱭᱮᱱ, ᱡᱷᱟᱲᱠᱷᱚᱸᱰ ᱨᱮ ᱦᱩᱭᱮᱱ, ᱡᱟᱦᱟᱸ ᱨᱮᱜᱮ ᱟᱵᱚᱨᱮᱱ ᱦᱚᱲ ᱫᱚ ᱜᱚᱴᱟ ᱜᱮ ᱧᱮᱞ ᱯᱮ, ᱜᱚᱴᱟ ᱜᱮᱠᱚ ᱞᱟᱜᱟᱭᱮᱫ ᱠᱚᱣᱟ᱾ ᱪᱮᱫ ᱠᱷᱟᱹᱛᱤᱨ ᱠᱚ ᱞᱟᱜᱟᱭᱮᱫ ᱠᱚᱣᱟ? ᱵᱟᱦᱨᱮ ᱨᱮᱱ ᱦᱚᱲ ᱫᱚ ᱡᱟᱦᱟᱸ ᱨᱮᱜᱮ ᱦᱩᱭ, ᱱᱮ ᱠᱚ ᱠᱟᱱᱟ ᱠᱚ᱾ ᱟᱫᱚ ᱟᱵᱚᱨᱮᱱ ᱱᱮᱛᱟ ᱠᱚ ᱪᱮᱫ ᱠᱚ ᱢᱮᱱᱮᱜᱼᱟ? ᱱᱮᱛᱟ ᱢᱟᱱᱮ ᱪᱮᱫ ᱵᱤᱱ ᱵᱩᱡᱷᱟᱹᱣ ᱠᱟᱱᱟ? ᱵᱤᱫᱮᱥᱤ ᱦᱚᱲ᱾ ᱟᱵᱚ ᱛᱮᱦᱮᱧ ᱱᱩᱭ ᱡᱟᱦᱟᱸ ᱢᱳᱦᱚᱱ ᱢᱟᱹᱡᱷᱤ ᱱᱚᱰᱮ ᱫᱩᱲᱩᱵ ᱟᱠᱟᱱᱟᱭ, ᱟᱨ ᱵᱟᱝᱠᱷᱟᱱ ᱫᱚ ᱫᱤᱞᱞᱤ ᱨᱮ ᱡᱟᱦᱟᱸᱭ ᱱᱟᱜ ᱨᱟᱥᱴᱨᱚᱯᱚᱛᱤ ᱢᱮᱱᱛᱮ ᱱᱟᱦᱟᱜ ᱵᱚᱱ ᱥᱚᱠᱛᱚ ᱵᱚᱱ ᱨᱟᱹᱥᱠᱟᱹᱜ ᱠᱟᱱᱟ, ᱮᱱᱮᱡ ᱠᱮᱜᱼᱟ ᱵᱚᱱ, ᱥᱮᱨᱮᱧ ᱠᱮᱜᱼᱟ ᱵᱚᱱ, ᱱᱩᱠᱩ ᱢᱟ ᱮᱠ ᱮᱠ ᱱᱚᱢᱵᱚᱨ ᱠᱚ ᱯᱨᱚᱢᱟᱬ ᱟᱠᱟᱜᱼᱟ ᱡᱮ ᱱᱩᱠᱩ ᱫᱚᱠᱚ ᱵᱟᱦᱨᱮ ᱦᱚᱲ ᱠᱟᱱᱟ᱾ ᱦᱳᱭ ᱪᱮ ᱵᱟᱝ? ᱤᱧ ᱫᱚ ᱵᱟᱹᱧ ᱢᱮᱱᱮᱜᱼᱟ, ᱟᱵᱚ ᱡᱚᱛᱚ ᱦᱚᱲ ᱜᱮᱵᱚᱱ ᱵᱟᱲᱟᱭᱟ ᱵᱷᱟᱨᱚᱛ ᱨᱤᱱᱤᱡ ᱫᱚ ᱨᱟᱥᱴᱨᱚᱯᱚᱛᱤ ᱫᱚ ᱦᱩᱭᱩᱜ ᱠᱟᱱᱟ ᱮᱠ ᱱᱚᱢᱵᱚᱨ ᱱᱟᱜᱚᱨᱤᱠ, ᱮᱱᱠᱷᱟᱱ ᱮᱠ ᱱᱚᱢᱵᱚᱨ ᱵᱤᱫᱮᱥᱤ ᱪᱮ ᱵᱟᱝ? ᱤᱧ ᱫᱚ ᱵᱟᱹᱧ ᱢᱮᱱᱮᱜᱼᱟ, ᱵᱟᱠᱷᱟᱱ ᱯᱮ ᱫᱳᱥᱤᱧᱟ᱾ ᱮᱱᱠᱷᱟᱱ ᱫᱨᱚᱯᱚᱫᱤ ᱢᱩᱨᱢᱩ ᱫᱚ ᱵᱷᱟᱨᱚᱛ ᱨᱤᱱᱤᱡ ᱮᱠ ᱱᱚᱢᱵᱚᱨ ᱵᱤᱫᱮᱥᱤ᱾ ᱟᱨ ᱢᱳᱦᱚᱱ ᱢᱟᱹᱡᱷᱤ ᱦᱚᱸ ᱛᱷᱟᱞᱟ ᱵᱤᱫᱮᱥᱤ᱾ ᱟᱨᱚ ᱱᱩᱭ ᱡᱟᱦᱟᱸᱭ ᱦᱮᱢᱚᱱᱛ ᱥᱚᱨᱮᱱ, ᱩᱱᱤ ᱦᱚᱸ ᱵᱤᱫᱮᱥᱤ᱾ ᱦᱮᱢᱚᱱᱛ ᱥᱚᱨᱮᱱ ᱪᱮᱫ ᱮ ᱢᱮᱱᱮᱜᱼᱟ? ᱟᱹᱫᱤᱵᱟᱹᱥᱤ ᱠᱚ ᱡᱩᱢᱤᱫᱚᱜ ᱢᱟ, ᱟᱹᱫᱤᱵᱟᱹᱥᱤ ᱠᱚ ᱡᱩᱢᱤᱫᱚᱜ ᱢᱟ, ᱢᱮᱱᱮᱜᱼᱟ ᱪᱮ? ᱠᱟᱨᱚᱱ ᱦᱮᱢᱚᱱᱛ ᱥᱚᱨᱮᱱ ᱟᱹᱫᱤᱵᱟᱹᱥᱤ ᱠᱟᱱᱟ ᱪᱮ ᱵᱟᱝ ᱠᱟᱱᱟ, ᱟᱵᱚ ᱯᱨᱚᱢᱟᱬ ᱞᱟᱹᱜᱤᱫ᱾ ᱯᱟᱴᱷᱚᱭ ᱢᱮᱱᱮᱜᱼᱟ, ᱱᱚᱰᱮ ᱥᱚᱝᱵᱤᱫᱷᱟᱱ ᱢᱮᱱᱮᱜᱼᱟ, IPC section 5A ᱢᱮᱱᱮᱜᱼᱟᱭ, ᱡᱟᱦᱟᱸᱭ ᱦᱚᱲ ᱴᱷᱮᱱ ᱵᱤᱫᱷᱤᱢᱟᱱ ᱵᱤᱫᱷᱤ ᱢᱮᱱᱟᱜᱼᱟ, ᱚᱠᱚᱭ ᱴᱷᱮᱱ ᱵᱤᱫᱷᱤᱢᱟᱱ ᱵᱤᱫᱷᱤ ᱛᱟᱦᱮᱱᱟ? ᱟᱹᱫᱤᱵᱟᱹᱥᱤ ᱦᱚᱲ ᱫᱚ ᱵᱤᱫᱷᱤᱢᱟᱱ ᱵᱤᱫᱷᱤ ᱦᱚᱲ ᱠᱟᱱᱟ ᱠᱚ᱾ ᱡᱟᱦᱟᱸᱭ ᱠᱚᱣᱟᱜ ᱢᱩᱲ ᱵᱤᱫᱷᱤ ᱢᱮᱱᱟᱜᱼᱟ, ᱩᱱᱠᱩ ᱜᱮᱠᱚ ᱢᱮᱛᱟ ᱠᱚ ᱠᱟᱱᱟ ᱟᱹᱫᱤᱵᱟᱹᱥᱤ ᱫᱚ᱾ ᱚᱱᱟᱨᱮ IPC ᱨᱮᱭᱟᱜ ᱥᱮᱠᱥᱚᱱ 5A ᱱᱚᱣᱟᱭ ᱢᱮᱱᱮᱜᱼᱟ ᱡᱮ ᱡᱟᱦᱟᱸᱭ ᱦᱚᱲᱟᱜ ᱵᱤᱫᱷᱤᱢᱟᱱ ᱵᱤᱫᱷᱤ ᱢᱮᱱᱟᱜᱼᱟ, ᱩᱱᱤ ᱪᱮᱛᱟᱱ ᱨᱮᱫᱚ IPC, CrPC ᱟᱨ ᱵᱟᱝᱠᱷᱟᱱ BNS ᱞᱮᱠᱟᱱᱟᱜ ᱪᱮᱫ ᱫᱷᱟᱨᱟ ᱦᱚᱸ ᱵᱟᱢ ᱞᱟᱜᱟᱣ ᱫᱟᱲᱮᱭᱟᱜᱼᱟ᱾ ᱵᱩᱡᱷᱟᱹᱣ ᱠᱮᱜᱼᱟ ᱯᱮ? ᱮᱱᱠᱷᱟᱱ ᱚᱠᱚᱭ ᱠᱟᱱᱟ ᱠᱚ ᱩᱱᱠᱩ ᱫᱚ? ᱟᱹᱫᱤᱵᱟᱹᱥᱤ᱾ ᱟᱹᱫᱤᱵᱟᱹᱥᱤ ᱠᱟᱱᱟ ᱪᱮ ᱠᱚ ᱵᱟᱝ ᱠᱟᱱᱟ? ᱟᱹᱫᱤᱵᱟᱹᱥᱤ ᱪᱮᱛᱟᱱ ᱨᱮᱫᱚ ᱟᱹᱵᱤᱱ ᱱᱚᱜᱼᱚ ᱱᱚᱰᱮ ᱦᱚᱸ ᱚᱞ ᱜᱚᱫ ᱟᱠᱟᱱᱟ ᱱᱟᱦᱟᱜ, ᱟᱨᱦᱚᱸ ᱱᱟᱦᱟᱜ ᱧᱮᱞ ᱟᱯᱮ ᱱᱚᱜᱼᱚ ᱱᱚᱰᱮ ᱴᱤᱯᱯᱚᱬᱤ ᱨᱮ ᱚᱞ ᱟᱠᱟᱱᱟ ᱱᱚᱜᱼᱚᱭ ᱱᱚᱰᱮ, ᱟᱹᱵᱤᱱ ᱱᱩᱠᱩ ᱴᱷᱮᱱ ᱫᱚ 368 ᱨᱮᱱᱟᱜ ᱫᱷᱟᱨᱟ ᱫᱚ ᱵᱟᱭ ᱯᱨᱚᱡᱳᱡᱽᱡᱚᱜᱼᱟ ᱢᱮᱱᱛᱮ᱾ 368 ᱫᱚ ᱛᱟᱵᱚᱱ ᱪᱮᱫ ᱠᱟᱱᱟ? ᱥᱚᱝᱵᱤᱫᱷᱟᱱ ᱥᱚᱝᱥᱳᱫᱷᱚᱱ᱾ ᱮᱱᱠᱷᱟᱱ ᱱᱚᱰᱮ ᱪᱮᱫ ᱢᱮᱱ ᱠᱮᱭᱟ, ᱱᱚᱣᱟ ᱫᱚ ᱱᱟᱦᱟᱜ ᱟᱨᱦᱚᱸ ᱱᱟᱦᱟᱜ ᱛᱮᱦᱮᱧ ᱫᱚ ᱚᱠᱛᱚ ᱵᱷᱮᱜᱟᱨ ᱜᱮ ᱠᱷᱟᱹᱛᱤᱨ ᱛᱮ ᱱᱟᱦᱟᱜ ᱵᱷᱮᱜᱟᱨ ᱜᱮᱞᱤᱧ ᱨᱚᱲᱮᱜᱼᱟ᱾ ᱱᱚᱰᱮ ᱡᱟᱦᱟᱸ ᱱᱟᱦᱟᱜ ᱱᱚᱛᱮ ᱠᱷᱚᱱᱟᱜ, ᱱᱚᱜᱼᱚ ᱱᱚᱰᱮ ᱠᱷᱚᱱᱟᱜ ᱱᱟᱛᱮ ᱡᱟᱦᱟᱸ ᱚᱞ ᱮᱱᱟ, ᱚᱠᱚᱭ ᱞᱟᱹᱜᱤᱫ ᱚᱞ ᱮᱱᱟ ᱵᱷᱟᱹᱭ? ᱱᱟᱜᱚᱨᱤᱠ ᱠᱚ ᱞᱟᱹᱜᱤᱫ᱾ ᱪᱤᱠᱟᱹᱛᱮ ᱟᱵᱚ ᱞᱟᱹᱜᱤᱫ ᱫᱚ ᱪᱮᱫ ᱚᱞ ᱟᱠᱟᱱᱟ? ᱮᱵᱚᱝ ᱫᱷᱟᱹᱨᱤᱡ᱾ ᱮᱵᱚᱝ ᱠᱷᱚᱱᱟᱜ ᱞᱟᱛᱟᱨ ᱚᱠᱚᱭ ᱞᱟᱹᱜᱤᱫ ᱚᱞ ᱞᱮᱱᱟ? ᱱᱟᱜᱚᱨᱤᱠ ᱞᱟᱹᱜᱤᱫ᱾ ᱮᱱᱠᱷᱟᱱ ᱱᱟᱜᱚᱨᱤᱠ ᱠᱚ ᱞᱟᱹᱜᱤᱫ ᱫᱚ 1 ᱠᱷᱚᱱᱟᱜ 395ᱴᱤ ᱫᱷᱟᱨᱟ ᱚᱞ ᱮᱱᱟ᱾ ᱚᱞ ᱮᱱᱟ ᱪᱮ ᱵᱟᱝ? ᱱᱟᱜᱚᱨᱤᱠ ᱠᱚ ᱥᱟᱥᱚᱱᱚᱜ ᱞᱟᱹᱜᱤᱫ ᱫᱚ 1 ᱠᱷᱚᱱᱟᱜ 395 ᱫᱷᱟᱨᱟ ᱚᱞ ᱮᱱᱟ᱾ ᱪᱮᱫ ᱠᱷᱟᱹᱛᱤᱨ ᱚᱞ ᱮᱱᱟ? ᱪᱤᱠᱟᱹᱛᱮ ᱡᱚᱛᱚ ᱦᱚᱲ ᱠᱚ ᱵᱟᱦᱨᱮ ᱦᱚᱲ ᱠᱟᱱᱟ᱾ ᱮᱱᱠᱷᱟᱱ ᱚᱱᱟᱛᱮ ᱡᱚᱛᱚ ᱦᱚᱲ ᱠᱚ ᱵᱟᱦᱨᱮ ᱦᱚᱲ ᱠᱟᱱ ᱠᱷᱟᱹᱛᱤᱨ ᱢᱤᱫᱴᱟᱝ ᱴᱚᱨᱚᱰᱟᱝ ᱨᱮ ᱡᱚᱛᱚᱭ ᱥᱟᱢᱵᱟᱣ ᱟᱠᱟᱫ ᱠᱚᱣᱟ᱾ ᱠᱤᱱᱛᱩ ᱱᱚᱰᱮ ᱢᱟ ᱡᱟᱦᱟᱸ ᱟᱹᱫᱤᱢ ᱠᱚᱠᱚ ᱛᱟᱦᱮᱸ ᱠᱟᱱᱟ, ᱩᱱᱠᱩ ᱢᱟ ᱥᱚᱢᱟᱡᱽ ᱨᱮ ᱢᱮᱱᱟᱜ ᱠᱚᱣᱟ ᱛᱚ᱾ ᱪᱤᱠᱟᱹᱛᱮ ᱱᱚᱰᱮ ᱟᱹᱫᱤᱢ ᱠᱚᱠᱚ ᱛᱤᱱᱟᱹᱜ ᱦᱚᱲᱟ? ᱟᱹᱰᱤᱜᱟᱱ ᱡᱟᱹᱛᱤ ᱢᱮᱱᱟᱜ ᱠᱚᱣᱟ᱾ ᱥᱟᱱᱛᱟᱲ, ᱞᱟᱲᱠᱟ, ᱢᱩᱰᱟᱹ, ᱢᱟᱦᱞᱮ, ᱵᱤᱨ ᱦᱚᱲ, ᱠᱷᱟᱲᱭᱟ, ᱜᱚᱸᱰ, ᱩᱨᱟᱹᱝ, ᱵᱷᱤᱞ, ᱪᱤᱞᱤ, ᱦᱮᱱᱚ ᱛᱮᱱᱚ ᱠᱟᱛᱮ ᱟᱵᱚ ᱢᱮᱱᱟᱜ ᱵᱚᱱᱟ ᱦᱟᱱᱮ 700, 400 ᱴᱤ ᱡᱟᱹᱛᱤ ᱢᱮᱱᱟᱜ ᱵᱚᱱᱟ᱾ ᱩᱲᱤᱥᱥᱟ ᱨᱮᱜᱮ 62 ᱴᱤ ᱪᱮ 63 ᱴᱤ ᱡᱟᱹᱛᱤ ᱢᱮᱱᱟᱜ ᱵᱚᱱᱟ ᱟᱹᱫᱤᱵᱟᱹᱥᱤ ᱠᱚ᱾ ᱡᱩᱫᱤ ᱱᱚᱣᱟ ᱵᱳᱭᱮᱢ ᱚᱞᱟ, ᱮᱱᱠᱷᱟᱱ ᱛᱤᱱᱟᱹᱜ ᱰᱷᱮᱨ ᱵᱤᱱ ᱚᱞᱟ? ᱚᱱᱟ ᱠᱷᱟᱹᱛᱤᱨ ᱱᱚᱣᱟ ᱵᱩᱦᱤ ᱚᱞ ᱠᱟᱫᱟᱭ, ᱱᱚᱣᱟ ᱡᱤᱱᱤᱥᱴᱟ, ᱱᱩᱠᱩ ᱫᱚᱠᱚ ᱥᱚᱢᱟᱡᱽᱵᱟᱫᱤ ᱦᱚᱲ ᱠᱟᱱᱟ᱾ ᱚᱱᱟ ᱠᱷᱟᱹᱛᱤᱨ ᱱᱟᱦᱟᱜ ᱱᱚᱰᱮ ᱱᱟᱜᱚᱨᱤᱠ ᱠᱚᱭ ᱞᱟᱹᱭᱮᱫ ᱠᱚᱣᱟ, ᱟᱨᱴᱤᱠᱟᱞ 13 ᱨᱮ ᱱᱚᱣᱟ ᱠᱟᱛᱷᱟᱭ ᱚᱞ ᱠᱮᱜᱼᱟ, ᱱᱩᱠᱩᱣᱟᱜ ᱵᱤᱫᱷᱤ ᱛᱟᱠᱚ ᱡᱟᱦᱟᱸ ᱢᱮᱱᱟᱜᱼᱟ, ᱵᱤᱫᱷᱤ ᱠᱷᱚᱱᱟᱜ ᱵᱟᱦᱨᱮ ᱨᱮᱱᱟᱜ ᱡᱟᱦᱟᱸ ᱛᱤᱱᱟᱹᱜ ᱜᱮ ᱠᱟᱹᱱᱩᱱ ᱵᱮᱱᱟᱣ, ᱚᱱᱟ ᱫᱚ ᱵᱮᱱᱟᱣ ᱛᱚᱨᱟ ᱜᱮ ᱨᱟᱹᱯᱩᱫᱚᱜᱼᱟ᱾ ᱚᱱᱟᱭ ᱚᱞ ᱠᱮᱜᱼᱟ ᱪᱮ ᱵᱟᱝ? ᱟᱹᱵᱤᱱ ᱟᱨᱴᱤᱠᱟᱞ 13(3) ᱠᱚᱨᱮ ᱱᱟᱦᱟᱜ ᱯᱟᱲᱦᱟᱣ ᱯᱮ᱾ ᱚᱱᱟ ᱛᱟᱠᱚ ᱡᱟᱦᱟᱸ ᱛᱤᱱᱟᱹᱜ ᱟᱠᱚᱣᱟᱜ ᱵᱤᱫᱷᱤ ᱵᱮᱵᱚᱥᱛᱷᱟ ᱢᱮᱱᱟᱜᱼᱟ, ᱚᱱᱟ ᱫᱚ ᱟᱠᱚᱣᱟᱜ ᱟᱨᱴᱤᱠᱟᱞ 13(3) ᱠᱷᱚ ᱨᱮ ᱱᱚᱣᱟ ᱠᱟᱛᱷᱟᱭ ᱚᱞ ᱠᱟᱫᱟ ᱡᱮ ᱱᱩᱠᱩ ᱴᱷᱮᱱ ᱫᱚ ᱱᱚᱣᱟ ᱟᱨᱴᱤᱠᱟᱞ ᱪᱮᱛᱟᱱ ᱨᱮᱫᱚ ᱟᱢᱟᱜ ᱥᱚᱝᱥᱳᱫᱷᱚᱱ ᱫᱚ ᱵᱟᱭ ᱜᱟᱱᱚᱜᱼᱟ᱾ ᱮᱱᱠᱷᱟᱱ ᱟᱹᱵᱤᱱᱟᱜ ᱵᱤᱫᱷᱤᱢᱟᱱ ᱵᱤᱫᱷᱤ ᱚᱠᱚᱭᱟᱜ ᱵᱤᱱ ᱥᱚᱝᱥᱳᱫᱷᱚᱱ ᱫᱟᱲᱮᱭᱟᱜᱼᱟ ᱠᱤ? ᱠᱟᱛᱷᱟ ᱪᱮ ᱵᱟᱝ? ᱟᱹᱵᱤᱱ ᱡᱩᱫᱤ ᱩᱨᱟᱹᱝ ᱵᱤᱱ ᱢᱮᱛᱟᱭᱟ, "ᱵᱚᱭᱦᱟ, ᱟᱢ ᱫᱚ ᱢᱟᱨᱟᱝ ᱵᱩᱨᱩ ᱜᱮ ᱢᱮᱱ ᱢᱮ", ᱜᱟᱱᱚᱜᱼᱟ? ᱵᱟᱭ ᱜᱟᱱᱚᱜᱼᱟ ᱪᱮ? ᱮ ᱵᱷᱟᱹᱭ, ᱟᱡ ᱪᱤᱞᱤ ᱪᱚᱭ ᱢᱮᱛᱟᱭ, ᱟᱡ ᱪᱤᱞᱤ ᱛᱮᱪᱚᱭ ᱦᱚᱦᱚᱣᱟᱭ ᱠᱟᱱ᱾ ᱚᱱᱟ ᱠᱷᱟᱹᱛᱤᱨ ᱚᱠᱚᱭᱟᱜ ᱦᱚᱸ ᱥᱟᱢᱟᱡᱤᱠ ᱵᱮᱵᱚᱥᱛᱷᱟ ᱟᱸᱪ ᱟᱞᱚ ᱦᱤᱡᱩᱜ ᱠᱷᱟᱹᱛᱤᱨ ᱛᱮ ᱱᱚᱰᱮ ᱫᱚ ᱢᱤᱫᱴᱟᱝ ᱠᱟᱛᱷᱟᱭ ᱚᱞ ᱠᱟᱫᱟ ᱡᱮ ᱥᱚᱢᱟᱡᱽᱵᱟᱫ ᱠᱟᱛᱷᱟᱭ ᱚᱞ ᱠᱟᱫᱟ᱾ ᱠᱟᱨᱚᱱ ᱥᱚᱢᱟᱡᱽᱵᱟᱫ ᱨᱮᱱ ᱛᱟᱦᱮᱱ ᱦᱚᱲ ᱫᱚ ᱪᱤᱞᱤ ᱠᱚ ᱢᱮᱛᱟ ᱠᱚ ᱠᱟᱱᱟ? ᱟᱹᱫᱤᱢ ᱠᱚ᱾ ᱟᱹᱫᱤᱢ ᱠᱚᱫᱚ ᱚᱠᱚᱭ ᱠᱚ ᱢᱮᱛᱟ ᱠᱚ ᱠᱟᱱᱟ? ᱡᱟᱦᱟᱸᱭ ᱠᱚ IPC, CrPC, BNS ᱵᱟᱭ ᱞᱟᱜᱟᱣᱟ, ᱩᱱᱠᱩ ᱫᱚᱠᱚ ᱟᱹᱫᱤᱢ ᱠᱚ ᱠᱟᱱᱟ᱾ ᱪᱤᱠᱟᱹᱛᱮ ᱤᱧ ᱫᱚ ᱵᱟᱹᱧ ᱢᱮᱱᱮᱜᱼᱟ ᱱᱟᱜ, ᱦᱟᱸᱰᱮ ᱢᱮᱱᱮᱜᱼᱟ IPC ᱨᱮᱭᱟᱜ ᱥᱮᱠᱥᱚᱱ 5A, Google ᱨᱮ ᱱᱤᱛᱚᱜ ᱦᱚᱸᱯᱮ ᱧᱮᱞ ᱫᱟᱲᱮᱭᱟᱜᱼᱟ᱾ ᱡᱟᱦᱟᱸᱭ ᱦᱚᱲ ᱠᱚ ᱵᱤᱫᱷᱤᱢᱟᱱ ᱵᱤᱫᱷᱤ ᱨᱮ ᱢᱮᱱᱟᱜ ᱠᱚᱣᱟ, ᱩᱱᱠᱩ ᱫᱚ ᱚᱠᱟ IPC ᱚᱠᱟ ᱫᱷᱟᱨᱟ ᱵᱟᱭ ᱞᱟᱜᱟᱜᱼᱟ᱾ ᱟᱫᱚ ᱱᱚᱰᱮ ᱵᱚᱱ ᱢᱮᱱᱟ, ᱥᱟᱞᱟ ᱱᱤᱛᱚᱜ ᱢᱟᱠᱚ ᱠᱷᱨᱤᱥᱴᱤᱭᱟᱱ ᱠᱚ ᱥᱚᱠᱛᱚ ᱠᱚ ᱰᱤᱢᱟᱱᱰᱮᱜᱼᱟ, ᱟᱞᱮ ᱦᱚᱸᱞᱮ ᱟᱹᱫᱤᱵᱟᱹᱥᱤ ᱠᱟᱱᱟ᱾ ᱰᱤᱢᱟᱱᱰᱮᱜᱼᱟ ᱪᱮ ᱠᱚ ᱵᱟᱝ? ᱠᱟᱨᱚᱱ ᱩᱱᱠᱩ ᱵᱤᱫᱷᱤᱢᱟᱱ ᱵᱤᱫᱷᱤ ᱨᱮ ᱢᱮᱱᱟᱜ ᱠᱚᱣᱟ ᱪᱮ ᱵᱟᱝ, ᱵᱚᱱ ᱧᱮᱞ ᱞᱮᱠᱚ ᱜᱮ᱾ ᱛᱮᱦᱮᱧ ᱟᱵᱚ ᱱᱚᱰᱮᱱᱟᱜ ᱯᱟᱴᱷᱚᱭ ᱪᱮᱫ ᱮ ᱢᱮᱱᱮᱜᱼᱟ? ᱡᱟᱦᱟᱸᱭ ᱦᱚᱲ ᱠᱚ ᱵᱟᱦᱨᱮ ᱠᱷᱚᱱ ᱠᱚ ᱦᱮᱡ ᱟᱠᱟᱱᱟ, ᱪᱮᱫ ᱮ ᱢᱮᱛᱟᱫ ᱠᱚᱣᱟ? ᱦᱚᱠ ᱮ ᱮᱢᱟᱫ ᱠᱚᱣᱟ, ᱨᱟᱡᱽᱱᱤᱛᱤ ᱨᱮᱱᱟᱜ ᱦᱚᱠ ᱮ ᱮᱢᱟᱫ ᱠᱚᱣᱟ, ᱟᱨ ᱪᱮᱫ ᱨᱮᱱᱟᱜ? ᱫᱷᱚᱨᱚᱢ ᱟᱨ ᱯᱨᱚᱪᱟᱨ ᱨᱮᱭᱟᱜ ᱦᱚᱠ ᱮ ᱮᱢᱟᱫ ᱠᱚᱣᱟ᱾ ᱮᱱᱠᱷᱟᱱ ᱛᱮᱦᱮᱧ ᱫᱚᱠᱚ ᱠᱷᱨᱤᱥᱴᱤᱭᱟᱱ ᱠᱚ ᱠᱟᱱᱟ ᱠᱚ, ᱩᱱᱠᱩ ᱵᱟᱦᱨᱮ ᱦᱚᱲ ᱠᱟᱱᱟ ᱪᱮ ᱠᱚ ᱵᱟᱝ ᱠᱟᱱᱟ ᱠᱚ? ᱟᱫᱚ ᱵᱟᱦᱨᱮ ᱦᱚᱲᱟᱜ ᱮᱢ ᱟᱯᱱᱟᱨ ᱞᱮᱠᱷᱟᱱ ᱫᱚ ᱟᱫᱚ ᱟᱢ ᱛᱟᱞᱟ ᱚᱲᱟᱜ ᱫᱟᱲᱮᱭᱟᱜ ᱟᱢ? ᱵᱟᱝᱟ ᱪᱮ? ᱵᱟᱢ ᱛᱟᱞᱟ ᱚᱲᱟᱜ ᱫᱟᱲᱮᱭᱟᱜᱼᱟ ᱪᱮ? ᱮᱱᱠᱷᱟᱱ ᱟᱢ ᱡᱩᱫᱤ ᱚᱸᱰᱮ ᱠᱷᱚᱱ ᱵᱟᱧᱪᱟᱣ ᱥᱟᱱᱟᱭᱮᱫ ᱢᱮᱭᱟ, ᱮᱱᱠᱷᱟᱱ ᱪᱮᱫ ᱟᱢᱟᱜ ᱵᱮᱵᱚᱥᱛᱷᱟ ᱨᱮ ᱛᱟᱦᱮᱱ ᱦᱩᱭ ᱟᱢᱟ᱾ ᱚᱱᱟ ᱠᱷᱟᱹᱛᱤᱨ ᱛᱮ ᱛᱮᱦᱮᱧ ᱛᱟᱵᱚᱱ ᱡᱟᱦᱟᱸ ᱛᱤᱱᱟᱹᱜ ᱜᱮ ᱠᱷᱨᱤᱥᱴᱤᱭᱟᱱ ᱦᱚᱲ ᱠᱚ ᱢᱮᱱᱟᱜ ᱠᱚ, ᱵᱟᱠᱷᱟᱱ ᱠᱚ ᱢᱩᱥᱞᱟᱹ ᱟᱠᱟᱱ ᱟᱨ ᱵᱟᱠᱷᱟᱱ ᱜᱷᱟᱱᱴᱤ ᱠᱚ ᱡᱟᱦᱟᱸᱭ ᱠᱚᱠᱚ ᱯᱤᱴᱟᱹᱣᱮᱫ ᱦᱚᱲ ᱠᱚᱫᱚ, ᱟᱫᱚ ᱱᱚᱣᱟ ᱟᱹᱫᱤᱢᱟᱜ ᱵᱮᱵᱚᱥᱛᱷᱟ ᱛᱮᱫᱚ ᱵᱟᱠᱚ ᱵᱚᱞᱚ ᱫᱟᱲᱮᱭᱟᱜᱼᱟ᱾ ᱮᱱᱠᱷᱟᱱ ᱱᱚᱰᱮ ᱟᱫᱚ ᱯᱟᱴᱷᱚ ᱵᱚᱱ ᱧᱮᱞᱟ, ᱥᱟᱹᱨᱤᱜᱮ ᱦᱮᱢᱚᱱᱛ ᱥᱚᱨᱮᱱ ᱟᱹᱫᱤᱵᱟᱹᱥᱤ ᱠᱟᱱᱟ ᱪᱮ ᱵᱟᱝ ᱠᱟᱱᱟ? ᱮᱱᱠᱷᱟᱱ ᱡᱩᱫᱤ ᱵᱮᱵᱚᱥᱛᱷᱟᱭ ᱢᱮᱱᱮᱜᱼᱟ, IPC, CrPC ᱟᱡ ᱪᱮᱛᱟᱱ ᱨᱮ ᱵᱟᱭ ᱞᱟᱜᱟᱣᱟ, ᱮᱱᱠᱷᱟᱱ ᱦᱮᱢᱚᱱᱛ ᱥᱚᱨᱮᱱ ᱠᱚ ᱡᱤᱦᱚᱞ ᱞᱮᱫᱮᱭᱟ ᱪᱮ ᱵᱟᱝ? ᱡᱤᱦᱚᱞ ᱞᱮᱫᱮᱭᱟ ᱠᱚ᱾ ᱮᱱᱠᱷᱟᱱ ᱩᱱᱤ ᱟᱹᱫᱤᱵᱟᱹᱥᱤ ᱠᱟᱱᱟᱭ? ᱦᱮᱸ, ᱪᱤᱞᱤ ᱠᱟᱱᱟᱭ ᱵᱷᱟᱹᱭ? ᱮᱱᱠᱷᱟᱱ ᱩᱱᱤ ᱦᱚᱲ ᱫᱚ ᱟᱹᱫᱤᱵᱟᱹᱥᱤ ᱧᱩᱛᱩᱢ ᱛᱮ ᱦᱚᱲᱮ ᱮᱲᱮᱭᱮᱫ ᱠᱚᱣᱟ, ᱠᱤᱱᱛᱩ ᱟᱹᱫᱤᱵᱟᱹᱥᱤ ᱫᱚᱭ ᱵᱟᱝ ᱠᱟᱱᱟ᱾ ᱮᱱᱠᱷᱟᱱ ᱵᱟᱠᱚ ᱡᱤᱦᱚᱞ ᱠᱮᱭᱟ ᱦᱩᱱᱟᱹᱝ᱾ ᱟᱫᱚ ᱱᱚᱝᱠᱟᱱᱟᱜ ᱠᱟᱛᱷᱟ ᱜᱮ ᱛᱟᱵᱚᱱ ᱱᱟᱦᱟᱜ ᱱᱚᱣᱟ ᱵᱩᱦᱤ ᱨᱮ ᱥᱚᱠᱛᱚ ᱰᱷᱮᱨ ᱛᱟᱵᱚᱱ ᱚᱞ ᱟᱠᱟᱱᱟ᱾ ᱟᱫᱚ ᱱᱟᱦᱟᱜ ᱚᱠᱛᱚ ᱠᱷᱟᱴᱚ ᱠᱷᱟᱹᱛᱤᱨ ᱱᱟᱦᱟᱜ ᱠᱟᱹᱴᱤᱡ ᱪᱚᱴ ᱪᱚᱴ ᱜᱮᱞᱤᱧ ᱞᱟᱹᱭ ᱟᱯᱮ ᱠᱟᱱᱟ, ᱟᱨ ᱵᱟᱝᱠᱷᱟᱱ ᱫᱚ ᱵᱤᱥᱛᱟᱨ ᱫᱷᱟᱨᱟ ᱱᱚᱣᱟ ᱡᱩᱫᱤ ᱵᱤᱱ ᱵᱤᱪᱟᱹᱨᱟ, ᱮᱱᱠᱷᱟᱱ 3 ᱜᱷᱚᱱᱴᱟ ᱠᱷᱚᱱᱟᱜ ᱪᱮᱛᱟᱱ ᱞᱟᱜᱟᱜᱼᱟ᱾ ᱚᱞ ᱫᱚ ᱟᱪᱪᱷᱟ ᱩᱰᱤᱡ ᱜᱮ ᱚᱞ ᱟᱠᱟᱱᱟ, ᱠᱤᱱᱛᱩ ᱱᱚᱣᱟ ᱵᱤᱱ ᱨᱟᱹᱯᱩᱫ ᱞᱮᱠᱷᱟᱱ, ᱜᱮᱡᱮᱨ ᱞᱮᱠᱷᱟᱱ 3 ᱜᱷᱚᱱᱴᱟ ᱠᱟᱞ ᱞᱟᱜᱟᱜᱼᱟ᱾ ᱟᱫᱚ ᱚᱱᱟ ᱦᱤᱥᱟᱹᱵ ᱛᱮ ᱛᱮᱦᱮᱧ ᱱᱟᱦᱟᱜ ᱠᱷᱟᱴᱚ ᱠᱷᱟᱴᱚ ᱛᱮᱜᱮ ᱞᱤᱧ ᱞᱟᱹᱭ ᱟᱯᱮᱭᱟ᱾ ᱟᱨᱦᱚᱸ ᱚᱱᱠᱟ ᱜᱮ ᱵᱤᱥᱛᱟᱨ ᱥᱟᱺᱦᱤᱡ ᱵᱚᱱ ᱪᱟᱨᱪᱟ ᱞᱟᱹᱜᱤᱫ ᱠᱷᱟᱱ ᱱᱟᱦᱟᱜ ᱥᱯᱮᱥᱟᱞ ᱴᱟᱭᱤᱢ ᱮᱢ ᱠᱟᱛᱮ ᱤᱧ ᱟᱯᱮ ᱵᱤᱥᱛᱟᱨ ᱥᱟᱺᱦᱤᱡ ᱤᱧ ᱞᱟᱹᱭ ᱟᱯᱮᱭᱟ᱾ ᱟᱫᱚ ᱱᱚᱰᱮᱱᱟᱜ ᱠᱟᱛᱷᱟ ᱟᱨ ᱢᱤᱫᱴᱟᱝ ᱠᱟᱛᱷᱟᱧ ᱞᱟᱹᱭ ᱟᱯᱮ ᱠᱟᱱᱟ, ᱡᱟᱦᱟᱸ ᱛᱤᱱᱟᱹᱜ ᱜᱮ ᱱᱟᱦᱟᱜ ᱟᱵᱚ ᱵᱮᱵᱚᱥᱛᱷᱟ ᱱᱚᱣᱟ ᱪᱟᱹᱞᱩ ᱟᱠᱟᱱᱟ, ᱮᱱᱠᱷᱟᱱ ᱱᱚᱣᱟ ᱱᱤᱛᱚᱜᱟᱜ ᱪᱟᱨᱪᱟ ᱦᱤᱥᱟᱹᱵ ᱛᱮ ᱟᱯᱮ ᱠᱚ ᱞᱟᱜᱟ ᱯᱮᱭᱟ ᱪᱮ ᱵᱟᱝ? ᱞᱟᱜᱟ ᱯᱮᱭᱟ ᱠᱚ᱾ ᱟᱪᱪᱷᱟ, ᱡᱩᱫᱤ ᱟᱯᱮ ᱯᱮ ST ᱠᱟᱱᱟ, ᱟᱪᱪᱷᱟ, ᱥᱟᱨᱱᱟ ᱫᱷᱚᱨᱚᱢ ᱵᱳᱭ ᱵᱚ ᱤᱫᱤᱭᱟ ᱪᱮ ᱵᱟᱝ? ᱥᱟᱨᱱᱟ ᱫᱷᱚᱨᱚᱢ ᱵᱚ ᱫᱚᱨᱠᱟᱨᱚᱜ ᱠᱟᱱᱟ ᱪᱮ ᱵᱟᱝ? ᱵᱮᱥ ᱚᱠᱚᱡ ᱩᱭᱦᱟᱹᱨ ᱴᱷᱤᱠ ᱠᱟᱛᱮ ᱢᱮᱱ ᱯᱮ᱾ ᱚᱠᱚᱭ ᱠᱚ ᱵᱟᱯᱮ ᱫᱚᱨᱠᱟᱨᱚᱜ ᱠᱟᱱᱟ, ᱩᱱᱠᱩ ᱢᱮᱱ ᱯᱮ ᱢᱟ᱾ ᱥᱟᱨᱱᱟ ᱫᱷᱚᱨᱚᱢ ᱨᱤᱱ ᱦᱚᱲ ᱠᱟᱱᱟ ᱵᱚᱱ᱾ ᱟᱪᱪᱷᱟ, ᱴᱷᱤᱠ ᱜᱮᱭᱟ᱾ ᱮᱱᱠᱷᱟᱱ ᱡᱚᱛᱚ ᱦᱚᱲ ᱜᱮ ᱥᱟᱨᱱᱟ ᱫᱷᱚᱨᱚᱢ ᱫᱚᱨᱠᱟᱨᱚᱜᱼᱟ᱾ ᱟᱪᱪᱷᱟ, ᱟᱨ ᱜᱚᱢᱠᱮ, ᱛᱮᱦᱮᱧ ᱟᱹᱵᱤᱱ ᱥᱟᱞᱟᱜ ᱞᱤᱧ ᱠᱟᱛᱷᱟᱜᱼᱟ᱾ ᱟᱞᱮ ᱢᱟᱞᱮ ᱦᱮᱡ ᱟᱠᱟᱱᱟ, ᱡᱟᱦᱳ ᱡᱟᱦᱟᱸ ᱛᱤᱱᱟᱹᱜ ᱨᱮᱦᱚᱸ ᱠᱚᱢᱮᱱ ᱞᱮ ᱰᱷᱮᱨᱮᱱ ᱞᱮ, ᱟᱹᱵᱤᱱ ᱚᱲᱟᱜ ᱨᱮᱞᱮ ᱵᱟᱥᱟᱜᱼᱟ᱾ ᱡᱩᱫᱤ ᱟᱹᱵᱤᱱ ᱚᱲᱟᱜ ᱨᱮ ᱛᱮᱦᱮᱧ ᱟᱞᱮ ᱞᱮ ᱵᱟᱥᱟᱜᱼᱟ, ᱮᱱᱠᱷᱟᱱ ᱡᱚᱢ ᱯᱮ ᱮᱢᱟ ᱞᱮᱭᱟ ᱪᱮ ᱵᱟᱝ? ᱟᱯᱮ ᱯᱮ ᱛᱤᱱᱟᱹᱜ ᱦᱚᱲᱟ? ᱯᱩᱱ ᱢᱚᱬᱮ ᱦᱚᱲᱟ ᱟᱯᱮ᱾ ᱡᱮᱛᱮ ᱵᱮᱲᱮ ᱫᱷᱤᱱᱟᱹᱝ ᱵᱟᱹᱦᱩ ᱫᱟᱠᱟ ᱩᱛᱩᱭ ᱦᱟᱹᱴᱤᱧᱟ, ᱮᱱᱠᱷᱟᱱ ᱟᱯᱮ ᱡᱟᱦᱟᱸ ᱢᱮᱱᱟᱜ ᱯᱮ ᱛᱩᱞᱩᱡ ᱵᱟᱹᱲᱛᱤ ᱡᱟᱦᱟᱸ ᱯᱷᱩᱲᱩᱜ ᱮ ᱞᱩᱭᱟ, ᱞᱮᱠᱷᱟ ᱠᱚᱣᱟᱭ ᱪᱮ ᱵᱟᱝᱟ? ᱮᱱᱠᱷᱟᱱ ᱞᱮᱠᱷᱟ ᱚᱠᱚᱭ ᱛᱚᱵᱮ ᱠᱚ ᱞᱮᱠᱷᱟ ᱠᱚᱣᱟ, ᱢᱟ ᱞᱟᱹᱭ ᱯᱮ᱾ ᱯᱮᱲᱟ ᱠᱚ ᱞᱮᱠᱷᱟ ᱠᱚᱣᱟ᱾ ᱯᱮᱲᱟ ᱠᱚ ᱞᱮᱠᱷᱟ ᱠᱚᱣᱟ᱾ ᱠᱞᱤᱭᱟᱨ ᱮᱱᱟ ᱯᱮ? ᱱᱚᱣᱟ ᱫᱤᱥᱚᱢ ᱨᱤᱱ ᱯᱮᱲᱟ ᱚᱠᱚᱭ ᱠᱚ ᱢᱮᱱᱟᱜ ᱠᱚᱣᱟ, ᱢᱟ ᱞᱟᱹᱭ ᱯᱮ᱾ ᱚᱠᱚᱭ ᱠᱚᱠᱚ ᱯᱮᱲᱟ ᱠᱟᱱᱟ? ᱮᱱᱟᱱ ᱨᱤᱧ ᱞᱟᱹᱭ ᱟᱠᱟᱫ ᱯᱮ, ᱟᱨᱡᱚ, ᱫᱨᱟᱵᱤᱲ, ᱠᱷᱨᱤᱥᱴᱤᱭᱟᱱ, ᱢᱩᱥᱚᱞᱢᱟᱱ, ᱦᱮᱱᱚ ᱛᱮᱱᱚ ᱠᱚ, ᱱᱩᱠᱩ ᱠᱚ ᱯᱮᱲᱟ ᱠᱟᱱᱟ ᱪᱮ? ᱮᱠ ᱵᱟᱦᱨᱮ ᱠᱷᱚᱱ ᱠᱚ ᱦᱮᱡ ᱟᱠᱟᱱ ᱫᱚ᱾ ᱯᱮᱲᱟ ᱠᱟᱱᱟ ᱪᱮ ᱠᱚ ᱵᱟᱝ ᱠᱟᱱᱟ ᱠᱚ? ᱮᱱᱠᱷᱟᱱ ᱟᱵᱚ ᱪᱮᱫ ᱵᱚ ᱢᱮᱱᱟ? ᱡᱚᱛᱚ ᱠᱷᱚᱱ ᱛᱟᱭᱚᱢ ᱞᱮ ᱦᱮᱡ ᱟᱠᱟᱱᱟ ᱢᱮᱱᱛᱮ ᱟᱞᱮ 7 ᱱᱚᱢᱵᱚᱨ ᱮᱢᱟ ᱞᱮ ᱢᱮ᱾ ᱟᱞᱮᱭᱟᱜ ᱫᱷᱚᱨᱚᱢ ᱠᱳᱰ 7 ᱨᱮ ᱮᱢᱟ ᱞᱮ ᱢᱮ᱾ ᱢᱮᱱᱟ ᱪᱮ ᱵᱟᱝ? ᱮᱱᱠᱷᱟᱱ ᱪᱮᱫ ᱯᱮ ᱧᱟᱢ ᱠᱟᱱᱟ, ᱯᱮᱲᱟ ᱪᱮ ᱚᱲᱟᱜ ᱦᱚᱲ? ᱟᱯᱮ ᱚᱲᱟᱜ ᱦᱚᱲ ᱪᱮ ᱯᱮᱲᱟ? ᱮᱱᱠᱷᱟᱱ ᱢᱟ ᱛᱚᱵᱮ ᱞᱟᱹᱭ ᱯᱮ, ᱡᱚᱱᱚᱜᱚᱬᱚᱱᱟ ᱨᱮ ᱟᱯᱮ 7 ᱱᱚᱢᱵᱚᱨ ᱫᱚᱨᱠᱟᱨᱟ ᱪᱮ ᱵᱟᱝ? ᱦᱮᱸ? ᱯᱮᱲᱟ ᱠᱟᱱ ᱫᱚᱵᱤᱱ᱾ ᱚᱸᱰᱮ ᱢᱮᱱᱮ, ᱯᱟᱴᱷᱚ ᱢᱮᱱᱮ, ᱡᱩᱫᱤ ᱱᱩᱠᱩ ᱚᱲᱟᱜ ᱨᱮ ᱟᱞᱮ ᱞᱮ ᱵᱟᱥᱟᱜ ᱠᱟᱱᱟ, ᱮᱱᱠᱷᱟᱱ ᱚᱠᱚᱭ ᱠᱚ ᱞᱮᱠᱷᱟ ᱠᱚᱣᱟ? ᱟᱠᱚ ᱚᱲᱟᱜ ᱠᱚ ᱞᱮᱠᱷᱟᱜ ᱛᱮ? ᱮᱱᱠᱷᱟᱱ ᱚᱠᱚᱭ ᱠᱚ ᱞᱮᱠᱷᱟ ᱠᱚᱣᱟ? ᱯᱮᱲᱟ, ᱵᱟᱦᱨᱮ ᱦᱚᱲ᱾ ᱵᱟᱦᱨᱮ ᱦᱚᱲ ᱫᱚᱠᱚ ᱞᱮᱠᱷᱟ ᱠᱚᱣᱟ᱾ ᱮᱱᱠᱷᱟᱱ ᱱᱚᱰᱮ ᱵᱷᱟᱨᱚᱛ ᱨᱮᱭᱟᱜ ᱵᱮᱵᱚᱥᱛᱷᱟ ᱨᱮ ᱡᱟᱦᱟᱸᱭ ᱦᱚᱲ ᱠᱚ ᱞᱮᱠᱷᱟ ᱠᱚᱣᱟ, ᱵᱟᱦᱨᱮ ᱦᱚᱲ ᱠᱚ ᱞᱮᱠᱷᱟ ᱠᱚᱣᱟ ᱪᱮ ᱵᱷᱤᱛᱨᱤ ᱦᱚᱲ ᱠᱚ ᱞᱮᱠᱷᱟᱭᱮᱫ ᱠᱚᱣᱟ? ᱵᱟᱦᱨᱮ ᱦᱚᱲ᱾ ᱮᱱᱠᱷᱟᱱ ᱵᱟᱦᱨᱮ ᱠᱷᱚᱱ ᱪᱤᱞᱤ ᱠᱚᱠᱚ ᱦᱮᱡ ᱞᱮᱱᱟ? ᱦᱤᱱᱫᱩ ᱦᱚᱲ ᱠᱚ ᱦᱮᱡ ᱟᱠᱟᱱᱟ, ᱠᱷᱨᱤᱥᱴᱤᱭᱟᱱ ᱦᱚᱲ ᱠᱚ ᱦᱮᱡ ᱟᱠᱟᱱᱟ, ᱢᱩᱥᱚᱞᱢᱟᱱ ᱦᱚᱲ ᱠᱚ ᱦᱮᱡ ᱟᱠᱟᱱᱟ, ᱵᱩᱫᱷ, ᱡᱮᱱ, ᱡᱟᱦᱟᱸᱭ ᱜᱮᱠᱚ ᱦᱮᱡ ᱟᱠᱟᱱᱟ᱾ ᱮᱱᱠᱷᱟᱱ ᱟᱯᱮ ᱯᱮ ᱢᱮᱱᱮᱫ, ᱟᱞᱮ ᱫᱚ 7 ᱱᱚᱢᱵᱚᱨ ᱮᱢᱟ ᱞᱮ ᱢᱮ᱾ ᱦᱮᱢᱚᱱᱛ ᱥᱚᱨᱮᱱᱮ ᱢᱮᱱᱮᱜᱼᱟ, ᱤᱧ ᱫᱚ ᱱᱚᱰᱮ ᱠᱷᱚᱱ ᱫᱚ ᱵᱤᱞ ᱤᱧ ᱯᱟᱥ ᱴᱷᱤᱠ ᱠᱟᱫᱟ, ᱟᱢ ᱫᱤᱞᱞᱤ ᱨᱮᱢ ᱫᱩᱲᱩᱵ ᱟᱠᱟᱱᱟ, ᱤᱧ 7 ᱱᱚᱢᱵᱚᱨᱟᱜ ᱥᱤᱨᱤᱭᱟᱞ ᱨᱮ ᱤᱢᱟᱹᱧ ᱢᱮ᱾ ᱚᱱᱟ ᱪᱮ ᱵᱚᱱ ᱢᱮᱱᱮᱜᱼᱟ ᱪᱮ ᱵᱟᱝ? ᱟᱵᱚ ᱠᱚ ᱡᱚᱛᱚ ᱵᱚᱱ ᱢᱮᱱᱮᱫ ᱜᱮᱭᱟ ᱡᱮ ᱵᱟᱝᱟ, ᱟᱞᱮ ᱫᱚ 7 ᱱᱚᱢᱵᱚᱨ ᱥᱤᱨᱤᱭᱟᱞ ᱮᱢᱟᱞᱮ ᱢᱮ᱾ ᱪᱚᱞᱚ ᱥᱟᱞᱟ ᱥᱮᱸᱜᱮᱞ ᱞᱮ ᱢᱮᱱᱮᱜᱼᱟ, ᱫᱮᱞᱟ ᱵᱚᱱ ᱥᱟᱨᱱᱟ ᱫᱷᱚᱨᱚᱢ ᱵᱚᱱ ᱡᱤᱛᱠᱟᱹᱨᱟ᱾ ᱜᱚᱴᱟᱭ ᱫᱟᱬᱟᱱ ᱠᱟᱱᱟ, ᱡᱚᱛᱚ ᱦᱚᱲᱮ ᱵᱩᱡᱷᱟᱹᱣ ᱟᱠᱚ ᱠᱟᱱᱟ ᱡᱮ ᱵᱚᱭᱦᱟ, ᱟᱵᱚ ᱫᱚᱵᱚᱱ ᱯᱮᱲᱟ ᱠᱟᱱᱟ, 7 ᱱᱚᱢᱵᱚᱨ ᱫᱚ ᱟᱵᱚᱣᱟᱜ ᱠᱟᱱᱟ᱾ ᱢᱟᱥᱮ ᱞᱟᱹᱭ ᱯᱮ, ᱟᱯᱮ ᱯᱮᱲᱟ ᱠᱟᱱᱟ ᱪᱮ ᱯᱮ ᱚᱲᱟᱜ ᱦᱚᱲ ᱠᱟᱱᱟ ᱯᱮ? ᱮᱱᱠᱷᱟᱱ ᱫᱚ ᱱᱚᱰᱮ ᱫᱚ, ᱮᱱᱠᱷᱟᱱ ᱫᱚ ᱟᱯᱮ ᱫᱚᱯᱮ ᱚᱲᱟᱜ ᱦᱚᱲ ᱠᱟᱱᱟ, ᱚᱲᱟᱜ ᱦᱚᱲ ᱠᱟᱱᱟ ᱯᱮ᱾ ᱪᱮᱫ ᱞᱮᱠᱟᱛᱮ ᱱᱚᱰᱮ ᱚᱲᱟᱜ ᱦᱚᱲᱮ ᱢᱮᱱᱮᱜᱼᱟ? ᱡᱟᱦᱟᱸᱭ ᱦᱚᱲ ᱥᱚᱢᱟᱡᱽ ᱨᱮ ᱢᱮᱱᱟᱭᱟ, ᱩᱱᱤᱭᱟᱜ ᱫᱚ ᱫᱷᱚᱨᱢᱚ ᱨᱮᱱᱟᱜ ᱫᱚ ᱪᱮᱫ ᱯᱚᱠᱠᱷᱚᱛᱟ ᱜᱮ ᱵᱟᱹᱱᱩᱜ ᱟᱹᱱᱤᱡ᱾ ᱥᱚᱝᱵᱤᱫᱷᱟᱱᱮ ᱢᱮᱱᱮᱜᱼᱟ, ᱡᱟᱦᱟᱸᱭ ᱱᱚᱰᱮᱱᱤᱡ ᱦᱚᱲ ᱠᱟᱱᱟ, ᱟᱞᱮ ᱵᱷᱟᱨᱚᱛ ᱨᱤᱱ ᱦᱚᱲ, ᱟᱞᱮ ᱫᱚ ᱥᱚᱢᱟᱡᱽ ᱨᱮᱞᱮ ᱛᱟᱦᱮᱱᱟ ᱟᱨ ᱫᱷᱚᱨᱢᱚ ᱫᱚ ᱪᱮᱫ ᱦᱚᱸ ᱯᱚᱠᱠᱷᱚᱛᱟ ᱵᱟᱞᱮ ᱤᱫᱤᱭᱟ᱾ ᱮᱱᱠᱷᱟᱱ ᱡᱟᱦᱟᱸᱭ ᱦᱚᱲ ᱠᱚ ᱱᱟᱜᱚᱨᱤᱠ ᱠᱟᱱᱟ, ᱩᱱᱠᱩ ᱫᱷᱚᱨᱢᱚ ᱵᱟᱞᱟ ᱠᱟᱱᱟ ᱪᱮ ᱠᱚ ᱵᱟᱝ ᱠᱟᱱᱟ ᱠᱚ? ᱫᱷᱚᱨᱢᱚ ᱵᱟᱞᱟ ᱠᱟᱱᱟ ᱠᱚ᱾ ᱮᱱᱠᱷᱟᱱ ᱡᱟᱦᱟᱸᱭ ᱱᱚᱰᱮ ᱦᱚᱲ ᱠᱚ ᱢᱮᱱᱟᱜ ᱟᱠᱟᱫ ᱠᱚᱣᱟ, ᱢᱩᱲ ᱦᱚᱲ, ᱮᱱᱠᱷᱟᱱ ᱫᱷᱚᱨᱢᱚ ᱵᱟᱞᱟ ᱠᱟᱱᱟ ᱠᱚ? ᱮᱱᱠᱷᱟᱱ ᱟᱯᱮ ᱫᱷᱚᱨᱢᱚ ᱫᱚᱨᱠᱟᱨᱟ ᱪᱮ ᱵᱟᱝᱟ? ᱚᱠᱟᱨᱮ ᱢᱮᱱᱟᱜᱼᱟ ᱫᱷᱚᱨᱢᱚ ᱛᱚᱵᱮ? ᱫᱷᱚᱨᱢᱚ ᱫᱚ ᱟᱯᱮ ᱯᱮ, ᱚᱱᱟᱜᱤᱧ ᱢᱮᱱᱟ, ᱡᱚᱛᱚ ᱦᱚᱲ ᱠᱚ ᱦᱟᱱᱮ ᱥᱩᱵᱳᱫᱷᱮ ᱪᱟᱞᱟᱣ ᱟᱠᱟᱱᱟ, ᱥᱚᱢᱟᱭ ᱠᱤᱥᱠᱩᱭ ᱪᱟᱞᱟᱣ ᱟᱠᱟᱱᱟ, ᱫᱤᱞᱞᱤ ᱨᱮᱠᱤᱱ ᱵᱷᱟᱥᱚᱬᱮᱜᱼᱟ, ᱥᱟᱹᱨᱤ ᱫᱷᱚᱨᱚᱢ ᱮᱢᱟᱞᱮ ᱢᱮ᱾ ᱮᱱᱠᱷᱟᱱ ᱩᱱᱠᱤᱱ ᱪᱮᱫ ᱠᱤᱱ ᱵᱷᱟᱹᱵᱤᱭᱮᱜᱼᱟ? ᱡᱟᱦᱟᱸᱭ ᱥᱮᱸᱜᱮᱞ ᱱᱟᱦᱟᱜ ᱛᱟᱠᱚ ᱪᱤᱞᱤ ᱢᱩᱠᱷᱤᱭᱟᱹ? ᱥᱟᱞᱠᱷᱟᱱ᱾ ᱩᱱᱤ ᱢᱮᱱᱟ, "ᱪᱚᱞᱚ ᱫᱤᱞᱞᱤ ᱵᱚᱱ ᱪᱟᱞᱟᱜᱼᱟ, ᱥᱟᱨᱱᱟ ᱫᱷᱚᱨᱚᱢ ᱵᱚᱱ ᱠᱚᱭᱮᱭᱟ᱾" ᱟᱪᱪᱷᱟ, ᱢᱳᱫᱤ ᱥᱟᱨᱱᱟ ᱫᱷᱚᱨᱚᱢᱮ ᱫᱚᱦᱚ ᱟᱠᱟᱫᱼᱟ ᱠᱤ? ᱦᱮᱸ? ᱮᱱᱠᱷᱟᱱ ᱫᱷᱚᱨᱢᱚ ᱫᱚ ᱚᱠᱟᱨᱮ ᱛᱚᱵᱮ ᱢᱮᱱᱟᱜᱼᱟ? ᱟᱵᱚ ᱴᱷᱮᱱ ᱢᱮᱱᱟᱜᱼᱟ᱾ ᱚᱠᱟᱨᱮ ᱢᱮᱱᱟᱜᱼᱟ? ᱡᱩᱫᱤ ᱟᱹᱵᱤᱱ ᱴᱷᱮᱱ ᱛᱟᱦᱮᱸ ᱠᱚᱜ ᱠᱷᱟᱱ ᱫᱤᱞᱞᱤ ᱪᱮᱫᱟᱜ ᱵᱤᱱ ᱪᱟᱞᱟᱜᱼᱟ? ᱮᱱᱠᱷᱟᱱ ᱥᱟᱹᱨᱤ ᱛᱮᱫᱚ ᱫᱷᱚᱨᱢᱚ ᱫᱚ ᱚᱠᱟᱨᱮ ᱢᱮᱱᱟᱜᱼᱟ? ᱥᱟᱹᱨᱤ ᱛᱮᱫᱚ ᱫᱷᱚᱨᱢᱚ ᱫᱚ ᱡᱟᱦᱮᱨ ᱜᱟᱲ ᱨᱮ ᱢᱮᱱᱟᱜᱼᱟ᱾ ᱮᱱᱟᱝ ᱜᱮ ᱱᱟᱥᱮᱱᱟᱜ ᱵᱚᱱ ᱠᱟᱛᱷᱟ ᱧᱚᱜ ᱞᱮᱱᱟ, ᱱᱩᱠᱤᱱ ᱱᱤᱲᱚ ᱵᱟᱹᱵᱩ ᱛᱟᱹᱠᱤᱱ ᱠᱤᱱ ᱢᱮᱱ ᱠᱮᱜᱼᱟ᱾ ᱮᱱᱠᱷᱟᱱ ᱚᱱᱟᱛᱮ ᱜᱩᱨᱩ ᱜᱚᱢᱠᱮ ᱫᱚ ᱵᱮᱛᱠᱩᱸᱫᱽᱨᱤ ᱰᱟᱹᱦᱤ ᱨᱮᱫᱚ ᱟᱵᱚᱣᱟᱜ ᱵᱮᱵᱚᱥᱛᱷᱟ ᱠᱟᱛᱷᱟ ᱚᱸᱰᱮ ᱫᱚᱭ ᱴᱷᱟᱹᱣᱠᱟᱹ ᱠᱟᱫᱟ᱾ ᱪᱤᱠᱟᱹᱛᱮ? ᱜᱩᱨᱩ ᱜᱚᱢᱠᱮ ᱜᱮ ᱢᱤᱫᱴᱟᱝ ᱦᱚᱲᱮ ᱛᱟᱦᱮᱸ ᱠᱟᱱᱟ, ᱡᱟᱦᱟᱸ ᱪᱮ ᱟᱵᱚᱣᱟᱜ ᱟᱹᱫᱤᱵᱟᱹᱥᱤ ᱠᱟᱛᱷᱟᱭ ᱢᱮᱱ ᱞᱟᱜᱼᱟ᱾ ᱮᱱᱠᱷᱟᱱ ᱟᱯᱮᱭᱟᱜ ᱫᱷᱚᱨᱢᱚ ᱚᱠᱟᱨᱮ ᱢᱮᱱᱟᱜᱼᱟ ᱛᱚᱵᱮ? ᱟᱫᱚ ᱡᱟᱦᱮᱨ ᱜᱟᱲ ᱨᱮᱭᱟᱜ ᱫᱷᱚᱨᱢᱚ ᱫᱚ ᱟᱹᱰᱤ ᱦᱟᱢᱟᱞᱟ, ᱠᱤᱱᱛᱩ ᱫᱤᱞᱞᱤ ᱨᱮᱭᱟᱜ ᱫᱷᱚᱨᱢᱚ ᱫᱚ ᱟᱹᱰᱤ ᱨᱟᱣᱟᱞᱟ᱾ ᱦᱳᱭ ᱪᱮ ᱵᱟᱝᱟ? ᱟᱪᱪᱷᱟ, ᱟᱯᱮ ᱛᱟᱵᱚᱱ ᱱᱤᱛᱚᱜ ᱢᱤᱫᱴᱟᱝ ᱠᱟᱛᱷᱟᱧ ᱠᱩᱞᱤ ᱧᱚᱜ ᱯᱮᱭᱟ, ᱚᱠᱚᱭ ᱠᱚ ᱦᱤᱱᱫᱩ ᱦᱚᱲ ᱯᱮ ᱵᱟᱝ ᱠᱟᱱᱟ, ᱢᱟ ᱞᱟᱹᱭ ᱯᱮ᱾ ᱡᱚᱛᱚ ᱦᱚᱲ ᱦᱤᱱᱫᱩ ᱦᱚᱲ᱾ ᱟᱨ ᱦᱤᱱᱫᱩ ᱦᱚᱲ ᱫᱷᱚᱨᱢᱚ ᱛᱟᱯᱮ ᱢᱮᱱᱟᱜᱼᱟ, ᱟᱨ ᱚᱱᱟ ᱪᱮᱛᱟᱱ ᱨᱮ ᱟᱯᱮ ᱯᱮ ᱠᱚᱠᱚᱭ ᱠᱟᱱᱟ ᱚᱠᱟᱨᱮ? ᱫᱤᱞᱞᱤ ᱨᱮ᱾ ᱟᱨ ᱫᱷᱚᱨᱚᱢ ᱪᱮᱛᱟᱱ ᱨᱮ ᱫᱷᱚᱨᱚᱢ ᱫᱚᱢ ᱪᱤᱠᱟ ᱞᱮᱯᱲᱟᱭᱟ? ᱦᱮᱸ? ᱫᱷᱚᱨᱚᱢ ᱪᱮᱛᱟᱱ ᱨᱮ ᱫᱷᱚᱨᱚᱢ ᱮᱢ ᱪᱤᱠᱟ? ᱚᱱᱟ ᱠᱷᱟᱹᱛᱤᱨ ᱱᱚᱨᱮᱱᱫᱨᱚ ᱢᱳᱫᱤ ᱢᱮᱱᱟᱭ, "ᱥᱟᱞᱟ ᱠᱚ ᱵᱷᱟᱜᱟᱣ ᱥᱟᱞᱟᱭ" ᱢᱮᱱᱮᱜᱼᱟ᱾ ᱫᱟᱞ ᱠᱟᱛᱮ ᱞᱟᱜᱟ ᱠᱚ ᱵᱟ ᱱᱩᱠᱩ ᱫᱚ᱾ ᱪᱮᱫ ᱠᱷᱟᱹᱛᱤᱨ ᱫᱷᱚᱨᱚᱢ ᱢᱟᱧ ᱮᱢ ᱴᱷᱤᱠᱟ ᱠᱟᱜ ᱯᱮ? ᱯᱟᱴᱷᱚᱭ ᱢᱮᱱᱮᱜᱼᱟ, ᱟᱯᱮ ᱫᱚᱯᱮ ST ᱠᱟᱱᱟ, ᱢᱟᱱᱮ ST ᱫᱚᱭ ᱢᱮᱱᱮᱜᱼᱟ, ᱚᱠᱚᱭ ᱠᱟᱱᱟ ᱠᱚ? ST ᱡᱩᱫᱤ ᱟᱹᱫᱤᱵᱟᱹᱥᱤ ᱠᱚ ᱵᱟᱝ ᱠᱟᱱᱟ, ᱮᱱᱠᱷᱟᱱ ST ᱠᱚ ᱚᱠᱚᱭ ᱠᱟᱱᱟ? ᱯᱨᱚᱥᱱᱚ ᱠᱟᱱᱟ ᱪᱮ ᱵᱟᱝ ᱠᱟᱱᱟ? ᱮᱱᱠᱷᱟᱱ ST ᱠᱚ ᱚᱠᱚᱭ ᱠᱟᱱᱟ, ᱢᱟᱥᱮ ᱯᱮ ᱞᱟᱹᱭ ᱫᱟᱲᱮᱭᱟᱜᱼᱟ? ST ᱫᱚᱠᱚ ᱢᱮᱱᱮᱜᱼᱟ, ᱩᱱᱠᱩ ᱠᱟᱱᱟ ᱠᱚ, 2023 ᱨᱮ ᱢᱤᱫᱴᱟᱝ ᱡᱟᱡᱽᱢᱮᱱᱴ ᱦᱮᱡ ᱮᱱᱟ, ᱚᱱᱟ ᱡᱟᱡᱽᱢᱮᱱᱴ ᱨᱮ ᱱᱚᱣᱟ ᱠᱟᱛᱷᱟᱭ ᱢᱮᱱ ᱠᱮᱭᱟ, ᱡᱟᱦᱟᱸᱭ ᱦᱚᱲ ᱟᱨᱚᱠᱠᱷᱚᱱ ᱨᱮᱭᱟᱜ ᱞᱟᱵᱷ ᱠᱚ ᱤᱫᱤᱭᱮᱜᱼᱟ, ᱩᱱᱠᱩ ᱫᱚᱠᱚ ᱦᱤᱱᱫᱩ ᱠᱟᱱᱟ᱾ ᱠᱩᱥᱤ ᱵᱟᱹᱵᱩ, ᱟᱹᱵᱤᱱ ᱦᱤᱱᱫᱩ ᱠᱟᱱᱟ ᱪᱮ ᱥᱟᱨᱱᱟ ᱫᱷᱚᱨᱚᱢ? ᱢᱟ ᱞᱟᱹᱭ ᱵᱤᱱ᱾ ᱪᱤᱠᱟᱹᱛᱮ ᱱᱤᱛᱚᱜ ᱱᱟᱦᱟᱜ ᱠᱮᱵᱚᱞ ᱡᱤᱣᱤᱫ ᱯᱨᱚᱢᱟᱬ ᱫᱚ ᱟᱹᱵᱤᱱ ᱜᱮ ᱪᱟᱹᱠᱨᱤ ᱦᱚᱲ ᱢᱮᱱᱟᱜ ᱵᱤᱱᱟ᱾ ᱮᱱᱠᱷᱟᱱ ᱦᱤᱱᱫᱩ ᱠᱟᱱᱟ ᱪᱮ ᱵᱤᱱ, ᱟᱹᱵᱤᱱ ᱵᱤᱱ ᱥᱟᱨᱱᱟ ᱠᱟᱱᱟ ᱵᱤᱱ? ᱯᱩᱨᱟᱹᱯᱩᱨᱤ ᱦᱤᱱᱫᱩ᱾ ᱟᱨ ᱟᱹᱵᱤᱱᱟᱜ ᱵᱷᱟᱥᱚᱱ ᱨᱮ ᱥᱚᱠᱛᱚ ᱰᱷᱮᱨ ᱞᱤᱧ ᱟᱸᱡᱚᱢ ᱟᱠᱟᱫᱟ, ᱥᱟᱨᱱᱟ ᱫᱷᱚᱨᱚᱢ, ᱥᱟᱨᱱᱟ ᱫᱷᱚᱨᱚᱢ᱾ ᱮᱱᱠᱷᱟᱱ ᱢᱟ, ᱚᱠᱟ ᱞᱮᱠᱟ ᱵᱚ ᱟᱹᱲᱡᱷᱟᱹᱣ ᱠᱟᱱᱟ ᱪᱮ ᱵᱟᱝ? ᱟᱹᱲᱡᱷᱟᱹᱣ ᱠᱟᱱᱟ ᱵᱚᱱ᱾ ᱟᱵᱚ ᱱᱚᱣᱟ ᱥᱟᱶᱛᱟ ᱛᱟᱵᱚ ᱞᱟᱛᱟᱨ ᱨᱮ ᱛᱟᱦᱮᱸ ᱠᱟᱱᱛᱮ ᱟᱵᱚ ᱫᱚᱠᱚ ᱦᱤᱱᱫᱩ ᱨᱮᱠᱚ ᱢᱮᱥᱟ ᱟᱠᱟᱫ ᱵᱚᱱᱟ᱾ ᱟᱵᱚ ᱡᱟᱦᱟᱸᱭ ᱦᱚᱲ ᱥᱟᱨᱱᱟ ᱫᱷᱚᱨᱚᱢ ᱵᱚᱱ ᱠᱚᱠᱚᱭ ᱠᱟᱱᱟ, ᱥᱟᱞᱟ ᱥᱟᱱᱟᱢ ᱵᱚᱱ ᱦᱤᱱᱫᱩ ᱠᱟᱱᱟ᱾ ᱚᱞ ᱩᱛᱟᱹᱨ ᱟᱠᱟᱫ ᱵᱚᱱ᱾ ᱛᱮᱦᱮᱧ ᱱᱟᱜ ᱱᱩᱠᱤᱱ ᱢᱮᱨᱮᱡᱽ ᱥᱟᱨᱴᱤᱯᱷᱤᱠᱮᱴ ᱠᱚ ᱮᱢ ᱠᱚ ᱠᱚᱭ ᱞᱮᱠᱤᱱ ᱠᱷᱟᱱ, ᱱᱩᱠᱤᱱ ᱫᱚ ᱱᱟᱜ ᱢᱟᱹᱡᱷᱤ ᱴᱷᱮᱱ ᱫᱚ ᱵᱟᱹᱠᱤᱱ ᱪᱟᱞᱟᱜᱼᱟ, ᱠᱳᱨᱴ ᱠᱤᱱ ᱪᱟᱞᱟᱜᱼᱟ᱾ ᱪᱤᱠᱟᱹᱛᱮ? ᱩᱱᱠᱩᱣᱟᱜ ᱫᱚ ᱵᱮᱵᱚᱥᱛᱷᱟ ᱛᱟᱠᱚ ᱠᱳᱨᱴ ᱨᱮᱭᱟᱜ ᱢᱮᱱᱟᱜᱼᱟ᱾ ᱮᱱᱠᱷᱟᱱ ᱟᱵᱚ ᱵᱚ ᱠᱳᱨᱴ ᱨᱤᱱ ᱦᱚᱲ ᱠᱟᱱᱟ ᱪᱮ ᱵᱚᱱ ᱵᱟᱝ ᱠᱟᱱᱟ ᱵᱚᱱ? ᱠᱤᱱᱛᱩ ᱥᱟᱹᱨᱤᱜᱮ ᱟᱹᱫᱤᱵᱟᱹᱥᱤ ᱫᱚᱠᱚ ᱠᱳᱨᱴ ᱨᱤᱱ ᱦᱚᱲ ᱫᱚᱠᱚ ᱵᱟᱝ ᱠᱟᱱᱟ᱾ ᱚᱱᱟ ᱠᱷᱟᱹᱛᱤᱨ ᱵᱟᱨᱭᱟ ᱵᱮᱵᱚᱥᱛᱷᱟ ᱱᱟᱜ ᱢᱮᱱᱟᱜᱼᱟ ᱵᱷᱟᱨᱚᱛ ᱨᱮᱫᱚ᱾ ᱢᱤᱫᱴᱟᱝ ᱦᱩᱭᱩᱜ ᱠᱟᱱᱟ ᱡᱩᱰᱤᱥᱤᱭᱟᱞ ᱟᱨ ᱢᱤᱫᱴᱟᱝ ᱦᱩᱭᱩᱜ ᱠᱟᱱᱟ ᱱᱚᱱ ᱡᱩᱰᱤᱥᱤᱭᱟᱞ᱾ ᱟᱡ ᱫᱚ ᱡᱚᱛᱚᱣᱟᱜ ᱮ ᱞᱟᱹᱭ ᱟᱠᱟᱫᱼᱟ, ᱟᱢᱜᱮᱢ ᱦᱩᱲᱟᱹᱜ ᱟᱠᱟᱱᱟ᱾ ᱪᱮᱫ ᱠᱷᱟᱹᱛᱤᱨᱮᱢ ᱦᱩᱲᱟᱹᱜ ᱟᱠᱟᱱᱟ? ᱜᱮᱭᱟᱱ ᱵᱟᱹᱱᱩᱜ ᱛᱮ᱾ ᱟᱡ ᱮ ᱢᱮᱱᱮᱜᱼᱟ, ᱱᱚᱰᱮ ᱫᱚ ᱡᱩᱰᱤᱥᱤᱭᱟᱞ ᱢᱮᱱᱟᱜᱼᱟ ᱟᱨ ᱱᱚᱰᱮ ᱫᱚ ᱱᱚᱱ ᱡᱩᱰᱤᱥᱤᱭᱟᱞᱤ᱾ ᱯᱟᱴᱷᱚ ᱱᱚᱰᱮ ᱢᱮᱱᱮᱜᱼᱟ, ᱟᱹᱵᱤᱱ ᱱᱚᱣᱟ ᱵᱩᱦᱤ ᱨᱮ ᱚᱞ ᱠᱟᱱᱟ, ᱱᱚᱰᱮ ᱫᱚ ᱥᱚᱢᱟᱡᱽ ᱨᱮᱱ ᱦᱚᱲᱟᱜ ᱢᱮᱱᱟᱜ ᱠᱚᱣᱟ, ᱟᱨ ᱱᱚᱰᱮ ᱫᱚ ᱱᱮᱭᱟᱭ ᱵᱮᱵᱚᱥᱛᱷᱟ ᱨᱮᱱ ᱦᱚᱲ ᱢᱮᱱᱟᱜ ᱠᱚᱣᱟ᱾ ᱮᱱᱠᱷᱟᱱ ᱱᱮᱭᱟᱭ ᱵᱮᱵᱚᱥᱛᱷᱟ ᱨᱮᱱ ᱫᱚᱠᱚ ᱚᱠᱚᱭ ᱠᱟᱱᱟ? ᱱᱟᱜᱚᱨᱤᱠ, ᱡᱟᱦᱟᱸᱭ ᱪᱮ ᱵᱟᱦᱨᱮ ᱦᱚᱲ, ᱟᱨ ᱱᱚᱰᱮᱱ ᱠᱚ ᱵᱮᱵᱚᱥᱛᱷᱟ ᱨᱮᱱ ᱦᱚᱲ ᱫᱚᱠᱚ ᱪᱤᱞᱤ ᱠᱟᱱᱟ? ᱥᱚᱢᱟᱡᱽᱵᱟᱫᱽ ᱦᱚᱲ ᱫᱚᱠᱚ ᱱᱚᱰᱮᱱ ᱠᱚ ᱦᱚᱲᱟᱜ ᱠᱟᱱᱟ᱾ ᱮᱱᱠᱷᱟᱱ ᱛᱮᱦᱮᱧ ᱫᱚ ᱟᱵᱚ ᱫᱚ ᱛᱟᱞᱟ ᱴᱟᱺᱰᱤ ᱨᱮ, ᱱᱟᱥᱲᱟ ᱦᱟᱱᱛᱮ, ᱱᱟᱥᱲᱟ ᱱᱟᱛᱮ᱾ ᱮᱱᱠᱷᱟᱱ ᱱᱩᱱᱟᱹᱜ ᱰᱷᱮᱨ ᱟᱵᱚ ᱵᱚᱱ ᱰᱚᱠᱩᱢᱮᱱᱴ ᱵᱚᱱ ᱫᱚᱦᱚ ᱟᱠᱟᱫᱼᱟ, ᱱᱚᱣᱟ ᱫᱤᱥᱚᱢ ᱨᱮᱱ ᱢᱟᱹᱞᱤᱠ ᱫᱚᱞᱮ ᱵᱟᱝ ᱠᱟᱱᱟ᱾ ᱠᱤᱱᱛᱩ ᱟᱨᱦᱚᱸ ᱱᱟᱦᱟᱜ ᱱᱚᱰᱮᱧ ᱤᱫᱤ ᱵᱚᱱᱟ᱾ 2011 ᱨᱮ ᱡᱟᱥᱴᱤᱥ ᱠᱟᱴᱡᱩᱭ ᱢᱮᱱ ᱠᱮᱜᱼᱟ ᱡᱮ ᱟᱹᱫᱤᱵᱟᱹᱥᱤ ᱫᱮᱥ ᱠᱟ ᱢᱟᱞᱤᱠ ᱦᱟᱭ᱾ 8% ᱟᱹᱫᱤᱵᱟᱹᱥᱤ ᱫᱚ ᱱᱚᱣᱟ ᱫᱤᱥᱚᱢ ᱨᱮᱱ ᱠᱚ ᱢᱟᱹᱞᱤᱠ ᱠᱟᱱᱟ᱾ ᱦᱳᱭ ᱪᱮ ᱵᱟᱝ? ᱤᱧ ᱫᱚ ᱵᱟᱹᱧ ᱢᱮᱱᱟ, ᱱᱤᱛᱚᱜ ᱜᱮ ᱜᱩᱜᱩᱞ ᱥᱟᱨᱪ ᱯᱮ, ᱢᱟᱱᱟ ᱚᱰᱚᱠᱚᱜᱼᱟ᱾ ᱡᱟᱥᱴᱤᱥ ᱠᱟᱴᱡᱩᱭ ᱢᱮᱱ ᱠᱮᱜᱼᱟ, ᱱᱚᱣᱟ ᱫᱤᱥᱚᱢ ᱨᱮ ᱡᱟᱦᱟᱸ 8% ᱦᱚᱲ ᱢᱮᱱᱟᱜ ᱠᱚᱣᱟ, ᱩᱱᱠᱩ ᱫᱚᱠᱚ ᱟᱹᱫᱤᱵᱟᱹᱥᱤ ᱠᱟᱱᱟ᱾ ᱠᱤᱱᱛᱩ ᱟᱯᱮ ᱡᱟᱦᱟᱸ ᱯᱮ ᱥᱟᱵ ᱟᱠᱟᱜᱼᱟ, ᱵᱟᱨᱭᱟ ᱠᱟᱨᱰ ᱯᱮ ᱥᱟᱵ ᱟᱠᱟᱜᱼᱟ, ᱞᱮᱸᱜᱟ ᱛᱤᱨᱮ ᱢᱤᱫᱴᱟᱝ, ᱡᱚᱡᱚᱢ ᱛᱤᱨᱮ ᱢᱤᱫᱴᱟᱝ ᱯᱮ ᱥᱟᱵ ᱟᱠᱟᱜᱼᱟ, ᱱᱟ ᱯᱮ ᱟᱹᱫᱤᱵᱟᱹᱥᱤ ᱠᱟᱱᱟ ᱟᱨ ᱱᱚᱰᱮ ᱱᱟᱢ ᱯᱮ ᱢᱟᱹᱞᱤᱠ ᱠᱟᱱᱟ᱾ ᱮᱱᱠᱷᱟᱱ ᱢᱟ ᱞᱟᱹᱭ ᱯᱮ, ᱟᱯᱮ ᱠᱚ ᱞᱟᱜᱟ ᱯᱮᱭᱟ ᱪᱮ ᱵᱟᱝ? ᱞᱟᱜᱟ ᱯᱮᱭᱟ ᱠᱚ᱾ ᱟᱯᱮ ᱟᱨ ᱥᱮᱴᱮᱨᱚᱜ ᱟᱵᱚ ᱱᱚᱰᱮ, ᱟᱞᱚᱵᱤᱱ ᱦᱚᱨᱚᱵᱚᱨᱚᱜᱼᱟ, ᱟᱹᱰᱤ ᱞᱚᱜᱚᱱ ᱵᱤᱱ ᱦᱚᱨᱚᱵᱚᱨᱚᱭᱮᱱ ᱫᱚ᱾ ᱮᱱᱠᱷᱟᱱ ᱱᱚᱰᱮ ᱟᱵᱚ ᱵᱚᱱ ᱧᱮᱞᱟ, ᱱᱚᱰᱮ ᱟᱵᱚ ᱵᱚᱱ ᱧᱮᱞᱟ, ᱡᱩᱫᱤ ᱟᱯᱮ ᱡᱚᱛᱚ ᱦᱚᱲ ᱯᱮ ᱵᱟᱦᱨᱮ ᱦᱚᱲ ᱠᱟᱱᱟ, ᱮᱱᱠᱷᱟᱱ ᱫᱚᱠᱚ ᱞᱟᱜᱟ ᱫᱟᱲᱮᱭᱟᱯᱮᱭᱟ᱾ ᱯᱟᱴᱷᱚᱭ ᱢᱮᱱᱮᱜᱼᱟ, ᱟᱯᱮ ᱡᱩᱫᱤ ᱱᱚᱰᱮᱱ ᱠᱚ ᱢᱟᱹᱞᱤᱠ ᱠᱟᱱᱟ ᱯᱮ, ᱮᱱᱠᱷᱟᱱ ᱫᱚ ᱟᱯᱮ ᱞᱟᱹᱜᱤᱫ ᱫᱚ ᱱᱟ IPC, ᱱᱟ CrPC, ᱱᱟ ᱪᱮᱫ ᱪᱮᱫ PC ᱦᱚᱸ ᱵᱟᱹᱱᱩᱜ ᱟᱹᱱᱤᱡ᱾ ᱟᱯᱮ ᱫᱚ ᱡᱤᱦᱚᱞ ᱦᱚᱸ ᱵᱟᱠᱚ ᱡᱤᱦᱚᱞ ᱫᱟᱲᱮᱭᱟᱯᱮᱭᱟ, ᱯᱟᱹᱥᱤ ᱦᱚᱸ ᱵᱟᱠᱚ ᱯᱟᱹᱥᱤ ᱫᱟᱲᱮᱭᱟᱯᱮᱭᱟ᱾ ᱠᱤᱱᱛᱩ ᱟᱵᱚᱨᱮᱱ ᱦᱚᱲ ᱥᱚᱠᱛᱚ ᱠᱚ ᱯᱟᱹᱥᱤ ᱟᱠᱟᱫ ᱠᱚᱣᱟ, ᱥᱚᱠᱛᱚ ᱠᱚ ᱡᱤᱦᱚᱞ ᱟᱠᱟᱫ ᱠᱚᱣᱟ᱾ ᱱᱤᱛᱚᱜ ᱜᱮ ᱯᱨᱚᱢᱟᱬ ᱛᱟᱵᱚᱱ ᱵᱚᱱ ᱞᱟᱹᱭ ᱠᱮᱜᱼᱟ, ᱱᱩᱭ ᱦᱮᱢᱚᱱᱛ ᱥᱚᱨᱮᱱ᱾ ᱟᱪᱪᱷᱟ, ᱴᱷᱤᱠ ᱜᱮᱭᱟ, ᱟᱫᱚ ᱱᱤᱛᱚᱜ ᱵᱚᱱ ᱜᱟᱯᱟᱞ ᱢᱟᱨᱟᱣᱟ, ᱱᱩᱠᱩ ᱡᱟᱦᱟᱸᱭ ᱦᱚᱲ ᱠᱚ ᱦᱮᱡ ᱮᱱᱟ ᱵᱟᱦᱨᱮ ᱠᱷᱚᱱᱟᱜ, ᱨᱩᱣᱟᱹᱲ ᱟᱠᱟᱱᱟ ᱪᱮ ᱠᱚ ᱵᱟᱠᱚ ᱨᱩᱣᱟᱹᱲ ᱟᱠᱟᱱᱟ, ᱚᱱᱟ ᱨᱮᱱᱟᱜ ᱯᱨᱚᱢᱟᱬ ᱫᱚ ᱱᱟᱦᱟᱜ ᱵᱟᱹᱱᱩᱜ ᱟᱹᱱᱤᱡ᱾ ᱠᱤᱱᱛᱩ ᱡᱟᱦᱟᱸᱭ ᱦᱚᱲ ᱠᱚ ᱦᱮᱡ ᱮᱱᱟ, ᱦᱟᱥᱟ ᱢᱟ ᱵᱟᱠᱚ ᱟᱹᱜᱩ ᱞᱟᱜᱼᱟ, ᱡᱩᱫᱤ ᱫᱷᱚᱨᱚ ᱟᱜᱮ ᱟᱯᱮ ᱚᱲᱟᱜ ᱨᱮ ᱟᱹᱞᱤᱧ ᱞᱤᱧ ᱛᱟᱦᱮᱸ ᱧᱚᱜᱚᱜᱼᱟ, ᱵᱟᱠᱷᱟᱱ ᱟᱯᱮ ᱚᱲᱟᱜ ᱫᱤᱥᱚᱢ ᱞᱤᱧ ᱦᱮᱡ ᱮᱱᱟ, ᱮᱱᱠᱷᱟᱱ ᱟᱯᱮ ᱟᱹᱛᱩ ᱞᱤᱧ ᱦᱮᱡ ᱮᱱᱟ ᱟᱹᱞᱤᱧ, ᱮᱱᱠᱷᱟᱱ ᱟᱯᱮ ᱟᱹᱛᱩ ᱨᱮ ᱡᱩᱫᱤ ᱟᱹᱞᱤᱧ ᱞᱤᱧ ᱦᱮᱡ ᱮᱱᱟ, ᱮᱱᱠᱷᱟᱱ ᱪᱮᱫ ᱞᱤᱧ ᱪᱤᱠᱟᱹᱭᱟ? ᱵᱷᱟᱲᱟ ᱚᱲᱟᱜ ᱨᱮᱞᱤᱧ ᱛᱟᱦᱮᱱᱟ ᱪᱚ? ᱡᱟᱦᱟᱸᱭ ᱜᱮᱞᱤᱧ ᱠᱚᱭ ᱧᱚᱜ ᱠᱚᱣᱟ, ᱮ ᱵᱷᱟᱹᱭ, ᱵᱟᱨᱥᱤᱧ ᱜᱟᱱᱤᱧ ᱛᱟᱦᱮᱸ ᱦᱟᱛᱟᱲᱚᱜᱼᱟ᱾ ᱟᱪᱪᱷᱟ, ᱟᱹᱥᱩᱞ ᱪᱮᱫ ᱛᱤᱧ ᱟᱹᱥᱩᱞᱚᱜᱼᱟ? ᱱᱟᱞᱦᱟ, ᱱᱟᱞᱦᱟ ᱜᱮᱛᱚ᱾ ᱟᱨ ᱡᱩᱫᱤ ᱱᱟᱞᱦᱟ ᱵᱟᱹᱧ ᱧᱟᱢᱟ, ᱮᱱᱠᱷᱟᱱ ᱪᱮᱫ ᱤᱧ ᱪᱤᱠᱟᱹᱭᱟ? ᱪᱷᱳᱞᱟ ᱠᱚ, ᱡᱟᱦᱟᱱᱟᱜ ᱠᱚ, ᱤᱱᱠᱟᱹ ᱜᱮ᱾ ᱮᱱᱠᱷᱟᱱ ᱵᱟᱦᱨᱮ ᱠᱷᱚᱱ ᱦᱮᱡ ᱦᱚᱲ ᱫᱚ ᱪᱮᱫ ᱠᱚ ᱪᱤᱠᱟᱹ ᱠᱮᱜᱼᱟ? ᱮᱱᱠᱷᱟᱱ ᱱᱟᱞᱦᱟ ᱟᱨ ᱵᱮᱯᱟᱨ ᱠᱮᱜᱼᱟ ᱠᱚ, ᱟᱨ ᱵᱟᱠᱷᱟᱱ ᱠᱚ ᱫᱟᱞᱟᱞᱤ ᱠᱮᱜᱼᱟ᱾ ᱚᱱᱟ ᱜᱮᱛᱚ᱾ ᱮᱱᱠᱷᱟᱱ ᱢᱟ ᱦᱩᱥᱤ ᱵᱟᱹᱵᱩ, ᱞᱟᱹᱭ ᱵᱤᱱ, ᱟᱹᱵᱤᱱ ᱱᱚᱰᱮᱱ ᱠᱤᱱ ᱦᱚᱲ ᱠᱟᱱᱟ ᱵᱤᱱ ᱪᱮ ᱵᱟᱝ? ᱦᱟᱥᱟ ᱢᱟ ᱵᱟᱹᱱᱩᱜ ᱫᱚ, ᱮᱱᱠᱷᱟᱱ ᱪᱮᱫ ᱮᱢ ᱪᱤᱠᱟᱹᱭᱟ? ᱱᱟᱞᱦᱟ᱾ ᱮᱱᱠᱷᱟᱱ ᱱᱟᱞᱦᱟ ᱠᱚ ᱚᱠᱚᱭ? ᱵᱟᱦᱨᱮ ᱦᱚᱲ᱾ ᱱᱚᱣᱟ ᱫᱤᱥᱚᱢ ᱨᱮᱱ ᱦᱚᱲ ᱫᱚᱠᱚ ᱢᱟᱹᱞᱤᱠ ᱠᱟᱱᱟ᱾ ᱫᱷᱚᱨᱚ ᱟᱹᱵᱤᱱᱟᱜ 50 ᱢᱟᱲ ᱦᱟᱥᱟ ᱢᱮᱱᱟᱜᱼᱟ, ᱟᱹᱵᱤᱱ ᱱᱟᱞᱦᱟ ᱞᱟᱹᱜᱤᱫ ᱥᱚᱢᱚᱭ ᱵᱤᱱ ᱧᱟᱢᱟ? ᱵᱟᱝᱟ᱾ ᱮᱱᱠᱷᱟᱱ ᱢᱟᱹᱞᱤᱠ ᱠᱚ ᱱᱟᱞᱦᱟ ᱠᱤ? ᱮᱱᱠᱷᱟᱱ ᱚᱠᱚᱭ ᱠᱚ ᱱᱟᱞᱦᱟ? ᱡᱟᱦᱟᱸᱭᱟᱜ ᱵᱟᱹᱱᱩᱜᱼᱟ᱾ ᱮᱱᱠᱷᱟᱱ ᱦᱩᱥᱤ ᱵᱟᱹᱵᱩᱣᱟᱜ ᱫᱚ ᱵᱟᱹᱱᱩᱜᱼᱟ᱾ ᱟᱨ ᱦᱮᱢᱚᱱᱛ ᱥᱚᱨᱮᱱ ᱫᱚ ᱱᱚᱣᱟ ᱫᱤᱥᱚᱢ ᱦᱚᱲᱮ ᱵᱟᱝ ᱠᱟᱱᱟ᱾ ᱫᱨᱚᱯᱚᱫᱤ ᱢᱟ 1 ᱱᱚᱢᱵᱚᱨ ᱵᱤᱫᱮᱥᱤ ᱠᱟᱱᱟᱭ᱾ ᱤᱧ ᱫᱚ ᱵᱟᱹᱧ ᱢᱮᱱᱮᱜᱼᱟ, ᱚᱱᱟ ᱵᱩᱦᱤ ᱢᱮᱱᱮᱜᱼᱟ, ᱤᱧ ᱟᱞᱚᱯᱮ ᱫᱳᱥᱤᱧᱟ ᱵᱷᱳᱴ ᱛᱮ᱾ ᱮᱱᱠᱷᱟᱱ ᱱᱤᱛᱚᱜ ᱟᱵᱚ ᱵᱚ ᱜᱟᱯᱟᱞ ᱢᱟᱨᱟᱜᱼᱟ, ᱟᱵᱚ ᱪᱮᱫᱟᱜ ᱠᱚ ᱞᱟᱜᱟᱣ ᱵᱚᱱᱟ? ᱟᱪᱪᱷᱟ ᱜᱚᱢᱠᱮ, ᱟᱹᱵᱤᱱ ᱛᱤᱱᱟᱹᱜ ᱠᱷᱟᱡᱽᱱᱟ ᱵᱤᱱ ᱮᱢᱮᱜᱼᱟ? 12 ᱴᱟᱠᱟ᱾ ᱟᱹᱞᱤᱧ ᱡᱩᱫᱤ 12,000 ᱠᱷᱟᱡᱽᱱᱟ ᱞᱤᱧ ᱮᱢᱟ, ᱮᱱᱠᱷᱟᱱ ᱫᱚ ᱟᱹᱞᱤᱧ ᱥᱚᱨᱠᱟᱨᱮ ᱫᱚᱦᱚ ᱞᱤᱧᱟ ᱪᱮ ᱟᱹᱵᱤᱱᱮ ᱫᱚᱦᱚ ᱵᱤᱱᱟ? ᱡᱟᱦᱟᱸ ᱞᱮᱠᱟ ᱢᱤᱫᱴᱟᱝ ᱵᱷᱟᱲᱟ ᱚᱲᱟᱜ ᱨᱮ ᱟᱵᱚᱱ, ᱟᱹᱵᱤᱱ ᱚᱲᱟᱜ ᱨᱮ ᱵᱷᱟᱲᱟ ᱞᱤᱧ ᱛᱟᱦᱮᱱᱟ, 500 ᱴᱟᱠᱟ ᱞᱤᱧ ᱮᱢᱟᱵᱤᱱ ᱠᱟᱱᱟ᱾ ᱦᱩᱨᱥᱤ ᱵᱟᱹᱵᱩ ᱢᱟ ᱴᱟᱠᱟ ᱟᱠᱟᱫ ᱠᱤᱱ, ᱮᱱᱠᱷᱟᱱ ᱦᱩᱨᱥᱤ ᱵᱟᱹᱵᱩ ᱡᱩᱫᱤ 12,000 ᱴᱟᱠᱟ ᱢᱟᱥ ᱨᱮ ᱮᱢᱟᱵᱤᱱᱟ, ᱮᱱᱠᱷᱟᱱ ᱚᱠᱚᱭ ᱵᱤᱱ ᱫᱚᱦᱚᱭᱮᱭᱟ? ᱦᱩᱨᱥᱤ ᱵᱟᱹᱵᱩ ᱴᱷᱮᱱ ᱜᱮᱵᱤᱱ ᱫᱚᱦᱚᱭᱮᱭᱟ᱾ ᱪᱤᱠᱟᱹᱛᱮ ᱤᱧ ᱴᱷᱮᱱ 1200 ᱴᱟᱠᱟ ᱟᱨ ᱱᱩᱭ 12,000 ᱴᱟᱠᱟ, ᱮᱱᱠᱷᱟᱱ ᱚᱠᱚᱭ ᱵᱤᱱ ᱫᱚᱦᱚᱭᱮᱭᱟ? ᱦᱩᱨᱥᱤ ᱵᱟᱹᱵᱩ᱾ ᱚᱱᱠᱟ ᱜᱮ ᱛᱮᱦᱮᱧ ᱨᱩᱢᱴᱟ ᱵᱟᱞᱟ ᱦᱩᱭ ᱠᱚᱜ, ᱛᱮᱦᱮᱧ ᱟᱰᱟᱱᱤ ᱦᱩᱭ ᱠᱚᱜ ᱮ, ᱟᱹᱵᱤᱱ 12 ᱴᱟᱠᱟ ᱡᱟᱭᱜᱟ ᱨᱮ ᱡᱩᱫᱤ ᱦᱩᱨᱥᱤ ᱵᱟᱹᱵᱩ ᱞᱮᱠᱟ 12 ᱠᱳᱴᱤ ᱠᱟᱛᱮ ᱡᱩᱫᱤ ᱟᱹᱵᱤᱱ ᱡᱩᱫᱤ ᱤᱱᱟᱹᱜ ᱢᱟᱨᱟᱝ ᱡᱟᱭᱜᱟ ᱨᱮ ᱮᱢᱚᱜ ᱟᱭ, ᱮᱱᱠᱷᱟᱱ ᱳᱰᱤᱥᱟ ᱨᱤᱱᱤᱡ ᱡᱟᱦᱟᱸᱭ ᱢᱚᱦᱚᱱ, ᱩᱱᱤ ᱚᱠᱚᱭ ᱮᱢᱟᱭᱟ ᱚᱱᱟ ᱡᱟᱭᱜᱟ? ᱪᱮᱠᱟᱛᱮ? ᱟᱹᱵᱤᱱ ᱢᱟ ᱱᱚᱣᱟ ᱡᱟᱭᱜᱟ ᱢᱟ ᱵᱟᱝ ᱠᱟᱱᱟ ᱛᱟᱹᱵᱤᱱ, ᱳᱰᱤᱥᱟ ᱥᱚᱨᱠᱟᱨᱟᱜ ᱠᱟᱱᱟ᱾ ᱮᱱᱠᱷᱟᱱ ᱳᱰᱤᱥᱟ ᱥᱚᱨᱠᱟᱨ ᱟᱹᱵᱤᱱ ᱞᱤᱡ ᱛᱮ ᱟᱹᱵᱤᱱ ᱱᱟᱦᱟᱜ ᱮ ᱵᱟᱹᱭᱥᱟᱹᱣ ᱟᱠᱟᱣᱟᱫ ᱵᱤᱱᱟ ᱛᱤᱱᱟᱹᱜ, 12 ᱴᱟᱠᱟ ᱛᱮ᱾ ᱦᱩᱨᱥᱤ ᱵᱟᱹᱵᱩ ᱫᱚ ᱚᱱᱟ ᱠᱷᱚᱱ ᱰᱷᱮᱨᱮ ᱮᱢᱚᱜᱼᱟ᱾ ᱮᱱᱠᱷᱟᱱ ᱦᱩᱨᱥᱤ ᱫᱚᱦᱚᱭᱟ ᱪᱮ ᱟᱹᱵᱤᱱ ᱫᱚᱦᱚᱭᱟ? ᱟᱫᱚ ᱢᱟᱥᱮ ᱞᱟᱹᱭ ᱯᱮ ᱛᱚᱵᱮ, ᱚᱠᱚᱭ ᱠᱚ ᱞᱟᱜᱟ ᱯᱮᱭᱟ, ᱚᱠᱚᱭ ᱠᱚ ᱵᱟᱭ ᱚᱪᱚ ᱯᱮᱭᱟ? ᱟᱨᱦᱚᱸ ᱪᱮᱫ ᱯᱮ ᱢᱮᱱᱮᱜᱼᱟ? ᱟᱞᱮ ᱱᱚᱰᱮ ᱠᱷᱚᱱᱮᱢ ᱞᱟᱜᱟᱭᱮᱫ ᱞᱮᱭᱟ, ᱟᱞᱮᱭᱟᱜ ᱵᱮᱵᱚᱥᱛᱷᱟ ᱟᱞᱮ ᱢᱮ᱾ ᱦᱮᱸ ᱜᱮᱭᱟ, ᱟᱹᱞᱤᱧ ᱡᱩᱫᱤ 500 ᱴᱟᱠᱟ ᱛᱮ ᱵᱷᱟᱲᱟ ᱨᱮ ᱟᱹᱵᱤᱱ ᱴᱷᱮᱱ ᱞᱤᱧ ᱛᱟᱦᱮᱸ ᱠᱟᱱᱟ ᱡᱟᱦᱟᱸ ᱛᱤᱱᱟᱹᱜ ᱫᱤᱱ, ᱡᱩᱫᱤ ᱦᱩᱨᱥᱤ ᱵᱟᱹᱵᱩ ᱛᱟᱹᱠᱤᱱ ᱡᱩᱫᱤ 12,000 ᱴᱟᱠᱟ ᱨᱮᱱᱟᱜ ᱵᱷᱟᱲᱟ ᱠᱤᱱ ᱮᱢᱟᱜ ᱞᱤᱧᱟ, ᱮᱱᱠᱷᱟᱱ ᱪᱮᱫ ᱟᱹᱞᱤᱧᱟᱜ ᱴᱷᱤᱠᱟᱹ ᱵᱤᱱ ᱜᱚᱜ ᱟᱠᱟᱫ, ᱮᱴᱟᱜ ᱨᱮ ᱚᱲᱟᱜ ᱡᱟᱭᱜᱟ ᱵᱤᱱ ᱧᱟᱢ ᱟᱹᱞᱤᱧᱟ? ᱢᱟ ᱟᱯᱮ ᱜᱮ ᱞᱟᱹᱭ ᱯᱮ, ᱧᱟᱢ ᱟᱹᱞᱤᱧᱟ ᱵᱤᱱ ᱠᱤ? ᱟᱫᱚ ᱦᱟᱸᱰᱮ ᱨᱚᱲ ᱨᱮᱵᱚ ᱠᱟᱹᱵᱟᱹᱵ ᱠᱟᱱᱟ ᱡᱮ ᱟᱞᱮ ᱫᱚ ᱡᱟᱭᱜᱟ ᱮᱢᱟ ᱞᱮ ᱢᱮ, ᱟᱞᱮᱭᱟᱜ ᱵᱮᱵᱚᱥᱛᱷᱟ ᱠᱚᱨᱟᱣ ᱟᱞᱮ ᱢᱮ, ᱚᱱᱠᱟ ᱵᱚ ᱢᱮᱱᱮᱜᱼᱟ ᱪᱮ ᱵᱟᱝ? ᱪᱟᱠᱟ ᱵᱚᱱ ᱡᱟᱢᱮᱜᱼᱟ, ᱦᱮᱸ? ᱮᱱᱠᱷᱟᱱ ᱟᱹᱰᱤ ᱢᱩᱥᱠᱤᱞ ᱠᱟᱛᱷᱟ᱾ ᱮᱱᱠᱷᱟᱱ ᱡᱩᱫᱤ ᱚᱱᱮ ᱠᱚ ᱢᱮᱱᱟ ᱡᱩᱢᱤᱫᱚᱜ ᱫᱚ ᱟᱹᱰᱤ ᱵᱮᱥᱟ ᱪᱮ ᱵᱟᱝᱟ? ᱡᱩᱢᱤᱫ ᱞᱮᱱ ᱮᱱᱟᱝ ᱵᱷᱟᱹᱜᱤᱢ ᱛᱟᱦᱮᱸ ᱫᱟᱲᱮᱭᱟᱜᱼᱟ᱾ ᱟᱫᱚ ᱥᱚᱠᱛᱚ ᱡᱩᱫᱤᱢ ᱡᱩᱢᱤᱫ ᱞᱮᱱᱠᱷᱟᱱ ᱠᱚ ᱴᱷᱩᱠᱟᱹᱣᱟ ᱪᱮ ᱵᱟᱝ? ᱴᱷᱩᱠᱟᱹᱣ ᱜᱮᱭᱟ ᱛᱚᱠᱚ᱾ ᱴᱷᱩᱠᱟᱹᱣ ᱞᱮᱱᱠᱷᱟᱱ ᱚᱠᱟ ᱨᱮᱠᱚ ᱤᱫᱤ ᱵᱤᱱᱟ? ᱡᱮᱞ ᱠᱷᱟᱱᱟ᱾ ᱪᱮᱫ ᱠᱷᱟᱹᱛᱤᱨ ᱠᱚ ᱤᱫᱤᱭᱮᱫ ᱵᱤᱱᱟ ᱵᱤᱱ ᱵᱟᱲᱟᱭᱟ? ᱱᱟᱜᱚᱨᱤᱠ ᱠᱟᱱᱟ ᱵᱤᱱ, ᱵᱟᱦᱨᱮ ᱦᱚᱲ ᱠᱟᱱᱟ ᱵᱤᱱ᱾ ᱠᱟᱨᱚᱱ ᱵᱟᱦᱨᱮ ᱦᱚᱲ ᱠᱟᱱᱟ ᱵᱤᱱ ᱟᱨ ᱦᱟᱸᱰᱮ ᱦᱮᱡ ᱠᱟᱛᱮ ᱥᱟᱞᱟ ᱤᱧᱟᱹᱜ ᱨᱚᱲᱮᱢ ᱡᱟᱢᱟ, ᱡᱟᱢ ᱫᱟᱲᱮᱭᱟᱜ ᱟᱢ? ᱮᱱᱠᱷᱟᱱ ᱠᱚ ᱴᱷᱩᱠᱟᱹᱣ ᱵᱤᱱᱟ ᱪᱮ ᱵᱟᱝᱟ? ᱟᱫᱚᱢ ᱢᱮᱱᱮᱜᱼᱟ, ᱥᱚᱲᱟ ᱮᱸᱜᱟᱛᱮ, ᱱᱩᱭ ᱦᱮᱢᱚᱱᱛ ᱥᱚᱨᱮᱱ ᱵᱟᱭ ᱵᱮᱥᱟ, ᱱᱩᱭ ᱢᱳᱦᱚᱱ ᱥᱚᱨᱠᱟᱨ ᱵᱟᱭ ᱵᱮᱥᱟ᱾ ᱢᱤᱫ ᱫᱤᱱ ᱦᱤᱞᱳᱜ ᱴᱟᱴᱠᱟ ᱜᱮ ᱱᱚᱝᱠᱟ ᱜᱮ ᱵᱟᱡᱟᱨ ᱠᱷᱚᱱᱤᱧ ᱨᱩᱣᱟᱹᱲ ᱠᱟᱱᱟ, ᱟᱫᱚ ᱢᱤᱫ ᱴᱷᱮᱱ ᱤᱧ ᱫᱩᱲᱩᱵ ᱟᱠᱟᱱᱟ, ᱟᱫᱚ ᱯᱮᱯᱚᱨ ᱨᱮᱞᱤᱧ ᱧᱮᱞ ᱜᱚᱫ ᱠᱮᱜᱼᱟ ᱡᱮ ᱱᱚᱰᱮ ᱫᱚ ᱠᱳᱢᱯᱟᱱᱤ ᱱᱩᱱᱟᱹᱜ ᱠᱚ ᱦᱤᱡᱩᱜᱼᱟ ᱢᱮᱱᱛᱮ᱾ ᱟᱫᱚ ᱩᱱᱤ ᱠᱚ ᱢᱟᱦᱟᱛᱚ ᱦᱚᱲ ᱠᱟᱱᱟᱭ, ᱟᱫᱚᱭ ᱢᱮᱱ ᱜᱚᱫ ᱠᱮᱜᱼᱟ, ᱦᱮᱸ ᱥᱟᱞᱟᱭ ᱢᱮᱱᱮᱜᱼᱟ, ᱦᱟᱢᱨᱟ ᱠᱮ ᱠᱷᱤᱫᱤᱭᱟ ᱥᱟᱞᱟᱭ ᱢᱮᱱᱮᱜᱼᱟ, ᱵᱤᱫᱮᱥᱤ ᱠᱮ ᱟᱱᱵᱮᱠ᱾ ᱟᱫᱚ ᱪᱤᱠᱟᱹ, ᱛᱟᱭ ᱠᱟᱹᱱᱟᱹᱧ, ᱟᱢ ᱦᱚᱸᱛᱮ ᱟᱢ ᱵᱤᱫᱮᱥᱤ ᱠᱟᱱ ᱜᱮᱭᱟ, ᱠᱮᱢᱚᱱ ᱵᱚᱞᱞᱤ ᱢᱮᱱᱮᱜᱼᱟᱭ, ᱪᱮᱫ ᱞᱮᱠᱟᱛᱮᱢ ᱢᱮᱱᱟ ᱟᱢ ᱵᱤᱫᱮᱥᱤ ᱠᱟᱱᱟ ᱢᱮᱱᱛᱮ? ᱟᱫᱚᱧ ᱢᱮᱛᱟᱭ ᱠᱟᱱᱟ, ᱭᱟ, ᱟᱢ ᱴᱷᱮᱱ ᱫᱚ ᱯᱨᱚᱢᱟᱬ ᱢᱮᱱᱟᱜᱼᱟ᱾ ᱟᱡ ᱡᱟᱦᱟᱸ ᱞᱮᱠᱟᱱ ᱵᱤᱫᱮᱥᱤ ᱠᱟᱱᱟ, ᱥᱟᱞᱟ ᱟᱢ ᱦᱚᱸ ᱚᱱᱠᱟᱱ ᱵᱤᱫᱮᱥᱤ ᱠᱟᱱᱟ᱾ ᱟᱡ ᱡᱟᱹᱥᱛᱤ ᱯᱩᱭᱥᱟᱹᱭ ᱮᱢᱚᱜ ᱠᱟᱱᱟ, ᱟᱢ ᱠᱚᱢᱮᱢ ᱮᱢᱚᱜ ᱠᱟᱱᱟ, ᱞᱟᱜᱟᱣ ᱢᱮ ᱜᱮᱭᱟ᱾ ᱮᱱᱠᱷᱟᱱ ᱢᱟ ᱛᱟᱵᱚᱱ ᱞᱟᱹᱭ ᱯᱮ, ᱠᱷᱟᱴᱚ ᱠᱷᱟᱴᱚ ᱛᱮᱜᱮ ᱱᱟᱦᱟᱜ ᱵᱚᱱ ᱪᱟᱵᱟᱭᱟ, ᱪᱤᱠᱟᱹᱛᱮ ᱚᱠᱛᱚ ᱛᱟᱵᱚᱱ ᱪᱟᱵᱟ ᱟᱠᱟᱱᱟ᱾ ᱮᱱᱠᱷᱟᱱ ᱚᱠᱛᱚ ᱱᱟᱦᱟᱜ ᱛᱟᱵᱚᱱ ᱠᱷᱟᱴᱚ ᱜᱮᱭᱟ, ᱠᱷᱟᱴᱚ ᱠᱷᱟᱴᱚ ᱛᱮᱜᱮ ᱡᱚᱛᱚᱣᱟᱜ ᱠᱟᱛᱷᱟ ᱞᱤᱧ ᱞᱟᱹᱭᱟᱫ ᱯᱮᱭᱟ᱾ ᱟᱫᱚ ᱢᱟ ᱱᱚᱰᱮ ᱠᱷᱚᱱ ᱟᱯᱮ ᱜᱮ ᱛᱩᱞᱟᱹᱜ ᱯᱮ, ᱞᱮᱠᱷᱟ ᱚᱪᱚᱜᱼᱟ ᱪᱮ ᱯᱮ ᱵᱟᱝᱟ? ᱞᱮᱠᱷᱟ ᱦᱚᱪᱚᱜ ᱟᱯᱮ ᱯᱮᱲᱟ ᱨᱮ? ᱞᱮᱠᱷᱟ ᱦᱚᱪᱚᱜ ᱟᱯᱮ ᱠᱤ? ᱡᱩᱫᱤᱢ ᱞᱮᱠᱷᱟ ᱦᱚᱪᱚᱜ ᱠᱟᱱᱟ, ᱮᱱᱠᱷᱟᱱ ᱫᱚᱢ ᱵᱟᱦᱨᱮ ᱦᱚᱲ ᱠᱟᱱᱟ᱾ ᱯᱨᱚᱢᱟᱬ ᱢᱮᱱᱟᱜᱼᱟ᱾ ᱥᱟᱨᱱᱟ ᱫᱷᱚᱨᱚᱢ ᱯᱮ ᱠᱚᱠᱚᱭᱟ ᱠᱤ? ᱪᱤᱠᱟᱹᱛᱮᱢ ᱦᱤᱱᱫᱩ ᱴᱷᱤᱠᱟ ᱠᱟᱱᱟ? ᱟᱨ ᱫᱷᱚᱨᱚᱢ ᱚᱠᱚᱭ ᱠᱚ ᱠᱚᱠᱚᱭ ᱠᱟᱱᱟ? ᱵᱟᱦᱨᱮ ᱦᱤᱡᱩᱜ ᱦᱚᱲ, ᱵᱟᱦᱨᱮ ᱠᱷᱚᱱ ᱦᱮᱡ ᱦᱚᱲ᱾ ᱠᱷᱟᱱ ᱟᱯᱮ ᱡᱩᱫᱤ ᱱᱚᱣᱟ ᱛᱟᱹᱲᱤ ᱨᱤᱱ ᱦᱚᱲ ᱠᱟᱱᱟ ᱯᱮ, ᱮᱱᱠᱷᱟᱱ ᱫᱷᱚᱨᱢᱚ ᱯᱮ ᱪᱤᱠᱟᱹᱭᱟ? ᱫᱷᱚᱨᱢᱚ ᱫᱚ ᱚᱠᱚᱭ ᱠᱚᱠᱚᱭ ᱠᱟᱱᱟ ᱢᱟᱥᱮ? ᱡᱟᱦᱟᱸᱭ ᱦᱚᱲ ᱠᱚ ᱵᱟᱦᱨᱮ ᱦᱚᱲ ᱠᱟᱱᱟ᱾ ᱚᱠᱚᱭ ᱠᱚᱠᱚᱭ ᱠᱟᱱᱟ? ᱱᱟᱜᱚᱨᱤᱠ ᱠᱚ ᱠᱚᱠᱚᱭ ᱠᱟᱱᱟ᱾ ᱮᱱᱠᱷᱟᱱ ᱱᱟᱜᱚᱨᱤᱠ ᱠᱚ ᱪᱤᱞᱤ ᱠᱟᱱᱟ? ᱵᱟᱦᱨᱮ ᱨᱤᱱ ᱦᱚᱲ ᱠᱟᱱᱟ ᱠᱚ᱾ ᱮᱱᱠᱷᱟᱱ ᱵᱟᱦᱨᱮ ᱨᱤᱱ ᱦᱚᱲ ᱱᱚᱰᱮ ᱥᱟᱢᱴᱟᱣ ᱞᱟᱹᱜᱤᱫ ᱛᱮ ᱢᱤᱫᱴᱟᱝ ᱫᱷᱚᱨᱚᱢ ᱨᱮᱱᱟᱜ ᱠᱳᱰ ᱠᱚ ᱧᱟᱢ ᱠᱟᱱᱟ᱾ ᱦᱳᱭ ᱪᱮ ᱵᱟᱝ? ᱮᱱᱠᱷᱟᱱ ᱢᱟ ᱟᱯᱮ ᱯᱮ ᱞᱮᱠᱷᱟ ᱦᱚᱪᱚᱜᱼᱟ᱾ ᱡᱩᱫᱤ ᱵᱟᱢ ᱞᱮᱠᱷᱟ ᱦᱚᱪᱚᱜᱼᱟ, ᱚᱱᱛᱮ ᱦᱚᱸᱢ ᱠᱟᱲᱚᱜᱼᱟ᱾ ᱡᱩᱫᱤ ᱵᱟᱢ ᱞᱮᱠᱷᱟ ᱦᱚᱪᱚᱜᱼᱟ, ᱪᱮᱫ ᱠᱷᱟᱹᱛᱤᱨ? ᱩᱱᱤ ᱢᱮᱱᱮᱜᱼᱟᱭ, ᱱᱚᱰᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱩᱱᱠᱩ ᱡᱚᱛᱚ ᱟᱡ ᱞᱤᱥᱴᱤ ᱠᱚᱣᱟ ᱛᱚ᱾ ᱚᱠᱟ ᱫᱷᱚᱨᱚᱢ ᱨᱤᱱ, ᱦᱤᱱᱫᱩ ᱨᱤᱱ ᱛᱤᱱᱟᱹᱜ ᱢᱮᱱᱟᱜ ᱠᱚᱣᱟ, ᱠᱷᱨᱤᱥᱴᱟᱱ ᱨᱤᱱ ᱛᱤᱱᱟᱹᱜ ᱢᱮᱱᱟᱜ ᱠᱚᱣᱟ, ᱡᱚᱛᱚ ᱦᱚᱲᱮ ᱞᱮᱠᱷᱟᱭᱮᱫ ᱠᱚᱣᱟ᱾ ᱚᱱᱠᱟ ᱜᱮ ᱟᱵᱚ ᱦᱚᱸᱵᱚᱱ ᱢᱮᱱᱮᱫᱼᱟ, ᱥᱟᱨᱱᱟ ᱨᱤᱱ ᱛᱤᱱᱟᱹᱜ ᱦᱚᱲ ᱢᱮᱱᱟᱜ ᱵᱚᱱᱟ, ᱟᱵᱚ ᱦᱚᱸᱵᱚ ᱞᱮᱠᱷᱟ ᱦᱚᱪᱚᱜ ᱠᱟᱱᱟ᱾ ᱮᱱᱠᱷᱟᱱ ᱱᱚᱰᱮ ᱵᱚᱱ ᱯᱨᱚᱢᱟᱬᱮᱜᱼᱟ, ᱡᱩᱫᱤ ᱟᱵᱚ ᱵᱚ ᱞᱮᱠᱷᱟ ᱦᱚᱪᱚᱜ ᱠᱟᱱᱟ, ᱮᱱᱠᱷᱟᱱ ᱫᱚ ᱵᱟᱦᱨᱮ ᱦᱚᱲ ᱠᱟᱱᱟ᱾ ᱮᱱᱠᱷᱟᱱ ᱡᱩᱫᱤ ᱵᱟᱹᱵᱤᱱ ᱞᱮᱠᱷᱟ ᱦᱚᱪᱚᱜᱼᱟ, ᱮᱱᱠᱷᱟᱱ ᱠᱚ ᱞᱟᱜᱟ ᱵᱤᱱᱟ᱾ ᱪᱮᱫ ᱠᱷᱟᱹᱛᱤᱨ ᱠᱚ ᱞᱟᱜᱟ ᱦᱚᱪᱚ ᱵᱤᱱᱟ? ᱡᱟᱦᱟᱸᱭ ᱦᱚᱲᱟᱜ ᱱᱚᱰᱮ ᱦᱮᱡ ᱟᱠᱟᱱᱟᱭ, ᱱᱟᱜᱚᱨᱤᱠᱚᱛᱟᱭ ᱤᱫᱤ ᱟᱠᱟᱫᱼᱟ, ᱥᱚᱝᱵᱤᱫᱷᱟᱱᱮ ᱢᱮᱱᱮᱜᱼᱟ, ᱩᱱᱤ ᱫᱚ ᱞᱮᱠᱷᱟᱭ ᱛᱮᱜᱮ ᱦᱩᱭᱩᱜᱼᱟ᱾ ᱟᱨ ᱩᱱᱤ ᱦᱚᱲ ᱫᱚ ᱠᱳᱱᱳ ᱱᱟ ᱠᱳᱱᱳ ᱫᱷᱚᱨᱢᱚ ᱤᱫᱤ ᱛᱮᱜᱮ ᱦᱩᱭ ᱟᱭᱟ᱾ ᱠᱟᱨᱚᱱ ᱫᱷᱚᱨᱢᱚ ᱢᱟ ᱮᱠ ᱢᱟ ᱯᱮ ᱤᱫᱤ ᱴᱷᱤᱠ ᱟᱠᱟᱫ᱾ ᱠᱤᱱᱛᱩ ᱱᱚᱰᱮ ᱪᱮᱫ ᱮ ᱢᱮᱱᱮᱜᱼᱟ ᱯᱟᱴᱷᱚᱠ? ᱡᱩᱫᱤ ᱟᱢ ᱱᱚᱰᱮᱱᱤᱡ ᱦᱚᱲ ᱠᱟᱱᱟᱢ, ᱚᱱᱟ ᱩᱯᱨᱩᱢ ᱡᱩᱫᱤ ᱟᱢ ᱴᱷᱮᱱ ᱢᱮᱱᱟᱜᱼᱟ, ᱟᱢ ᱫᱚ ᱵᱟᱠᱚ ᱞᱮᱠᱷᱟ ᱢᱮᱭᱟ᱾ ᱪᱮᱫ ᱠᱷᱟᱹᱛᱤᱨ? ᱱᱚᱰᱮᱱᱤᱡ ᱦᱚᱲ ᱠᱟᱱ ᱫᱚ ᱵᱷᱟᱹᱭᱟᱢ᱾ ᱡᱚᱛᱚ ᱦᱚᱲ ᱜᱮᱵᱚᱱ ᱵᱟᱰᱟᱭᱟ, ᱟᱨᱴᱤᱠᱟᱞ 12 ᱨᱮ ᱚᱞ ᱟᱠᱟᱫ ᱱᱚᱣᱟ, ᱟᱨᱴᱤᱠᱟᱞ 12 ᱨᱮ ᱚᱞ ᱟᱠᱟᱫ ᱞᱳᱠᱟᱞ ᱚᱛᱷᱚᱨᱤᱴᱤ ᱠᱟᱛᱷᱟᱭ ᱚᱞ ᱟᱠᱟᱫᱼᱟ᱾ ᱟᱨᱴᱤᱠᱟᱞ 12 ᱨᱮ ᱞᱳᱠᱟᱞ ᱚᱛᱷᱚᱨᱤᱴᱤ ᱫᱚᱠᱚ ᱚᱠᱚᱭ ᱠᱟᱱᱟ, ᱢᱟᱯᱮ ᱞᱟᱹᱭ ᱫᱟᱲᱮᱭᱟᱜᱼᱟ? ᱠᱩᱨᱥᱤ ᱵᱟᱹᱵᱩ, ᱚᱠᱚᱭ ᱠᱟᱱᱟ ᱠᱚ? ᱟᱨᱴᱤᱠᱟᱞ 12ᱭ ᱢᱮᱱᱮᱜᱼᱟ, ᱞᱳᱠᱟᱞ ᱚᱛᱷᱚᱨᱤᱴᱤ ᱫᱚ ᱦᱩᱭᱩᱜ ᱠᱟᱱᱟᱭ ᱢᱟᱹᱡᱷᱤ᱾ ᱢᱟᱹᱡᱷᱤ ᱜᱮ ᱱᱟᱜ ᱟᱹᱭᱤᱱ ᱟᱨ ᱠᱟᱹᱱᱩᱱ ᱡᱟᱦᱟᱸ ᱜᱮ ᱱᱟᱜ ᱵᱮᱵᱚᱥᱛᱷᱟ ᱢᱮᱱᱟᱜ, ᱩᱱᱤ ᱜᱮ ᱵᱮᱱᱟᱣ ᱫᱟᱲᱮᱭᱟᱜᱼᱟᱭ, ᱟᱨ ᱵᱟᱝᱠᱷᱟᱱ ᱨᱟᱡᱽᱡᱚᱭ ᱵᱮᱱᱟᱣ ᱫᱟᱲᱮᱭᱟᱜᱼᱟ, ᱵᱟᱝᱠᱷᱟᱱ ᱠᱮᱱᱫᱨᱚ᱾ ᱞᱳᱠᱟᱞ ᱚᱛᱷᱚᱨᱤᱴᱤ ᱫᱚ ᱦᱩᱭᱩᱜ ᱠᱟᱱᱟ ᱱᱟᱜᱚᱨᱤᱠ ᱠᱚᱭ ᱞᱟᱹᱭᱟᱫ ᱠᱚᱣᱟ ᱟᱨᱴᱤᱠᱟᱞ 12 ᱨᱮ ᱡᱮ ᱢᱟᱹᱡᱷᱤ ᱫᱚ ᱢᱤᱫᱴᱟᱝ ᱥᱚᱨᱠᱟᱨ ᱠᱟᱱᱟᱭ᱾ ᱮᱱᱠᱷᱟᱱ ᱢᱟᱹᱡᱷᱤ ᱡᱩᱫᱤ ᱥᱚᱨᱠᱟᱨ ᱠᱟᱱᱟᱭ, ᱮᱱᱠᱷᱟᱱ ᱫᱚ ᱚᱱᱟ ᱛᱮᱜᱮ ᱱᱟᱦᱟᱜ ᱟᱵᱚ ᱛᱮᱦᱮᱧ ᱱᱟᱦᱟᱜ ᱵᱚᱱ ᱜᱟᱯᱟᱞᱢᱟᱨᱟᱣ ᱠᱟᱱᱟ᱾ ᱡᱟᱦᱟᱸ ᱨᱮ ᱛᱟᱵᱚᱱ ᱠᱩᱲᱤ ᱡᱩᱫᱤ ᱦᱮᱡ ᱡᱟᱶᱟᱭᱮᱱᱟᱭ, ᱵᱟᱠᱷᱟᱱᱮ ᱥᱮᱱ ᱢᱮᱥᱟᱭᱮᱱᱟ, ᱟᱨ ᱵᱟᱠᱷᱟᱱ ᱡᱟᱦᱟᱸ ᱨᱮᱜᱮ ᱱᱟᱦᱟᱜ ᱵᱟᱨᱭᱟ ᱱᱟᱦᱟᱜ ᱠᱤᱱ ᱜᱟᱯᱟᱞᱢᱟᱨᱟᱣ ᱠᱟᱱᱟ, ᱮᱱᱠᱷᱟᱱ ᱫᱤᱥᱚᱢ ᱠᱟᱛᱷᱟ ᱩᱱᱤ ᱢᱮᱱᱮᱜᱼᱟ ᱪᱮ? ᱚᱠᱟ ᱠᱷᱚᱱ ᱢᱟᱹᱭ ᱯᱮ ᱦᱮᱡ ᱟᱠᱟᱱᱟ, ᱫᱤᱥᱚᱢ ᱚᱠᱟᱨᱮ, ᱤᱱᱟᱹ ᱠᱚᱵᱚ ᱠᱩᱞᱤᱭᱮᱫ ᱠᱚᱣᱟ ᱪᱮ? ᱟᱨ ᱵᱟᱠᱷᱟᱱ ᱪᱮᱫ ᱮ ᱢᱮᱱᱟ, ᱫᱤᱥᱚᱢ ᱟᱱᱟᱭ ᱵᱚᱱ ᱢᱮᱱᱮᱜᱼᱟ ᱪᱮ? ᱟᱹᱛᱩ ᱟᱱᱟᱭ ᱵᱚᱱ ᱢᱮᱱᱮᱫ ᱛᱮ? ᱫᱤᱥᱚᱢ ᱟᱱᱟᱭ᱾ ᱮᱱᱠᱷᱟᱱ ᱫᱚ ᱟᱹᱛᱩ ᱫᱚ ᱢᱤᱫᱴᱟᱝ ᱫᱤᱥᱚᱢ ᱠᱟᱱᱟ ᱪᱮ ᱵᱟᱝᱟ? ᱱᱚᱣᱟ ᱫᱚ ᱟᱨᱴᱤᱠᱟᱞ 12ᱭ ᱚᱞ ᱠᱟᱫᱟ᱾ ᱠᱤᱱᱛᱩ ᱟᱨᱦᱚᱸ ᱱᱚᱰᱮ ᱟᱨᱴᱤᱠᱟᱞ 19 ᱨᱮ ᱯᱟᱨᱟ 5 ᱨᱮ ᱱᱚᱣᱟ ᱠᱟᱛᱷᱟᱭ ᱚᱞ ᱠᱟᱫᱟ ᱡᱮ ᱵᱟᱦᱨᱮ ᱦᱚᱲ ᱫᱚ ᱱᱚᱰᱮ ᱫᱟᱬᱟᱱ ᱫᱚ ᱢᱟᱱᱟ ᱜᱮᱭᱟ, ᱯᱷᱮᱨ ᱵᱮᱯᱟᱨ ᱦᱚᱸ ᱢᱟᱱᱟ ᱜᱮᱭᱟ᱾ ᱮᱱᱠᱷᱟᱱ ᱟᱯᱮ ᱱᱚᱰᱮᱱ ᱠᱚ ᱦᱚᱲ ᱠᱟᱱᱟ ᱯᱮ ᱠᱤ? ᱵᱟᱝ ᱠᱟᱱᱟ ᱯᱮ᱾ ᱮᱱᱠᱷᱟᱱ ᱟᱯᱮ ᱱᱚᱰᱮ ᱢᱟᱱᱟ ᱪᱮ ᱵᱟᱝᱟ? ᱮᱱᱠᱷᱟᱱ ᱡᱩᱫᱤ ᱟᱯᱮ ᱢᱟᱱᱟ ᱩᱛᱟᱹᱨ ᱜᱮᱭᱟ, ᱮᱱᱠᱷᱟᱱ ᱠᱚ ᱞᱟᱜᱟ ᱯᱮᱭᱟ ᱪᱮ ᱵᱟᱝ? ᱞᱟᱜᱟ ᱯᱮᱭᱟ ᱠᱚ᱾ ᱟᱪᱪᱷᱟ, ᱴᱷᱤᱠ᱾ ᱱᱚᱰᱮ ᱟᱨᱦᱚᱸ ᱪᱮᱫ ᱨᱮ ᱢᱮᱱᱟᱜᱼᱟ? ᱟᱨᱴᱤᱠᱟᱞ 25 ᱨᱮᱱᱟᱜ ᱯᱟᱨᱟ 2 ᱨᱮ ᱱᱚᱣᱟ ᱠᱟᱛᱷᱟ ᱚᱞ ᱠᱮᱭᱟ, ᱵᱤᱫᱷᱤᱢᱟᱱ ᱵᱤᱫᱷᱤ ᱡᱟᱦᱟᱸ ᱨᱮ ᱢᱮᱱᱟᱜᱼᱟ, ᱚᱸᱰᱮ ᱫᱚ ᱫᱷᱚᱨᱚᱢ ᱨᱮᱭᱟᱜ ᱫᱚᱠᱟᱱ ᱫᱚ ᱵᱟᱭ ᱪᱟᱹᱞᱩᱜᱼᱟ ᱥᱟᱞᱟ᱾ ᱥᱮᱛᱟᱜ ᱨᱮ ᱱᱚᱣᱟ ᱥᱩᱨ ᱨᱮ ᱟᱞᱟ ᱟᱞᱟ ᱦᱟᱢ ᱠᱟᱱᱟᱭ, ᱟᱨ ᱵᱟᱠᱷᱟᱱ ᱱᱮᱛᱟᱨ ᱢᱟ ᱩᱱᱠᱩ ᱟᱞᱟ ᱴᱷᱮᱱ ᱠᱷᱚᱱ ᱠᱚ ᱪᱮᱫ ᱠᱮᱜᱼᱟ᱾ ᱪᱤᱞᱤ ᱠᱚ ᱪᱮᱫ ᱠᱮᱜᱼᱟ ᱢᱟᱥᱮ? ᱦᱟᱹᱬᱩ᱾ ᱦᱟᱹᱬᱩ ᱠᱚ ᱪᱮᱫ ᱠᱮᱜᱼᱟ ᱪᱮ ᱵᱟᱝᱟ? ᱦᱟᱹᱬᱩ ᱫᱚ ᱱᱮᱛᱟᱨ ᱫᱚ ᱟᱞᱮ ᱥᱮᱫ ᱨᱮᱫᱚ ᱪᱮᱫ ᱠᱚ ᱢᱮᱱᱟ, ᱥᱤᱢᱨᱟᱜ ᱠᱷᱚᱱᱮ ᱞᱟᱜᱟᱣᱟᱢᱟ, ᱮᱠᱫᱚᱢ ᱦᱟᱹᱬᱩ ᱦᱟᱹᱬᱩ ᱠᱚ ᱞᱟᱜᱟᱣ ᱠᱟᱜᱼᱟ᱾ ᱪᱟᱹᱞᱩ ᱟᱠᱟᱫ ᱪᱮ ᱠᱚ ᱵᱟᱝᱟ ᱟᱯᱮ ᱥᱮᱫ ᱨᱮ? ᱦᱟᱹᱬᱩ ᱠᱚ ᱵᱮᱱᱟᱣ ᱟᱠᱟᱫ ᱯᱮ ᱪᱮ ᱵᱟᱝᱟ? ᱮᱱᱠᱷᱟᱱ ᱟᱨᱴᱤᱠᱟᱞ 25 ᱨᱮᱭᱟᱜ ᱯᱟᱨᱟ 2 ᱢᱮᱱᱮᱜᱼᱟ ᱱᱚᱣᱟ ᱠᱟᱛᱷᱟ᱾ ᱱᱚᱣᱟ ᱚᱧᱪᱚᱞ ᱨᱮᱫᱚ, ᱵᱤᱫᱷᱤᱢᱟᱱ ᱚᱧᱪᱚᱞ ᱨᱮᱫᱚ, ᱥᱤᱰᱩᱞ ᱚᱧᱪᱚᱞ ᱨᱮᱫᱚ ᱪᱮᱫ ᱵᱟᱭ ᱜᱟᱱᱚᱜᱼᱟ? ᱫᱷᱚᱨᱚᱢ ᱨᱮᱭᱟᱜ ᱫᱷᱟᱱᱫᱟ ᱫᱚᱠᱟᱱ ᱫᱚ ᱵᱟᱭ ᱜᱟᱱᱚᱜᱼᱟ᱾ ᱟᱫᱚ ᱟᱢ ᱜᱮᱭᱟ ᱱᱚᱰᱮᱱᱤᱡ ᱮᱢ ᱵᱟᱝ ᱠᱟᱱᱟ, ᱟᱢᱜᱮ ᱱᱚᱰᱮᱱᱟᱜ ᱨᱮᱱᱟᱜ ᱯᱨᱚᱢᱟᱬ ᱛᱟᱢ ᱵᱟᱹᱱᱩᱜᱼᱟ, ᱟᱢᱜᱮ ᱵᱤᱫᱷᱤᱢᱟᱱ ᱵᱤᱫᱷᱤ ᱦᱚᱲᱮᱢ ᱵᱟᱝ ᱠᱟᱱᱟ, ᱮᱱᱠᱷᱟᱱ ᱫᱚ ᱢᱟᱱᱟ ᱫᱟᱲᱮᱭᱟᱭᱟᱢ? ᱵᱟᱢ ᱢᱟᱱᱟ ᱫᱟᱲᱮᱭᱟᱭᱟ ᱪᱮ? ᱟᱪᱪᱷᱟ, ᱥᱟᱹᱨᱤ ᱛᱮᱜᱮ ᱵᱚᱱ ᱦᱤᱱᱫᱩ ᱠᱟᱱᱟ ᱪᱮ ᱵᱟᱝ ᱠᱟᱱᱟ, ᱢᱟᱥᱮ ᱞᱟᱹᱭ ᱯᱮ᱾ ᱪᱮᱫ ᱠᱷᱟᱹᱛᱤᱨ ᱟᱯᱮ ᱡᱟᱦᱟᱸ ᱜᱮ ᱜᱟᱹᱰᱤ ᱯᱮ ᱟᱹᱜᱩ ᱟᱠᱟᱫ, ᱵᱤᱥᱠᱚᱨᱢᱟ ᱯᱮ ᱵᱚᱸᱜᱟ ᱟᱠᱟᱫ ᱪᱮ? ᱵᱚᱸᱜᱟ ᱟᱠᱟᱫ ᱪᱮ ᱯᱮ ᱵᱟᱝ? ᱟᱪᱪᱷᱟ, ᱴᱷᱤᱠ ᱜᱮᱭᱟ᱾ ᱟᱪᱪᱷᱟ, ᱜᱤᱫᱽᱨᱟᱹ ᱟᱹᱵᱤᱱ ᱥᱚᱨᱚᱥᱚᱛᱤ ᱯᱩᱡᱟ, ᱜᱚᱬᱮᱥ ᱯᱩᱡᱟ ᱨᱮ ᱱᱩᱰᱤᱭᱟᱹ ᱵᱤᱱ ᱠᱤᱨᱤᱧᱟᱭ ᱠᱟᱱᱟ ᱪᱮ ᱵᱮᱵᱚᱥᱛᱷᱟ ᱟᱭ ᱠᱟᱱᱟ ᱪᱮ ᱵᱟᱝ? ᱦᱮᱸ? ᱦᱳᱭ ᱪᱮ ᱵᱟᱝ? ᱜᱚᱢᱦᱟᱜ ᱠᱟᱱᱟ ᱪᱮ ᱵᱤᱱ ᱵᱟᱝ? ᱨᱚᱡᱚᱜ ᱠᱟᱱᱟ ᱪᱮ ᱵᱤᱱ ᱵᱟᱝᱟ? ᱥᱟᱠᱨᱟᱛᱚᱜ ᱠᱟᱱᱟ ᱪᱮ ᱵᱤᱱ ᱵᱟᱝ? ᱮᱱᱠᱷᱟᱱ ᱱᱚᱣᱟ ᱠᱚ ᱡᱚᱛᱚ ᱦᱤᱱᱫᱩ ᱯᱚᱨᱚᱵᱽ ᱠᱟᱱᱟ᱾ ᱱᱚᱣᱟ ᱠᱚ ᱡᱚᱛᱚ ᱦᱤᱱᱫᱩ ᱯᱚᱨᱚᱵᱽ ᱠᱟᱱᱟ᱾ ᱮᱱᱠᱷᱟᱱ ᱦᱤᱱᱫᱩ ᱠᱟᱱᱟ ᱪᱮ ᱵᱤᱱ ᱵᱟᱝᱟ? ᱦᱤᱱᱫᱩ ᱠᱟᱱ ᱜᱮᱭᱟ ᱵᱤᱱ᱾ ᱟᱪᱪᱷᱟ, ᱠᱩᱲᱤ ᱠᱚᱵᱚᱱ ᱧᱮᱞᱮᱫ ᱠᱚᱣᱟ, ᱢᱚᱝᱜᱚᱞ ᱥᱩᱛᱨᱚ ᱠᱚ ᱦᱚᱨᱚᱜᱮᱜᱼᱟ ᱪᱮ ᱵᱟᱝ? ᱱᱟᱭᱴᱤ ᱠᱚ ᱦᱚᱨᱚᱜᱮᱜᱼᱟ ᱪᱮ ᱵᱟᱝ? ᱰᱨᱮᱥᱚᱜ ᱠᱟᱱᱟ ᱪᱮ ᱠᱚ ᱵᱟᱝᱟ? ᱟᱵᱚ ᱫᱚ ᱠᱩᱲᱤ ᱞᱤᱯᱤᱨ ᱞᱤᱯᱤᱨ ᱠᱚ ᱟᱲᱟᱜᱮᱜᱼᱟ ᱪᱮ ᱵᱟᱝᱟ? ᱟᱵᱚ ᱫᱚ ᱦᱟᱱᱦᱟᱨ ᱦᱚᱧᱦᱟᱨ ᱨᱮᱭᱟᱜ ᱵᱮᱵᱚᱥᱛᱷᱟ ᱢᱮᱱᱟᱜᱼᱟ ᱪᱮ ᱵᱟᱝ? ᱮᱱᱠᱷᱟᱱ ᱥᱟᱞᱟ ᱡᱚᱛᱚᱣᱟᱜ ᱛᱮᱯᱮ ᱦᱤᱱᱫᱩ ᱠᱟᱱᱟ, ᱟᱨ ᱯᱮ ᱞᱟᱹᱭᱮᱜᱼᱟ, "ᱵᱟᱝᱟ, ᱟᱞᱮ ᱫᱚ ᱱᱚᱰᱮᱱ ᱠᱚ ᱦᱚᱲ ᱠᱟᱱᱟᱞᱮ, ᱟᱞᱮ ᱫᱚ ᱥᱟᱨᱱᱟ ᱫᱷᱚᱨᱚᱢ ᱞᱮ ᱧᱟᱢ ᱠᱟᱱᱟ, ᱟᱞᱮᱭᱟᱜ ᱵᱮᱵᱚᱥᱛᱷᱟ ᱨᱮᱜᱮ ᱟᱞᱮ ᱫᱚ ᱢᱮᱱᱟᱜ ᱞᱮᱭᱟ᱾" ᱮᱱᱠᱷᱟᱱ ᱫᱚ ᱱᱚᱰᱮ ᱫᱚ ᱠᱩᱲᱤ ᱛᱟᱢ ᱞᱤᱯᱤᱨ ᱞᱤᱯᱤᱨ ᱮ ᱥᱟᱞᱟᱣ ᱟᱠᱟᱱᱟ, ᱥᱠᱩᱴᱤ ᱦᱚᱨᱚᱜ ᱢᱟᱱᱮ ᱫᱮᱡ ᱟᱠᱟᱱᱟᱭ, ᱟᱨ ᱰᱟᱺᱜᱩᱣᱟᱹ ᱠᱩᱲᱤ ᱠᱟᱱᱟᱭ ᱪᱮ ᱵᱟᱹᱦᱩ ᱠᱩᱲᱤ ᱠᱟᱱᱟᱭ, ᱥᱟᱞᱟ ᱵᱟᱢ ᱴᱷᱤᱠᱟᱹ ᱫᱟᱲᱮᱭᱟᱭᱟ᱾ ᱟᱹᱞᱤᱧ ᱞᱤᱧ ᱪᱟᱞᱟᱣ ᱞᱮᱱᱟ ᱢᱤᱫ ᱫᱷᱟᱣ ᱚᱱᱮ ᱡᱷᱚᱨᱟᱰᱤ ᱥᱮᱫ ᱨᱮ ᱥᱚᱠᱛᱚ ᱢᱟᱨᱟᱝ ᱵᱚᱞ ᱮᱱᱮᱡ ᱴᱟᱺᱰᱤ ᱦᱩᱭᱩᱜᱼᱟ᱾ ᱟᱹᱞᱤᱧ ᱦᱚᱸ ᱪᱷᱩᱴᱠᱤ ᱯᱟᱱᱛᱮ ᱦᱚᱲ ᱠᱟᱱᱟ ᱛᱚᱞᱤᱧ, ᱮᱱᱠᱷᱟᱱ ᱢᱤᱫᱴᱟᱝ ᱠᱩᱲᱤ ᱞᱤᱧ ᱠᱩᱫᱟᱹᱣ ᱟᱠᱟᱫᱮᱭᱟ, ᱯᱟᱠᱚᱲ ᱫᱷᱟᱨᱟ ᱞᱤᱧ ᱧᱮᱞ ᱠᱮᱫᱮᱭᱟ᱾ ᱮᱱᱠᱷᱟᱱ ᱯᱟᱠᱚᱲ ᱫᱷᱟᱨᱟ ᱧᱮᱞ ᱠᱟᱛᱮ ᱞᱤᱧ ᱪᱟᱞᱟᱣ ᱮᱱᱟ, ᱩᱱᱟᱹᱜ ᱵᱷᱤᱲ ᱠᱷᱚᱱ ᱞᱤᱧ ᱯᱟᱨᱚᱢ ᱮᱱᱟ ᱚᱸᱰᱮ, ᱟᱨ ᱯᱟᱨᱚᱢ ᱠᱟᱛᱮ ᱞᱤᱧ ᱡᱮᱛᱮ ᱵᱮᱲᱮ ᱞᱤᱧ ᱠᱩᱞᱤᱭᱮ ᱠᱟᱱᱟ, ᱢᱤᱫᱴᱟᱝ ᱵᱩᱨᱫᱩᱭᱮᱱᱟᱭ, ᱥᱟᱵ ᱜᱚᱫ ᱠᱮᱫ ᱞᱤᱧᱟᱭ, "ᱵᱟᱹᱵᱩᱭ ᱢᱮᱱᱟ ᱱᱩᱭ ᱫᱚ ᱟᱞᱮᱭᱤᱡ ᱠᱤᱢᱤᱱ ᱠᱟᱱᱟᱭ᱾" ᱟᱪᱪᱷᱟ, ᱢᱩᱥᱠᱤᱞ ᱠᱟᱛᱷᱟ ᱥᱩᱨᱟᱡᱽ ᱢᱮᱛᱟᱭ ᱠᱟᱱᱟ᱾ ᱮᱱᱠᱷᱟᱱ ᱟᱞᱮᱭᱤᱡ ᱠᱤᱢᱤᱱ ᱠᱟᱱᱟ ᱠᱟᱛᱷᱟ ᱡᱮᱛᱮ ᱵᱮᱲᱮ ᱢᱮᱱᱮᱜᱼᱟᱭ, ᱮᱱᱠᱷᱟᱱ ᱫᱚ ᱢᱟᱥᱮ ᱟᱢ ᱠᱤᱢᱤᱱ ᱠᱚ ᱜᱚᱜᱮᱭᱟ ᱪᱮ ᱵᱟᱝᱟ, ᱢᱟ ᱞᱟᱹᱭ ᱯᱮ᱾ ᱜᱚᱜ ᱠᱚᱜᱮᱭᱟ ᱪᱮ ᱠᱚ? ᱟᱪᱪᱷᱟ, ᱱᱤᱛᱚᱜ ᱯᱮᱥᱟ ᱱᱟᱦᱟᱜ ᱜᱚᱢᱠᱮ ᱛᱟᱹᱠᱤᱱ ᱠᱤᱱ ᱢᱮᱱ ᱞᱮᱫᱟ, ᱯᱮᱥᱟ ᱠᱟᱛᱷᱟ ᱱᱟᱦᱟᱜ ᱨᱚᱲ ᱧᱚᱜ ᱵᱤᱱ᱾ ᱯᱮᱥᱟ ᱠᱟᱹᱱᱩᱱ ᱫᱚᱨᱠᱟᱨᱟ ᱪᱮ ᱵᱟᱭ ᱫᱚᱨᱠᱟᱨᱟ? ᱠᱟᱹᱱᱩᱱ ᱚᱠᱚᱭ ᱞᱟᱹᱜᱤᱫ ᱫᱚᱨᱠᱟᱨᱟ ᱵᱷᱟᱹᱭ ᱢᱟᱥᱮ? ᱚᱠᱚᱭ ᱠᱚ ᱠᱟᱹᱱᱩᱱ ᱯᱮ ᱫᱚᱨᱠᱟᱨᱚᱜ ᱠᱟᱱᱟ? ᱠᱟᱹᱱᱩᱱ ᱵᱤᱱ ᱫᱚᱨᱠᱟᱨᱚᱜ ᱠᱟᱱᱟ? ᱦᱮᱸ? ᱟᱹᱵᱤᱱ ᱦᱚᱸᱵᱤᱱ ᱫᱚᱨᱠᱟᱨᱚᱜ ᱠᱟᱱᱟ? ᱱᱚᱰᱮ ᱢᱮᱱ ᱠᱮᱜᱼᱟᱭ, ᱠᱟᱹᱱᱩᱱ ᱫᱚ ᱵᱟᱦᱨᱮ ᱦᱚᱲ ᱞᱟᱹᱜᱤᱫ ᱠᱟᱱᱟ᱾ ᱱᱚᱰᱮ ᱢᱮᱱ ᱠᱮᱜᱼᱟᱭ, ᱠᱟᱹᱱᱩᱱ ᱫᱚ ᱚᱠᱚᱭ ᱞᱟᱹᱜᱤᱫ ᱵᱮᱱᱟᱣ ᱮᱱᱟ? ᱱᱭᱟᱭ ᱵᱮᱵᱚᱥᱛᱷᱟ ᱫᱚ ᱚᱠᱚᱭ ᱞᱟᱹᱜᱤᱫ ᱵᱮᱱᱟᱣ ᱮᱱᱟ? ᱱᱟᱜᱚᱨᱤᱠ ᱞᱟᱹᱜᱤᱫ ᱵᱮᱱᱟᱣ ᱮᱱᱟ᱾ ᱮᱱᱠᱷᱟᱱ ᱫᱚ ᱛᱮᱦᱮᱧ ᱟᱵᱚ ᱡᱩᱫᱤ ᱵᱚᱱ ᱜᱟᱞᱢᱟᱨᱟᱣᱟ, ᱱᱚᱣᱟ ᱵᱚᱦᱤ ᱨᱮᱜᱮ ᱚᱞ ᱟᱠᱟᱱᱟ, ᱟᱨᱴᱤᱠᱟᱞ 243 ᱨᱮᱱᱟᱜ ᱯᱟᱨᱟ ᱢᱟ M, ᱱᱚᱣᱟ ᱠᱟᱛᱷᱟᱭ ᱚᱞ ᱠᱟᱫᱟ, ᱟᱨᱴᱤᱠᱟᱞ 243 ᱨᱮᱱᱟᱜ M ᱮ ᱚᱞ ᱠᱟᱫᱟ ᱡᱮ ᱥᱤᱰᱩᱞ ᱮᱨᱤᱭᱟ ᱨᱮᱫᱚ ᱯᱚᱧᱪᱟᱭᱮᱛ ᱨᱮᱭᱟᱜ ᱵᱮᱵᱚᱥᱛᱷᱟ ᱫᱚ ᱵᱟᱢ ᱵᱮᱱᱟᱣ ᱫᱟᱲᱮᱭᱟᱜᱼᱟ᱾ ᱠᱟᱱᱟ ᱯᱮ, ᱚᱠᱟ ᱯᱚᱧᱪᱟᱭᱮᱛ ᱦᱚᱲ ᱠᱟᱱᱟ ᱯᱮ ᱵᱷᱟᱹᱭ? ᱮᱠᱫᱚᱢ ᱡᱤᱱᱟᱣᱟᱲᱤ ᱯᱚᱧᱪᱟᱭᱮᱛ ᱠᱟᱱᱟ᱾ ᱮᱱᱠᱷᱟᱱ ᱥᱚᱝᱵᱤᱫᱷᱟᱱᱮ ᱢᱮᱱᱮᱜᱼᱟ, ᱱᱚᱰᱮ ᱫᱚ ᱯᱚᱧᱪᱟᱭᱮᱛ ᱜᱮ ᱵᱟᱭ ᱪᱟᱹᱞᱩᱜᱼᱟ᱾ ᱮᱱᱠᱷᱟᱱ ᱯᱮᱥᱟ ᱛᱟᱵᱚᱱ ᱪᱮᱫ ᱠᱟᱱᱟ ᱢᱟᱥᱮ ᱞᱟᱹᱭ ᱯᱮ? ᱮᱠᱥᱴᱮᱱᱰ ᱠᱟᱱᱟ ᱯᱚᱧᱪᱟᱭᱮᱛᱤ ᱨᱟᱡᱽ, extended to schedule area᱾ ᱚᱱᱟ ᱪᱮ? ᱮᱱᱠᱷᱟᱱ ᱯᱚᱧᱪᱟᱭᱮᱛᱤ ᱨᱟᱡᱽ ᱪᱮ ᱥᱚᱝᱥᱯᱨᱚᱥᱚᱱᱮᱜᱼᱟ ᱚᱠᱟᱨᱮ? ᱥᱤᱰᱩᱞ ᱮᱨᱤᱭᱟ ᱨᱮ᱾ ᱡᱩᱫᱤ ᱦᱩᱱᱟᱹᱝ ᱯᱚᱧᱪᱟᱭᱮᱛ ᱨᱟᱡᱽ ᱟᱵᱚᱣᱟᱜ ᱠᱟᱱ ᱛᱟᱦᱮᱸ ᱠᱟᱱ ᱠᱷᱟᱱ, ᱯᱚᱧᱪᱟᱭᱮᱛ ᱨᱟᱡᱽ ᱵᱮᱵᱚᱥᱛᱷᱟ 1964 ᱨᱮ ᱦᱮᱡ ᱟᱠᱟᱱᱟ᱾ ᱮᱱᱠᱷᱟᱱ ᱯᱮᱥᱟ ᱛᱤᱥ ᱠᱚ ᱵᱮᱱᱟᱣ ᱠᱮᱜᱼᱟ? 96 ᱨᱮ᱾ ᱡᱩᱫᱤ ᱵᱟᱲᱟᱭᱟᱠᱚ ᱱᱚᱰᱮ ᱯᱚᱧᱪᱟᱭᱮᱛ ᱨᱟᱡᱽ ᱵᱮᱵᱚᱥᱛᱷᱟ ᱵᱟᱭ ᱪᱟᱹᱞᱩᱜᱼᱟ, ᱚᱱᱟ ᱠᱷᱟᱹᱛᱤᱨ ᱛᱮ ᱡᱟᱦᱟᱸᱭ ᱦᱚᱲ ᱠᱚᱠᱚ ST ᱠᱟᱱᱟ, ᱩᱱᱠᱩ ᱠᱚ ᱥᱟᱥᱚᱱ ᱞᱟᱹᱜᱤᱫ ᱛᱮ ᱪᱮᱫ ᱮ ᱪᱮᱠᱟ ᱠᱮᱜᱼᱟ? ᱱᱩᱠᱩ ᱫᱚ ᱡᱟᱦᱳ ᱚᱠᱚᱭᱟᱜ ᱟᱹᱭᱩᱨ ᱛᱮ ᱪᱚᱝ ᱟᱵᱚᱨᱮᱱ ᱦᱚᱲ ᱜᱮᱠᱚ ᱫᱤᱞᱞᱤ ᱠᱚ ᱪᱟᱞᱟᱣ ᱮᱱᱟ, ᱫᱤᱞᱞᱤ ᱨᱮ ᱪᱟᱞᱟᱣ ᱠᱟᱛᱮ ᱫᱷᱟᱨᱱᱟ ᱨᱮᱠᱚ ᱫᱩᱲᱩᱵ ᱮᱱᱟ, ᱟᱞᱮ ᱫᱚ ᱯᱮᱥᱟ ᱠᱟᱹᱱᱩᱱ ᱵᱮᱱᱟᱣ ᱟᱞᱮ ᱢᱮ᱾ ᱦᱩᱲᱤᱭᱟ ᱠᱚᱢᱤᱴᱤ ᱪᱮ ᱪᱤᱞᱤ ᱠᱚᱢᱤᱴᱤ ᱠᱚᱠᱚ ᱵᱮᱱᱟᱣ ᱠᱮᱜᱼᱟ, ᱩᱱᱠᱩ ᱡᱟᱦᱟᱸ ᱠᱚᱢᱤᱴᱤ ᱠᱚ ᱵᱮᱱᱟᱣ ᱠᱮᱜᱼᱟ, ᱦᱟᱹᱱᱠᱩ ᱢᱟ ᱚᱱᱟ ᱜᱮᱠᱚ ᱧᱟᱢ ᱠᱟᱱ ᱛᱟᱦᱮᱸ ᱠᱟᱱᱟ ᱡᱮ ᱱᱚᱰᱮ ᱦᱚᱸ ᱯᱚᱧᱪᱟᱭᱮᱛ ᱵᱮᱵᱚᱥᱛᱷᱟ ᱪᱟᱹᱞᱩᱜ ᱢᱟ ᱢᱮᱱᱛᱮ, ᱚᱱᱟ ᱠᱷᱟᱹᱛᱤᱨ ᱞᱚᱜᱚᱱ ᱠᱚ ᱦᱮᱸᱭᱟᱜ ᱠᱚᱣᱟ᱾ ᱮᱱᱠᱷᱟᱱ ᱫᱚ ᱢᱟᱱᱮ ᱞᱟᱜᱟᱭᱤᱡ ᱦᱚᱸ ᱟᱡ ᱜᱮ ᱟᱨ ᱫᱩᱫᱩᱜᱤᱡ ᱦᱚᱸ ᱟᱡ ᱜᱮ᱾ ᱮᱱᱠᱷᱟᱱ ᱱᱚᱰᱮ ᱮᱱᱠᱷᱟᱱ ᱫᱚ ᱢᱟ ᱛᱚᱵᱮ ᱞᱟᱹᱭ ᱯᱮ, ᱡᱩᱫᱤ ᱥᱚᱝᱵᱤᱫᱷᱟᱱᱮ ᱢᱮᱱᱟ ᱱᱚᱰᱮ ᱯᱚᱧᱪᱟᱭᱮᱛ ᱵᱮᱵᱚᱥᱛᱷᱟ ᱢᱟᱱᱟ ᱜᱮᱭᱟ, ᱮᱱᱠᱷᱟᱱ ᱯᱮᱥᱟ ᱠᱟᱹᱱᱩᱱ ᱫᱚᱯᱮ ᱪᱮᱠᱟᱭᱟ ᱛᱚᱵᱮ? ᱠᱟᱨᱚᱱ ᱚᱠᱚᱭ ᱠᱚ ᱯᱮᱥᱟ ᱠᱟᱹᱱᱩᱱ ᱵᱤᱱ ᱫᱚᱨᱠᱟᱨᱚᱜ ᱠᱟᱱ, ᱫᱚᱨᱠᱟᱨᱚᱜ ᱠᱟᱱᱟ ᱵᱤᱱ? ᱮᱱᱠᱷᱟᱱ ᱟᱵᱚᱣᱟᱜ ᱵᱮᱵᱚᱥᱛᱷᱟ ᱢᱮᱱᱮᱜᱼᱟ ᱪᱮᱫ? 1775 ᱨᱮ ᱢᱮᱱ ᱠᱮᱜᱼᱟᱭ, 1775 ᱨᱮ ᱱᱚᱣᱟ ᱠᱟᱛᱷᱟᱭ ᱢᱮᱱ ᱠᱮᱜᱼᱟ, ᱢᱟᱹᱡᱷᱤ ᱠᱚᱣᱟᱜ ᱯᱟᱨᱜᱟᱱᱟ ᱵᱮᱵᱚᱥᱛᱷᱟ ᱢᱮᱱᱟᱜᱼᱟ᱾ ᱤᱝᱨᱮᱡᱽ ᱠᱚ ᱚᱱᱟ ᱠᱚ ᱢᱟᱱᱟᱣ ᱠᱮᱜᱼᱟ᱾ ᱚᱱᱟᱛᱮ ᱱᱟᱜ ᱤᱝᱨᱮᱡᱽ ᱠᱚ ᱟᱵᱚ ᱢᱟᱹᱡᱷᱤ ᱟᱨ ᱯᱟᱨᱜᱟᱱᱟ ᱵᱮᱵᱚᱥᱛᱷᱟ ᱠᱚ ᱪᱟᱹᱞᱩ ᱦᱚᱴᱚ ᱠᱟᱫᱟ᱾ ᱟᱨ ᱤᱝᱨᱮᱡᱽ ᱠᱚᱣᱟᱜ ᱯᱚᱨᱮ ᱡᱮᱛᱮ ᱵᱮᱲᱮ 1855 ᱯᱚᱨᱮ ᱦᱩᱭᱱᱟ, ᱮᱱᱠᱷᱟᱱ ᱫᱚ ᱪᱮᱫ ᱮ ᱢᱮᱱ ᱠᱮᱜᱼᱟ ᱡᱮ ᱱᱚᱣᱟ ᱚᱧᱪᱚᱞ ᱫᱚ ᱚᱠᱚᱭ ᱠᱚᱣᱟᱜ ᱠᱟᱱᱟ? ᱟᱹᱫᱤᱵᱟᱹᱥᱤᱭᱟᱜ ᱠᱟᱱᱟ᱾ ᱠᱟᱨᱚᱱ ᱟᱹᱫᱤᱵᱟᱹᱥᱤ ᱨᱮᱢᱟ ᱢᱟᱹᱡᱷᱤ ᱟᱨ ᱯᱟᱨᱜᱟᱱᱟ ᱵᱮᱵᱚᱥᱛᱷᱟ ᱢᱮᱱᱟᱜᱼᱟ ᱪᱮ? ᱮᱱᱠᱷᱟᱱ ᱯᱤᱲ ᱵᱮᱵᱚᱥᱛᱷᱟ ᱢᱮᱱᱟᱜᱼᱟ ᱪᱮ ᱛᱚᱵᱮ ᱵᱟᱝᱟ? ᱮᱱᱠᱷᱟᱱ ᱯᱤᱲ ᱵᱮᱵᱚᱥᱛᱷᱟ ᱡᱩᱫᱤ ᱛᱟᱢ ᱢᱮᱱᱟᱜᱼᱟ, ᱮᱱᱠᱷᱟᱱ ᱫᱚ ᱯᱚᱧᱪᱟᱭᱮᱛ ᱵᱮᱵᱚᱥᱛᱷᱟ ᱫᱚᱢ ᱪᱤᱠᱟᱹᱭᱟ? ᱮᱱᱠᱷᱟᱱ ᱯᱮᱥᱟ ᱫᱚᱨᱠᱟᱨ ᱚᱠᱚᱭ ᱠᱚ? ᱮᱱᱠᱷᱟᱱ ᱯᱮᱥᱟ ᱫᱚᱨᱠᱟᱨ ᱠᱤ? ᱮᱱᱠᱷᱟᱱ ᱫᱚ ᱟᱵᱚᱣᱟᱜ ᱵᱮᱵᱚᱥᱛᱷᱟ ᱢᱮᱱᱟᱜᱼᱟ, 1775 ᱨᱮ ᱢᱮᱱᱟᱜᱼᱟ, ᱯᱤᱲ ᱟᱨ ᱯᱟᱨᱜᱟᱱᱟ ᱛᱮ ᱱᱚᱣᱟ ᱨᱮᱱᱟᱜ ᱵᱮᱵᱚᱥᱛᱷᱟ ᱫᱚ ᱪᱟᱹᱞᱩᱜᱼᱟ᱾ ᱚᱱᱟ ᱠᱷᱟᱹᱛᱤᱨ 244 ᱮ ᱢᱮᱱ ᱠᱟᱫᱟ, ᱱᱚᱣᱟ ᱫᱚ ᱥᱚᱭᱚᱝ ᱥᱟᱥᱤᱛ ᱚᱧᱪᱚᱞ ᱠᱟᱱᱟ, ᱟᱠᱚ ᱛᱮᱜᱮ ᱠᱚ ᱥᱟᱥᱚᱱᱚᱜᱼᱟ᱾ ᱚᱱᱟ ᱠᱷᱟᱹᱛᱤᱨ ᱛᱮ ᱛᱮᱦᱮᱧ ᱫᱷᱟᱹᱨᱤᱡ ᱦᱚᱸ ᱟᱯᱮ ᱧᱮᱞ ᱯᱮ, ᱟᱥᱟᱢ ᱨᱮᱭᱟᱜ ᱠᱟᱛᱷᱟ, ᱵᱟᱠᱷᱟᱱ ᱫᱚ ᱳᱰᱤᱥᱟ ᱨᱮᱱᱟᱜ ᱠᱟᱛᱷᱟ ᱦᱚᱸ, ᱟᱨ ᱵᱟᱝᱠᱷᱟᱱ ᱡᱷᱟᱲᱠᱷᱚᱸᱰ ᱨᱮᱭᱟᱜ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱵᱮᱱᱟᱜ ᱠᱟᱱᱟ ᱪᱚ? ᱱᱩᱠᱩᱣᱟᱜ ᱥᱟᱥᱚᱱ ᱵᱮᱵᱚᱥᱛᱷᱟ ᱫᱚ ᱟᱠᱚᱣᱟᱜ ᱟᱞᱟᱜᱽ ᱜᱮᱭᱟ᱾ ᱮᱱᱠᱷᱟᱱ ᱡᱩᱫᱤ ᱛᱮᱦᱮᱧ ᱟᱵᱚ ᱵᱚ ᱜᱟᱯᱟᱞ ᱢᱟᱨᱟᱣᱟ, ᱡᱩᱫᱤ ᱟᱵᱚ ᱮᱥᱴᱤ ᱠᱟᱱᱟ ᱵᱚᱱ, ᱮᱱᱠᱷᱟᱱ ᱫᱚ ᱯᱮᱥᱟ ᱫᱚ ᱫᱚᱨᱠᱟᱨᱚᱜ ᱜᱮᱭᱟ, ᱪᱤᱠᱟᱹᱛᱮ ᱱᱟᱜᱚᱨᱤᱠ ᱠᱟᱱᱟ᱾ ᱮᱱᱠᱷᱟᱱ ᱢᱟ ᱟᱯᱮ ᱯᱮ ᱮᱥᱴᱤ ᱠᱟᱱᱟ ᱪᱮ ᱯᱮ ᱟᱹᱫᱤᱵᱟᱹᱥᱤ ᱠᱟᱱᱟ? ᱡᱩᱫᱤ ᱯᱮ ᱮᱥᱴᱤ ᱠᱟᱱᱟ, ᱯᱮᱥᱟ ᱞᱚᱜᱚᱱ ᱞᱟᱹᱜᱩᱭ ᱢᱟ, ᱟᱨ ᱟᱹᱫᱤᱵᱟᱹᱥᱤ ᱠᱟᱱᱟ ᱯᱮ, ᱮᱱᱠᱷᱟᱱ ᱯᱮᱥᱟ ᱫᱚ ᱟᱡ ᱛᱮ ᱵᱟᱭ ᱦᱮᱡᱼᱟ᱾ ᱮᱱᱠᱷᱟᱱ ᱱᱚᱣᱟ ᱯᱮᱥᱟ ᱫᱚᱨᱠᱟᱨᱟ? ᱯᱮᱥᱟ ᱫᱚᱨᱠᱟᱨᱟ ᱠᱤ? ᱯᱮᱥᱟ ᱫᱚ ᱢᱚᱴᱷᱮ ᱢᱚᱴ ᱵᱟᱭ ᱫᱚᱨᱠᱟᱨᱟ᱾ ᱪᱮᱫ ᱠᱷᱟᱹᱛᱤᱨ ᱵᱟᱭ ᱫᱚᱨᱠᱟᱨᱟ ᱢᱟᱥᱮ? ᱟᱹᱵᱤᱱᱟᱜ ᱵᱮᱵᱚᱥᱛᱷᱟ ᱛᱟᱹᱵᱤᱱᱮ ᱨᱟᱹᱯᱩᱫᱮᱜᱼᱟ᱾ ᱱᱚᱰᱮ ᱢᱮᱱᱟᱜᱼᱟ ᱟᱨᱴᱤᱠᱟᱞ 13(3) ᱠᱚᱭ ᱢᱮᱱᱮᱜᱼᱟ ᱡᱮ ᱟᱹᱵᱤᱱᱟᱜ ᱵᱤᱫᱷᱤᱢᱟᱱ ᱵᱮᱵᱚᱥᱛᱷᱟ ᱡᱟᱦᱟᱸ ᱢᱮᱱᱟᱜᱼᱟ, ᱚᱱᱟ ᱠᱷᱚᱱᱟᱜ ᱡᱩᱫᱤ ᱮᱴᱟᱜᱚᱜ ᱠᱟᱱᱟ, ᱮᱱᱠᱷᱟᱱ ᱫᱚ ᱵᱮᱱᱟᱣ ᱛᱟᱨᱟ ᱜᱮ ᱨᱟᱹᱯᱩᱫᱚᱜ ᱠᱟᱱᱟ᱾ ᱟᱨᱴᱤᱠᱟᱞ 13 ᱨᱮ ᱚᱞ ᱠᱟᱱᱟ᱾ ᱮᱱᱠᱷᱟᱱ ᱟᱹᱵᱤᱱ ᱡᱩᱫᱤ ᱯᱮᱥᱟ ᱵᱤᱱ ᱪᱟᱹᱞᱩᱭᱟ, ᱮᱱᱠᱷᱟᱱ ᱢᱟᱹᱡᱷᱤ ᱵᱤᱱ ᱦᱤᱨᱳᱢᱟᱭ ᱠᱟᱱᱟ ᱪᱮ ᱵᱟᱝ? ᱮᱱᱠᱷᱟᱱ ᱫᱚ ᱢᱟᱹᱡᱷᱤ ᱢᱟ ᱮᱠ ᱢᱟᱭ ᱦᱤᱨᱳᱢᱟᱜ ᱫᱮᱭᱟ᱾ ᱮᱱᱠᱷᱟᱱ ᱫᱚ ᱢᱟᱹᱡᱷᱤ ᱡᱩᱫᱤ ᱵᱮᱥ ᱚᱠᱚᱡ ᱡᱩᱫᱤ ᱵᱤᱪᱟᱹᱨᱟᱭ ᱟᱨ ᱢᱤᱫ ᱦᱚᱲᱮ ᱰᱟᱸᱰᱚᱢᱟᱭᱟ, ᱡᱩᱫᱤ ᱡᱟᱦᱟᱸᱭ ᱦᱚᱲᱮ ᱰᱟᱸᱰᱚᱢ ᱚᱪᱚᱭᱮᱱᱟ, ᱩᱱᱤ ᱡᱩᱫᱤ ᱵᱟᱭ ᱢᱟᱨᱛᱚᱠ ᱞᱮᱱᱟ, ᱮᱱᱠᱷᱟᱱ ᱠᱳᱨᱴᱮ ᱪᱟᱞᱟᱜᱼᱟ ᱪᱮ ᱵᱟᱝ? ᱪᱟᱞᱟᱜ ᱜᱮᱭᱟ᱾ ᱮᱱᱠᱷᱟᱱ ᱡᱩᱫᱤ ᱠᱳᱨᱴ ᱮ ᱪᱟᱞᱟᱜᱼᱟ, ᱠᱳᱨᱴ ᱨᱮ ᱥᱟᱡᱟᱭ ᱧᱟᱢᱟ ᱪᱮ ᱵᱟᱝ ᱱᱩᱭ ᱢᱟᱹᱡᱷᱤ? ᱧᱟᱢ ᱜᱮᱭᱟᱭ᱾ ᱮᱱᱠᱷᱟᱱ ᱡᱩᱫᱤ ᱠᱳᱨᱴ ᱨᱮ ᱡᱩᱫᱤ ᱥᱟᱡᱟᱭ ᱧᱟᱢᱟ, ᱮᱱᱠᱷᱟᱱ ᱪᱮᱫ ᱠᱷᱟᱹᱛᱤᱨ ᱵᱮᱥᱮ ᱵᱤᱪᱟᱹᱨᱟ? ᱟᱢᱤᱧ ᱦᱚᱯᱚᱱ ᱮᱨᱟ ᱡᱟᱦᱟᱸᱭᱮᱱ ᱜᱮ, ᱪᱮᱫ ᱱᱟᱦᱟᱜ ᱤᱧᱟᱹᱜ ᱫᱚ? ᱦᱮᱸ? ᱟᱢ ᱛᱟᱯᱟᱢ᱾ ᱮᱱᱠᱷᱟᱱ ᱱᱤᱛᱚᱜ ᱟᱨᱚ ᱯᱚᱧᱪᱟᱭᱮᱛ ᱠᱟᱛᱷᱟ, ᱯᱮᱥᱟ ᱠᱟᱛᱷᱟ ᱵᱚᱱ ᱢᱮᱱᱟ᱾ ᱯᱚᱧᱪᱟᱭᱮᱛ ᱡᱟᱦᱟᱸ ᱵᱮᱱᱟᱣ ᱮᱱᱟ, ᱯᱮᱥᱟ ᱨᱮᱭᱟᱜ ᱵᱮᱵᱚᱥᱛᱷᱟ ᱨᱮ ᱪᱮᱫ ᱮ ᱢᱮᱱ ᱠᱮᱜᱼᱟ ᱡᱮ ᱯᱚᱧᱪᱟᱭᱮᱛ ᱨᱮᱭᱟᱜ ᱜᱨᱟᱢ ᱥᱚᱵᱷᱟ ᱫᱚ ᱚᱠᱟᱨᱮ ᱦᱩᱭᱩᱜᱼᱟ ᱢᱟᱥᱮ? ᱜᱨᱟᱢ ᱥᱚᱵᱷᱟ ᱚᱠᱟᱨᱮ ᱦᱩᱭᱩᱜᱼᱟ? ᱯᱚᱧᱪᱟᱭᱮᱛ ᱨᱮ᱾ ᱟᱨᱮ ᱦᱳᱭ, ᱱᱚᱣᱟ ᱢᱟ ᱜᱨᱟᱢ ᱥᱚᱵᱷᱟᱭ ᱢᱮᱱᱮᱜᱼᱟ, ᱟᱨ ᱯᱚᱧᱪᱟᱭᱮᱛ ᱥᱚᱵᱷᱟ ᱵᱟᱭ ᱢᱮᱱ ᱞᱟᱜᱼᱟ᱾ ᱯᱚᱧᱪᱟᱭᱮᱛ ᱥᱚᱵᱷᱟ ᱠᱟᱱᱟ ᱪᱮ ᱚᱱᱟ ᱢᱟ? ᱜᱨᱟᱢ ᱥᱚᱵᱷᱟ ᱫᱚ ᱚᱠᱟ ᱨᱮᱵᱚ ᱢᱮᱛᱟᱜᱟᱜ ᱠᱟᱱᱟ? ᱡᱟᱦᱟᱸ ᱜᱨᱟᱢᱚ ᱨᱮ ᱡᱟᱦᱟᱸ ᱥᱚᱵᱷᱟ ᱦᱩᱭᱩᱜᱼᱟ, ᱚᱱᱟ ᱠᱚ ᱢᱮᱛᱟᱜ ᱠᱟᱱᱟ ᱜᱨᱟᱢ ᱥᱚᱵᱷᱟ᱾ ᱯᱚᱞᱞᱤ ᱫᱚ ᱪᱮᱫ ᱵᱚ ᱢᱮᱛᱟᱜ ᱠᱟᱱᱟ? ᱴᱚᱞᱟ᱾ ᱥᱟᱹᱨᱤ ᱜᱮ ᱟᱵᱚᱣᱟᱜ ᱫᱚ ᱴᱚᱞᱟ ᱠᱟᱱᱟ᱾ ᱪᱮᱫ ᱠᱷᱟᱹᱛᱤᱨ ᱛᱮ ᱴᱚᱞᱟ ᱠᱟᱱᱟ? ᱟᱯᱮ ᱡᱚᱛᱚ ᱦᱚᱲ ᱜᱮ ᱢᱤᱫᱴᱟᱝ ᱟᱹᱛᱩ ᱛᱟᱯᱮ ᱢᱮᱱᱟᱜᱼᱟ ᱪᱤ ᱜᱚᱨᱟᱢ? ᱢᱮᱱᱟᱜᱼᱟ? ᱚᱠᱚᱭ ᱠᱚ ᱢᱮᱱ ᱯᱮ, ᱟᱞᱮᱭᱟᱜ ᱫᱚ ᱜᱚᱨᱟᱢ ᱢᱮᱱᱟᱜᱼᱟ ᱛᱟᱞᱮ, ᱢᱟ ᱢᱮᱱ ᱫᱟᱲᱮᱭᱟᱜᱼᱟ ᱯᱮ? ᱢᱮᱱᱟᱜᱼᱟ? ᱟᱹᱵᱤᱱ ᱚᱠᱟ ᱯᱚᱧᱪᱟᱭᱮᱛ ᱦᱚᱲ ᱠᱟᱱᱟ ᱵᱤᱱ? ᱪᱤᱱᱟᱹᱣᱟᱲᱤ ᱯᱚᱧᱪᱟᱭᱮᱛ ᱨᱮᱱᱟᱜ ᱟᱹᱵᱤᱱ ᱚᱠᱟ ᱣᱟᱨᱰ ᱨᱤᱱᱤᱡ ᱦᱚᱲ ᱠᱟᱱᱟ ᱵᱤᱱ? ᱮᱱᱠᱷᱟᱱ ᱟᱹᱵᱤᱱ ᱵᱤᱱ 2 ᱱᱚᱢᱵᱚᱨ ᱣᱟᱨᱰ ᱦᱚᱲ ᱠᱟᱱᱟ, ᱚᱠᱚᱭ ᱪᱤᱱᱟᱣᱟᱞᱤ ᱢᱮᱛᱟᱫ ᱵᱤᱱᱟ? ᱠᱷᱟᱱ ᱣᱟᱨᱰ ᱨᱮᱭᱟᱜ ᱵᱮᱵᱚᱥᱛᱷᱟ ᱛᱮ ᱯᱚᱧᱪᱟᱭᱮᱛ᱾ ᱦᱳᱭ ᱪᱮ ᱵᱟᱝᱟ? ᱮᱱᱠᱷᱟᱱ ᱫᱚ ᱟᱯᱮ ᱦᱚᱸᱯᱮ ᱱᱟᱜᱚᱨᱤᱠ ᱠᱟᱱᱟ, ᱦᱳᱭ ᱪᱮ ᱵᱟᱝᱟ? ᱡᱩᱫᱤ ᱯᱮ ᱱᱟᱜᱚᱨᱤᱠ ᱠᱟᱱᱟ, ᱮᱱᱠᱷᱟᱱ ᱱᱚᱜᱚᱨ ᱨᱮᱭᱟᱜ ᱵᱮᱵᱚᱥᱛᱷᱟ ᱫᱚ ᱣᱟᱨᱰ ᱠᱟᱱᱟ ᱪᱮ ᱵᱟᱝ ᱠᱟᱱᱟ? ᱮᱱᱠᱷᱟᱱ ᱟᱯᱮ ᱫᱚ ᱣᱟᱨᱰ ᱨᱮ ᱴᱷᱤᱠ ᱠᱚ ᱫᱚᱦᱚ ᱟᱠᱟᱫ ᱯᱮᱭᱟ᱾ ᱮᱱᱠᱷᱟᱱ ᱡᱩᱫᱤ ᱟᱯᱮ ᱴᱷᱮᱱ ᱡᱩᱫᱤ ᱯᱮ ᱱᱟᱜᱚᱨᱤᱠ ᱠᱟᱱᱟ, ᱮᱱᱠᱷᱟᱱ ᱱᱟᱜᱚᱨᱤᱠ ᱠᱟᱹᱱᱩᱱ ᱦᱤᱥᱟᱹᱵ ᱛᱮ ᱯᱮ ᱣᱟᱨᱰ ᱮᱱᱟ ᱪᱮ ᱵᱟᱝᱟ? ᱟᱫᱚ ᱵᱤᱱ ᱢᱮᱱᱟ, "ᱟᱞᱮ ᱫᱚᱞᱮ ᱜᱚᱨᱟᱢ ᱦᱚᱲ ᱠᱟᱱᱟ᱾" ᱠᱟᱱ ᱟᱵᱚ ᱢᱟ ᱜᱚᱨᱟᱢ ᱜᱮ ᱵᱟᱹᱱᱩᱜ ᱟᱹᱱᱤᱡ᱾ ᱮᱱᱠᱷᱟᱱ ᱫᱚ ᱡᱟᱦᱟᱸᱭ ᱦᱚᱲ ᱠᱚ ᱱᱟᱜᱚᱨᱤᱠ ᱠᱟᱱᱟ, ᱩᱱᱠᱩ ᱚᱠᱟ ᱨᱮᱠᱚ ᱛᱟᱦᱮᱱᱟ ᱵᱷᱟᱹᱭ? ᱱᱚᱜᱚᱨ ᱨᱮ᱾ ᱡᱟᱦᱟᱸᱭ ᱦᱚᱲ ᱱᱚᱜᱚᱨ ᱨᱮᱠᱚ ᱛᱟᱦᱮᱱᱟ, ᱩᱱᱠᱩ ᱜᱮ ᱱᱟᱜᱚᱨᱤᱠ ᱪᱮ ᱵᱟᱝᱟ? ᱟᱨ ᱡᱟᱦᱟᱸ ᱨᱮ ᱱᱟᱜᱚᱨᱤᱠ ᱠᱚ ᱛᱟᱦᱮᱱᱟ, ᱚᱱᱟ ᱱᱚᱜᱚᱨ ᱪᱮ ᱵᱟᱝᱟ? ᱮᱱᱠᱷᱟᱱ ᱟᱯᱮ ᱟᱹᱛᱩ ᱱᱚᱜᱚᱨ ᱠᱟᱱᱟ ᱪᱮ ᱵᱟᱝ ᱠᱟᱱᱟ, ᱢᱟ ᱞᱟᱹᱭ ᱢᱮ᱾ ᱢᱟ, ᱚᱠᱚᱭ ᱠᱚᱣᱟᱜ ᱟᱹᱛᱩ ᱱᱚᱜᱚᱨ ᱵᱟᱝ ᱠᱟᱱᱟ, ᱢᱟ ᱞᱟᱹᱭ ᱯᱮ᱾ ᱠᱷᱟᱱ ᱟᱯᱮ ᱟᱹᱛᱩ ᱥᱟᱱᱟᱢ ᱱᱚᱜᱚᱨ ᱠᱟᱱᱟ ᱪᱮ ᱵᱟᱝ ᱠᱟᱱᱟ? ᱮᱱᱠᱷᱟᱱ ᱫᱚ ᱟᱯᱮ ᱡᱟᱦᱟᱸᱭ ᱯᱮ ᱢᱮᱱᱟᱜ ᱟᱠᱟᱫ ᱯᱮ, ᱚᱱᱟ ᱫᱚ ᱟᱹᱛᱩ ᱟᱠᱟᱫ ᱛᱮᱫᱚ ᱵᱟᱹᱱᱩᱜ ᱟᱹᱱᱤᱡ᱾ ᱚᱱᱟ ᱠᱷᱟᱹᱛᱤᱨ ᱢᱟᱹᱡᱷᱤ ᱫᱚᱠᱚ ᱡᱤᱦᱚᱞᱮ ᱠᱟᱱᱟ᱾ ᱡᱩᱫᱤ ᱠᱚ ᱦᱤᱡᱩᱜ ᱠᱟᱱ ᱠᱷᱟᱱ, ᱚᱠᱚᱭ ᱠᱚ ᱯᱟᱱᱛᱮᱭᱮ ᱠᱟᱱᱟ? ᱣᱟᱨᱰ ᱢᱮᱢᱵᱚᱨ ᱠᱚ ᱯᱟᱱᱛᱮᱭᱮ ᱠᱟᱱᱟ᱾ ᱢᱟᱹᱡᱷᱤ ᱛᱤᱥ ᱠᱚ ᱠᱩᱞᱤ ᱟᱠᱟᱫᱮᱭᱟ? ᱠᱤᱱᱛᱩ ᱯᱟᱴᱷᱚᱭ ᱢᱮᱱᱮᱫᱼᱟ ᱪᱮᱫ? ᱢᱟᱹᱡᱷᱤ ᱟᱨ ᱯᱟᱨᱜᱟᱱᱟ ᱠᱚᱣᱟᱜ ᱵᱮᱵᱚᱥᱛᱷᱟ ᱢᱮᱱᱟᱜᱼᱟ, ᱟᱠᱚᱛᱮ ᱟᱠᱚ ᱥᱟᱯᱟᱥᱚᱱ ᱨᱮᱭᱟᱜ ᱵᱮᱵᱚᱥᱛᱷᱟ ᱢᱮᱱᱟᱜᱼᱟ᱾ ᱠᱤᱱᱛᱩ ᱛᱮᱦᱮᱧ ᱚᱠᱚᱭ ᱴᱷᱮᱱ ᱵᱚᱱ ᱥᱟᱥᱚᱱ ᱦᱚᱪᱚᱜ ᱠᱟᱱᱟ? ᱟᱵᱚ ᱵᱚ ᱥᱟᱥᱚᱱ ᱦᱚᱪᱚᱜ ᱠᱟᱱᱟ ᱚᱠᱚᱭ ᱴᱷᱮᱱ? ᱥᱚᱨᱯᱚᱧᱪ ᱴᱷᱮᱱ᱾ ᱪᱤᱠᱟᱹᱛᱮ ᱛᱮᱦᱮᱧ ᱱᱤᱛᱚᱜ ᱡᱟᱦᱟᱸ ᱱᱟᱦᱟᱜ ᱛᱟᱵᱚᱱ ᱱᱚᱣᱟ ᱵᱮᱵᱚᱥᱛᱷᱟ ᱡᱮ ᱪᱟᱹᱞᱩ ᱟᱠᱟᱜᱼᱟ, ᱱᱚᱰᱮᱱᱟᱜ ᱟᱪᱟᱨ ᱠᱮᱫᱮᱢ, ᱵᱤᱪᱟᱹᱨ ᱠᱮᱫᱮᱢ, ᱧᱮᱞ ᱟᱠᱟᱫ ᱪᱮ ᱯᱮ ᱵᱟᱝᱟ, ᱯᱮᱥᱟ ᱨᱮᱱᱟᱜ ᱛᱟᱠᱚ ᱡᱟᱦᱟᱸ ᱠᱟᱹᱱᱩᱱ ᱠᱚ ᱵᱮᱱᱟᱣ ᱟᱠᱟᱜᱼᱟ, ᱯᱮᱥᱟ ᱠᱟᱹᱱᱩᱱ ᱨᱮ ᱱᱚᱣᱟ ᱠᱟᱛᱷᱟᱭ ᱚᱞ ᱠᱟᱫᱟ, ᱡᱟᱦᱟᱱᱟᱜ ᱜᱮᱢ ᱟᱪᱟᱨ ᱠᱮᱫᱮᱢ, ᱵᱤᱪᱟᱹᱨ ᱠᱮᱫᱮᱢ, ᱚᱸᱰᱮ ᱫᱚ ᱚᱠᱚᱭᱮ ᱚᱫᱽᱫᱷᱚᱠᱷᱚᱛᱟᱭᱟ? ᱥᱚᱨᱯᱚᱧᱪ᱾ ᱠᱟᱨᱚᱱ ᱥᱚᱨᱯᱚᱧᱪ ᱫᱚ ᱱᱚᱣᱟ ᱟᱹᱛᱩ ᱨᱤᱱᱤᱡ ᱠᱟᱱ ᱛᱮ᱾ ᱮᱱᱠᱷᱟᱱ ᱟᱹᱵᱤᱱ ᱫᱚᱵᱤᱱ, ᱱᱚᱣᱟ ᱟᱹᱛᱩ ᱦᱚᱲ ᱜᱮ ᱟᱹᱵᱤᱱ ᱜᱮᱵᱤᱱ ᱵᱟᱝ ᱠᱟᱱᱟ᱾ ᱡᱩᱫᱤ ᱱᱚᱣᱟ ᱟᱹᱛᱩ ᱦᱚᱲ ᱵᱤᱱ ᱵᱟᱝ ᱠᱟᱱᱟ, ᱱᱚᱣᱟ ᱣᱟᱨᱰ ᱨᱤᱱᱤᱡ ᱠᱟᱱᱟ ᱵᱤᱱ, ᱪᱤᱠᱟᱹᱛᱮ ᱥᱚᱨᱯᱚᱧᱪ ᱜᱮ ᱱᱟᱦᱟᱜ ᱢᱟᱹᱞᱤᱠ, ᱩᱱᱤᱭᱟᱜ ᱜᱮ ᱛᱟᱭ ᱣᱟᱨᱰ᱾ ᱦᱳᱭ ᱪᱮ ᱵᱟᱝ? ᱡᱩᱫᱤ ᱩᱱᱤᱭᱟᱜ ᱠᱟᱱᱟ ᱣᱟᱨᱰ, ᱮᱱᱠᱷᱟᱱ ᱢᱟᱹᱞᱤᱠ ᱫᱚᱭ ᱚᱠᱚᱭᱮᱱᱟ ᱵᱷᱟᱹᱭ? ᱥᱚᱨᱯᱚᱧᱪ᱾ ᱟᱫᱚ ᱯᱮ ᱢᱮᱱᱮᱜᱼᱟ, ᱢᱟ ᱟᱞᱮᱭᱟᱜ ᱜᱚᱨᱟᱢ ᱨᱮᱭᱟᱜ ᱠᱟᱛᱷᱟ᱾ ᱮᱱᱠᱷᱟᱱ ᱜᱚᱨᱟᱢ ᱨᱮᱭᱟᱜ ᱵᱮᱵᱚᱥᱛᱷᱟ ᱢᱮᱱᱟᱜᱼᱟ ᱠᱤ? ᱮᱱᱠᱷᱟᱱ ᱫᱚ ᱟᱞᱮ ᱡᱟᱦᱟᱸ ᱱᱚᱣᱟ ᱜᱚᱨᱟᱢ ᱠᱷᱚᱱ ᱞᱮ ᱦᱮᱡ ᱟᱠᱟᱱᱟ, ᱡᱟᱦᱟᱸ ᱠᱟᱱᱟ ᱵᱚ ᱟᱵᱚ ᱡᱚᱛᱚ ᱦᱚᱲ ᱵᱚ ᱜᱟᱯᱟᱞ ᱢᱟᱨᱟᱣᱟ ᱱᱚᱝᱠᱟ ᱜᱮ, ᱡᱟᱦᱟᱸ ᱨᱮᱱᱟᱜ ᱫᱷᱚᱨᱚ ᱵᱚᱱ ᱪᱟᱞᱟᱣ ᱮᱱᱟ ᱮᱴᱟᱜ ᱟᱹᱛᱩ, ᱢᱟᱹᱡᱷᱤ ᱚᱲᱟᱜ ᱴᱷᱮᱱ ᱵᱚᱱ ᱪᱟᱞᱟᱣ ᱮᱱᱟ ᱡᱮᱛᱮ ᱵᱮᱲᱮ, ᱮᱱᱠᱷᱟᱱ ᱟᱵᱚ ᱪᱮᱫ ᱵᱚᱱ ᱢᱮᱱᱮᱜᱼᱟ? ᱟᱞᱮ ᱫᱚ ᱚᱱᱟ ᱜᱚᱨᱟᱢ ᱠᱷᱚᱱ ᱯᱟᱣ ᱞᱮ ᱵᱟᱲᱦᱟᱣ ᱟᱠᱟᱫᱼᱟ, ᱚᱱᱟ ᱵᱚᱱ ᱞᱟᱹᱭᱮᱜᱼᱟ ᱪᱮ? ᱮᱱᱠᱷᱟᱱ ᱛᱮᱦᱮᱧ ᱠᱷᱚᱱ ᱫᱚ ᱵᱚ ᱞᱟᱹᱭᱟ, ᱟᱞᱮ ᱫᱚ ᱱᱚᱣᱟ ᱯᱚᱧᱪᱟᱭᱮᱛ ᱨᱮᱱᱟᱜ ᱱᱚᱣᱟ ᱣᱟᱨᱰ ᱢᱮᱢᱵᱚᱨ ᱠᱷᱚᱱᱟᱜ ᱟᱞᱮ ᱫᱚᱞᱮ ᱦᱮᱡ ᱟᱠᱟᱱᱟ᱾ ᱟᱨᱮ ᱵᱷᱟᱹᱭ, ᱜᱚᱨᱟᱢ ᱜᱮᱛᱟᱢ ᱵᱟᱹᱱᱩᱜᱼᱟ, ᱟᱫᱚᱢ ᱞᱟᱹᱭᱟᱢ ᱪᱮᱫ ᱞᱮᱠᱟᱛᱮ ᱵᱟᱝ? ᱮᱱᱠᱷᱟᱱ ᱱᱤᱛᱚᱜ ᱟᱵᱚ ᱥᱣᱟᱫᱷᱤᱱ, ᱡᱟᱦᱟᱸ ᱥᱣᱟᱫᱷᱤᱱ ᱮᱱᱟ, ᱥᱚᱝᱵᱤᱫᱷᱟᱱ ᱨᱮ ᱡᱟᱦᱟᱸᱭ ᱚᱞ ᱠᱟᱫᱟ, ᱮᱠᱫᱚᱢ ᱠᱞᱤᱭᱟᱨ ᱮ ᱚᱞ ᱠᱟᱫᱟ, ᱡᱚᱛᱚᱣᱟᱜ ᱴᱷᱟᱹᱣᱠᱟᱹ ᱴᱷᱟᱹᱣᱠᱟᱹ ᱚᱞ ᱠᱟᱫᱟᱭ᱾ ᱴᱷᱟᱹᱣᱠᱟᱹ ᱴᱷᱟᱹᱣᱠᱟᱹᱭ ᱚᱞ ᱠᱮᱫ ᱨᱮᱦᱚᱸ ᱜᱮ ᱟᱵᱚ ᱴᱷᱮᱱᱟᱜ ᱱᱚᱣᱟ ᱜᱮᱭᱟᱱ ᱛᱮᱦᱮᱧ ᱫᱷᱟᱹᱨᱤᱡ ᱵᱟᱭ ᱰᱮᱵᱷᱞᱚᱯ ᱞᱮᱱᱟ᱾ ᱪᱮᱫ ᱠᱷᱟᱹᱛᱤᱨ ᱵᱟᱭ ᱰᱮᱵᱷᱞᱚᱯ ᱞᱮᱱᱟ ᱵᱟᱲᱟᱭ ᱯᱮ? ᱵᱟᱝ ᱰᱮᱵᱷᱞᱚᱯ ᱨᱮᱱᱟᱜ ᱠᱟᱨᱚᱱ ᱫᱚ ᱱᱚᱝᱠᱟ ᱠᱟᱱᱟ, ᱟᱢᱟᱜ ᱵᱮᱵᱚᱥᱛᱷᱟ ᱠᱷᱚᱱ ᱟᱢᱮᱢ ᱟᱫ ᱟᱠᱟᱱᱟ᱾ ᱪᱤᱠᱟᱹᱛᱮ ᱟᱢ ᱢᱟ ᱮᱱᱟᱝ ᱨᱮᱜᱮᱢ ᱞᱟᱹᱭ ᱠᱮᱜᱼᱟ, ᱵᱟᱝᱟ ᱤᱧ ᱢᱟ ᱨᱚᱡᱚ ᱦᱚᱸ ᱥᱚᱨᱦᱟᱭ ᱦᱚᱸ, ᱨᱚᱡᱚ ᱦᱚᱸ ᱠᱟᱹᱞᱤ ᱯᱩᱡᱟᱹ ᱦᱚᱸ, ᱟᱨᱦᱚᱸ ᱱᱚᱛᱮ ᱜᱚᱢᱦᱟ ᱦᱚᱸ, ᱟᱨᱦᱚᱸ ᱥᱟᱠᱨᱟᱛ ᱦᱚᱸ, ᱟᱨᱦᱚᱸ ᱫᱩᱨᱜᱟᱹ ᱯᱩᱡᱟᱹ, ᱠᱟᱹᱞᱤ ᱯᱩᱡᱟᱹ ᱦᱚᱸ᱾ ᱟᱢᱟᱜ ᱵᱮᱵᱚᱥᱛᱷᱟ ᱠᱷᱚᱱ ᱡᱚᱛᱮ ᱵᱮᱲᱮᱢ ᱟᱫᱚᱜᱼᱟ, ᱚᱱᱟ ᱨᱮᱜᱮ ᱠᱚ ᱢᱮᱱᱟ, ᱵᱮᱵᱚᱥᱛᱷᱟ ᱟᱞᱚᱢ ᱵᱟᱹᱜᱤᱭᱟ, ᱵᱟᱠᱷᱟᱱ ᱵᱮᱵᱚᱥᱛᱷᱟ ᱟᱢᱮ ᱵᱟᱹᱜᱤᱭᱟᱢᱟ᱾ ᱮᱱᱠᱷᱟᱱ ᱱᱤᱛᱚᱜ ᱵᱮᱵᱚᱥᱛᱷᱟ ᱟᱵᱚᱭ ᱵᱟᱹᱜᱤᱭᱟ ᱠᱟᱣᱟᱫ ᱵᱚᱱᱟ ᱪᱮ ᱵᱟᱝᱟ? ᱮᱱᱠᱷᱟᱱ ᱟᱵᱚ ᱚᱠᱟ ᱵᱮᱵᱚᱥᱛᱷᱟ ᱨᱮᱱ ᱦᱚᱲ ᱠᱟᱱᱟ ᱵᱚᱱ? ᱮᱱᱠᱷᱟᱱ ᱥᱚᱢᱟᱡᱽ ᱨᱮᱱᱟᱜ ᱵᱮᱵᱚᱥᱛᱷᱟ ᱨᱮᱱ ᱦᱚᱲ ᱠᱟᱱᱟ ᱵᱚᱱ᱾ ᱮᱱᱠᱷᱟᱱ ᱱᱤᱛᱚᱜ ᱟᱵᱚ ᱪᱟᱞᱟᱣ ᱠᱟᱛᱮ ᱪᱮᱫ ᱵᱚᱱ ᱢᱮᱱᱟ? ᱡᱚᱛᱚ, ᱤᱧ ᱦᱚᱸ ᱵᱷᱳᱴ ᱠᱟᱨᱰ ᱞᱚᱜᱚᱱ ᱜᱤᱫᱽᱨᱟᱹ ᱛᱤᱧ ᱦᱟᱨᱟᱭᱮᱱᱟ, ᱵᱮᱱᱟᱣᱟᱭ ᱢᱮᱭᱟ, ᱢᱮᱱᱟ ᱪᱮ ᱵᱟᱹᱱᱩᱜᱼᱟ? ᱡᱩᱫᱤ ᱵᱟᱭ ᱵᱮᱱᱟᱣᱟᱢ ᱠᱟᱱᱟ, ᱮᱱᱠᱷᱟᱱ ᱟᱨᱦᱚᱸ ᱩᱱᱤ ᱚᱯᱷᱤᱥᱟᱨᱮᱢ ᱫᱷᱚᱢᱠᱟᱣᱮ ᱠᱟᱱᱟ᱾ ᱟᱨᱦᱚᱸ ᱵᱟᱠᱷᱟᱱ ᱯᱩᱭᱥᱟᱹ 500 ᱴᱟᱠᱟ ᱤᱢᱟᱹᱧ ᱠᱟᱱᱟ, ᱞᱚᱜᱚᱱ ᱵᱮᱱᱟᱣᱟᱹᱧ ᱢᱮ᱾ ᱦᱩᱭᱩᱜ ᱠᱟᱱᱟ ᱪᱮ ᱵᱟᱝᱟ? ᱦᱩᱭᱩᱜ ᱠᱟᱱ ᱜᱮᱭᱟ᱾ ᱪᱮᱫ ᱠᱷᱟᱹᱛᱤᱨ? ᱵᱮᱵᱚᱥᱛᱷᱟ ᱵᱟᱵᱚᱱ ᱵᱟᱲᱟᱭ ᱠᱷᱟᱹᱛᱤᱨ᱾ ᱱᱚᱣᱟ ᱢᱟᱲᱟᱝ ᱨᱮ ᱟᱵᱚ ᱜᱮ ᱡᱟᱦᱟᱸ ᱛᱤᱱᱟᱹᱜ ᱜᱮ ᱥᱣᱟᱫᱷᱤᱱ ᱠᱟᱛᱮ 75 ᱵᱚᱨᱥᱚ ᱦᱩᱭᱱᱟ, ᱛᱮᱦᱮᱧ ᱫᱷᱟᱹᱨᱤᱡ ᱛᱮ ᱱᱚᱣᱟ ᱡᱟᱹᱛᱤ ᱥᱟᱶᱛᱟ ᱨᱮᱱᱟᱜ ᱠᱟᱛᱷᱟ ᱟᱨ ᱱᱚᱣᱟ ᱥᱚᱝᱵᱤᱫᱷᱟᱱ ᱨᱮᱱᱟᱜ ᱵᱩᱦᱤ ᱠᱟᱛᱷᱟ ᱚᱠᱚᱭ ᱦᱚᱸ ᱵᱟᱵᱚ ᱯᱷᱤᱫᱽᱞᱤ ᱞᱟᱜᱼᱟ᱾ ᱛᱮᱦᱮᱧ ᱡᱟᱦᱟᱸᱭ ᱥᱚᱝᱵᱤᱫᱷᱟᱱ ᱛᱟᱵᱚᱱᱮ ᱚᱞ ᱠᱮᱜᱼᱟ, ᱚᱠᱚᱭ ᱚᱞ ᱠᱮᱜᱼᱟᱭ? ᱮᱱᱠᱷᱟᱱ ᱥᱚᱝᱵᱤᱫᱷᱟᱱ ᱡᱟᱦᱟᱸᱭ ᱚᱞ ᱠᱮᱜᱼᱟ, ᱤᱝᱨᱮᱡᱽ ᱠᱚ ᱛᱚ ᱥᱟᱞᱟ ᱵᱚᱦᱩᱛ ᱪᱟᱞᱟᱠ ᱡᱟᱹᱛᱤ ᱠᱚ ᱛᱟᱦᱮᱸ ᱠᱟᱱᱟ᱾ ᱤᱝᱨᱮᱡᱽ ᱠᱚ ᱡᱮᱛᱮ ᱱᱩᱱᱟᱹᱜ ᱠᱚ ᱪᱟᱞᱟᱠᱟ, ᱱᱚᱣᱟ ᱥᱚᱝᱵᱤᱫᱷᱟᱱ ᱵᱩᱦᱤ ᱡᱟᱦᱟᱸ ᱦᱤᱞᱳᱜ ᱠᱚ ᱚᱞ ᱠᱮᱜᱼᱟ, ᱟᱠᱚ ᱠᱚ ᱰᱨᱟᱯᱷᱴᱤᱝ ᱠᱮᱜᱼᱟ, ᱢᱮᱱᱠᱷᱟᱱ ᱚᱠᱚᱭ ᱚᱞ ᱠᱮᱜᱼᱟᱭ? ᱟᱢᱵᱮᱫᱠᱚᱨ᱾ ᱟᱢᱵᱮᱫᱠᱚᱨ ᱡᱮᱛᱮ ᱵᱮᱲᱮ ᱚᱞ ᱠᱮᱜᱼᱟᱭ, ᱱᱚᱝᱠᱟ ᱪᱮᱦᱨᱟ ᱠᱚ ᱰᱨᱟᱯᱷᱴᱤᱝ ᱮᱱᱟ᱾ ᱪᱤᱠᱟᱹᱛᱮ? ᱡᱚᱛᱚ ᱦᱚᱲ ᱩᱱ ᱡᱚᱦᱚᱜ ᱱᱟᱨᱟ ᱛᱟᱠᱚ ᱪᱮᱫ ᱛᱟᱦᱮᱸ ᱠᱟᱱᱟ? ᱵᱤᱫᱮᱥᱤ ᱵᱷᱟᱜᱟᱣ᱾ ᱚᱱᱟ ᱜᱮᱛᱚ ᱚᱥᱚᱦᱚᱡᱳᱜᱽ ᱟᱱᱫᱳᱞᱚᱱ ᱠᱮᱫᱮ ᱛᱮᱠᱚ ᱵᱤᱫᱮᱥᱤ ᱠᱚ ᱞᱟᱜᱟ ᱠᱮᱫᱮᱭᱟ ᱢᱮᱱᱛᱮ ᱟᱠᱚ ᱠᱚ ᱰᱷᱟᱸᱰᱨᱟ ᱠᱮᱜᱼᱟ᱾ ᱡᱩᱫᱤ ᱵᱤᱫᱮᱥᱤ ᱞᱟᱜᱟ ᱞᱟᱹᱜᱤᱫ ᱠᱚ ᱰᱷᱟᱸᱰᱨᱟ ᱠᱮᱜᱼᱟ, ᱮᱱᱠᱷᱟᱱ ᱱᱩᱠᱩ ᱡᱟᱦᱟᱸ ᱤᱝᱨᱮᱡᱽ ᱫᱚ ᱱᱚᱝᱠᱟ ᱠᱚ ᱠᱟᱹᱭᱫᱟᱹ ᱦᱚᱴᱚ ᱠᱟᱫᱟ, ᱥᱟᱞᱟ ᱤᱧ ᱢᱟᱢ ᱞᱟᱜᱟᱭᱤᱧ ᱠᱟᱱᱟᱢ, ᱞᱟᱜᱟᱭᱤᱧ ᱠᱟᱱᱟᱢ, ᱟᱢ ᱦᱚᱸ ᱞᱟᱜᱟ ᱦᱚᱪᱚᱢ ᱞᱟᱹᱜᱤᱫ ᱦᱚᱨᱤᱧ ᱵᱮᱱᱟᱣ ᱛᱚᱨᱟ ᱟᱢᱟ᱾ ᱮᱱᱠᱷᱟᱱ ᱚᱠᱚᱭ ᱴᱷᱮᱱ ᱞᱟᱜᱟ ᱦᱚᱪᱚᱜᱼᱟ ᱵᱷᱟᱹᱭ? ᱢᱟᱹᱞᱤᱠ ᱴᱷᱮᱱ᱾ ᱮᱱᱠᱷᱟᱱ ᱫᱚ ᱢᱟᱹᱞᱤᱠ ᱴᱷᱮᱱ ᱞᱟᱜᱟ ᱦᱚᱪᱚᱜᱼᱟ ᱪᱮ ᱵᱟᱝᱟ? ᱮᱱᱠᱷᱟᱱ ᱢᱟ ᱞᱟᱹᱭ ᱯᱮ, ᱮᱱᱠᱷᱟᱱ ᱟᱯᱮ ᱯᱮ ᱞᱟᱜᱟ ᱫᱟᱲᱮᱭᱟᱭᱟ? ᱦᱚᱸ, ᱞᱟᱜᱟ ᱫᱟᱲᱮᱭᱟᱜᱼᱟ ᱵᱚ᱾ ᱞᱟᱜᱟ ᱫᱟᱲᱮᱭᱟᱜᱼᱟ ᱵᱚ? ᱮᱱᱠᱷᱟᱱ ᱞᱟᱜᱟ ᱞᱟᱹᱜᱤᱫ ᱛᱮ ᱠᱷᱟᱱ ᱫᱚ ᱱᱚᱰᱮᱱᱟᱜ ᱦᱚᱲᱟᱜ ᱯᱨᱚᱢᱟᱬ ᱫᱚᱨᱠᱟᱨ᱾ ᱚᱱᱟ ᱠᱷᱟᱹᱛᱤᱨ ᱛᱮ ᱵᱤᱫᱮᱥᱤ ᱵᱷᱟᱜᱟᱣ ᱡᱟᱦᱟᱸ ᱠᱟᱛᱷᱟᱭ ᱢᱮᱱᱮᱜᱼᱟ, ᱯᱷᱩᱨᱜᱟᱹᱞ ᱠᱟᱛᱷᱟ ᱡᱟᱦᱟᱸᱭ ᱢᱮᱱᱟ, ᱥᱟᱹᱨᱤ ᱜᱮ ᱢᱮᱱᱮᱜᱼᱟᱭ, ᱵᱤᱫᱮᱥᱤ ᱵᱷᱟᱜᱟᱣ᱾ ᱚᱱᱟ ᱠᱷᱟᱹᱛᱤᱨ ᱛᱮ ᱚᱸᱰᱮ ᱯᱟᱴᱷᱚᱭ ᱢᱮᱱᱮᱜᱼᱟ, ᱡᱚᱛᱚ ᱦᱚᱲ ᱜᱮ ᱱᱟᱦᱟᱜ ᱱᱚᱣᱟ ᱵᱚᱱ ᱯᱟᱲᱦᱟᱣ ᱧᱟᱢ ᱟᱠᱟᱫ ᱜᱮᱭᱟ, ᱯᱚᱨᱛᱩᱜᱟᱞ ᱠᱚᱠᱚ ᱨᱩᱣᱟᱹᱲ ᱦᱮᱡ ᱮᱱᱟ, ᱵᱟᱠᱷᱟᱱ ᱡᱟᱦᱟᱸᱭ ᱢᱩᱜᱚᱞ ᱠᱚᱠᱚ ᱨᱩᱣᱟᱹᱲ ᱮᱱᱟ, ᱡᱟᱦᱟᱸᱭ ᱠᱚ ᱚᱱᱟ ᱪᱤᱞᱤ ᱠᱚᱪᱚ ᱠᱚ ᱨᱩᱣᱟᱹᱲ ᱮᱱᱟ, ᱠᱤᱱᱛᱩ ᱟᱨᱡᱚ ᱠᱚᱣᱟᱜ ᱨᱩᱣᱟᱹᱲ ᱛᱤᱥ ᱯᱮ ᱟᱸᱡᱚᱢ ᱟᱠᱟᱫ? ᱟᱸᱡᱚᱢ ᱟᱠᱟᱫ ᱯᱮ ᱚᱠᱚᱭ ᱠᱚ? ᱮᱱᱠᱷᱟᱱ ᱩᱱᱠᱩ ᱵᱤᱫᱮᱥᱤ ᱫᱚ ᱥᱟᱞᱟ ᱟᱨᱦᱚᱸ ᱱᱚᱰᱮ ᱜᱮ ᱢᱮᱱᱟᱜ ᱠᱚᱣᱟ᱾ ᱮᱱᱠᱷᱟᱱ ᱵᱤᱫᱮᱥᱤ ᱵᱷᱟᱜᱟᱣ ᱠᱷᱟᱱ ᱫᱚ ᱱᱤᱛᱚᱜ ᱚᱠᱚᱭ ᱵᱚ ᱞᱟᱜᱟ ᱠᱚᱣᱟ? ᱟᱵᱚ ᱢᱟᱠᱚ ᱞᱟᱜᱟᱭᱮᱫ ᱵᱚᱱ᱾ ᱮᱱᱠᱷᱟᱱ ᱫᱚ ᱱᱩᱠᱩ ᱡᱟᱦᱟᱸ ᱠᱚ ᱯᱮᱲᱟ ᱦᱚᱲ ᱠᱟᱱᱟ, ᱟᱹᱰᱤ ᱫᱤᱱ ᱯᱮ ᱯᱮᱲᱟᱭᱮᱱᱟ, ᱟᱫᱚ ᱱᱤᱛᱚᱜ ᱫᱚᱵᱚ ᱵᱤᱫᱟᱹ ᱜᱤᱰᱤ ᱠᱟᱠᱚᱣᱟ ᱱᱩᱠᱩ ᱫᱚ᱾ ᱪᱤᱠᱟᱹᱛᱮ ᱟᱵᱚ ᱵᱷᱟᱸᱰᱟᱱ ᱨᱮ ᱛᱟᱵᱚᱱ ᱵᱮᱵᱚᱥᱛᱷᱟ ᱢᱮᱱᱟᱜᱼᱟ, ᱡᱮᱛᱮ ᱵᱮᱲᱮ ᱟᱵᱚ ᱯᱮᱭᱟ ᱦᱟᱲᱟᱢ ᱯᱮᱭᱟ ᱵᱩᱲᱦᱤ ᱱᱟᱜ ᱡᱮᱛᱮ ᱵᱮᱲᱮ ᱵᱤᱫᱟᱹ ᱞᱟᱹᱜᱤᱫ ᱵᱚ ᱫᱩᱲᱩᱵ ᱠᱚᱣᱟ, ᱟᱵᱚ ᱫᱚ ᱪᱮᱫ ᱵᱚᱱ ᱪᱤᱠᱟᱹᱭᱟ? ᱪᱮ ᱥᱚᱡᱷᱮ ᱥᱟᱠᱟᱢ ᱨᱮ ᱦᱟᱹᱨᱩᱵ ᱛᱮᱵᱚᱱ ᱫᱚᱦᱚᱭᱟ ᱪᱮ ᱯᱷᱩᱲᱩᱜ? ᱚᱱᱟ ᱫᱚ ᱪᱮᱫ ᱠᱷᱟᱹᱛᱤᱨ ᱵᱚ ᱫᱚᱦᱚᱭᱟ ᱵᱚᱭᱦᱟ? ᱯᱮᱲᱟ ᱵᱤᱫᱟᱹ ᱠᱷᱟᱹᱛᱤᱨ᱾ ᱮᱱᱠᱷᱟᱱ ᱚᱠᱚᱭ ᱠᱚ ᱦᱟᱹᱨᱩᱵ ᱨᱮᱭᱟᱜ ᱢᱮᱱᱟᱜᱼᱟ ᱠᱤ? ᱮᱱᱠᱷᱟᱱ ᱦᱚᱨᱟ ᱞᱤᱧ ᱞᱟᱹᱭ ᱟᱯᱮᱭᱟ᱾ ᱡᱩᱫᱤ ᱱᱚᱣᱟ ᱚᱲᱟᱜ ᱨᱤᱱᱤᱡ ᱢᱟᱹᱞᱤᱠ ᱠᱟᱱᱟᱢ, ᱮᱱᱠᱷᱟᱱ ᱫᱚ ᱟᱢᱟᱜ ᱠᱟᱱᱟ ᱚᱛ, ᱟᱢᱟᱜ ᱠᱟᱱᱟ ᱦᱟᱥᱟ, ᱟᱢᱟᱜ ᱠᱟᱱᱟ ᱨᱟᱭ, ᱟᱢᱟᱜ ᱠᱟᱱᱟ ᱠᱟᱹᱱᱩᱱ, ᱟᱢᱟᱜ ᱠᱟᱱᱟ ᱡᱚᱛᱚᱣᱟᱜ᱾ ᱮᱱᱠᱷᱟᱱ ᱱᱩᱭ ᱡᱟᱦᱟᱸᱭ ᱚᱠᱚᱭ ᱠᱟᱱᱟᱭ, ᱩᱱᱤ ᱵᱟᱦᱨᱮ ᱦᱚᱲ ᱠᱟᱱᱟᱭ᱾ ᱛᱮᱦᱮᱧ ᱫᱚ ᱵᱟᱦᱨᱮ ᱦᱚᱲ ᱴᱷᱮᱱ ᱟᱢᱮᱢ ᱞᱟᱜᱟᱣ ᱦᱚᱪᱚᱜ ᱠᱟᱱᱟ᱾ ᱱᱚᱣᱟ ᱠᱷᱚᱱ ᱞᱟᱡᱟᱣ ᱯᱟᱲᱟ ᱠᱟᱛᱷᱟ ᱪᱮᱫ ᱦᱩᱭ ᱠᱚᱜᱼᱟ? ᱟᱫᱚ ᱡᱟᱵᱮ ᱦᱳᱠ, ᱜᱟᱞᱢᱟᱨᱟᱣ ᱵᱚᱱ ᱠᱷᱟᱴᱚᱭᱟ᱾ ᱛᱮᱦᱮᱧ ᱫᱚ ᱟᱹᱰᱤ ᱠᱷᱟᱴᱚ ᱛᱮᱞᱤᱧ ᱞᱟᱹᱭᱟᱫ ᱯᱮᱭᱟ᱾ ᱟᱨᱦᱚᱸ ᱠᱟᱛᱷᱟ ᱫᱚ ᱟᱹᱰᱤ ᱜᱟᱱ ᱥᱟᱺᱜᱤᱧ ᱜᱮᱭᱟ, ᱟᱹᱰᱤ ᱜᱟᱱ ᱠᱟᱛᱷᱟ᱾ ᱟᱫᱚ ᱱᱤᱛᱚᱜᱟᱜ ᱠᱟᱛᱷᱟ ᱱᱟᱦᱟᱜ ᱟᱫᱚ ᱵᱚᱱ ᱴᱷᱤᱠ ᱜᱮᱭᱟ, ᱚᱸᱰᱮ ᱱᱟᱦᱟᱜ ᱤᱧ ᱞᱟᱹᱭ ᱥᱮᱴᱮᱨ ᱟᱯᱮᱭᱟ᱾ ᱯᱟᱴᱷᱚᱭ ᱢᱮᱱᱮᱜᱼᱟ, ᱛᱮᱦᱮᱧᱟᱜ ᱯᱮᱯᱚᱨ ᱨᱮᱜᱮ ᱚᱞ ᱟᱠᱟᱭ, ᱵᱟᱠᱷᱟᱱ ᱦᱚᱞᱟᱱᱟᱜ ᱦᱚᱸ, ᱚᱠᱟᱭᱱᱟ ᱨᱚᱢᱮᱥ ᱵᱟᱹᱵᱩ? ᱟᱹᱰᱤ ᱡᱳᱨ ᱚᱱᱟᱜᱮ ᱟᱲᱟᱜᱮᱜᱼᱟᱭ ᱫᱤᱱ ᱜᱮ᱾ ᱟᱵᱚ ᱢᱚᱭᱩᱨᱵᱷᱚᱸᱡᱽ ᱠᱷᱚᱱᱟᱜ ᱛᱤᱱᱟᱹᱜ ᱦᱟᱡᱟᱨ ᱴᱤ ᱟᱹᱫᱤᱵᱟᱹᱥᱤ ᱞᱟᱜᱟ ᱠᱚᱣᱟᱭ, ᱵᱤᱥᱛᱷᱟᱯᱚᱱ ᱠᱚᱣᱟᱭ? ᱳᱰᱤᱥᱟ ᱠᱷᱚᱱᱟᱜ 1,44,000᱾ ᱪᱮᱛᱟᱱ ᱨᱮᱫᱚᱭ ᱚᱞ ᱠᱟᱫᱟ ᱟᱹᱫᱤᱵᱟᱹᱥᱤ, ᱟᱨ ᱵᱷᱤᱛᱨᱤ ᱨᱮᱫᱚᱭ ᱚᱞ ᱠᱟᱫᱟ ᱡᱚᱱᱚᱡᱟᱛᱤ᱾ ᱪᱚᱴ ᱨᱮᱭᱟᱜ ᱧᱮᱞ ᱛᱮᱢᱟ ᱢᱮᱱᱮ ᱟᱞᱮ ᱦᱚᱸᱞᱮ ᱟᱹᱫᱤᱵᱟᱹᱥᱤ ᱠᱟᱱ ᱜᱮᱭᱟ, ᱚᱱᱠᱟ ᱪᱮ ᱵᱟᱝ? ᱠᱤᱱᱛᱩ ᱥᱟᱨᱴᱤᱯᱷᱤᱠᱮᱴ ᱮᱢ ᱥᱟᱵ ᱟᱠᱟᱫ ᱡᱚᱱᱚᱡᱟᱛᱤ ᱨᱮᱭᱟᱜ, ᱮᱱᱠᱷᱟᱱ ᱠᱚ ᱞᱟᱜᱟ ᱢᱮᱭᱟ ᱪᱮ ᱵᱟᱝᱟ? ᱪᱚᱴ ᱧᱮᱞ ᱛᱮᱢᱟᱢ ᱨᱟᱹᱥᱠᱟᱹᱜ ᱠᱟᱱ ᱜᱮ᱾ ᱮᱱᱠᱷᱟᱱ ᱱᱚᱰᱮ ᱪᱮᱫ ᱮ ᱢᱮᱱᱮᱜᱼᱟ ᱯᱟᱴᱷᱚ? ᱟᱹᱰᱤ ᱞᱚᱜᱚᱱ, ᱟᱨᱦᱚᱸ ᱱᱤᱛᱚᱜ ᱜᱮ ᱱᱟᱦᱟᱜ ᱮ ᱢᱮᱱ ᱠᱮᱜᱼᱟ, ᱱᱚᱜᱼᱚ ᱱᱚᱰᱮ ᱛᱮᱦᱮᱧᱟᱜ ᱜᱨᱩᱯ ᱨᱮᱠᱚ ᱥᱮᱭᱟᱨ ᱟᱠᱟᱜᱼᱟ ᱡᱮ 3 ᱪᱟᱸᱫᱚ ᱵᱷᱤᱛᱨᱤ ᱨᱮ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱜᱮ ᱥᱚᱨᱠᱟᱨ ᱡᱟᱭᱜᱟ ᱢᱮᱱᱟᱜᱼᱟ, ᱠᱷᱟᱹᱞᱤᱭᱟ᱾ ᱚᱱᱟ ᱫᱚ ᱠᱳᱨᱴ ᱨᱮᱭᱟᱜ ᱡᱟᱡᱽᱢᱮᱱᱴ᱾ ᱠᱳᱨᱴ ᱨᱮᱭᱟᱜ ᱡᱟᱡᱽᱢᱮᱱᱴ ᱠᱟᱱᱟ᱾ ᱦᱳᱭ, ᱵᱟᱝᱟ, ᱟᱫᱚ ᱢᱚᱭᱩᱨᱵᱷᱚᱸᱡᱟᱜ ᱠᱟᱛᱷᱟ ᱵᱚ ᱨᱚᱲ ᱠᱟᱱᱟ ᱟᱵᱚ ᱫᱚ᱾ ᱢᱚᱭᱩᱨᱵᱷᱚᱸᱡᱽ, ᱠᱮᱣᱚᱱᱡᱷᱚᱨ, ᱡᱟᱦᱟᱸ ᱜᱮ ᱥᱤᱰᱩᱞ ᱰᱤᱥᱴᱨᱤᱠᱴ ᱢᱮᱱᱟᱜᱼᱟ, ᱚᱸᱰᱮᱱ ᱠᱚ ᱥᱯᱮᱥᱟᱞᱤ ᱚᱞ ᱠᱟᱫᱟᱭ ᱡᱮ ᱱᱚᱰᱮᱱ ᱠᱚ ᱦᱚᱲ ᱫᱚ 3 ᱢᱟᱥ ᱵᱷᱤᱛᱨᱤ ᱨᱮ ᱡᱟᱭᱜᱟ ᱠᱷᱟᱹᱞᱤ ᱛᱮ ᱦᱩᱭ ᱟᱠᱚᱣᱟ᱾ ᱮᱱᱠᱷᱟᱱ ᱥᱟᱹᱨᱤ ᱜᱮᱢ ᱵᱟᱝ ᱠᱟᱱᱟ ᱫᱚ, ᱵᱟᱢ ᱠᱷᱟᱹᱞᱤ ᱞᱮᱠᱷᱟᱱ ᱫᱚ ᱱᱚᱰᱮᱱᱤᱡ ᱢᱟᱹᱞᱤᱠ ᱫᱚᱭ ᱟᱲᱟᱜ ᱟᱢᱟ? ᱵᱟᱭ ᱟᱲᱟᱜ ᱟᱢᱟ ᱪᱮ? ᱚᱱᱟ ᱠᱷᱟᱹᱛᱤᱨ ᱛᱮ ᱟᱵᱚ ᱛᱮᱦᱮᱧ ᱟᱵᱚᱨᱤᱱ ᱦᱚᱲ ᱱᱚᱣᱟ ᱫᱤᱥᱚᱢ ᱠᱷᱚᱱ ᱵᱚᱱ ᱵᱤᱥᱛᱷᱟᱯᱚᱱᱚᱜ ᱠᱟᱱᱟ᱾ ᱚᱱᱟᱛᱮ ᱛᱮᱦᱮᱧ ᱟᱯᱮ ᱡᱟᱦᱟᱸ ᱜᱮ ᱱᱟᱦᱟᱜ ᱵᱚᱱ ᱪᱟᱨᱪᱟ ᱠᱮᱫ, ᱠᱷᱟᱴᱚ ᱛᱮᱵᱚᱱ ᱪᱟᱨᱪᱟ ᱠᱮᱫ ᱨᱮᱦᱚᱸ, ᱯᱟᱞᱮ ᱞᱤᱧ ᱵᱷᱟᱹᱵᱤᱭᱟ ᱡᱚᱛᱚᱣᱟᱜ ᱜᱮᱞᱤᱧ ᱦᱟᱞᱟᱝ ᱥᱟᱞᱟᱜ ᱟᱠᱟᱫ᱾ ᱛᱮᱦᱮᱧ ᱟᱵᱚ ᱡᱟᱦᱟᱱᱟᱜ ᱵᱮᱵᱚᱥᱛᱷᱟ ᱛᱟᱵᱚᱱ ᱛᱟᱦᱮᱸ ᱠᱟᱱᱟ, ᱡᱟᱦᱟᱱᱟᱜ 1775 ᱨᱮ ᱡᱟᱦᱟᱸ ᱢᱟᱹᱡᱷᱤ ᱟᱨ ᱯᱟᱨᱜᱟᱱᱟ ᱨᱮᱭᱟᱜ ᱵᱮᱵᱚᱥᱛᱷᱟ ᱛᱟᱦᱮᱸ ᱠᱟᱱᱟ, ᱯᱤᱲ ᱡᱟᱦᱟᱸ ᱵᱮᱵᱚᱥᱛᱷᱟ ᱛᱟᱦᱮᱸ ᱠᱟᱱᱟ, ᱚᱱᱟ ᱵᱮᱵᱚᱥᱛᱷᱟ ᱫᱚ ᱟᱵᱚᱨᱤᱱ ᱦᱚᱲ ᱡᱮᱛᱮ ᱵᱮᱲᱮ 1855 ᱨᱮᱠᱚ ᱫᱟᱲᱮᱭᱮᱱᱟ, ᱫᱟᱲᱮ ᱠᱟᱛᱮ ᱩᱱᱠᱩ ᱢᱟ ᱯᱟᱨᱟᱵᱽ ᱦᱚᱸ ᱯᱟᱨᱟᱵᱽ ᱠᱚ ᱦᱤᱲᱤᱧ ᱠᱮᱜᱼᱟ᱾ ᱥᱚᱨᱦᱟᱭ ᱛᱤᱥ ᱠᱚ ᱯᱟᱨᱟᱵᱚᱜᱼᱟ? ᱯᱩᱥ ᱪᱟᱸᱫᱳ ᱨᱮ, ᱦᱳᱭ ᱪᱮ ᱵᱟᱝ? ᱥᱟᱱᱛᱟᱲ ᱯᱟᱨᱜᱟᱱᱟ ᱨᱤᱱ ᱫᱚ ᱦᱚᱲ ᱫᱚ ᱥᱚᱨᱦᱟᱭᱚᱜᱼᱟ ᱠᱚ ᱯᱩᱥ ᱪᱟᱸᱫᱳ ᱨᱮ, ᱦᱳᱭ ᱪᱮ ᱵᱟᱝ? ᱧᱮᱞ ᱟᱠᱟᱫ ᱪᱮ ᱯᱮ ᱵᱟᱝᱟ? ᱤᱭᱩᱴᱩᱵᱽ ᱠᱚᱨᱮ ᱵᱟᱹᱲᱤ ᱠᱚ ᱟᱲᱟᱜ ᱜᱮᱭᱟ᱾ ᱥᱚᱨᱦᱟᱭ ᱫᱚ ᱛᱤᱥ ᱠᱚ ᱥᱚᱨᱦᱟᱭᱚᱜᱼᱟ ᱵᱷᱟᱹᱭ? ᱥᱚᱨᱦᱟᱭ ᱪᱟᱸᱫᱳ ᱨᱮ, ᱥᱚᱨᱦᱟᱭ ᱵᱚᱸᱜᱟ ᱨᱮ᱾ ᱠᱤᱱᱛᱩ ᱥᱟᱱᱛᱟᱲ ᱯᱟᱨᱜᱟᱱᱟ ᱥᱟᱱᱛᱟᱲ ᱫᱚ ᱩᱱᱠᱩ ᱛᱤᱥ ᱠᱚ ᱥᱚᱨᱦᱟᱭᱚᱜᱼᱟ? ᱯᱩᱥ ᱪᱟᱸᱫᱳ ᱨᱮ᱾ ᱵᱟᱝ, ᱚᱱᱟ ᱢᱟ ᱠᱚ ᱥᱚᱨᱦᱟᱭᱚᱜᱼᱟ ᱠᱚ ᱪᱮᱫ ᱞᱮᱠᱟ, ᱚᱱᱟ ᱢᱟ ᱟᱠᱚ ᱠᱚ ᱵᱟᱰᱟᱭᱟ᱾ ᱵᱟᱝ ᱫᱚ ᱫᱷᱟᱣᱟ ᱠᱚ ᱵᱟᱸᱫᱤ ᱦᱟᱛᱟᱲ ᱠᱟᱜ, ᱚᱱᱟ ᱦᱚᱸ ᱵᱟᱭ ᱨᱚᱲᱚᱜᱚᱜᱼᱟ᱾ ᱦᱮᱸ? ᱮᱱᱠᱷᱟᱱ ᱫᱚ ᱟᱵᱚᱨᱮᱱ ᱦᱚᱲ ᱫᱚ 1855 ᱨᱮ ᱡᱮᱛᱮ ᱵᱮᱲᱮ ᱠᱚ ᱫᱟᱲᱮᱭᱮᱱᱟ ᱟᱨ ᱠᱚ ᱨᱟᱹᱥᱠᱟᱹᱭᱮᱱᱟ, ᱟᱠᱚ ᱟᱠᱚ ᱛᱮ ᱡᱮᱛᱮ ᱵᱮᱲᱮ ᱠᱚ ᱟᱯᱟᱫ ᱪᱟᱵᱟᱭᱮᱱᱟ ᱨᱟᱹᱥᱠᱟᱹ ᱛᱮ᱾ ᱟᱵᱚ ᱢᱟ ᱨᱟᱹᱥᱠᱟᱹ ᱛᱮᱵᱚᱱ ᱟᱯᱟᱫ ᱜᱮᱭᱟ ᱪᱮ? ᱮᱱᱠᱷᱟᱱ ᱱᱚᱣᱟ ᱡᱮᱛᱮ ᱵᱮᱲᱮ ᱚᱱᱟ ᱚᱠᱛᱚ ᱨᱮ ᱢᱤᱫᱴᱟᱝ ᱦᱚᱲᱮ ᱛᱟᱦᱮᱸ ᱠᱟᱱᱟ, ᱡᱟᱦᱟᱸ ᱪᱮ ᱟᱵᱚ ᱡᱟᱹᱛᱤ ᱨᱤᱱᱤᱡ ᱦᱚᱲ ᱫᱚᱭ ᱵᱟᱝ ᱠᱟᱱᱟ, ᱟᱵᱚ ᱡᱟᱹᱛᱤ ᱨᱤᱱᱤᱡ ᱦᱚᱲ ᱫᱚᱭ ᱵᱟᱝ ᱠᱟᱱᱟ᱾ ᱩᱱᱤᱭᱟᱜ ᱧᱩᱛᱩᱢ ᱦᱩᱭᱩᱜ ᱠᱟᱱᱟ ᱦᱤᱨᱟ ᱥᱤᱝ ᱫᱮᱵ ᱠᱟᱝᱜᱮ᱾ ᱩᱱᱤ ᱫᱚ ᱪᱤᱞᱤ ᱠᱟᱱᱟ? ᱫᱷᱩᱨᱩᱣᱟᱹ ᱦᱚᱲ ᱠᱟᱱᱟ, ᱟᱹᱰᱤ ᱮᱠᱴᱤᱵᱷ ᱦᱚᱲ ᱠᱟᱱ ᱛᱟᱦᱮᱸ ᱠᱟᱱᱟᱭ᱾ ᱩᱱᱤ ᱫᱚ ᱚᱠᱚᱭ ᱥᱟᱞᱟᱜ ᱞᱟᱹᱲᱦᱟᱹᱭ ᱨᱮ ᱢᱮᱥᱟ ᱞᱮᱱᱟᱭ? ᱚᱠᱚᱭᱟᱜ ᱟᱹᱭᱩᱨ ᱩᱱ ᱡᱚᱦᱚᱜ ᱥᱮᱱᱟᱯᱚᱛᱤ ᱟᱡᱤᱡ ᱮ ᱛᱟᱦᱮᱸ ᱠᱟᱱᱟ? ᱥᱩᱵᱷᱟᱥ ᱪᱚᱱᱫᱨᱚ ᱵᱳᱥ᱾ ᱥᱩᱵᱷᱟᱥ ᱪᱚᱱᱫᱨᱚ ᱵᱳᱥ ᱡᱮᱛᱮ ᱵᱮᱲᱮ ᱵᱷᱟᱨᱚᱛ ᱥᱣᱟᱫᱷᱤᱱᱚᱜ ᱠᱟᱛᱷᱟᱭ ᱧᱟᱢ ᱠᱟᱱ ᱛᱟᱦᱮᱸ ᱠᱟᱱᱟ, ᱩᱱ ᱡᱚᱦᱚᱜ ᱫᱚ ᱥᱚᱢᱟᱡᱽᱵᱟᱫ ᱟᱫᱷᱟᱨ ᱛᱮ ᱥᱣᱟᱫᱷᱤᱱᱮ ᱧᱟᱢ ᱠᱟᱱ ᱛᱟᱦᱮᱸ ᱠᱟᱱᱟ, ᱚᱱᱟ ᱠᱷᱟᱹᱛᱤᱨ ᱩᱱᱤ ᱠᱚ ᱞᱟᱜᱟ ᱟᱫ ᱠᱟᱫᱮᱭᱟ᱾ ᱛᱮᱦᱮᱧ ᱫᱷᱟᱹᱨᱤᱡ ᱚᱠᱚᱭ ᱯᱮ ᱟᱸᱡᱚᱢ ᱟᱠᱟᱫ ᱥᱩᱵᱷᱟᱥ ᱵᱳᱥ ᱚᱠᱟᱨᱮ ᱜᱚᱡ ᱟᱠᱟᱱᱟᱭ ᱢᱮᱱᱛᱮ? ᱟᱫᱚ ᱱᱤᱛᱚᱜ ᱫᱷᱟᱹᱨᱤᱡ ᱡᱤᱣᱤᱫ ᱜᱮᱭᱟ᱾ 70 ᱵᱚᱨᱥᱚ ᱨᱮᱜᱮ ᱩᱱ ᱡᱚᱦᱚᱜ ᱤᱧ ᱞᱮᱠᱟᱭ ᱪᱟᱰᱨᱟ ᱪᱟᱵᱟ ᱞᱮᱱ ᱛᱟᱦᱮᱸᱫ᱾ ᱦᱳᱭ, 70 ᱵᱚᱨᱥᱚ ᱢᱟᱲᱟᱝ ᱮ ᱪᱟᱰᱨᱟ ᱪᱟᱵᱟ ᱞᱮᱱᱟ, ᱟᱨ ᱱᱮᱛᱟᱨ ᱛᱷᱚᱲᱤ ᱱᱟᱜ ᱢᱮᱱᱟᱭᱟ ᱩᱱᱤ᱾ ᱜᱚᱡ ᱠᱚᱜᱼᱟ, ᱠᱤᱱᱛᱩ ᱛᱮᱦᱮᱧ ᱫᱷᱟᱹᱨᱤᱡ ᱜᱚᱡᱟᱜ ᱠᱷᱚᱵᱚᱨ ᱫᱚ ᱛᱮᱦᱮᱧ ᱚᱠᱚᱭ ᱦᱚᱸ ᱵᱟᱵᱚ ᱵᱟᱰᱟᱭᱟ᱾ ᱟᱫᱚ ᱩᱱᱤ ᱛᱟᱦᱮᱸ ᱠᱟᱱᱟ, ᱩᱱᱤ ᱦᱤᱨᱟᱫᱮᱵ ᱥᱤᱝ ᱠᱟᱝᱜᱮᱡ ᱥᱮᱱᱟᱯᱚᱛᱤ ᱛᱟᱦᱮᱸ ᱠᱟᱱ ᱛᱟᱦᱮᱸ ᱠᱟᱱᱟ᱾ ᱵᱷᱟᱨᱚᱛ ᱡᱮᱛᱮ ᱵᱮᱲᱟ ᱥᱣᱟᱫᱷᱤᱱ ᱠᱚ ᱞᱟᱹᱲᱦᱟᱹᱭ ᱠᱟᱱ ᱛᱟᱦᱮᱸ ᱠᱟᱱᱟ, ᱩᱱ ᱡᱚᱦᱚᱜ ᱥᱮᱱᱟᱯᱚᱛᱤᱛᱛᱚᱭᱮᱫ ᱛᱟᱦᱮᱸ ᱠᱟᱱᱟ ᱦᱤᱨᱟ ᱥᱤᱝ ᱫᱮᱵ ᱠᱟᱝᱜᱮ᱾ ᱟᱨ ᱩᱱᱤ ᱫᱚ ᱛᱮᱦᱮᱧ ᱦᱤᱨᱟ ᱥᱤᱝ ᱫᱮᱵ ᱠᱟᱝᱜᱮ ᱫᱚ ᱟᱫᱚ ᱪᱮᱫ ᱠᱚ ᱪᱤᱠᱟ ᱠᱮᱜᱼᱟ? ᱡᱟᱦᱟᱸ ᱢᱟᱹᱡᱷᱤ ᱯᱟᱴᱟ 1775 ᱨᱮ ᱡᱟᱦᱟᱸ ᱢᱟᱹᱡᱷᱤ ᱨᱮᱱᱟᱜ ᱯᱟᱨᱜᱟᱱᱟ ᱨᱮᱱᱟᱜ ᱵᱮᱵᱚᱥᱛᱷᱟᱭ ᱪᱟᱹᱞᱩ ᱞᱟᱜᱼᱟ, ᱚᱱᱟ ᱯᱟᱴᱟ ᱫᱚ ᱚᱠᱚᱭ ᱮᱢ ᱦᱚᱴᱚᱣᱟᱫ ᱫᱮᱭᱟ? ᱦᱤᱨᱟ ᱥᱤᱝ ᱫᱮᱵ ᱠᱟᱝᱜᱮ ᱠᱚ ᱮᱢ ᱦᱚᱴᱚᱣᱟᱫ ᱫᱮᱭᱟ᱾ ᱫᱩ, ᱟᱢᱨᱤᱱ ᱡᱟᱦᱟᱸ ᱜᱮ ᱟᱹᱫᱤᱵᱟᱹᱥᱤ ᱦᱚᱲ ᱠᱚ ᱢᱮᱱᱟᱜ ᱠᱚᱣᱟ, ᱢᱟᱹᱡᱷᱤ ᱵᱮᱵᱚᱥᱛᱷᱟ ᱨᱤᱱ ᱡᱟᱦᱟᱸ ᱜᱮ ᱦᱚᱲ ᱢᱮᱱᱟᱜ ᱠᱚᱣᱟ, ᱟᱢ ᱪᱤᱱᱦᱟᱹᱣ ᱠᱚᱢ ᱟᱨ ᱟᱢ ᱟᱢᱟᱜ ᱦᱚᱠ ᱟᱨ ᱟᱹᱭᱫᱟᱹᱨᱤ ᱛᱟᱢ ᱫᱚᱦᱚ ᱡᱚᱝ ᱢᱮ᱾ ᱪᱮᱠᱟᱛᱮ ᱵᱷᱟᱨᱚᱛ ᱨᱮᱱᱟᱜ ᱥᱣᱟᱫᱷᱤᱱ ᱮᱱᱟ? ᱵᱷᱟᱨᱚᱛ ᱡᱩᱫᱤ ᱥᱣᱟᱫᱷᱤᱱᱚᱜᱼᱟ, ᱮᱱᱠᱷᱟᱱ ᱫᱚ ᱱᱚᱣᱟ ᱨᱮᱱᱟᱜ ᱵᱮᱵᱚᱥᱛᱷᱟ ᱛᱮ ᱱᱟᱦᱟᱜ ᱯᱮ ᱟᱫᱚᱜ ᱠᱟᱱᱟ᱾ ᱚᱱᱟ ᱠᱷᱟᱹᱛᱤᱨ ᱛᱮ ᱤᱝᱨᱮᱡᱽ ᱮ ᱢᱮᱱ ᱠᱮᱜᱼᱟ ᱡᱮ, ᱟᱢᱟᱜ ᱵᱮᱵᱚᱥᱛᱷᱟ ᱛᱟᱢ ᱪᱟᱹᱞᱩᱭ ᱢᱮ, ᱟᱢ ᱞᱮᱠᱟ ᱛᱮᱜᱮ ᱪᱟᱹᱞᱩᱭ ᱢᱮ᱾ ᱟᱫᱚ ᱟᱵᱚ ᱢᱟ ᱡᱚᱛᱚᱣᱟᱜ ᱜᱮ, ᱚᱨ ᱦᱚᱸᱵᱚ ᱞᱟᱸᱜᱟᱜᱼᱟ, ᱜᱚᱜᱚᱜ ᱦᱚᱸᱵᱚ ᱞᱟᱸᱜᱟᱜᱼᱟ, ᱡᱚᱢ ᱛᱮᱦᱚᱸ ᱵᱚ ᱞᱟᱸᱜᱟᱜᱼᱟ, ᱨᱟᱹᱥᱠᱟᱹ ᱛᱮᱦᱚᱸ ᱵᱚ ᱞᱟᱸᱜᱟᱜ ᱜᱮᱭᱟ᱾ ᱨᱟᱹᱥᱠᱟᱹ ᱛᱮᱵᱚ ᱞᱟᱸᱜᱟᱜᱼᱟ ᱪᱮ ᱵᱟᱝᱟ? ᱮᱱᱠᱷᱟᱱ ᱱᱩᱭ ᱦᱤᱨᱟᱫᱮᱵ ᱥᱤᱝ ᱠᱟᱝᱜᱮ ᱫᱚ ᱩᱱᱤ ᱮ ᱧᱟᱢ ᱟᱱᱟᱭ, ᱧᱟᱢ ᱦᱟᱹᱯᱤ ᱠᱮᱫ ᱛᱮ ᱟᱡ ᱡᱟᱦᱟᱸᱭ ᱢᱟᱹᱞᱤᱠ ᱠᱟᱱᱟ ᱠᱮ, ᱢᱟᱹᱞᱤᱠ ᱠᱟᱱᱟ ᱠᱮ, ᱟᱨᱮ ᱦᱟᱹᱯᱤᱭᱮᱱᱟ᱾ ᱦᱳᱭ, ᱡᱟᱦᱟᱸᱭ ᱠᱚ ᱜᱚᱡ ᱮᱱᱟᱭ, ᱟᱨ ᱜᱚᱡ ᱮᱱ ᱛᱟᱭᱚᱢ ᱫᱚ ᱱᱚᱣᱟ ᱵᱮᱵᱚᱥᱛᱷᱟ ᱫᱚ ᱛᱟᱭᱚᱢ ᱫᱚ ᱦᱟᱹᱯᱤᱭᱮᱱᱟ᱾ ᱟᱫᱚ ᱦᱟᱹᱯᱤᱭᱮᱱ ᱛᱟᱭᱚᱢ, ᱟᱫᱚ ᱟᱠᱚ ᱡᱟᱦᱟᱸ ᱛᱤᱱᱟᱹᱜ ᱵᱮᱵᱚᱥᱛᱷᱟ ᱪᱷᱚᱛᱤᱥᱜᱚᱲ ᱨᱮᱠᱚ ᱪᱟᱹᱞᱩ ᱠᱮᱜᱼᱟ, ᱛᱮᱦᱮᱧᱟᱜ ᱫᱤᱱ ᱨᱮᱫᱚ ᱱᱟᱜ ᱫᱩᱨᱜᱽ ᱫᱚ ᱦᱩᱭᱩᱜ ᱠᱟᱱᱟ ᱚᱱᱟ ᱦᱮᱰ ᱚᱯᱷᱤᱥ᱾ ᱚᱱᱟ ᱫᱩᱨᱜᱽ ᱨᱮᱱᱟᱜ ᱯᱟᱠᱷᱟᱯᱟᱠᱷᱤ ᱨᱮᱫᱚ ᱛᱤᱱᱟᱹᱜ ᱜᱟᱱ ᱠᱚ ᱪᱟᱹᱞᱩ ᱵᱟᱲᱟ ᱠᱮᱜᱼᱟ᱾ ᱟᱫᱚ ᱪᱟᱹᱞᱩ ᱠᱮᱫ ᱛᱮᱠᱚ ᱩᱱᱠᱩ ᱟᱹᱫᱤᱵᱟᱹᱥᱤ ᱨᱮᱱᱟᱜ ᱩᱯᱨᱩᱢ ᱡᱚᱠᱷᱚᱱ ᱠᱚ ᱮᱢ ᱫᱟᱲᱮᱭᱟᱫᱼᱟ, ᱚᱱᱟ ᱫᱚ ᱵᱷᱟᱨᱚᱛ ᱥᱚᱨᱠᱟᱨ ᱢᱟᱱᱟᱜ ᱛᱮ ᱵᱟᱫᱽᱫᱷᱚᱭᱮᱱᱟᱭ᱾ ᱪᱮᱫ ᱠᱷᱟᱹᱛᱤᱨ ᱢᱟᱱᱚᱛ ᱛᱮ ᱵᱟᱫᱽᱫᱷᱚᱭᱮᱱᱟᱭ? ᱱᱚᱣᱟ ᱥᱚᱪᱤᱵᱟᱞᱚᱭ ᱨᱮ ᱡᱟᱦᱟᱸ ᱵᱷᱟᱨᱚᱛ ᱨᱮ ᱱᱤᱛᱚᱜᱟᱜ ᱥᱟᱥᱚᱱ ᱵᱮᱵᱚᱥᱛᱷᱟ ᱪᱟᱹᱞᱩ ᱟᱠᱟᱱᱟ, ᱚᱱᱟ ᱥᱚᱪᱤᱵᱟᱞᱚᱭ ᱠᱷᱚᱱ ᱜᱮ ᱱᱩᱭ ᱡᱟᱦᱟᱸ ᱠᱟᱝᱞᱟ ᱢᱟᱦᱟ, ᱵᱟᱠᱷᱟᱱ ᱦᱤᱨᱟᱡᱽ ᱥᱤᱝ ᱫᱮᱵ ᱠᱟᱝᱜᱮᱭᱟᱜ ᱡᱟᱦᱟᱸ ᱵᱮᱵᱚᱥᱛᱷᱟ ᱨᱮᱱᱟᱜ, ᱡᱟᱦᱟᱸ ᱥᱚᱢᱟᱡᱽᱵᱟᱫ ᱨᱮᱭᱟᱜ ᱵᱮᱵᱚᱥᱛᱷᱟ, ᱚᱸᱰᱮ ᱠᱷᱚᱱ ᱜᱮ ᱪᱟᱹᱞᱩ ᱟᱠᱟᱱᱟ᱾ ᱮᱱᱠᱷᱟᱱ ᱫᱚ ᱤᱝᱨᱮᱡᱽ ᱫᱚ ᱚᱠᱚᱭ ᱠᱚ ᱥᱟᱫᱷᱤᱱ ᱦᱚᱴᱚ ᱠᱟᱜ ᱠᱚᱣᱟ? ᱟᱹᱫᱤᱵᱟᱹᱥᱤ ᱠᱚᱫᱚ ᱠᱚ ᱥᱟᱫᱷᱤᱱ ᱦᱚᱴᱚ ᱠᱟᱜ ᱠᱚᱣᱟ, ᱠᱤᱱᱛᱩ ᱯᱚᱨᱟᱫᱷᱤᱱ ᱨᱮ ᱚᱠᱚᱭ ᱢᱮᱱᱟᱜ ᱠᱚᱣᱟ? ᱵᱤᱫᱮᱥᱤ ᱜᱮᱠᱚ ᱯᱚᱨᱟᱫᱷᱤᱱ ᱟᱠᱟᱱᱟ᱾ ᱚᱱᱟᱛᱮ ᱱᱩᱭ ᱢᱮᱱᱮᱜᱼᱟᱭ, ᱟᱯᱮ ᱡᱩᱫᱤ ᱯᱮ ᱧᱮᱞᱟ, ᱱᱟᱜᱚᱨᱤᱠᱚᱛᱟ ᱨᱮᱱᱟᱜ ᱡᱟᱦᱟᱸ 2015 ᱨᱮ ᱡᱟᱦᱟᱸ ᱥᱮᱱᱴᱨᱟᱞ ᱜᱚᱵᱷᱚᱨᱱᱢᱮᱱᱴ ᱡᱟᱦᱟᱱᱟᱜ ᱜᱮᱡᱮᱴ ᱮ ᱟᱲᱟᱜ ᱠᱮᱜᱼᱟ, ᱚᱱᱟ ᱜᱮᱡᱮᱴ ᱨᱮᱫᱚᱭ ᱚᱞ ᱠᱮᱜᱼᱟ ᱡᱮ ᱱᱩᱠᱩ ᱡᱟᱦᱟᱸᱭ ᱦᱚᱲ ᱠᱟᱨᱰ ᱫᱷᱟᱨᱤ ᱠᱟᱱᱟ ᱠᱚ, ᱩᱱᱠᱩ ᱫᱚ ᱵᱷᱟᱨᱚᱛᱤᱭᱚ ᱵᱤᱫᱮᱥᱤ ᱠᱚ, ᱵᱤᱫᱮᱥᱤ ᱱᱟᱜᱚᱨᱤᱠ ᱠᱟᱱᱟ ᱠᱚ ᱢᱮᱱᱛᱮ ᱚᱞ ᱠᱟᱫᱟᱭ᱾ ᱠᱷᱟᱱ ᱠᱟᱨᱰ ᱯᱮ ᱥᱟᱵᱟ? ᱥᱟᱵᱟ ᱯᱮ ᱚᱠᱚᱭ ᱠᱚ? ᱥᱟᱵ ᱟᱠᱟᱫ ᱜᱮᱭᱟ ᱯᱮ? ᱥᱟᱵ ᱟᱠᱟᱫ ᱠᱷᱟᱱ ᱫᱚᱠᱚ ᱞᱟᱜᱟ ᱢᱮ ᱜᱮᱭᱟ᱾ ᱵᱟᱝ, ᱚᱸᱰᱮ ᱜᱮᱵᱚᱱ ᱥᱮᱴᱮᱨᱚᱜᱼᱟ᱾ ᱟᱨ ᱴᱟᱴᱠᱟ ᱠᱷᱟᱱ ᱱᱟᱦᱟᱜ ᱮᱱᱟᱝ ᱨᱮ ᱤᱱᱟᱹᱜᱮ ᱢᱩᱪᱟᱹᱫ ᱨᱤᱧ ᱞᱟᱹᱭᱮᱫ ᱯᱮ ᱟᱨᱤᱧ ᱨᱩᱣᱟᱹᱲ ᱠᱚᱜᱼᱟ᱾ ᱮᱱᱠᱷᱟᱱ ᱫᱚ ᱱᱚᱰᱮ ᱯᱟᱴᱷᱚᱭ ᱢᱮᱱᱮᱜᱼᱟ, ᱟᱹᱵᱤᱱ ᱡᱩᱫᱤ ᱢᱤᱫᱴᱟᱝ ᱪᱚᱴ ᱨᱮᱭᱟᱜ ᱫᱟᱨᱮ ᱨᱮᱵᱤᱱ ᱫᱮᱡ ᱟᱠᱟᱱᱟ ᱟᱨ ᱚᱱᱟ ᱫᱟᱨᱮ ᱥᱩᱨ ᱨᱮᱜᱮ ᱟᱨ ᱢᱤᱫᱴᱟᱝ ᱫᱟᱨᱮ ᱟᱠᱟᱱᱟ, ᱡᱩᱫᱤ ᱱᱚᱣᱟ ᱠᱷᱚᱱᱟᱜ ᱩᱪᱟᱹᱲᱚᱜ ᱥᱟᱱᱟᱭᱮᱫ ᱵᱤᱱ ᱠᱷᱟᱱ, ᱦᱟᱱᱟ ᱫᱟᱨᱮ ᱨᱮ ᱵᱟᱝ ᱥᱟᱵ ᱠᱟᱛᱮ ᱵᱤᱱ ᱡᱩᱫᱤ ᱵᱤᱱ ᱩᱪᱟᱹᱲᱚᱜᱼᱟ, ᱮᱱᱠᱷᱟᱱ ᱯᱚᱜ ᱠᱟᱱᱟ ᱵᱤᱱ ᱧᱩᱨᱩᱜᱼᱟ ᱪᱮ ᱵᱟᱝ? ᱧᱩᱨᱩᱜ ᱜᱮᱭᱟ ᱵᱤᱱ ᱪᱮ? ᱚᱱᱟᱛᱮ ᱟᱫᱚ ᱵᱮᱵᱚᱥᱛᱷᱟ ᱫᱚ ᱢᱮᱱᱮᱜᱼᱟᱭ, 1951 ᱨᱮ ᱡᱟᱦᱟᱸ ᱵᱮᱵᱚᱥᱛᱷᱟ ᱛᱮᱦᱮᱧ ᱦᱤᱨᱟᱡᱽ ᱥᱤᱝ ᱫᱮᱵ ᱠᱟᱝᱜᱮ ᱡᱟᱦᱟᱸᱭ ᱪᱟᱹᱞᱩ ᱠᱮᱜᱼᱟ, ᱚᱱᱟ ᱥᱮᱱᱴᱨᱟᱞ ᱥᱮᱠᱨᱮᱴᱟᱨᱤᱭᱮᱴ ᱠᱷᱚᱱ ᱡᱟᱦᱟᱸ ᱪᱟᱹᱞᱩᱭᱮᱱᱟ, ᱚᱱᱟ ᱵᱮᱵᱚᱥᱛᱷᱟ ᱛᱮᱦᱮᱧ ᱟᱵᱚ ᱡᱚᱛᱚ ᱦᱚᱲ ᱜᱮ ᱥᱟᱵ ᱨᱩᱣᱟᱹᱲ ᱦᱩᱭ ᱟᱵᱚᱱᱟ᱾ ᱮᱱᱠᱷᱟᱱ ᱱᱚᱣᱟ ᱵᱮᱵᱚᱥᱛᱷᱟ ᱡᱩᱫᱤ ᱟᱵᱚ ᱵᱚᱱ ᱥᱟᱵᱮᱜᱼᱟ, ᱮᱱᱠᱷᱟᱱ ᱪᱮᱫ ᱨᱮᱭᱟᱜ ᱮᱢ ᱥᱟᱵ ᱠᱮᱜᱼᱟ? ᱟᱹᱫᱤᱵᱟᱹᱥᱤ ᱨᱮᱱᱟᱜ ᱢᱟᱹᱞᱤᱠᱟᱱᱟᱢ ᱥᱟᱵ ᱠᱮᱜᱼᱟ᱾ ᱡᱩᱫᱤ ᱟᱹᱫᱤᱵᱟᱹᱥᱤ ᱨᱮᱱᱟᱜ ᱢᱟᱹᱞᱤᱠᱟᱱᱟᱢ ᱥᱟᱵ ᱠᱮᱫ ᱠᱷᱟᱱ, ᱮᱱᱠᱷᱟᱱ ᱪᱮᱫ ᱠᱚᱭ ᱢᱮᱱᱮᱜᱼᱟ ᱯᱟᱴᱷᱚ? ᱡᱟᱦᱟᱸᱭ ᱦᱚᱲᱮ ᱟᱹᱫᱤᱵᱟᱹᱥᱤ ᱠᱟᱱᱟ, ᱩᱱᱤ ᱪᱮᱛᱟᱱ ᱨᱮᱫᱚ IPC, CrPC, ᱟᱨ ᱵᱟᱝᱠᱷᱟᱱ ᱫᱚ ᱱᱟᱦᱟᱜ ᱡᱟᱦᱟᱸᱭ ᱢᱮᱱ ᱠᱮᱜᱼᱟ ᱱᱟᱦᱟᱜ, ᱠᱟᱴᱡᱩᱭ ᱢᱮᱱ ᱠᱮᱜᱼᱟ, ᱵᱷᱟᱨᱚᱛ ᱨᱮᱱᱟᱜ ᱢᱟᱹᱞᱤᱠ, ᱚᱱᱟ ᱵᱮᱵᱚᱥᱛᱷᱟ ᱛᱮᱢ ᱦᱤᱡᱩᱜᱼᱟ᱾ ᱮᱱᱠᱷᱟᱱ ᱚᱱᱟᱛᱮ, ᱟᱪᱪᱷᱟ ᱵᱷᱟᱹᱭ, ᱢᱤᱫᱴᱟᱝ ᱠᱟᱛᱷᱟᱧ ᱠᱩᱞᱤ ᱯᱮᱭᱟ ᱛᱟᱵᱚᱱ, ᱰᱮᱛᱷ ᱥᱟᱨᱴᱤᱯᱷᱤᱠᱮᱴ ᱚᱰᱚᱠ ᱨᱮ ᱯᱩᱭᱥᱟᱹ ᱞᱟᱜᱟᱜᱼᱟ ᱪᱮ ᱵᱟᱝᱟ? ᱵᱮᱥ ᱚᱠᱚᱡ ᱯᱮ ᱩᱭᱦᱟᱹᱨᱮᱜᱼᱟ? ᱚᱠᱚᱭ ᱠᱚ ᱯᱮ ᱚᱰᱚᱠ ᱵᱤᱰᱟᱹᱣ ᱟᱠᱟᱫᱼᱟ? ᱡᱩᱫᱤ ᱜᱩᱡᱩᱜᱟᱜ ᱥᱟᱨᱴᱤᱯᱷᱤᱠᱮᱴ ᱨᱮ ᱯᱩᱭᱥᱟᱹ ᱞᱟᱜᱟᱣ ᱠᱷᱟᱱ, ᱡᱤᱣᱤᱫᱟᱜ ᱥᱟᱨᱴᱤᱯᱷᱤᱠᱮᱴ ᱨᱮ ᱯᱩᱭᱥᱟᱹ ᱞᱟᱹᱠᱛᱤᱜᱼᱟ ᱪᱮ ᱵᱟᱝ? ᱤᱧ ᱫᱚ ᱵᱟᱹᱧ, ᱟᱯᱮ ᱜᱮᱯᱮ ᱞᱟᱹᱭᱮᱜᱼᱟ᱾ ᱚᱱᱟ ᱞᱮᱠᱟ ᱛᱮᱜᱮ ᱛᱮᱦᱮᱧ ᱱᱩᱱᱟᱹᱜ ᱫᱤᱱᱟᱜ ᱟᱯᱮ ᱡᱩᱫᱤ, ᱢᱟᱱᱮ, ᱚᱱᱮ ᱠᱚ ᱥᱣᱟᱫᱷᱤᱱ ᱡᱩᱫᱤ ᱟᱯᱮ ᱴᱷᱮᱱᱟᱜ ᱵᱟᱭ ᱥᱮᱴᱮᱨ ᱟᱠᱟᱱᱟ, ᱥᱣᱟᱫᱷᱤᱱ ᱦᱚᱸ ᱛᱮᱦᱮᱧᱟᱜ ᱫᱤᱱ ᱨᱮᱫᱚ ᱱᱟᱦᱟᱜ ᱠᱤᱨᱤᱧ ᱛᱮᱜᱮ ᱧᱟᱢᱚᱜᱼᱟ᱾ ᱟᱨ ᱟᱹᱵᱤᱱ ᱡᱟᱦᱟᱱᱟᱜ ᱜᱮ ᱥᱟᱨᱴᱤᱯᱷᱤᱠᱮᱴ, ᱢᱤᱫᱴᱟᱝ ᱩᱯᱨᱩᱢ, ᱡᱩᱫᱤ ᱟᱹᱵᱤᱱ ᱟᱹᱫᱤᱵᱟᱹᱥᱤ ᱠᱟᱹᱱᱟᱹᱧ ᱢᱮᱱᱛᱮ ᱤᱧᱟᱹᱜ ᱩᱯᱨᱩᱢ ᱢᱮᱱᱟᱜ ᱠᱷᱟᱹᱛᱤᱨ ᱛᱮ ᱫᱷᱟᱠ ᱥᱤᱧ ᱢᱮᱱ ᱫᱟᱲᱮᱭᱟᱜ ᱠᱟᱱᱟ, ᱵᱷᱟᱨᱚᱛ ᱥᱚᱨᱠᱟᱨ ᱨᱮ ᱱᱚᱝᱠᱟᱱ ᱠᱟᱹᱱᱩᱱ ᱵᱟᱹᱱᱩᱜᱼᱟ ᱡᱟᱦᱟᱸ ᱪᱮᱫ ᱤᱧᱮ ᱥᱟᱢᱵᱟᱣ ᱫᱟᱲᱮᱭᱟᱹᱧᱟ᱾ ᱱᱚᱣᱟ ᱠᱟᱛᱷᱟ ᱟᱸᱡᱚᱢ ᱠᱟᱛᱮ ᱤᱭᱟᱹ ᱨᱤᱱ ᱦᱚᱲ ᱠᱚ ᱦᱮᱡ ᱞᱮᱱᱟ, ᱫᱚᱨᱠᱩᱴᱤᱭᱟᱹ ᱠᱷᱚᱱ ᱠᱚ ᱦᱮᱡ ᱞᱮᱱᱟ, "ᱜᱚᱢᱠᱮ, ᱟᱹᱞᱤᱧᱟᱜ ᱢᱟ ᱟᱹᱰᱤ ᱡᱳᱨ ᱤᱭᱩᱴᱤᱭᱩᱵ ᱯᱮ ᱧᱮᱞ ᱵᱟᱲᱟ ᱟᱠᱟᱫ ᱞᱤᱧᱟ ᱪᱮ ᱵᱟᱝ? ᱟᱹᱰᱤ ᱥᱚᱠᱛᱚ ᱪᱟᱰᱨᱟ ᱪᱟᱰᱨᱟ ᱠᱚ ᱠᱚᱢᱮᱱᱴ ᱞᱤᱧᱟ, ᱧᱮᱞ ᱵᱟᱲᱟ ᱟᱠᱟᱫ ᱜᱮᱭᱟ ᱪᱮ?" ᱚᱱᱟ ᱢᱤᱫᱴᱟᱝ ST ᱠᱚ ᱠᱤ ᱠᱚ ᱟᱹᱫᱤᱵᱟᱹᱥᱤ ᱠᱟᱱᱟ, ᱡᱟᱦᱟᱸ ᱢᱤᱫᱴᱟᱝ ᱟᱹᱞᱤᱧ ᱤᱭᱩᱴᱤᱭᱩᱵ ᱨᱮ ᱡᱟᱦᱟᱸ SNB live ᱮ ᱟᱲᱟᱜ ᱞᱮᱫ ᱛᱟᱦᱮᱸ ᱠᱟᱱᱟ, ᱚᱱᱟ ᱨᱮᱞᱤᱧ ᱢᱮᱱ ᱞᱮᱫ ᱛᱟᱦᱮᱸ ᱠᱟᱱᱟ, ST ᱟᱨ ᱟᱹᱫᱤᱵᱟᱹᱥᱤᱭᱟᱜ ᱯᱷᱚᱨᱚᱠ ᱠᱟᱛᱷᱟ ᱞᱮ ᱟᱯᱮ ᱯᱮ ᱧᱮᱞ ᱫᱟᱲᱮᱭᱟᱜᱼᱟ, ᱚᱱᱟ ᱨᱮᱞᱤᱧ ᱨᱚᱲ ᱞᱟᱜᱼᱟ᱾ ᱚᱱᱟ ᱡᱮᱛᱮ ᱵᱮᱲᱮ ᱧᱮᱞ ᱠᱟᱛᱮ ᱚᱸᱰᱮᱱ ᱠᱚ ᱦᱚᱲ ᱠᱚ ᱦᱮᱡ ᱮᱱᱟ ᱟᱹᱞᱤᱧ ᱴᱷᱮᱱ ᱟᱨ ᱠᱚ ᱢᱮᱱᱮᱫᱼᱟ, "ᱵᱮᱵᱚᱥᱛᱷᱟ ᱪᱮᱫ ᱠᱟᱱᱟ? ᱪᱤᱠᱟᱹᱛᱮ ᱚᱱᱟ ᱢᱟᱲᱟᱝ ᱨᱮᱠᱚ ᱡᱤᱦᱟᱹᱞ ᱦᱚᱪᱚ ᱟᱠᱟᱱᱟ?" ᱚᱱᱟ ᱦᱤᱞᱳᱜ ᱠᱚ ᱴᱷᱤᱠᱟᱹ ᱠᱮᱜᱼᱟ ᱡᱮ ᱱᱚᱣᱟ ᱵᱷᱤᱰᱤᱭᱳ ᱧᱮᱞᱛᱮ ᱡᱮᱛᱮ ᱵᱮᱲᱮ ᱠᱚ ᱴᱷᱤᱠᱟᱹ ᱠᱮᱜᱼᱟ, "ᱥᱟᱞᱟ, ᱟᱞᱮ ᱫᱚ ᱟᱹᱫᱤᱵᱟᱹᱥᱤ ᱞᱮ ᱵᱟᱝ ᱠᱟᱱᱟ᱾" ᱮᱱᱠᱷᱟᱱ ᱩᱱᱠᱩ ᱱᱚᱣᱟ ᱵᱮᱵᱚᱥᱛᱷᱟ ᱠᱟᱛᱷᱟ ᱞᱮ ᱞᱟᱹᱭᱟᱫ ᱠᱚᱣᱟ᱾ ᱟᱫᱚ ᱱᱚᱝᱠᱟ ᱞᱮᱠᱟ ᱜᱮ ᱟᱵᱚ ᱢᱟ ᱡᱚᱛᱚᱣᱟᱜ ᱨᱮᱜᱮ ᱵᱚ ᱰᱷᱮᱨᱚᱜᱼᱟ᱾ ᱟᱫᱚ ᱱᱚᱝᱠᱟᱱᱟᱜ ᱰᱷᱮᱨᱟᱜ ᱠᱟᱛᱷᱟ ᱨᱮᱜᱮ ᱟᱫᱚ ᱩᱱᱠᱩ ᱫᱚ ᱯᱩᱭᱥᱟᱹ ᱠᱟᱹᱣᱰᱤ ᱠᱚ ᱰᱷᱮᱨ ᱠᱮᱫ ᱠᱚᱣᱟ᱾ ᱟᱫᱚ ᱠᱚ ᱢᱮᱱᱮᱫᱼᱟ, "ᱵᱚᱭᱦᱟ ᱞᱮ ᱵᱟᱝᱟ᱾" ᱮᱱᱠᱷᱟᱱ ᱡᱮᱛᱮ ᱵᱮᱲᱮ ᱴᱚᱞᱟ ᱡᱟᱠ ᱠᱚ ᱟᱨᱮᱴᱚᱜ ᱠᱟᱱᱟ, ᱮᱱᱠᱷᱟᱱ ᱠᱚ ᱢᱮᱱᱟ, "ᱵᱟᱭ ᱜᱟᱱᱚᱜᱼᱟ᱾" ᱛᱟᱭᱚᱢ ᱛᱮ ᱥᱟᱱᱟᱢ ᱚᱱᱟ ᱴᱚᱞᱟ ᱫᱚ ᱢᱤᱫᱴᱟᱝ ᱜᱮ ᱟᱵᱚ ᱳᱰᱤᱥᱟ ᱨᱮᱭᱟᱜ ᱢᱤᱫᱴᱟᱝ ᱟᱹᱛᱩ, ᱚᱱᱟ ᱦᱩᱭᱩᱜ ᱠᱟᱱᱟ ᱫᱚᱨᱠᱩᱴᱤᱭᱟᱹ, ᱚᱱᱟ ᱫᱚ ᱦᱩᱭᱩᱜ ᱠᱟᱱᱟ ᱟᱹᱫᱤᱵᱟᱹᱥᱤ ᱟᱹᱛᱩ ᱠᱟᱱᱟ᱾ ᱵᱷᱩᱞ ᱛᱮ ᱚᱱᱟ ᱟᱹᱛᱩ ᱨᱮ ᱟᱞᱚᱯᱮ ᱜᱚᱱᱰᱚᱜᱳᱞ ᱵᱤᱰᱟᱣᱟ, ᱵᱟᱝᱠᱷᱟᱱ ᱯᱮ ᱯᱟᱲᱟᱣ ᱟᱠᱟᱱ ᱠᱷᱟᱱ ᱵᱟᱯᱮ ᱚᱰᱚᱠ ᱫᱟᱲᱮᱭᱟᱜᱼᱟ᱾ ᱚᱱᱟ ᱟᱹᱛᱩ ᱨᱮᱱ ᱦᱚᱲ ᱡᱩᱫᱤ ᱟᱯᱮ ᱪᱮᱛᱟᱱ ᱨᱮ ᱡᱩᱫᱤ ᱢᱤᱫᱴᱟᱝ ᱜᱟᱱ ᱦᱩᱰᱤᱧ ᱦᱩᱰᱤᱧ ᱠᱮᱥ ᱠᱚ ᱞᱟᱜᱟᱣ ᱟᱠᱟᱫ ᱯᱮᱭᱟ, ᱪᱮ ᱟᱯᱮ ᱫᱚ ᱛᱷᱟᱱᱟ ᱵᱷᱤᱛᱨᱤ ᱨᱮ ᱪᱮ ᱡᱤᱦᱚᱞ ᱠᱷᱟᱱᱟ ᱵᱷᱤᱛᱨᱤ ᱨᱮ ᱯᱮ ᱥᱮᱭᱟᱜᱼᱟ, ᱠᱤᱱᱛᱩ ᱚᱰᱚᱠ ᱫᱚ ᱵᱟᱯᱮ ᱚᱰᱚᱠ ᱫᱟᱲᱮᱭᱟᱜᱼᱟ᱾ ᱮᱱᱠᱷᱟᱱ ᱚᱱᱟ ᱵᱮᱵᱚᱥᱛᱷᱟ ᱛᱮ ᱟᱵᱚ ᱡᱚᱛᱚ ᱦᱚᱲ ᱥᱟᱢᱵᱟᱣ ᱦᱩᱭ ᱟᱵᱚᱱᱟ᱾ ᱚᱱᱟᱛᱮ ᱟᱫᱚ ᱛᱤᱱᱟᱹᱜ ᱜᱟᱱ ᱠᱚᱲᱟ ᱠᱚᱪᱚ ᱱᱚᱝᱠᱟ ᱜᱮᱞᱮ ᱞᱟᱹᱭ ᱵᱟᱲᱟ ᱟᱠᱚ ᱠᱷᱟᱱ, ᱟᱫᱚ ᱠᱚ ᱢᱮᱱᱟ, "ᱚᱱᱟ ᱥᱟᱹᱨᱤ ᱜᱮ ᱱᱚᱣᱟ ᱢᱟ ᱴᱷᱤᱠ ᱫᱚ ᱴᱷᱤᱠ ᱜᱮ ᱫᱚ, ᱚᱱᱟ ᱜᱮᱛᱮᱭᱟ ᱜᱤᱫᱽᱨᱟᱹ ᱠᱚᱠᱚ ᱪᱟᱹᱠᱨᱤ ᱫᱟᱲᱮᱭᱟᱜᱼᱟ ᱪᱮ ᱵᱟᱝᱟ, ᱥᱚᱲᱟ ᱮᱸᱜᱟᱛᱮ, ᱟᱹᱰᱤ ᱢᱩᱥᱠᱤᱞ ᱠᱟᱛᱷᱟ᱾" ᱥᱟᱹᱨᱤ ᱜᱮᱭᱟ ᱪᱮ ᱵᱟᱝ? ᱚᱱᱛᱮ ᱢᱟ ᱟᱥᱚᱜ ᱠᱟᱱ ᱜᱮᱭᱟ᱾ ᱟᱫᱚ ᱮᱱᱟᱝ ᱨᱮᱜᱮ ᱪᱟᱹᱠᱨᱤ ᱠᱚᱲᱟ ᱵᱟᱝ ᱛᱟᱵᱚ ᱱᱚᱰᱮ ᱜᱮ ᱢᱮᱱᱟᱭᱟ, ᱮᱱᱟᱝ ᱨᱮᱜᱮ ᱱᱩᱭ ᱯᱨᱚᱢᱟᱬᱮ ᱮᱢ ᱟᱠᱟᱫᱼᱟ, ᱥᱟᱹᱨᱤ ᱜᱮ ᱤᱧ ᱫᱚ ᱱᱟᱞᱦᱟ ᱠᱟᱹᱱᱟᱹᱧ, ᱢᱮᱱᱠᱷᱟᱱ ᱫᱚᱧ ᱵᱟᱦᱨᱮ ᱦᱚᱲ ᱠᱟᱱᱟ᱾ ᱮᱱᱠᱷᱟᱱ ᱟᱵᱚ ᱡᱟᱦᱟᱸᱭ ᱜᱤᱫᱽᱨᱟᱹ ᱠᱚ ᱥᱚᱠᱛᱚ ᱵᱚ ᱚᱞ ᱦᱚᱪᱚᱭᱮᱫ ᱠᱚᱣᱟ, ᱮᱱᱠᱷᱟᱱ ᱪᱮᱫ ᱠᱷᱟᱹᱛᱤᱨ ᱵᱚ ᱚᱞ ᱦᱚᱪᱚᱭᱮᱫ ᱠᱚᱣᱟ? ᱞᱟᱜᱟᱣ ᱦᱚᱪᱚ ᱠᱷᱟᱹᱛᱤᱨ ᱪᱮ ᱵᱟᱝᱟ? ᱵᱟᱦᱨᱮ ᱦᱚᱲᱟᱜ ᱯᱨᱚᱢᱟᱬ᱾ ᱠᱤᱱᱛᱩ ᱯᱟᱴᱷᱚᱭ ᱢᱮᱱᱮᱭᱟ, ᱡᱟᱦᱟᱸᱭ ᱦᱚᱲᱮ ᱪᱟᱹᱠᱨᱤ ᱠᱟᱱᱟ, ᱦᱟᱥᱟ ᱫᱚ ᱵᱟᱭ ᱟᱹᱜᱩ ᱟᱠᱟᱫ᱾ ᱛᱮᱦᱮᱧ ᱪᱟᱹᱠᱨᱤ ᱦᱚᱲ ᱪᱮᱫ ᱠᱷᱟᱹᱛᱤᱨ ᱠᱚ ᱫᱷᱚᱢᱚᱠ ᱠᱟᱱᱟ ᱚᱱᱠᱟ ᱢᱟᱥᱮ? ᱥᱟᱞᱟ ᱦᱟᱥᱟ ᱦᱚᱸ 50 ᱢᱟᱱᱮ ᱫᱚᱠᱷᱚᱞ ᱟᱠᱟᱫ, ᱥᱟᱞᱟ ᱪᱟᱹᱠᱨᱤ ᱦᱚᱸ ᱥᱟᱞᱟ ᱠᱚᱞᱮᱠᱴᱚᱨ ᱮ ᱪᱟᱹᱠᱨᱤ ᱠᱟᱱᱟ᱾ ᱮᱱᱠᱷᱟᱱ ᱵᱟᱭ ᱡᱟᱹᱨᱤᱢᱤ ᱠᱷᱟᱱ ᱚᱠᱚᱭ ᱡᱟᱹᱨᱤᱢᱤᱭᱟ? ᱠᱤᱱᱛᱩ ᱵᱮᱵᱚᱥᱛᱷᱟ ᱱᱚᱣᱟᱭ ᱢᱮᱱᱮᱜᱼᱟ, ᱡᱟᱦᱟᱸᱭ ᱦᱚᱲᱟᱜ ᱦᱟᱥᱟ ᱢᱮᱱᱟᱜᱼᱟ, ᱢᱟᱹᱞᱤᱠ ᱫᱚᱭ ᱩᱱᱤ ᱠᱟᱱᱟ, ᱟᱨ ᱡᱟᱦᱟᱸᱭ ᱴᱷᱮᱱ ᱴᱟᱠᱟ ᱢᱮᱱᱟᱜᱼᱟ, ᱩᱱᱤ ᱫᱚᱭ ᱵᱟᱦᱨᱮ ᱦᱚᱲ ᱠᱟᱱᱟ᱾ ᱮᱱᱠᱷᱟᱱ ᱡᱟᱦᱟᱸᱭ ᱦᱚᱲ ᱠᱚ ᱦᱟᱥᱟ ᱠᱚ ᱫᱚᱠᱷᱚᱞᱟ ᱟᱨ ᱠᱚ ᱪᱟᱹᱠᱨᱤ ᱟᱠᱟᱫᱼᱟ, ᱮᱱᱠᱷᱟᱱ ᱩᱱᱠᱩ ᱦᱟᱥᱟ ᱵᱚ ᱨᱮᱡ ᱠᱚᱣᱟ ᱪᱮ ᱵᱟᱝ? ᱩᱪᱷᱮᱫᱮᱜᱼᱟᱭ᱾ ᱮᱱᱠᱷᱟᱱ ᱡᱚᱵᱚᱨ ᱩᱪᱷᱮᱫ ᱠᱚᱣᱟ ᱪᱮ ᱵᱚᱱ ᱵᱟᱝᱟ? ᱟᱫᱚ ᱟᱢᱜᱮ ᱡᱩᱫᱤᱢ ᱵᱟᱝ ᱠᱟᱱᱟ, ᱮᱱᱠᱷᱟᱱ ᱩᱪᱷᱮᱫ ᱫᱟᱲᱮᱭᱟᱭᱟ᱾ ᱯᱟᱴᱷᱚᱭ ᱢᱮᱱᱮᱜᱼᱟ, ᱟᱹᱫᱤᱵᱟᱹᱥᱤ ᱫᱮᱥ ᱠᱟ ᱢᱟᱹᱞᱤᱠ, ᱡᱟᱦᱟᱸ ᱨᱮᱜᱮ ᱡᱟᱸᱜᱟᱭ ᱫᱚᱦᱚᱭᱟ ᱟᱹᱫᱤᱵᱟᱹᱥᱤ, ᱚᱱᱟ ᱫᱚ ᱪᱤᱞᱤ ᱦᱚᱸ ᱵᱟᱠᱚ ᱞᱟᱜᱟ ᱫᱟᱲᱮᱭᱟᱭᱟ᱾ ᱚᱠᱚᱭᱟᱜ ᱦᱚᱸ ᱚᱱᱠᱟ ᱵᱟᱹᱱᱩᱜᱼᱟ᱾ ᱥᱩᱯᱨᱤᱢ ᱠᱳᱨᱴ ᱨᱮᱦᱚᱸ ᱪᱟᱞᱟᱜ ᱨᱮᱦᱚᱸ ᱜᱮ, ᱪᱮ ᱟᱨ ᱡᱟᱦᱟᱸ ᱪᱮᱛᱟᱱᱮ ᱪᱟᱞᱟᱜ ᱨᱮᱦᱚᱸ, ᱚᱠᱚᱭ ᱦᱚᱸ ᱚᱱᱟ ᱡᱟᱭᱜᱟ ᱫᱚ ᱵᱟᱠᱚ ᱨᱮᱡ ᱥᱟᱦᱟ ᱫᱟᱲᱮᱭᱟᱭᱟ᱾ ᱟᱫᱚ ᱡᱟᱦᱳ, ᱜᱟᱞᱢᱟᱨᱟᱣ ᱫᱚ ᱟᱨᱦᱚᱸ ᱢᱮᱱᱟᱜ ᱜᱮᱭᱟ᱾ ᱟᱫᱚ ᱛᱮᱦᱮᱧ ᱫᱚ ᱱᱟᱦᱟᱜ ᱵᱚᱱ ᱠᱷᱟᱴᱚᱭᱟ, ᱪᱤᱠᱟᱹᱛᱮ ᱱᱚᱛᱮ ᱠᱷᱚᱱ ᱢᱤᱫ ᱨᱟᱦᱟ ᱠᱚ ᱢᱤᱛᱟᱹᱧ ᱠᱟᱱᱟ, "ᱠᱷᱟᱴᱚᱭ ᱢᱮ, ᱠᱷᱟᱴᱚᱭ ᱢᱮ᱾" ᱟᱫᱚ ᱱᱤᱛᱚᱜ ᱤᱧ ᱞᱟᱹᱭ ᱟᱯᱮ ᱠᱟᱱᱟ ᱛᱟᱵᱚᱱ, ᱢᱤᱫᱴᱟᱝ ᱠᱟᱛᱷᱟ ᱫᱷᱮᱭᱟᱱ ᱠᱟᱛᱮ ᱟᱸᱡᱚᱢ ᱯᱮ᱾ ᱱᱚᱰᱮ ᱡᱟᱦᱟᱸ ᱟᱢᱮᱢ, ᱮᱱᱟᱝ ᱨᱮᱵᱚᱱ ᱢᱮᱱ ᱠᱮᱫᱟ, ᱥᱟᱨᱴᱤᱯᱷᱤᱠᱮᱴ ᱢᱤᱫᱴᱟᱝ ᱵᱮᱱᱟᱣᱟ ᱢᱟᱱᱮ ᱯᱩᱭᱥᱟᱹ ᱫᱚᱨᱠᱟᱨᱚᱜᱼᱟ᱾ ᱦᱮᱸ ᱵᱟᱝ? ᱱᱚᱰᱮ ᱫᱚ ᱱᱟᱦᱟᱜ ᱟᱢᱮᱢ ᱱᱚᱰᱮᱱ ᱥᱟᱱᱛᱟᱲ ᱡᱟᱹᱛᱤ ᱠᱟᱱᱟᱢ ᱪᱮᱢ ᱵᱟᱝ ᱠᱟᱱᱟ, ᱵᱟᱠᱷᱟᱱᱮᱢ ᱞᱟᱲᱠᱟ ᱠᱟᱱᱟᱢ ᱪᱮᱢ ᱵᱟᱝ ᱠᱟᱱᱟᱢ, ᱚᱱᱟ ᱨᱮᱭᱟᱜ ᱩᱯᱨᱩᱢ ᱫᱚᱨᱠᱟᱨᱚᱜᱼᱟ᱾ ᱚᱱᱟ ᱠᱷᱟᱹᱛᱤᱨ ᱛᱮ ᱩᱯᱨᱩᱢ ᱪᱮᱫ ᱨᱮ ᱛᱟᱵᱚᱱ ᱚᱞ ᱟᱠᱟᱱᱟ ᱯᱮ ᱵᱟᱲᱟᱭᱟ? ᱦᱟᱥᱟ ᱯᱟᱴᱟ ᱨᱮᱜᱮ ᱪᱮ? ᱠᱷᱟᱱ ᱚᱱᱟ ᱠᱷᱟᱹᱛᱤᱨ ᱛᱮ ᱟᱢ ᱱᱚᱣᱟ ᱡᱟᱹᱛᱤ ᱨᱤᱱᱤᱡ ᱦᱚᱲ ᱠᱟᱱᱟᱢ ᱢᱮᱱᱛᱮ, ᱮᱱᱠᱷᱟᱱ ᱦᱟᱥᱟ ᱯᱟᱴᱟ ᱢᱤᱫᱴᱟᱝ ᱫᱚᱨᱠᱟᱨᱟ, ᱡᱮᱨᱚᱠᱥ, ᱯᱷᱨᱚᱱᱴ ᱯᱮᱡᱽ ᱛᱮᱫ, ᱜᱚᱴᱟ ᱦᱟᱥᱟ ᱫᱚ ᱵᱟᱠᱚ ᱤᱫᱤᱭᱟ, ᱯᱷᱨᱚᱱᱴ ᱯᱮᱡᱽ ᱛᱮᱫ ᱫᱚᱨᱠᱟᱨᱟ, ᱡᱟᱦᱟᱸ ᱪᱮ ᱡᱟᱹᱛᱤ ᱚᱞ ᱟᱠᱟᱱᱟ᱾ ᱮᱱᱠᱷᱟᱱ ᱱᱚᱣᱟ ᱫᱤᱥᱚᱢ ᱨᱤᱱᱤᱡ ᱱᱟᱜᱚᱨᱤᱠ ᱠᱟᱱᱟᱢ ᱪᱮᱢ ᱵᱟᱝ ᱠᱟᱱᱟ, ᱚᱱᱟ ᱨᱮᱭᱟᱜ ᱦᱚᱸ ᱯᱨᱚᱢᱟᱬ ᱫᱚᱨᱠᱟᱨᱟ᱾ ᱮᱱᱠᱷᱟᱱ ᱵᱷᱳᱴ ᱠᱟᱨᱰ ᱫᱚᱨᱠᱟᱨᱟ ᱪᱮ ᱵᱟᱝ? ᱚᱱᱟ ᱨᱮᱭᱟᱜ ᱡᱮᱨᱚᱠᱥ᱾ ᱟᱨ ᱵᱷᱟᱨᱚᱛ ᱵᱷᱤᱛᱨᱤ ᱨᱮᱱ ᱦᱚᱲ ᱠᱟᱱᱟᱢ ᱪᱮ ᱵᱟᱝᱟᱢ, ᱚᱱᱟ ᱠᱷᱟᱹᱛᱤᱨ ᱛᱮ ᱟᱫᱷᱟᱨ ᱫᱚᱨᱠᱟᱨᱟ᱾ ᱟᱨ ᱛᱩᱨᱩᱭ ᱜᱚᱴᱟᱝ ᱯᱷᱳᱴᱳ ᱫᱚᱨᱠᱟᱨᱟ᱾ ᱠᱚᱲᱟ ᱠᱚ ᱠᱷᱟᱱ ᱫᱚ ᱫᱚᱛᱚ ᱠᱟᱛᱮ ᱜᱮ, ᱟᱨ ᱠᱩᱲᱤ ᱠᱚ ᱠᱷᱟᱱ ᱫᱚ ᱞᱮᱸᱜᱟ ᱯᱟᱥᱴᱟ ᱜᱚᱜᱚᱜ ᱠᱟᱛᱮ᱾ ᱱᱤᱱᱟᱹᱜ ᱠᱚ ᱡᱩᱫᱤ ᱟᱯᱮ ᱯᱮ ᱵᱮᱵᱚᱥᱛᱷᱟ ᱫᱟᱲᱮᱭᱟᱜᱼᱟ, ᱟᱨ ᱚᱱᱟ ᱥᱟᱶᱛᱮ 3000 ᱠᱟᱛᱮ ᱴᱟᱠᱟ, ᱟᱫᱚ ᱯᱮ ᱢᱮᱱᱟ, "ᱩᱱᱟᱹᱜ ᱰᱷᱮᱨ ᱴᱟᱠᱟ ᱫᱮᱭᱟ ᱥᱚᱲᱟ ᱮᱸᱜᱟᱛᱮ?" ᱟᱫᱚ ᱱᱚᱝᱠᱟᱱᱟᱜ ᱜᱷᱚᱴᱚᱱᱟ ᱜᱮ ᱟᱹᱰᱤ ᱪᱮᱦᱨᱟ ᱞᱤᱧ ᱞᱟᱹᱭ ᱟᱯᱮᱭᱟ᱾ ᱟᱯᱮ ᱯᱟᱞᱮ ᱡᱚᱛᱚ ᱦᱚᱲ ᱯᱮ ᱟᱸᱡᱚᱢ ᱟᱠᱟᱫ ᱜᱮᱭᱟ, ᱠᱚᱞᱮᱡᱽ ᱞᱟᱛᱟᱨ ᱨᱮ ᱟᱹᱰᱤ ᱥᱚᱠᱛᱚ ᱨᱚᱢᱮᱥ ᱵᱟᱹᱵᱩ ᱛᱟᱹᱠᱤᱱ ᱠᱤᱱ ᱵᱷᱟᱭᱨᱟᱞ ᱞᱮᱫ ᱛᱟᱦᱮᱸ ᱠᱟᱱᱟ, ᱡᱮ ᱠᱚᱞᱮᱡᱽ ᱞᱟᱛᱟᱨ ᱞᱤᱯᱤ ᱜᱷᱩᱴᱩ, ᱨᱟᱭᱨᱚᱝᱯᱩᱨ ᱨᱮᱱᱟᱜ ᱠᱚᱞᱮᱡᱽ ᱞᱟᱛᱟᱨ ᱞᱤᱯᱤ ᱜᱷᱩᱴᱩ ᱨᱮ ᱡᱚᱛᱚ ᱦᱚᱲᱟᱜ 63 ᱯᱚᱨᱤᱵᱟᱨ ᱛᱟᱦᱮᱸ ᱠᱟᱱᱟ᱾ ᱢᱮᱱᱠᱷᱟᱱ 63 ᱯᱚᱨᱤᱵᱟᱨ ᱵᱷᱤᱛᱨᱤ ᱠᱷᱚᱱᱟᱜ ᱡᱚᱛᱚ ᱦᱚᱲᱟᱜ ᱮ ᱨᱟᱹᱯᱩᱫ ᱠᱮᱜᱼᱟ, ᱵᱟᱹᱠᱤ 10ᱴᱤ ᱚᱲᱟᱜ ᱫᱚ ᱵᱟᱭ ᱨᱟᱹᱯᱩᱫ ᱫᱟᱲᱮᱭᱟᱫᱟ᱾ ᱮᱱᱠᱷᱟᱱ ᱩᱱᱠᱩ ᱦᱚᱲ ᱠᱚ ᱢᱮᱱᱟ, "ᱩᱱᱟᱹᱜ ᱰᱷᱮᱨ ᱯᱩᱭᱥᱟᱹ ᱫᱚ ᱱᱟᱞᱦᱟ ᱠᱟᱛᱮ ᱪᱮᱫ ᱞᱮ ᱪᱤᱠᱟᱹᱭᱟ?" ᱟᱫᱚ ᱡᱮᱛᱮ ᱵᱮᱲᱮ ᱰᱷᱟᱠᱟ ᱨᱟᱹᱯᱩᱫᱮᱜᱼᱟ, ᱤᱱᱟᱹ ᱢᱟᱲᱟᱝ ᱜᱮ ᱟᱫᱚ ᱥᱚᱠᱛᱚ ᱯᱟᱞᱮ ᱠᱚ ᱵᱤᱪᱟᱹᱨ ᱵᱟᱲᱟ ᱠᱮᱜᱼᱟ᱾ ᱟᱫᱚ ᱠᱚ ᱢᱮᱱᱟ, "3000 ᱴᱟᱠᱟ ᱫᱚᱞᱮ ᱮᱢ ᱜᱚᱫ ᱠᱟᱜ ᱜᱮᱭᱟ᱾" ᱮᱢ ᱦᱚᱸᱞᱮ ᱮᱢᱟᱫ ᱠᱚᱣᱟ᱾ ᱚᱱᱠᱟᱱ ᱢᱳᱢᱮᱱᱴ ᱨᱮ ᱩᱱᱠᱩ ᱠᱚ ᱵᱮᱱᱟᱣ ᱠᱮᱜᱼᱟ, ᱟᱠᱚᱣᱟᱜ ᱛᱟᱠᱚ ᱨᱟᱹᱯᱩᱫᱚᱜ ᱨᱮᱭᱟᱜ ᱰᱮᱴ ᱛᱟᱦᱮᱸ ᱠᱟᱱᱟ 24 ᱛᱟᱹᱨᱤᱠᱷ᱾ ᱮᱱᱠᱷᱟᱱ ᱱᱩᱠᱩ ᱫᱚ ᱱᱟᱜ 22 ᱛᱟᱹᱨᱤᱠᱷ ᱦᱤᱞᱳᱜ ᱛᱚᱦᱥᱤᱞᱫᱟᱨ ᱪᱟᱞᱟᱣ ᱠᱟᱛᱮ ᱱᱟᱥᱮᱱᱟᱜ ᱠᱚ ᱱᱮᱦᱚᱨ ᱧᱚᱜ ᱠᱮᱫᱮᱭᱟ᱾ ᱪᱮᱫ ᱠᱚ ᱢᱮᱛᱟᱭ ᱠᱟᱱᱟ? "ᱟᱜᱽᱭᱟ, ᱟᱞᱮ ᱱᱚᱣᱟ ᱠᱚ ᱵᱟᱞᱮ ᱥᱟᱦᱟ ᱵᱟᱲᱟ ᱧᱚᱜ ᱜᱚᱫ ᱟᱠᱟᱫ, ᱵᱟᱨᱥᱤᱧ ᱮᱠᱥᱴᱮᱱᱥᱚᱱ ᱮᱢᱟᱞᱮ ᱢᱮ᱾" ᱟᱫᱚᱭ ᱢᱮᱱᱟ, "ᱴᱷᱤᱠ ᱜᱮᱭᱟ, ᱵᱟᱨᱥᱤᱧ ᱠᱷᱚᱱ ᱫᱚ ᱰᱷᱮᱨ ᱫᱚ ᱵᱟᱝᱟ", 24 ᱛᱟᱹᱨᱤᱠᱷ ᱮ ᱰᱮᱴ ᱟᱫ ᱠᱚᱣᱟ᱾ ᱮᱱᱠᱷᱟᱱ ᱫᱚ ᱪᱮᱫ ᱪᱤᱠᱟᱹᱭᱮᱱᱟ? ᱱᱩᱠᱩᱣᱟᱜ ᱠᱟᱨᱰ ᱛᱟᱠᱚ ᱱᱟᱦᱟᱜ, ᱡᱟᱦᱟᱸ ᱟᱹᱫᱤᱵᱟᱹᱥᱤ ᱥᱟᱨᱴᱤᱯᱷᱤᱠᱮᱴ ᱛᱟᱠᱚ ᱦᱮᱡ ᱮᱱᱟ, ᱚᱠᱟ ᱦᱤᱞᱳᱜ? ᱡᱮ ᱨᱚᱵᱤᱵᱟᱨ ᱦᱤᱞᱳᱜ, ᱱᱚᱣᱟ 24 ᱛᱟᱹᱨᱤᱠᱷ ᱫᱚ ᱥᱳᱢᱵᱟᱨ ᱛᱟᱦᱮᱸ ᱠᱟᱱᱟ, ᱨᱚᱵᱤᱵᱟᱨ ᱦᱤᱞᱳᱜ ᱟᱠᱚ ᱠᱚ ᱦᱮᱡ ᱮᱱᱟ ᱛᱟᱠᱚ᱾ ᱟᱫᱚ ᱚᱱᱟ ᱱᱟᱦᱟᱜ ᱛᱟᱭᱚᱢ, ᱱᱤᱛᱚᱜ ᱢᱟ ᱱᱟᱦᱟᱜ ᱥᱳᱥᱟᱞ ᱢᱤᱰᱤᱭᱟ ᱡᱩᱜᱽ ᱠᱟᱱᱟ, ᱯᱨᱤᱱᱴ ᱯᱨᱟᱱᱴ ᱢᱟ ᱢᱮᱱᱟᱜ ᱜᱮᱭᱟ, ᱟᱫᱚ ᱢᱳᱵᱟᱭᱤᱞ ᱠᱷᱚᱱᱟᱜ ᱛᱟᱠᱚ ᱚᱱᱟ ᱦᱳᱣᱟᱴᱥᱮᱯ ᱛᱮ ᱡᱟᱦᱟᱸ ᱠᱚ ᱦᱮᱡ ᱞᱮᱱᱟ, ᱚᱱᱟ ᱫᱚ ᱱᱟᱦᱟᱜ ᱟᱫᱚᱞᱮ ᱯᱷᱳᱴᱳ ᱠᱚᱯᱤ ᱠᱮᱜᱼᱟ᱾ ᱯᱷᱳᱴᱳ ᱠᱚᱯᱤ ᱠᱮᱫ ᱛᱮ ᱟᱫᱚ ᱛᱚᱦᱥᱤᱞᱫᱟᱨ ᱫᱚ ᱟᱫᱚᱞᱮ ᱮᱢᱟᱫ ᱫᱮᱭᱟ 24 ᱛᱟᱹᱨᱤᱠᱷ ᱦᱤᱞᱳᱜ᱾ 24 ᱛᱟᱹᱨᱤᱠᱷ ᱱᱚᱣᱟ ᱠᱟᱛᱷᱟ ᱚᱞ ᱟᱠᱟᱱᱟ ᱡᱮ ᱱᱚᱣᱟ ᱟᱹᱛᱩ ᱨᱤᱱ ᱦᱚᱲ ᱠᱚ ᱞᱟᱜᱟ ᱟᱞᱚ ᱠᱚ ᱞᱟᱜᱟ, ᱚᱱᱠᱟ ᱫᱚ ᱵᱟᱭ ᱚᱞ ᱟᱠᱟᱱᱟ᱾ ᱚᱱᱟᱨᱮ ᱚᱞ ᱟᱠᱟᱱᱟ, ᱱᱚᱝᱠᱟᱱ ᱱᱚᱝᱠᱟᱱ ᱠᱟᱨᱰ ᱫᱷᱟᱨᱤ ᱦᱚᱲ ᱫᱚᱠᱚ ᱟᱹᱫᱤᱵᱟᱹᱥᱤ ᱠᱟᱱᱟ᱾ ᱛᱚᱦᱥᱤᱞᱫᱟᱨ ᱢᱟᱭ ᱧᱮᱞ ᱠᱮᱜᱼᱟ, ᱡᱚᱛᱚ ᱜᱮᱛᱚᱭᱟ ᱟᱹᱫᱤᱵᱟᱹᱥᱤ ᱢᱮᱱᱟᱜ, ᱮᱠᱫᱚᱢ ᱯᱷᱚᱴ ᱠᱮᱱᱟ ᱥᱟᱞᱟ ᱚᱱᱟ ᱫᱚ ᱴᱮᱵᱩᱞ ᱨᱮᱞᱟᱝ ᱫᱚᱦᱚ ᱜᱚᱫ ᱠᱟᱜᱼᱟ᱾ ᱟᱞᱮ ᱥᱟᱢᱟᱱᱟ ᱨᱮᱜᱮ ᱥᱚᱵᱩ ᱛᱚ ᱟᱹᱫᱤᱵᱟᱹᱥᱤ ᱟᱨ ᱠᱚᱬ ᱢᱮᱱᱮᱜᱼᱟ? ᱴᱷᱤᱠ ᱜᱮᱭᱟ᱾ ᱨᱤᱥᱤᱵᱷ ᱢᱟᱭ ᱨᱤᱥᱤᱵᱷ ᱠᱮᱜᱼᱟ, ᱞᱟᱸᱫᱟ ᱞᱟᱸᱫᱟ ᱠᱟᱛᱮ ᱨᱤᱥᱤᱵᱷ ᱠᱮᱜᱼᱟ᱾ ᱚ, ᱥᱚᱢᱚᱥᱛᱮ ᱛᱚ ᱟᱹᱫᱤᱵᱟᱹᱥᱤ ᱢᱮᱱᱟᱜᱼᱟ᱾ ᱮᱱᱠᱷᱟᱱ ᱡᱟᱦᱟᱸ ᱦᱤᱞᱳᱜ ᱩᱱᱠᱩ ᱠᱚ ᱨᱤᱥᱤᱵᱷ ᱠᱮᱜᱼᱟ, ᱟᱞᱮ ᱫᱚ ᱞᱟᱸᱫᱟ ᱞᱟᱸᱫᱟ ᱠᱟᱛᱮ ᱞᱮ ᱚᱰᱚᱠ ᱮᱱᱟ᱾ ᱚᱰᱚᱠ ᱠᱟᱛᱮ ᱡᱟᱦᱟᱸ ᱦᱤᱞᱳᱜ ᱟᱹᱭᱩᱵ ᱡᱚᱦᱚᱜ ᱱᱟᱜ, 24 ᱛᱟᱹᱨᱤᱠᱷ ᱟᱹᱭᱩᱵ, ᱡᱮᱛᱮ ᱵᱮᱲᱮ ᱟᱨᱟᱭ ᱪᱟᱞᱟᱣ ᱠᱟᱛᱮ ᱢᱮᱛᱟ ᱠᱚ ᱠᱟᱱᱟᱭ ᱡᱮ ᱡᱟᱭᱜᱟ ᱛᱟᱯᱮ ᱠᱷᱟᱹᱞᱤ ᱯᱮ ᱢᱮᱱᱛᱮ, ᱮᱱᱠᱷᱟᱱ ᱠᱚ ᱢᱮᱛᱟᱭ ᱠᱟᱱ ᱠᱷᱟᱱ, "ᱟᱢᱟᱜ ᱡᱟᱭᱜᱟ ᱠᱟᱱ ᱠᱷᱟᱱ ᱯᱨᱚᱢᱟᱬ ᱫᱮᱠᱷᱟᱣ ᱢᱮ ᱢᱟ᱾" ᱥᱟᱞᱟ ᱮᱱᱟᱝ ᱡᱟᱦᱟᱸᱭ ᱦᱚᱲᱮ ᱵᱚᱛᱚᱨᱚᱜ ᱠᱟᱱᱟᱭ, ᱱᱚᱝᱠᱟᱜ ᱠᱟᱱᱟᱭ, ᱠᱤᱱᱛᱩ ᱠᱟᱨᱰ ᱵᱟᱞᱮ ᱧᱟᱢ ᱠᱮᱜᱼᱟ, ᱟᱫᱚ ᱢᱮᱛᱟᱭ ᱠᱟᱱᱟ, ᱟᱨᱟᱭ ᱢᱮᱛᱟᱭ ᱠᱟᱱᱟ, "ᱟᱢᱟᱜ ᱠᱟᱱ ᱠᱷᱟᱱ ᱫᱮᱠᱷᱟᱣ ᱢᱮ᱾" ᱟᱫᱚ ᱢᱮᱱᱟ, "ᱮᱴᱟᱜ ᱢᱚᱛᱮ ᱠᱚᱭᱵᱚ ᱱᱟᱭ", ᱢᱮᱱᱟ, "ᱡᱟᱣ ᱮᱴᱟᱜ ᱛᱚᱦᱥᱤᱞᱫᱟᱨ ᱠᱚ ᱠᱚᱭ ᱫᱟᱵᱚ", ᱢᱮᱱᱟ᱾ ᱫᱮᱠᱷᱟ, ᱛᱚᱦᱥᱤᱞᱫᱟᱨ ᱢᱟᱭᱟ ᱱᱚᱜᱼᱚᱭ ᱞᱮ ᱫᱮᱠᱷᱟᱣ ᱟᱠᱟᱫ, ᱫᱮᱠᱷᱟᱣ ᱜᱚᱫᱟᱜ ᱫᱮᱭᱟ ᱠᱚ ᱱᱚᱝᱠᱟ᱾ ᱢᱮᱛᱟᱭ ᱠᱟᱱᱟ ᱠᱚ, "ᱱᱚᱜᱼᱚᱭ ᱛᱚᱦᱥᱤᱞᱫᱟᱨ ᱢᱮᱱᱟᱜ ᱨᱮᱞᱮ ᱞᱟᱹᱭ ᱦᱚᱴᱚ ᱟᱠᱟᱫ, ᱱᱤᱛᱚᱜ ᱫᱚ ᱟᱢ ᱞᱮ ᱞᱟᱹᱭᱟᱢ ᱠᱟᱱᱟ᱾" ᱚᱱᱠᱟᱛᱮ 24 ᱛᱟᱹᱨᱤᱠᱷ ᱠᱟᱛᱷᱟ ᱯᱟᱨᱚᱢᱮᱱᱟ᱾ 25 ᱛᱟᱹᱨᱤᱠᱷ ᱠᱟᱛᱷᱟ ᱦᱚᱸ ᱚᱱᱠᱟ ᱜᱮ ᱥᱮᱛᱟᱜ ᱠᱷᱚᱱᱮ ᱪᱷᱩᱴᱟᱹᱣ ᱮᱱᱟ, ᱟᱨᱟᱭ ᱵᱟᱭ ᱫᱟᱲᱮᱭᱟᱫ ᱫᱮᱭᱟ, ᱵᱟᱭ ᱫᱟᱲᱮᱭᱟᱫ ᱠᱚᱣᱟ᱾ ᱟᱨ ᱟᱹᱭᱩᱵ ᱡᱚᱦᱚᱜ ᱫᱚ ᱢᱟᱭᱤᱠ ᱛᱮ ᱮᱱᱟᱣᱩᱱᱥ ᱠᱮᱜᱼᱟᱭ᱾ ᱟᱨ 26 ᱛᱟᱹᱨᱤᱠᱷ ᱡᱟᱛᱮ ᱵᱮᱲᱮ 12ᱴᱟ, 12:30ᱴᱟ ᱞᱮᱠᱟ ᱠᱷᱚᱱ ᱨᱟᱹᱯᱩᱫ ᱮᱦᱚᱵ ᱮᱱᱟ, ᱟᱨᱟᱭ ᱟᱨ ᱛᱚᱦᱥᱤᱞᱫᱟᱨ ᱫᱚ ᱩᱱᱠᱩ 10 ᱜᱚᱴᱟ ᱚᱲᱟᱜ ᱠᱤᱱ ᱦᱚᱨᱦᱚ ᱞᱟᱜᱼᱟ᱾ ᱠᱟᱲᱮ ᱠᱚ ᱨᱟᱹᱯᱩᱫ ᱟᱠᱟᱫ ᱠᱷᱟᱱ ᱥᱩᱯᱨᱤᱢ ᱠᱳᱨᱴ ᱠᱚ ᱪᱟᱞᱟᱜᱼᱟ᱾ ᱪᱮᱫ ᱠᱷᱟᱹᱛᱤᱨ? ᱚᱸᱰᱮ ᱡᱟᱦᱟᱱᱟᱜ ᱵᱮᱵᱚᱥᱛᱷᱟ ᱢᱮᱱᱟᱜᱼᱟ᱾ ᱳᱯᱤᱮᱞᱤ ᱱᱟᱦᱟᱜ ᱡᱟᱦᱟᱸᱭ ᱧᱮᱞ ᱯᱮ, ᱳᱯᱤᱮᱞᱤ ᱨᱮ ᱱᱚᱣᱟ ᱠᱟᱛᱷᱟ ᱚᱞ ᱟᱠᱟᱱᱟ, ᱡᱮᱱᱟᱨᱟᱞ, ᱳᱵᱤᱥᱤ, ᱮᱥᱴᱤ ᱟᱨ ᱮᱥᱥᱤ ᱠᱚᱣᱟᱜ ᱜᱮ, ᱥᱤᱴᱤᱡᱮᱱ ᱠᱚᱣᱟᱜ ᱱᱟᱦᱟᱜ ᱡᱟᱦᱟᱸᱭ, ᱩᱱᱠᱩᱣᱟᱜ ᱜᱮ ᱵᱤᱥᱛᱷᱟᱯᱚᱱ ᱟᱨ ᱩᱱᱠᱩᱣᱟᱜ ᱜᱮ ᱨᱟᱹᱯᱩᱫ ᱨᱮᱭᱟᱜ ᱵᱮᱵᱚᱥᱛᱷᱟ ᱢᱮᱱᱟᱜᱼᱟ᱾ ᱥᱟᱞᱟ ᱱᱩᱠᱩ ᱢᱟ ᱚᱱᱟ ᱠᱮᱴᱮᱜᱚᱨᱤ ᱨᱮᱢᱟ ᱵᱟᱠᱚ ᱦᱤᱡᱩᱜ ᱠᱟᱱᱟ᱾ ᱡᱮᱛᱮ ᱵᱮᱲᱮ ᱚᱱᱟ ᱠᱮᱴᱮᱜᱚᱨᱤ ᱨᱮ ᱵᱟᱠᱚ ᱦᱤᱡᱩᱜ ᱠᱟᱱᱟ, ᱮᱱᱠᱷᱟᱱ ᱦᱚᱨᱦᱚᱭᱟ ᱪᱮ ᱵᱟᱝᱟ? ᱪᱮᱠᱟᱛᱮ ᱡᱩᱫᱤ ᱠᱚ ᱠᱮᱥ ᱟᱠᱟᱣᱟᱫᱮᱭᱟ, ᱮᱱᱠᱷᱟᱱ ᱥᱟᱞᱟ ᱵᱮᱱᱟᱣ ᱢᱟ ᱨᱩᱣᱟᱹᱲ ᱦᱩᱭᱟᱭᱟ, ᱟᱨᱦᱚᱸ ᱯᱩᱨᱟᱹ ᱡᱤᱵᱚᱱ ᱥᱟᱨᱟᱭ ᱪᱟᱞᱟᱣ ᱮᱱᱟ ᱟᱱᱫᱟᱨ᱾ ᱪᱮᱠᱟᱛᱮ ᱟᱹᱫᱤᱵᱟᱹᱥᱤ ᱡᱩᱫᱤ ᱢᱤᱫ ᱫᱷᱟᱣ ᱮ ᱠᱮᱥ ᱟᱠᱟᱜᱼᱟ, ᱮᱱᱠᱷᱟᱱ ᱫᱚ ᱴᱷᱤᱠᱟᱹ ᱠᱟᱜ ᱢᱮ, ᱡᱟᱝ ᱦᱚᱸ ᱛᱟᱢ ᱡᱟᱝ ᱥᱮᱭᱟ, ᱠᱤᱱᱛᱩ ᱚᱰᱚᱠ ᱫᱚ ᱵᱟᱢ ᱚᱰᱚᱠ ᱫᱟᱲᱮᱭᱟᱜᱼᱟ᱾ ᱪᱮᱫ ᱠᱷᱟᱹᱛᱤᱨ ᱟᱹᱫᱤᱵᱟᱹᱥᱤ ᱫᱚ ᱪᱮᱫ ᱠᱷᱟᱹᱛᱤᱨ ᱩᱱᱟᱹᱜ ᱯᱟᱣᱟᱨ ᱢᱮᱱᱟᱜᱼᱟ? ᱟᱹᱫᱤᱵᱟᱹᱥᱤ ᱥᱚᱵᱫᱚ ᱫᱚ ᱵᱷᱟᱨᱚᱛ ᱨᱮᱭᱟᱜ ᱫᱚ ᱵᱟᱝ ᱠᱟᱱᱟ᱾ ᱟᱹᱫᱤᱵᱟᱹᱥᱤ ᱦᱚᱲ ᱫᱚ ᱢᱮᱱᱟᱜ ᱵᱚᱱᱟ, ᱠᱤᱱᱛᱩ ᱱᱚᱣᱟ ᱫᱚ ᱚᱠᱟ ᱨᱮᱱᱟᱜ ᱠᱟᱱᱟ? ᱤᱱᱴᱟᱨᱱᱮᱥᱱᱟᱞ ᱨᱮᱱᱟᱜ ᱠᱟᱱᱟ᱾ ᱡᱚᱛᱚ ᱦᱚᱲ ᱜᱮ ᱟᱵᱚ ᱟᱹᱫᱤᱵᱟᱹᱥᱤ ᱫᱤᱵᱚᱥ ᱯᱮ ᱯᱟᱞᱚᱱᱟ ᱪᱮ ᱵᱟᱝᱟ? ᱦᱮᱸ, 9 ᱛᱟᱹᱨᱤᱠᱷ ᱥᱚᱠᱛᱚ ᱯᱮ ᱠᱩᱥᱤᱭᱟᱜᱼᱟ, ᱠᱤᱱᱛᱩ ᱞᱟᱡᱟᱣ ᱵᱟᱯᱮ ᱵᱩᱡᱷᱟᱹᱣᱮᱫ ᱱᱤᱛᱚᱜ ᱢᱟᱥᱮ? ᱥᱟᱹᱨᱤ ᱠᱮᱫᱮᱭᱟ ᱮᱸᱜᱟᱛᱮ, ᱮᱥᱴᱤ ᱦᱩᱭ ᱠᱟᱛᱮ ᱟᱹᱫᱤᱵᱟᱹᱥᱤ ᱠᱟᱛᱮ ᱥᱚᱠᱛᱚ ᱞᱮ ᱡᱚᱭᱮᱫ ᱫᱚ᱾ ᱚᱠᱚᱭ ᱡᱚᱭ ᱦᱚᱪᱚ ᱟᱠᱟᱫ ᱯᱮᱭᱟ? ᱚᱠᱚᱭ ᱱᱮᱛᱟ ᱪᱚᱝ, ᱡᱟᱦᱟᱸᱭ ᱪᱮ ᱵᱟᱦᱨᱮ ᱦᱚᱲ ᱨᱮᱱᱟᱜ ᱯᱨᱚᱢᱟᱬ ᱟᱡ ᱴᱷᱮᱱ ᱢᱮᱱᱟᱜᱼᱟ᱾ ᱥᱚᱠᱛᱚᱢ ᱮᱱᱮᱡ ᱡᱚᱝ ᱠᱟᱱᱟ, ᱤᱱᱟᱹ ᱦᱤᱞᱳᱜ ᱫᱚ ᱚᱠᱚᱭ ᱟᱨᱦᱚᱸ ᱴᱟᱠᱟᱭ ᱮᱢ ᱟᱠᱟᱫ ᱫᱚ ᱱᱟᱜ? ᱪᱚᱞᱚ ᱥᱚᱲᱟ ᱟᱹᱫᱤᱵᱟᱹᱥᱤ ᱠᱚ ᱩᱞᱞᱩ ᱵᱟᱱᱟᱣ, ᱵᱷᱳᱴ ᱞᱮ ᱞᱚ᱾